जस्ट मैं बांग्लादेश से थोड़ा, वहाँ पे थोड़ा बात कर लेता हूँ 1 मिनट के लिए, then we'll proceed. शुरू कर लेंगे आज का। 8:11 हो गया है, 2-3 मिनट और, ज़्यादा नहीं। शुरू कर रहे हैं आज का। জি, জি। रिकॉर्डिंग। ठीक है, शायद अभी इतने लोग ही आएंगे और ऑलरेडी 15 मिनट्स पार हो चुका है हमारे शेड्यूल टाइम से। तो आप सभी को नमस्ते, जोहार। मैं शकुंतला मारंडी। विकिपीडिया में मैं करीब 5-6 साल से लिख रही हूँ, बट ये लॉकडाउन के बाद काफ़ी मेरी कम हो गई है लिखना। वैसे मैं बिलोंग करती हूँ ओडिशा सिमलीपाल से और अभी मैं अहमदाबाद में हूँ। एज ए प्रोफेशन मैं एक डिज़ाइनर हूँ, अपैरल डिज़ाइनर। और जी, मैं डिज़ाइन के साथ साथ, जी, डिज़ाइन के साथ साथ मैं विकिपीडिया में, संताली विकिपीडिया में कंट्रीब्यूट करती हूँ। ᱟᱪᱪᱷᱟ, ᱥᱟᱱᱛᱟᱲ ᱛᱮᱦᱚᱸᱧ ᱞᱟᱹᱭ ᱧᱚᱜᱟ ᱡᱮ ᱰᱤᱡᱟᱭᱤᱱ ᱥᱟᱶ ᱥᱟᱶ ᱥᱟᱱᱛᱟᱲᱤ ᱣᱤᱠᱤᱯᱤᱰᱤᱭᱟ ᱨᱮ ᱠᱚᱱᱴᱨᱤᱵᱤᱭᱩᱴ ᱟᱹᱧ ᱟᱨ ᱚᱞᱪᱤᱠᱤ ᱦᱚᱸ ᱟᱹᱰᱤ ᱡᱟᱹᱥᱛᱤ ᱢᱟᱲᱟᱝ ᱠᱷᱚᱱ ᱫᱚ ᱵᱟᱹᱧ ᱪᱮᱫ ᱟᱠᱟᱫᱼᱟ᱾ ᱚᱞᱪᱤᱠᱤ सीखना बहुत पहले से नहीं हुआ है। जब जैसे मैं ग्रेजुएशन कर रही थी, यानी 2005-6 से मैंने शुरू किया ᱚᱞᱪᱤᱠᱤ सीखना। ᱚᱱᱟ ᱯᱚᱨᱮ ᱠᱷᱚᱱ ᱤᱧ ᱵᱟᱹᱭ ᱵᱟᱹᱭ ᱛᱮ ᱱᱤᱡᱮ ᱛᱮᱜᱮ ᱚᱞᱚᱜ ᱤᱧ ᱪᱮᱫ ᱠᱮᱜᱼᱟ ᱟᱨ ᱵᱩᱦᱤ ᱠᱚ ᱠᱤᱨᱤᱧ ᱠᱟᱛᱮ ᱚᱞ ᱟᱨ ᱯᱟᱲᱦᱟᱣ ᱵᱟᱱᱟᱨᱤᱧ ᱮᱦᱚᱵ ᱠᱮᱜᱼᱟ᱾ ᱟᱨ ᱱᱚᱜᱼᱚᱭ ᱱᱟᱦᱟᱜ ᱥᱟᱶᱛᱮ ᱠᱟᱹᱴᱤᱡ ᱠᱟᱹᱴᱤᱡ ᱯᱚᱭᱮᱢ ᱠᱚᱦᱚᱸ, छोटे छोटे पोएम वगैरह भी मैं लिखती रहती हूँ संताली ᱚᱞᱪᱤᱠᱤ में। तो यही है। और फिर ये 17-18 में पता चला कि हम संताली विकिपीडिया में भी है और उसमें हम कंट्रीब्यूट कर सकते हैं। तो तब से मैं इसमें कंट्रीब्यूट कर रही हूँ। तो मैं इसके बाद आज का जो हमारा गूगल मीट है, वो स्पेशली वुमेन पार्टिसिपेंट्स जो हैं हमारे संताली विकिपीडिया में, तो उनके लिए है। ᱛᱚ ᱛᱮᱦᱮᱧᱟᱜ ᱡᱟᱦᱟᱸ ᱱᱟᱦᱟᱜ ᱟᱵᱚᱣᱟᱜ ᱜᱩᱜᱩᱞ ᱢᱤᱴ ᱢᱮᱱᱟᱜᱼᱟ, ᱱᱚᱣᱟ ᱫᱚ ᱣᱤᱠᱤᱯᱤᱰᱤᱭᱟ ᱨᱮ ᱡᱟᱦᱟᱸ ᱥᱟᱱᱛᱟᱞᱤ ᱪᱮᱯᱴᱟᱨ ᱢᱮᱱᱟᱜ ᱛᱟᱵᱚᱱᱟ, ᱚᱸᱰᱮ ᱱᱟᱦᱟᱜ ᱟᱵᱚ ᱛᱤᱨᱞᱟᱹ ᱦᱚᱯᱚᱱ ᱠᱚᱣᱟᱜ ᱡᱟᱦᱟᱸ ᱮᱱᱮᱢ ᱢᱮᱱᱟᱜᱼᱟ, ᱚᱱᱟ ᱪᱮᱛᱟᱱ ᱨᱮ ᱢᱮᱱᱟᱜᱼᱟ᱾ ᱛᱚ ᱚᱱᱟ ᱠᱷᱟᱹᱛᱤᱨ ᱤᱧ ᱡᱚᱛᱚ ᱟᱵᱚ ᱱᱟᱦᱟᱜ ᱡᱟᱦᱟᱸ ᱜᱮ ᱠᱩᱲᱤ ᱦᱚᱯᱚᱱ, ᱛᱤᱨᱞᱟᱹ ᱦᱚᱯᱚᱱ ᱱᱚᱣᱟ ᱢᱤᱴ ᱨᱮᱵᱚᱱ ᱥᱮᱞᱮᱫ ᱟᱠᱟᱱᱟ, ᱡᱚᱛᱚ ᱦᱚᱲ ᱢᱤᱢᱤᱫ ᱦᱚᱲ ᱛᱮ ᱩᱯᱨᱩᱢ ᱵᱚᱱ ᱮᱢᱟ᱾ ᱛᱚ ᱡᱚᱛᱚ ᱠᱷᱚᱱ ᱢᱟᱲᱟᱝ ᱨᱤᱧ ᱦᱚᱦᱚᱣᱟᱠᱤᱱᱟ ᱢᱟᱹᱱᱤᱡ ᱥᱩᱨᱩᱠᱩᱱᱤ ᱢᱩᱨᱢᱩ ᱛᱤᱠᱤᱱ᱾ ᱢᱟ, ᱟᱹᱵᱤᱱ ᱫᱟᱹᱭ ᱦᱤᱡᱩᱜ ᱛᱮ ᱟᱹᱵᱤᱱᱟᱜ ᱩᱯᱨᱩᱢ ᱞᱟᱹᱭ ᱵᱤᱱ ᱟᱨ ᱛᱤᱥ ᱠᱷᱚᱱ ᱱᱚᱣᱟ ᱣᱤᱠᱤᱢᱤᱰᱤᱭᱟ ᱨᱮ ᱱᱟᱦᱟᱜ ᱟᱹᱵᱤᱱ ᱯᱟᱨᱴᱤᱥᱤᱯᱮᱱᱴᱥ ᱢᱮᱱᱟᱜ ᱵᱤᱱᱟ, ᱪᱮᱫ ᱞᱮᱠᱟᱱ ᱠᱚᱱᱴᱨᱤᱵᱤᱭᱩᱥᱚᱱ ᱟᱹᱵᱤᱱ ᱵᱤᱱ ᱮᱢᱟ, ᱚᱱᱟ ᱠᱚ ᱵᱟᱨᱮᱛᱮ ᱞᱟᱹᱭ ᱧᱚᱜ ᱵᱤᱱ᱾ ᱢᱟ ᱫᱟᱹᱭ᱾ ᱦᱮᱞᱳ᱾ ᱦᱚᱸ, ᱟᱸᱡᱚᱢᱚᱜ ᱠᱟᱱᱟ ᱫᱟᱹᱭ᱾ ᱦᱮᱸ, ᱟᱸᱡᱚᱢᱚᱜ ᱠᱟᱱᱟ᱾ ᱥᱟᱱᱟᱢ ᱠᱚ ᱡᱚᱦᱟᱨ ᱜᱮ᱾ ᱤᱧ ᱧᱩᱛᱩᱢ ᱫᱚ ᱥᱩᱨᱩᱠᱩᱱᱤ ᱢᱩᱨᱢᱩ ᱟᱨ ᱚᱲᱟᱜ ᱛᱤᱧ ᱫᱚ ᱩᱲᱤᱥᱥᱟ, ᱵᱟᱨᱤᱯᱟᱫᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱱᱤᱭᱟᱹ ᱟᱵᱚᱣᱟᱜ ᱣᱤᱠᱤᱯᱤᱰᱤᱭᱟ 5 ᱥᱮᱨᱢᱟ ᱯᱩᱨᱟᱹᱣ ᱠᱟᱱ ᱛᱟᱵᱚᱱᱟ᱾ ᱟᱨ ᱣᱤᱠᱤᱯᱤᱰᱤᱭᱟ ᱨᱮ ᱡᱟᱹᱥᱛᱤ ᱮᱱᱮᱢ ᱵᱟᱝ ᱛᱟᱦᱮᱸ ᱠᱟᱱ ᱨᱮᱦᱚᱸ, ᱤᱧ ᱦᱚᱸ ᱠᱤᱪᱷᱩ ᱜᱟᱱᱤᱧ ᱚᱞ ᱠᱟᱫᱟ ᱣᱤᱠᱤᱯᱤᱰᱤᱭᱟ ᱨᱮ᱾ ᱵᱮᱥᱤ ᱫᱚ ᱵᱟᱹᱧ ᱚᱞ ᱠᱟᱫᱟ᱾ ᱮᱱᱠᱷᱟᱱ 4-5 ᱥᱟᱞ ᱠᱷᱚᱱ ᱦᱟᱸᱜ, ᱢᱟᱱᱮ ᱱᱚᱣᱟ ᱞᱚᱠᱰᱟᱣᱩᱱ 2018 ᱠᱷᱚᱱ ᱦᱟᱸᱜ ᱚᱞ ᱫᱚᱧ ᱥᱴᱟᱨᱴ ᱠᱟᱫᱟ ᱣᱤᱠᱤᱯᱤᱰᱤᱭᱟ ᱨᱮ᱾ ᱟᱫᱚ ᱠᱚᱢ ᱵᱮᱥᱤᱧ ᱚᱞ ᱡᱟᱣᱨᱟ ᱠᱟᱫᱟ, ᱚᱞ ᱠᱟᱹᱫᱟᱹᱧ᱾ ᱛᱚ ᱟᱹᱰᱤ ᱨᱟᱹᱥᱠᱟᱹᱧ ᱵᱩᱡᱷᱟᱹᱣ ᱮᱫᱟ, ᱤᱧ ᱦᱚᱸ ᱢᱤᱫᱴᱮᱱ ᱣᱤᱠᱤᱯᱤᱰᱤᱭᱟ ᱨᱮᱱ ᱯᱟᱨᱴ ᱠᱟᱹᱱᱟᱹᱧ ᱢᱮᱱᱛᱮ᱾ ᱟᱨ ᱢᱟᱱᱮ ᱟᱵᱚᱨᱮᱱ ᱡᱟᱦᱟᱸᱭ ᱜᱮ ᱛᱤᱨᱞᱟᱹ ᱠᱚ ᱢᱮᱱᱟᱜ ᱠᱚᱣᱟ, ᱩᱱᱠᱩ ᱦᱚᱸᱧ ᱩᱫᱽᱜᱟᱹᱣ ᱤᱧ ᱮᱢᱟ ᱠᱚᱣᱟ ᱡᱮ ᱱᱚᱣᱟ ᱣᱤᱠᱤᱯᱤᱰᱤᱭᱟ ᱨᱮ ᱚᱞ ᱞᱟᱹᱜᱤᱫ᱾ ᱟᱨ ᱤᱱᱟᱹᱜᱤᱧ ᱞᱟᱹᱭᱟ, ᱥᱟᱱᱟᱢ ᱠᱚ ᱢᱩᱪᱟᱹᱫ ᱨᱮ ᱜᱚᱰ ᱡᱚᱦᱟᱨ ᱜᱮ᱾ ᱟᱹᱰᱤ ᱟᱹᱰᱤ ᱥᱟᱨᱦᱟᱣ ᱫᱟᱹᱭ᱾ ᱡᱟᱦᱳ ᱱᱚᱣᱟ ᱱᱚᱝᱠᱟ ᱢᱟ ᱤᱝᱞᱤᱥ ᱛᱮ ᱡᱟᱦᱟᱸ ᱵᱚᱱ ᱧᱮᱞᱮᱜᱼᱟ ᱣᱤᱠᱤᱯᱤᱰᱤᱭᱟ ᱨᱮ, ᱡᱟᱦᱟᱱᱟᱜ ᱤᱱᱯᱷᱚᱨᱢᱮᱥᱚᱱ ᱞᱟᱹᱜᱤᱫ ᱜᱮ ᱥᱚᱸᱜᱮ ᱥᱚᱝ ᱣᱤᱠᱤᱯᱤᱰᱤᱭᱟ ᱜᱮ ᱢᱟᱲᱟᱝ ᱵᱚᱱ ᱧᱮᱞᱟ ᱡᱮ ᱱᱚᱣᱟ ᱫᱚ ᱪᱮᱫ ᱠᱟᱱᱟ ᱢᱮᱱᱛᱮ, ᱡᱟᱦᱟᱱ ᱴᱚᱯᱤᱠ ᱜᱮ᱾ ᱛᱚ ᱱᱚᱝᱠᱟ ᱜᱮ ᱟᱵᱚ ᱦᱚᱸ ᱵᱚᱱ ᱮᱢ ᱤᱫᱤ ᱠᱷᱟᱱ ᱥᱟᱱᱛᱟᱲᱤ ᱣᱤᱠᱤᱯᱤᱰᱤᱭᱟ ᱨᱮ, ᱛᱚ ᱟᱵᱚᱣᱟᱜ ᱜᱮᱭᱟᱱ ᱦᱚᱸ ᱟᱵᱚᱣᱟᱜ ᱯᱟᱹᱨᱥᱤ ᱛᱮ ᱯᱟᱥᱱᱟᱣᱜᱼᱟ, ᱚᱱᱟᱜᱮ ᱱᱟᱦᱟᱜ ᱱᱟᱯᱟᱭ ᱠᱟᱛᱷᱟ᱾ ᱟᱹᱰᱤ ᱟᱹᱰᱤ ᱥᱟᱨᱦᱟᱣ ᱫᱟᱹᱭ᱾ ᱱᱤᱛᱚᱜ ᱤᱧ ᱦᱚᱦᱚ ᱫᱮᱞᱟ ᱟᱹᱠᱤᱱ ᱠᱟᱱᱟ ᱚᱱᱩᱨᱟᱫᱷᱟ ᱥᱚᱨᱮᱱ ᱛᱟᱹᱠᱤᱱ, ᱱᱩᱠᱤᱱ ᱫᱚ ᱵᱟᱝᱞᱟᱫᱮᱥ ᱠᱷᱚᱱ᱾ ᱢᱮᱱᱟᱜ ᱵᱤᱱ ᱠᱷᱟᱱ ᱟᱹᱵᱤᱱ ᱩᱯᱨᱩᱢ ᱮᱢ ᱵᱤᱱ᱾ ᱵᱟᱹᱱᱩᱜ ᱠᱤᱱᱟ, ᱵᱟᱝ ᱫᱚ ᱵᱟᱹᱠᱤᱱ ᱦᱮᱡ ᱟᱠᱟᱱᱟ᱾ ᱵᱟᱹᱠᱤᱱ ᱦᱮᱡ ᱟᱠᱟᱱᱟ᱾ ᱟᱪᱪᱷᱟ, ᱮᱱᱠᱷᱟᱱ ᱱᱚᱣᱟ ᱛᱟᱭᱚᱢ ᱥᱚᱦᱟᱜᱤᱱᱤ ᱦᱟᱸᱥᱫᱟ ᱫᱟᱹᱭ ᱛᱟᱹᱠᱤᱱ, ᱱᱩᱠᱤᱱ ᱦᱚᱸ ᱦᱩᱱᱟᱹᱝ ᱵᱟᱝᱞᱟᱫᱮᱥ ᱠᱷᱚᱱ ᱯᱟᱞᱮ ᱱᱩᱠᱤᱱ ᱦᱚᱸ ᱵᱟᱹᱠᱤᱱ ᱥᱮᱞᱮᱫ ᱟᱠᱟᱱᱟ᱾ ᱱᱚᱣᱟ ᱯᱚᱨᱮᱧ ᱦᱚᱦᱚ ᱟᱹᱠᱤᱱᱟ ᱨᱟᱝᱠᱤᱱᱤ ᱦᱟᱸᱥᱫᱟ ᱛᱟᱹᱠᱤᱱ, ᱣᱮᱥᱴ ᱵᱮᱝᱜᱚᱞ ᱠᱷᱚᱱ᱾ ᱢᱟᱹᱱᱤᱡ ᱨᱟᱝᱠᱤᱱᱤ ᱦᱟᱸᱥᱫᱟ, ᱟᱹᱵᱤᱱ ᱢᱮᱱᱟᱜ ᱵᱤᱱ ᱠᱷᱟᱱ ᱢᱟ ᱦᱤᱡᱩᱜ ᱵᱤᱱ᱾ ᱢᱮᱱᱟᱜ ᱠᱤᱱ ᱜᱮᱭᱟ ᱱᱟᱦᱟᱜ᱾ ᱦᱚᱸ᱾ ᱨᱟᱝᱠᱤᱱᱤ ᱦᱟᱸᱥᱫᱟ ᱫᱟᱹᱭ ᱛᱟᱹᱠᱤᱱ ᱟᱸᱡᱚᱢᱮᱜᱼᱟ ᱪᱮ ᱵᱟᱝ? ᱟᱪᱪᱷᱟ, ᱯᱟᱞᱮᱱ ᱦᱟᱸᱜ ᱵᱟᱹᱠᱤᱱ ᱟᱸᱡᱚᱢᱮᱜᱼᱟ ᱱᱤᱛᱚᱜ᱾ ᱟᱨ ᱫᱚᱲᱦᱟ ᱠᱤᱱ ᱦᱮᱡ ᱨᱩᱣᱟᱹᱲ ᱞᱮᱱᱠᱷᱟᱱ, ᱵᱟᱠᱷᱟᱱ ᱠᱤᱱ ᱟᱸᱡᱚᱢ ᱨᱩᱣᱟᱹᱲ ᱡᱚᱠᱷᱟᱱ ᱦᱟᱸᱜ ᱟᱨ ᱫᱚᱲᱦᱟ ᱵᱚᱱ ᱦᱚᱦᱚ ᱟᱹᱠᱤᱱᱟ, ᱟᱹᱠᱤᱱᱟᱜ ᱩᱯᱨᱩᱢ ᱮᱢ ᱞᱟᱹᱜᱤᱫ᱾ ᱟᱨ ᱦᱩᱱᱟᱹᱝᱚᱜ ᱢᱟᱭᱱᱚ ᱴᱩᱰᱩ ᱛᱤᱠᱤᱱ ᱦᱚᱸ ᱠᱤᱱ ᱥᱮᱞᱮᱫᱚᱜ ᱨᱮᱱᱟᱜ ᱛᱟᱦᱮᱸ ᱠᱟᱱᱟ, ᱤᱠᱷᱟᱹᱡ ᱩᱱᱠᱤᱱ ᱦᱚᱸ ᱵᱟᱹᱠᱤᱱ ᱥᱮᱞᱮᱫ ᱫᱟᱲᱮ ᱟᱠᱟᱫᱼᱟ᱾ ᱢᱟᱭᱱᱚ ᱴᱩᱰᱩ ᱛᱤᱠᱤᱱᱟᱜ ᱦᱚᱸ ᱟᱹᱰᱤ ᱜᱟᱱ ᱮᱱᱮᱢ ᱢᱮᱱᱟᱜᱼᱟ ᱟᱵᱚᱣᱟᱜ ᱥᱟᱱᱛᱟᱲᱤ ᱣᱤᱠᱤᱯᱮᱰᱤᱭᱟ ᱨᱮ, ᱣᱤᱠᱤᱯᱮᱰᱤᱭᱟ ᱞᱟᱹᱜᱤᱫ᱾ ᱟᱨ ᱟᱹᱠᱤᱱ ᱢᱤᱫ ᱰᱤᱠᱥᱱᱟᱨᱤ ᱦᱚᱸ ᱥᱟᱱᱛᱟᱲᱤ ᱯᱟᱹᱨᱥᱤ ᱛᱮᱠᱤᱱ ᱚᱰᱚᱠ ᱟᱠᱟᱫᱼᱟ, ᱪᱤᱠᱤ ᱛᱮ᱾ ᱛᱚ ᱟᱹᱰᱤ, ᱢᱟᱱᱮ, ᱱᱚᱱ ᱦᱚᱲ ᱠᱟᱱᱟ ᱠᱤᱱ, ᱱᱚᱱ ᱛᱤᱨᱞᱟᱹ ᱠᱟᱱᱟ ᱠᱤᱱ ᱳᱰᱤᱥᱟ ᱨᱮ ᱟᱨ ᱜᱚᱴᱟ ᱟᱵᱚ ᱵᱷᱟᱨᱚᱛ ᱫᱤᱥᱚᱢ ᱨᱮ᱾ ᱱᱩᱠᱤᱱ ᱦᱚᱸ ᱯᱟᱞᱮᱱ ᱦᱟᱸᱜ ᱵᱟᱹᱱᱩᱜ ᱠᱤᱱᱟ᱾ ᱚᱱᱟ ᱛᱟᱭᱚᱢ ᱦᱩᱱᱟᱹᱝᱚᱜ ᱠᱤᱱ ᱦᱮᱡ ᱠᱚᱜᱼᱟ ᱪᱷᱟᱭᱟ ᱢᱟᱱᱰᱤ ᱫᱟᱹᱭ ᱛᱟᱹᱠᱤᱱ, ᱱᱩᱠᱤᱱ ᱦᱚᱸ ᱵᱟᱹᱱᱩᱜ ᱠᱤᱱᱟ᱾ ᱤᱠᱷᱟᱹᱡ ᱱᱩᱠᱤᱱ ᱦᱚᱸ ᱟᱹᱰᱤ ᱮᱠᱴᱤᱵᱷ ᱢᱮᱢᱵᱟᱨ ᱠᱟᱱᱟ ᱠᱤᱱ, ᱚᱞᱪᱤᱠᱤ ᱟᱵᱚᱣᱟᱜ ᱯᱟᱹᱨᱥᱤ ᱟᱨ ᱪᱤᱠᱤ ᱯᱟᱥᱱᱟᱣ ᱨᱤᱱᱤᱡ᱾ ᱟᱨ ᱱᱩᱠᱤᱱ ᱦᱚᱸ ᱣᱮᱥᱴ ᱵᱮᱝᱜᱚᱞ ᱠᱷᱚᱱ ᱠᱤᱱ ᱟᱵᱚ ᱥᱟᱞᱟᱜ ᱦᱩᱱᱟᱹᱝ ᱠᱤᱱ ᱡᱩᱲᱟᱹᱣ ᱠᱚᱜᱼᱟ, ᱤᱠᱷᱟᱹᱡ ᱱᱤᱛᱚᱜ ᱵᱟᱹᱠᱤᱱ ᱡᱩᱲᱟᱹᱣ ᱟᱠᱟᱱᱟ᱾ ᱟᱨ ᱚᱱᱟ ᱛᱟᱭᱚᱢ ᱤᱧ ᱦᱚᱦᱚ ᱟᱹᱠᱤᱱᱟ ᱢᱟᱹᱱᱤᱡ ᱵᱤᱡᱚᱭ ᱞᱚᱠᱥᱢᱤ ᱥᱚᱨᱮᱱ ᱨᱮ, ᱟᱹᱵᱤᱱ ᱢᱮᱱᱟᱜ ᱵᱤᱱ ᱠᱷᱟᱱ ᱫᱚ ᱢᱟ ᱥᱟᱢᱱᱟ ᱛᱮ ᱥᱚᱫᱚᱨᱚᱜ ᱵᱤᱱ ᱟᱨ ᱟᱹᱵᱤᱱᱟᱜ ᱩᱯᱨᱩᱢ ᱞᱟᱹᱭ ᱵᱤᱱ ᱟᱨ ᱛᱤᱥ ᱠᱷᱚᱱ ᱱᱚᱣᱟ ᱣᱤᱠᱤᱯᱮᱰᱤᱭᱟ ᱨᱮ ᱟᱹᱵᱤᱱ ᱥᱮᱞᱮᱫ ᱢᱮᱱᱟᱜ ᱵᱤᱱᱟ, ᱚᱱᱟ ᱪᱮᱛᱟᱱ ᱨᱮ ᱞᱟᱹᱭ ᱧᱚᱜ ᱵᱤᱱ᱾ ᱚᱥᱣᱤᱱᱤ ᱜᱚᱢᱠᱮ, ᱢᱮᱱᱟᱜ ᱠᱤᱱᱟ ᱵᱤᱡᱚᱭ ᱞᱚᱠᱥᱢᱤ ᱢᱟᱹᱭ ᱛᱟᱹᱠᱤᱱ? ᱵᱟᱝᱟ, ᱵᱟᱹᱱᱩᱜ ᱠᱤᱱᱟ ᱱᱟᱦᱟᱜ, ᱵᱟᱹᱠᱤᱱ ᱧᱮᱞ ᱧᱟᱢᱚᱜ ᱠᱟᱱᱟ᱾ ᱵᱟᱹᱱᱩᱜ ᱠᱤᱱᱟ᱾ ᱦᱚᱸ᱾ ᱮᱱᱠᱷᱟᱱ ᱱᱚᱣᱟ ᱛᱟᱭᱚᱢ ᱫᱚ, ᱦᱳᱭ ᱱᱟᱦᱟᱜ ᱡᱚᱭᱮᱱ ᱡᱚᱠᱷᱟᱡ ᱤᱧ ᱧᱮᱞ ᱞᱮᱫ ᱠᱚᱣᱟ, ᱦᱮᱢᱚᱱᱛᱤ ᱢᱮᱰᱟᱢ ᱛᱤᱠᱤᱱ ᱢᱮᱱᱟᱜ ᱠᱤᱱᱟ? ᱵᱟᱹᱱᱩᱜ ᱠᱤᱱᱟ ᱱᱟᱦᱟᱜ᱾ ᱟᱪᱪᱷᱟ᱾ ᱦᱮᱸ, ᱛᱟᱦᱞᱮ ᱱᱚᱰᱮ ᱠᱤᱱ ᱧᱮᱞᱚᱜ ᱠᱟᱱᱟ ᱱᱟᱦᱟᱜ ᱚᱧᱡᱚᱱᱟ ᱢᱟᱹᱭ ᱛᱤᱠᱤᱱ᱾ ᱚᱧᱡᱚᱱᱟ ᱢᱟᱹᱭ ᱪᱮ ᱱᱟᱦᱟᱜ ᱫᱟᱹᱭ, ᱵᱷᱤᱰᱤᱭᱳ ᱢᱟ ᱵᱟᱹᱧ ᱧᱮᱞ ᱴᱷᱤᱠᱟᱹᱭᱮᱜᱼᱟ᱾ ᱢᱟ ᱛᱚᱵᱮ ᱟᱹᱵᱤᱱ ᱟᱸᱡᱚᱢᱮᱫ ᱠᱷᱟᱱ ᱵᱤᱱ, ᱟᱹᱵᱤᱱ ᱩᱯᱨᱩᱢ ᱞᱟᱹᱭ ᱵᱤᱱ ᱟᱨ ᱪᱮᱫ ᱞᱮᱠᱟ ᱟᱹᱵᱤᱱ ᱣᱤᱠᱤᱯᱤᱰᱤᱭᱟ ᱨᱮ ᱥᱮᱞᱮᱫ ᱢᱮᱱᱟᱜ ᱵᱤᱱᱟ, ᱪᱮᱫ ᱞᱮᱠᱟᱱ ᱠᱚᱱᱴᱨᱤᱵᱤᱭᱩᱥᱚᱱ ᱵᱤᱱ ᱮᱢᱮᱜᱼᱟ, ᱚᱱᱟ ᱵᱟᱵᱚᱫ ᱛᱮ ᱞᱟᱹᱭ ᱧᱚᱜ ᱵᱤᱱ᱾ ᱡᱚᱦᱟᱨ ᱜᱮ, ᱨᱚᱲ ᱟᱸᱡᱚᱢᱚᱜ ᱠᱟᱱᱟ? ᱟᱸᱡᱚᱢᱚᱜ ᱠᱟᱱᱟ, ᱦᱮᱸ, ᱟᱸᱡᱚᱢᱚᱜ᱾ ᱦᱮᱸ, ᱤᱧ ᱫᱚ ᱵᱟᱸᱠᱩᱲᱟ ᱰᱤᱥᱴᱨᱤᱠᱴ ᱠᱷᱚᱱᱤᱧ ᱞᱟᱹᱭᱫᱟ᱾ ᱟᱪᱪᱷᱟ᱾ ᱤᱧᱟᱹᱜ ᱧᱩᱛᱩᱢ ᱚᱧᱡᱚᱱᱟ ᱢᱩᱨᱢᱩ᱾ ᱛᱚ ᱤᱧ ᱫᱚ ᱦᱚᱸᱜᱼᱚᱭ ᱦᱟᱞᱮ ᱜᱤᱧ ᱦᱮᱡ ᱟᱠᱟᱱᱟ, ᱠᱟᱹᱢᱤ ᱠᱚ ᱪᱟᱞᱟᱜ ᱠᱟᱱᱟ᱾ ᱵᱚᱞᱛᱮ ᱯᱩᱨᱩᱞᱤᱭᱟᱹ ᱨᱮᱱᱟᱜ ᱢᱤᱫᱴᱮᱱ ᱠᱳᱨᱥ ᱪᱟᱞᱟᱜ ᱠᱟᱱ ᱛᱟᱦᱮᱱᱟ ᱥᱟᱱᱛᱟᱞᱤ᱾ ᱛᱚ ᱚᱱᱟ ᱠᱳᱨᱥ ᱢᱩᱪᱟᱹᱫ ᱯᱚᱨ ᱜᱮ ᱥᱨᱤᱯᱚᱛᱤ ᱴᱩᱰᱩ ᱜᱚᱢᱠᱮ ᱣᱤᱠᱤᱯᱤᱰᱤᱭᱟ ᱦᱮᱡ ᱞᱟᱹᱜᱤᱫ ᱮ ᱜᱚᱲᱚᱭ ᱮᱢ ᱠᱟᱜ ᱞᱮᱭᱟ᱾ ᱛᱚ ᱩᱱᱤ ᱜᱮ ᱛᱷᱚᱲᱟ ᱫᱚ ᱦᱚᱨ ᱰᱟᱦᱟᱨᱮ ᱩᱫᱩᱜ ᱠᱟᱜ ᱞᱮᱭᱟ ᱡᱮ ᱱᱚᱝᱠᱟ ᱠᱟᱛᱮ ᱵᱚᱱ ᱵᱮᱱᱟᱣᱟ᱾ ᱛᱚ ᱠᱟᱹᱢᱤ ᱪᱟᱞᱟᱜ ᱠᱟᱱ ᱛᱟᱞᱮᱭᱟ᱾ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ ᱥᱟᱱᱟᱢ ᱠᱚ ᱧᱮᱞ ᱠᱟᱛᱮ, ᱡᱮ ᱥᱟᱱᱟᱢ ᱠᱚ ᱡᱮ ᱢᱤᱫ ᱡᱟᱭᱜᱟ ᱨᱮᱵᱚᱱ ᱦᱮᱡ ᱫᱟᱲᱮ ᱠᱟᱱᱟ, ᱥᱮ ᱛᱮᱦᱮᱧ ᱱᱚᱜᱼᱚᱭ ᱩᱯᱨᱩᱢ ᱛᱟᱞᱟᱛᱮ ᱵᱩᱡᱷᱟᱹᱣ ᱫᱟᱵᱚᱱ ᱡᱮ ᱚᱠᱚᱭ ᱚᱠᱟᱨᱮᱱ ᱠᱟᱱᱟ ᱵᱚᱱ, ᱥᱮ ᱥᱟᱱᱟᱢᱟᱜ ᱵᱚᱱ ᱨᱚᱯᱚᱲ ᱫᱟᱲᱮᱭᱟᱜ ᱠᱟᱱᱟ᱾ ᱟᱨᱦᱚᱸ ᱟᱥᱟᱜ ᱟᱹᱧ ᱡᱮ ᱛᱮᱦᱮᱧ ᱫᱚ ᱯᱩᱭᱞᱟᱹ ᱜᱮᱭᱟ, ᱩᱯᱨᱩᱢ ᱠᱚ ᱛᱷᱚᱲᱟ ᱮᱢ ᱠᱟᱛᱮ ᱞᱟᱦᱟ ᱥᱮᱱ ᱵᱚᱱ ᱞᱟᱦᱟᱜᱼᱟ᱾ ᱟᱨ ᱡᱮᱢᱚᱱ ᱢᱤᱴᱤᱝ ᱠᱚ ᱮᱠᱴᱩ ᱞᱚᱜᱚᱱ ᱞᱚᱜᱚᱱ ᱧᱚᱜ ᱦᱩᱭᱩᱜ ᱛᱟᱵᱚᱱ ᱢᱟ, ᱛᱟᱦᱚᱞᱮ ᱠᱟᱹᱢᱤ ᱨᱮ ᱟᱨ ᱮᱠᱴᱩ ᱵᱟᱹᱲᱛᱤᱜ ᱛᱟᱵᱚᱱᱟ, ᱢᱟᱱᱮ ᱤᱱᱴᱟᱨᱮᱥᱴ ᱡᱮ ᱵᱟᱝᱢᱟ ᱠᱟᱹᱢᱤ ᱠᱟᱱᱟ ᱠᱚ, ᱟᱜᱽᱨᱚᱦᱚ ᱵᱟᱹᱲᱛᱤᱜ ᱛᱟᱵᱚᱱᱟ᱾ ᱡᱚᱦᱟᱨ ᱜᱮ, ᱢᱩᱪᱟᱹᱫ ᱫᱟᱹᱧ᱾ ᱟᱪᱪᱷᱟ᱾ ᱦᱚᱸ, ᱦᱚᱸ, ᱟᱹᱰᱤ ᱟᱹᱰᱤ ᱥᱟᱨᱦᱟᱣ ᱚᱧᱡᱚᱱᱟ ᱢᱟᱹᱭ᱾ ᱟᱨ ᱱᱚᱝᱠᱟ ᱜᱮ ᱡᱩᱲᱟᱹᱣ ᱵᱚᱱ ᱛᱟᱦᱮᱱ ᱢᱟ ᱟᱨ ᱪᱤᱠᱤ ᱵᱚᱱ ᱯᱟᱥᱱᱟᱣ ᱛᱟᱵᱚᱱ ᱢᱟ᱾ ᱱᱤᱛᱚᱜ ᱤᱧ ᱧᱮᱞ ᱞᱮᱫ ᱠᱤᱱᱟ ᱥᱚᱨᱳᱡᱤᱱᱤ ᱫᱟᱹᱭ ᱛᱤᱠᱤᱱ᱾ ᱫᱟᱹᱭ, ᱡᱩᱫᱤ ᱵᱤᱱ ᱟᱸᱡᱚᱢᱮᱜᱼᱟ, ᱮᱱᱠᱷᱟᱱ ᱟᱹᱵᱤᱱ ᱠᱟᱹᱴᱤᱡ ᱞᱟᱹᱭ ᱧᱚᱜ ᱵᱤᱱ ᱟᱹᱵᱤᱱᱟᱜ ᱩᱯᱨᱩᱢ, ᱱᱟᱣᱟ ᱯᱟᱨᱴᱤᱥᱤᱯᱮᱱᱴᱥ ᱠᱚ ᱢᱮᱱᱟᱜ ᱠᱚᱣᱟ, ᱟᱹᱵᱤᱱᱟᱜ ᱩᱯᱨᱩᱢ ᱞᱟᱹᱭ ᱧᱚᱜ ᱵᱤᱱ ᱟᱨ ᱣᱤᱠᱤᱯᱤᱰᱤᱭᱟ ᱨᱮ ᱪᱮᱫ ᱞᱮᱠᱟ, ᱵᱟᱠᱷᱟᱱ ᱪᱤᱠᱤ ᱪᱮᱫ ᱞᱮᱠᱟ ᱯᱟᱥᱱᱟᱣ ᱞᱟᱹᱜᱤᱫ ᱟᱹᱵᱤᱱ ᱵᱤᱱ ᱠᱩᱨᱩᱢᱩᱴᱩ ᱟᱠᱟᱫᱼᱟ, ᱚᱱᱟ ᱠᱚ ᱞᱟᱹᱭ ᱧᱚᱜ ᱵᱤᱱ᱾ ᱥᱚᱨᱳᱡᱤᱱᱤ ᱫᱟᱹᱭ? ᱛᱮᱦᱮᱧᱟᱜ ᱣᱤᱠᱤᱯᱤᱰᱤᱭᱟ ᱥᱮᱱᱮᱞᱮᱫ ᱨᱮ ᱡᱟᱦᱟᱸ ᱜᱮᱵᱚ ᱦᱮᱡ ᱥᱮᱴᱮᱨ ᱟᱠᱟᱱ, ᱢᱟᱨᱟᱝ ᱠᱚᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱟᱨ ᱟᱹᱰᱤ ᱱᱟᱯᱟᱭ ᱠᱟᱛᱷᱟ, ᱤᱧ ᱫᱚ ᱱᱟᱦᱟᱜ ᱣᱤᱠᱤᱯᱤᱰᱤᱭᱟ ᱤᱫᱤ ᱠᱟᱛᱮ ᱫᱚ ᱱᱟᱦᱟᱜ ᱩᱱᱟᱹᱜ ᱵᱟᱹᱧ ᱵᱟᱲᱟᱭ ᱟᱠᱟᱫᱼᱟ ᱪᱮ ᱵᱟᱹᱧ ᱥᱮᱞᱮᱫ ᱵᱟᱲᱟ ᱟᱠᱟᱱᱟ᱾ ᱟᱫᱚ ᱱᱚᱜᱼᱚᱭ ᱛᱮᱦᱮᱧ 5 ᱥᱮᱨᱢᱟ ᱛᱟᱵᱚ ᱯᱩᱨᱟᱹᱣᱮᱱ ᱜᱮᱭᱟ᱾ ᱟᱸᱡᱚᱢ ᱫᱩᱧ ᱟᱸᱡᱚᱢ ᱟᱠᱟᱫᱼᱟ, ᱛᱚᱵᱮ ᱱᱚᱣᱟ ᱨᱮ ᱠᱟᱹᱢᱤ ᱠᱚᱫᱚ ᱱᱟᱦᱟᱜ ᱵᱟᱭ ᱦᱩᱭ ᱟᱠᱟᱱᱟ᱾ ᱟᱫᱚ ᱡᱟ ᱦᱳ, ᱱᱚᱜᱼᱚᱭ 5 ᱥᱮᱨᱢᱟ ᱯᱩᱨᱟᱹᱣ ᱠᱟᱛᱮ ᱱᱚᱜᱼᱚᱭ ᱛᱤᱨᱞᱟᱹ ᱠᱚ, ᱟᱵᱚ ᱦᱩᱰᱤᱧ ᱢᱟᱹᱭ ᱠᱚ, ᱫᱟᱹᱭ ᱠᱚ, ᱡᱚᱛᱚ ᱠᱚᱜᱮ ᱩᱱᱟᱹᱜ ᱱᱟᱯᱟᱭ ᱯᱮ ᱠᱟᱹᱢᱤ ᱤᱫᱤᱭᱮᱫ ᱛᱟᱵᱚᱱᱟ᱾ ᱟᱨ ᱥᱟᱶᱛᱟ ᱨᱮᱭᱟᱜ ᱟᱵᱚᱣᱟᱜ ᱚᱞ ᱪᱤᱠᱤ ᱤᱫᱤ ᱠᱟᱛᱮ ᱩᱱᱟᱹᱜ ᱯᱮ ᱪᱷᱩᱴᱟᱹᱣ ᱟᱠᱟᱱᱟ, ᱚᱱᱟ ᱟᱸᱡᱚᱢ ᱠᱟᱛᱮ ᱜᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱱᱚᱝᱠᱟ ᱜᱮᱵᱚ ᱪᱷᱩᱴᱟᱹᱣ ᱠᱚᱜ ᱢᱟ᱾ ᱟᱨ ᱟᱜᱟᱢ ᱫᱤᱱ ᱨᱮ ᱚᱜᱚᱨ ᱟᱞᱮ ᱦᱚᱸᱞᱮ ᱵᱟᱲᱟᱭ ᱫᱟᱲᱮᱭᱟᱜᱼᱟ ᱣᱤᱠᱤᱯᱤᱰᱤᱭᱟ ᱨᱮ ᱪᱮᱫ ᱞᱮᱠᱟ ᱯᱮ ᱠᱟᱹᱢᱤ ᱠᱟᱱᱟ ᱥᱮ ᱪᱮᱫ ᱠᱚᱯᱮ ᱪᱤᱠᱟᱹᱭᱮᱫᱼᱟ, ᱮᱱᱠᱷᱟᱱ ᱫᱚ ᱱᱚᱰᱮ ᱦᱚᱸ ᱠᱟᱹᱢᱤ ᱦᱩᱭᱩᱜ ᱜᱮᱭᱟ᱾ ᱟᱨ ᱡᱚᱛᱚ ᱠᱚᱛᱮ ᱱᱚᱝᱠᱟ ᱜᱮᱵᱚ ᱪᱷᱩᱴᱟᱹᱣ ᱠᱚᱜ ᱢᱟ, ᱥᱟᱶᱛᱟ ᱞᱟᱹᱜᱤᱫ ᱵᱚ ᱠᱟᱹᱢᱤ ᱢᱟ᱾ ᱟᱨ ᱡᱟᱦᱟᱸ ᱞᱮᱠᱟ ᱚᱞ ᱪᱤᱠᱤ ᱞᱟᱹᱜᱤᱫ ᱡᱚᱛᱚ ᱦᱚᱲ ᱵᱚ ᱠᱩᱨᱩᱢᱩᱴᱩ ᱟᱠᱟᱜᱼᱟ ᱜᱚᱴᱟ ᱫᱤᱥᱚᱢ ᱪᱷᱟᱨᱟᱣ ᱯᱟᱥᱱᱟᱣ ᱞᱟᱹᱜᱤᱫ, ᱟᱨ ᱱᱚᱣᱟ ᱣᱤᱠᱤᱯᱤᱰᱤᱭᱟ ᱢᱟᱫᱽᱫᱷᱚᱢ ᱛᱮᱦᱚᱸ ᱡᱩᱫᱤ ᱟᱵᱚ ᱡᱚᱛᱚ ᱣᱟᱨᱞᱰ ᱥᱟᱨᱟ ᱠᱚ ᱵᱟᱲᱟᱭ ᱫᱟᱲᱮᱭᱟᱵᱚᱱ ᱠᱟᱱᱟ, ᱮᱱᱠᱷᱟᱱ ᱱᱚᱣᱟ ᱨᱮᱦᱚᱸ ᱠᱟᱹᱢᱤ ᱫᱚ ᱞᱟᱹᱠᱛᱤ ᱠᱟᱱ ᱜᱮᱭᱟ ᱟᱨ ᱠᱟᱹᱢᱤᱭᱟᱵᱚ᱾ ᱟᱨ ᱱᱚᱣᱟ ᱠᱚᱜᱮ ᱱᱤᱛᱚᱜ ᱫᱚ ᱪᱮᱫᱚᱜ ᱨᱮᱭᱟᱜ ᱢᱮᱱᱟᱜᱼᱟ᱾ ᱟᱨ ᱟᱫᱚ ᱢᱟ ᱟᱯᱮ ᱠᱚᱜᱮ ᱱᱚᱜᱼᱚᱭ ᱱᱩᱱᱟᱹᱜ ᱵᱷᱟᱹᱜᱤ ᱯᱮ ᱠᱟᱹᱢᱤ ᱤᱫᱤᱭᱮᱫᱼᱟ ᱢᱟᱲᱟᱝ ᱥᱮᱱ, ᱱᱚᱝᱠᱟ ᱜᱮ ᱡᱚᱛᱚ ᱦᱚᱲ ᱟᱨᱦᱚᱸ ᱵᱚᱱ ᱠᱟᱹᱢᱤ ᱤᱫᱤ ᱢᱟ᱾ ᱟᱨ ᱱᱤᱭᱟᱹ ᱠᱚᱜᱮ ᱢᱮᱱ ᱠᱟᱛᱮᱧ ᱫᱚᱦᱚ ᱠᱮᱜᱼᱟ᱾ ᱟᱨ ᱟᱨᱦᱚᱸ ᱢᱟ ᱟᱯᱮᱭᱟᱜ ᱠᱚᱧ ᱟᱸᱡᱚᱢ ᱞᱮᱜᱮ, ᱪᱮᱫ ᱞᱮᱠᱟ ᱯᱮ ᱠᱟᱹᱢᱤ ᱠᱟᱱᱟ, ᱪᱮᱫ ᱠᱚᱯᱮ ᱪᱮᱠᱟᱭᱮᱫᱼᱟ᱾ ᱟᱫᱚ ᱱᱚᱣᱟ ᱠᱚ ᱵᱟᱲᱟᱭ ᱤᱫᱤ ᱠᱟᱛᱮ ᱟᱹᱰᱤ ᱠᱩᱥᱤ ᱜᱮ ᱵᱩᱡᱷᱟᱹᱣ ᱮᱱᱟ᱾ ᱡᱟ ᱦᱳ ᱯᱮ ᱱᱚᱜᱼᱚᱭ ᱞᱤᱝᱠ ᱵᱤᱱ ᱧᱟᱢ ᱠᱮᱫ ᱛᱮ ᱱᱚᱜᱼᱚᱭ ᱡᱚᱭᱮᱱ ᱦᱩᱭ ᱮᱱᱟ, ᱟᱨ ᱟᱹᱰᱤ ᱜᱟᱱ ᱠᱟᱛᱷᱟ ᱦᱚᱸ ᱱᱚᱜᱼᱚᱭ ᱵᱟᱰᱟᱭ ᱦᱩᱭᱩᱜ ᱠᱟᱱᱟ᱾ ᱢᱟᱲᱟᱝ ᱛᱮ ᱵᱟᱰᱟᱭ ᱞᱮᱠᱷᱟᱱ ᱠᱟᱹᱢᱤ ᱨᱮᱦᱚᱸ ᱡᱩᱫᱤ ᱛᱟᱠ ᱧᱟᱢᱚᱜᱼᱟ, ᱵᱟᱰᱟᱭ ᱦᱩᱭᱩᱜᱼᱟ, ᱮᱱᱠᱷᱟᱱ ᱫᱚ ᱱᱚᱣᱟ ᱨᱮ ᱠᱟᱹᱢᱤ ᱫᱚ ᱦᱩᱭᱩᱜ ᱜᱮᱭᱟ᱾ ᱢᱟ ᱱᱤᱱᱟᱹᱜ ᱠᱚ ᱢᱮᱱ ᱠᱟᱛᱮᱫ ᱜᱮ, ᱟᱨ ᱤᱧ ᱫᱚ ᱱᱟᱦᱟᱜ, ᱤᱧᱟᱹᱜ ᱧᱩᱛᱩᱢ ᱫᱚ ᱥᱚᱨᱳᱡᱤᱱᱤ ᱵᱮᱥᱨᱟ, ᱟᱹᱛᱩ ᱫᱚ ᱳᱰᱤᱥᱟ ᱯᱚᱱᱚᱛ, ᱵᱷᱚᱸᱡᱽ, ᱨᱟᱭᱨᱚᱝᱯᱩᱨ, ᱫᱤᱣᱲᱤ ᱛᱟᱞᱮ᱾ ᱟᱨ ᱱᱤᱛᱚᱜ ᱫᱚ ᱱᱟᱦᱟᱜ ᱦᱟᱡᱵᱮᱱᱰ ᱫᱤᱞᱞᱤ ᱨᱮ ᱠᱟᱹᱢᱤᱭᱟᱭ, UPS ᱨᱮ ᱢᱮᱱᱟᱜ ᱠᱤᱱᱟ᱾ ᱟᱫᱚ ᱤᱧ ᱫᱚ ᱱᱟᱦᱟᱜ ᱦᱟᱣᱩᱥ ᱣᱟᱭᱤᱯ ᱞᱮᱠᱟ ᱜᱮ ᱢᱤᱱᱟᱹᱧᱟ᱾ ᱟᱨ ᱟᱵᱚᱣᱟᱜ ᱪᱤᱠᱤ ᱞᱟᱹᱜᱤᱫ ᱜᱤᱧ ᱠᱟᱹᱢᱤ ᱠᱟᱱᱟ, ᱚᱞ ᱵᱟᱲᱟᱭᱟᱹᱧ᱾ ᱟᱨ ᱚᱱᱟᱛᱮ ᱚᱱᱚᱞᱤᱭᱟᱹ ᱦᱤᱥᱟᱹᱵ ᱛᱮᱜᱮ ᱱᱟᱦᱟᱜ ᱛᱤᱧ ᱤᱧᱟᱹᱜ ᱩᱯᱨᱩᱢ ᱫᱚ᱾ ᱟᱨ ᱱᱤᱛᱚᱜ ᱟᱵᱚᱣᱟᱜ ᱡᱟᱦᱟᱸ ᱥᱟᱦᱤᱛᱛᱚ ᱮᱠᱟᱰᱮᱢᱤ ᱢᱮᱱᱟᱜᱼᱟ, ᱱᱚᱣᱟ ᱨᱤᱱᱤᱡ ᱮᱰᱵᱷᱟᱭᱡᱟᱨᱤ ᱵᱳᱨᱰ ᱢᱮᱢᱵᱟᱨ ᱞᱮᱠᱟᱛᱮ ᱠᱚ ᱵᱟᱪᱷᱚᱱ ᱟᱠᱟᱫᱤᱧᱟ᱾ ᱟᱨ ᱱᱤᱭᱟᱹ ᱜᱮ ᱛᱤᱧ ᱤᱧᱟᱹᱜ ᱩᱯᱨᱩᱢ ᱫᱚ ᱱᱟᱦᱟᱜ᱾ ᱢᱟ ᱟᱨᱦᱚᱸ ᱫᱚᱦᱲᱟ ᱛᱮ ᱡᱚᱛᱚ ᱠᱚᱜᱮ ᱡᱚᱦᱟᱨ ᱟᱨ ᱛᱷᱩᱢ᱾ ᱱᱤᱭᱟᱹ ᱢᱮᱱ ᱠᱟᱛᱮ ᱜᱤᱧ ᱛᱟᱦᱮᱸᱭᱮᱱᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱫᱟᱹᱭ᱾ नितेश जी, आप अगर सुन पा रहे हैं, तो मैं हिंदी में भी एक बार बता देती हूँ। ये अभी रही थी सरोजिनी बेसरा दी। ये ओलचिकी जो हमारा जो स्क्रिप्ट है, उसको स्प्रेड करने में इनकी बहुत अवदान रही है। और ये साहित्य एकेडमी का जो संताली चैप्टर है, उसमें वो एडवाइजरी मेंबर हैं। और जी, और अभी वो विकिपीडिया में कंट्रीब्यूशन ज़्यादा दी नहीं है, बट आगे हम रिक्वेस्ट करेंगे कि वो भी विकिपीडिया में अवदान दें, तो बहुत अच्छा रहेगा, क्योंकि ऑलरेडी वो हमारे सोसाइटी में बहुत अच्छा काम कर रहे हैं इसको स्प्रेड करने के लिए। तो इसके बाद मैं बुलाऊंगी जसोदा मैडम को। ᱡᱤ, ᱡᱚᱥᱳᱫᱟ ᱫᱟᱹᱭ, ᱢᱟ ᱟᱹᱵᱤᱱ ᱦᱚᱸ ᱮᱱᱠᱷᱟᱱ ᱫᱚ ᱟᱹᱵᱤᱱᱟᱜ, ᱱᱟᱣᱟ ᱯᱟᱨᱴᱤᱥᱤᱯᱮᱱᱴᱥ ᱠᱚ ᱢᱮᱱᱟᱜ ᱠᱚᱣᱟ, ᱮᱱᱠᱷᱟᱱ ᱟᱹᱵᱤᱱᱟᱜ ᱩᱯᱨᱩᱢ ᱞᱟᱹᱭ ᱧᱚᱜ ᱵᱤᱱ ᱟᱨ ᱪᱮᱫ ᱞᱮᱠᱟ ᱪᱤᱠᱤ ᱥᱟᱞᱟᱜ ᱡᱩᱲᱟᱹᱣ ᱢᱮᱱᱟᱜ ᱵᱤᱱᱟ, ᱚᱱᱟ ᱠᱚ ᱠᱟᱹᱴᱤᱡ ᱧᱚᱜ ᱞᱟᱹᱭ ᱧᱚᱜ ᱟᱵᱚᱱ᱾ ᱡᱚᱦᱟᱨ ᱜᱮ᱾ ᱡᱚᱦᱟᱨ ᱜᱮ ᱫᱟᱹᱭ᱾ ᱟᱸᱡᱚᱢᱚᱜ ᱠᱟᱱᱟ? ᱟᱸᱡᱚᱢᱚᱜ ᱠᱟᱱᱟ ᱫᱟᱹᱭ, ᱟᱸᱡᱚᱢᱚᱜ ᱠᱟᱱᱟ᱾ ᱦᱳᱭ, ᱦᱟᱯᱮ, ᱦᱟᱯᱮ, 2 ᱢᱤᱱᱤᱴ, ᱢᱟᱱᱮ ᱠᱟᱹᱴᱤᱡ ᱦᱚᱨ ᱨᱮ ᱢᱤᱱᱟᱹᱧᱟ᱾ ᱟᱨ ᱟᱪᱪᱷᱟ᱾ ᱦᱟᱯᱮ, ᱱᱤᱛᱚᱜ ᱜᱮ ᱥᱮᱴᱮᱨᱚᱜ ᱠᱟᱹᱱᱟᱹᱧ ᱦᱟᱸᱜ᱾ ᱦᱳᱭ, ᱡᱚᱦᱟᱨ ᱜᱮ᱾ ᱢᱟ, ᱟᱹᱰᱤ ᱠᱷᱟᱴᱚ ᱢᱟᱪᱷᱟ ᱛᱤᱧ ᱞᱟᱹᱭᱮᱜᱼᱟ ᱱᱟᱦᱟᱜ᱾ ᱦᱳᱭ, ᱫᱟᱹᱭ᱾ ᱦᱮᱡ ᱥᱮᱴᱮᱨ ᱟᱠᱟᱱ ᱢᱟᱨᱟᱝ ᱠᱚ ᱴᱷᱮᱱ ᱢᱟᱱᱚᱛ ᱜᱚᱰ ᱟᱨ ᱦᱩᱰᱤᱧ ᱠᱚ ᱟᱯᱮ ᱡᱚᱛᱚ ᱠᱚ ᱴᱷᱮᱱ ᱤᱧᱟᱹᱜ ᱫᱩᱞᱟᱹᱲ ᱛᱷᱩᱢ᱾ ᱱᱚᱜᱼᱚᱭ ᱧᱮᱞ ᱧᱮᱞ ᱛᱮ 5 ᱥᱮᱨᱢᱟ ᱯᱩᱨᱟᱹᱣᱮᱱᱟ᱾ ᱮᱦᱚᱵ ᱛᱚᱨᱟ ᱠᱷᱚᱱ ᱜᱮ ᱟᱥᱣᱤᱱᱤ ᱵᱟᱹᱵᱩ ᱟᱨ ᱟᱵᱚ ᱢᱟᱭᱱᱚ ᱢᱟᱹᱭ ᱛᱤᱠᱤᱱᱟᱜ ᱠᱩᱨᱩᱢᱩᱴᱩ ᱫᱚᱧ ᱟᱸᱡᱚᱢ ᱟᱠᱟᱫ ᱜᱮᱭᱟ᱾ ᱟᱨᱦᱚᱸ ᱵᱟᱹᱭ ᱵᱟᱹᱭ ᱛᱮ ᱟᱯᱮ ᱡᱚᱛᱚ ᱯᱮ ᱱᱚᱣᱟ ᱨᱮᱯᱮ ᱥᱮᱞᱮᱫ ᱤᱫᱤᱭᱮᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱱᱮ 5 ᱵᱚᱪᱷᱚᱨ, ᱱᱚᱜᱼᱚᱭ 5 ᱥᱮᱨᱢᱟ ᱯᱩᱨᱟᱹᱣᱮᱱᱟ᱾ ᱟᱯᱮᱭᱟᱜ ᱠᱩᱨᱩᱢᱩᱴᱩ ᱛᱮ ᱡᱮᱜᱮᱛ ᱛᱟᱞᱟᱨᱮ ᱱᱤᱛᱚᱜ ᱢᱟᱱᱮ ᱟᱵᱚᱣᱟᱜ ᱪᱤᱠᱤ ᱱᱤᱛᱚᱜ ᱧᱮᱞ ᱧᱟᱢᱚᱜ ᱠᱟᱱᱟ ᱡᱷᱟᱠ ᱡᱷᱟᱠ, ᱡᱮ ᱜᱚᱴᱟ ᱡᱮᱜᱮᱛ ᱡᱟᱠᱟᱛ ᱦᱚᱲ ᱠᱚ ᱩᱨᱩᱢᱮᱜᱼᱟ, ᱵᱟᱰᱟᱭᱮᱜᱼᱟ ᱠᱚ᱾ ᱟᱨ ᱱᱚᱣᱟ ᱣᱤᱠᱤᱯᱤᱰᱤᱭᱟ ᱫᱚ ᱟᱹᱰᱤ ᱢᱟᱨᱟᱝ ᱯᱞᱟᱴᱯᱷᱚᱨᱢ ᱠᱟᱱᱟ, ᱡᱟᱦᱟᱸ ᱢᱟᱱᱮ ᱯᱩᱨᱟᱹ ᱫᱩᱱᱤᱭᱟᱹ ᱨᱮᱱ ᱦᱚᱲ ᱠᱚ ᱵᱟᱰᱟᱭᱮᱜᱼᱟ᱾ ᱟᱨ ᱡᱟᱦᱟᱸᱭ ᱠᱚᱜᱮ ᱱᱚᱣᱟ ᱥᱟᱶᱛᱮ ᱡᱚᱯᱲᱟᱣ ᱢᱮᱱᱟᱜ ᱯᱮᱭᱟ, ᱟᱯᱮᱭᱟᱜ ᱠᱚᱱᱴᱨᱤᱵᱤᱭᱩᱥᱚᱱ ᱯᱮ ᱮᱢ ᱟᱠᱟᱜᱼᱟ, ᱥᱟᱱᱟᱢ ᱠᱚᱜᱮ ᱟᱭᱢᱟ ᱟᱭᱢᱟ ᱛᱷᱩᱢ᱾ ᱟᱨᱦᱚᱸ ᱱᱚᱝᱠᱟ ᱜᱮ ᱞᱟᱦᱟ ᱪᱟᱞᱟᱜ ᱛᱟᱵᱚᱱ ᱯᱮ, ᱠᱟᱹᱢᱤ ᱨᱮ ᱪᱷᱩᱴᱟᱹᱣ ᱠᱚᱜ ᱯᱮ᱾ ᱟᱫᱚ ᱟᱞᱮᱭᱟᱜ ᱦᱚᱸ ᱨᱟᱹᱥᱠᱟᱹ ᱫᱚ ᱢᱮᱱᱟᱜ ᱜᱮᱭᱟ, ᱚᱠᱛᱚ ᱠᱚ ᱚᱵᱷᱟᱵ ᱠᱷᱟᱹᱛᱤᱨ ᱛᱮ ᱵᱟᱝ ᱥᱮᱞᱮᱫ ᱦᱩᱭ ᱠᱟᱱᱟ᱾ ᱮᱦᱚᱵ ᱛᱚᱨᱟ ᱠᱷᱚᱱ ᱜᱮ ᱢᱟᱭᱱᱚ ᱢᱟᱹᱭ ᱫᱚ ᱟᱹᱰᱤ ᱫᱷᱟᱣ ᱜᱮ ᱞᱟᱹᱭ ᱠᱟᱫᱟᱭ, 2017 ᱠᱚᱨᱮ ᱠᱷᱚᱱ ᱜᱮ ᱱᱟᱦᱟᱜ ᱵᱟᱰᱟᱭ ᱠᱚᱫᱚ ᱛᱟᱦᱮᱸ ᱠᱟᱱᱟ᱾ ᱟᱫᱚ ᱢᱟ ᱟᱭᱢᱟ ᱛᱷᱩᱢ, ᱟᱨᱦᱚᱸ ᱱᱚᱝᱠᱟ ᱜᱮ ᱪᱷᱩᱴᱟᱹᱣ ᱠᱚᱜ ᱯᱮ, ᱞᱟᱦᱟ ᱤᱫᱤᱜ ᱯᱮ᱾ ᱟᱨ ᱵᱟᱹᱲᱛᱤ ᱫᱚ ᱵᱟᱹᱧ ᱞᱟᱹᱭᱮᱜᱼᱟ, ᱤᱱᱟᱹᱜ ᱜᱮ ᱠᱷᱟᱴᱚ ᱢᱟᱪᱷᱟ ᱛᱤᱧ ᱞᱟᱹᱭᱮᱜᱼᱟᱹᱧ᱾ ᱟᱨ ᱡᱟᱦᱟᱸᱭ ᱠᱚ ᱱᱟᱜ ᱢᱮᱰᱟᱢ ᱛᱤᱠᱤᱱ ᱟᱨᱦᱚᱸ ᱡᱟᱦᱟᱸᱭ ᱱᱟᱜ ᱥᱮᱴᱮᱨ ᱟᱠᱟᱱᱟ ᱠᱤᱱ, मैडम, हाँ, आप लोगों के सहायता से संथाली विकिपीडिया आज 5 साल हो गया है। बहुत अच्छा हम लोग को लग रहा है। आप लोग का सहयोगिता रहना चाहिए और जो भी हमारे संथाली बच्चों इसमें जुड़े हुए हैं, वो लोग को भी बहुत सारा आशीर्वाद दे रही हूँ। और बस इतना ही कहकर अपना संक्षिप्त आशीर्वाद समाप्त करती हूँ। ᱴᱷᱤᱠ ᱜᱮᱭᱟ, ᱢᱟ ᱟᱭᱢᱟ ᱥᱟᱨᱦᱟᱣ, ᱟᱭᱢᱟ ᱛᱷᱩᱢ ᱛᱟᱦᱮᱸᱭᱮᱱᱟ, ᱱᱚᱝᱠᱟ ᱜᱮ ᱪᱷᱩᱴᱟᱹᱣ ᱠᱚᱜ ᱛᱟᱵᱚᱱ ᱯᱮ᱾ ᱥᱟᱨᱦᱟᱣ ᱜᱮ ᱭᱚᱥᱳᱫᱟ ᱫᱟᱹᱭ᱾ ᱟᱨ ᱱᱚᱝᱠᱟ ᱜᱮ ᱟᱯᱮ ᱢᱟᱨᱟᱝ ᱦᱚᱲ ᱠᱚᱣᱟᱜ ᱛᱷᱩᱢ ᱟᱥᱤᱥ ᱛᱟᱦᱮᱸ ᱠᱚᱜ ᱢᱟ᱾ ᱟᱨ ᱱᱚᱣᱟ ᱜᱮᱞᱮ ᱠᱷᱚᱡᱚᱜᱼᱟ᱾ ᱦᱳᱭ, ᱟᱹᱵᱤᱱ ᱚᱠᱛᱚ ᱵᱟᱹᱵᱤᱱ ᱮᱢ ᱫᱟᱲᱮᱭᱟᱜ ᱠᱟᱱᱛᱮ ᱵᱟᱹᱵᱤᱱ ᱠᱚᱱᱴᱨᱤᱵᱤᱭᱩᱴ ᱫᱟᱲᱮᱭᱟᱜ ᱠᱟᱱᱟ, ᱚᱱᱟ ᱦᱚᱸ ᱴᱷᱤᱠ ᱠᱟᱛᱷᱟ ᱠᱟᱱ ᱜᱮᱭᱟ᱾ ᱤᱠᱷᱟᱹᱡ ᱱᱚᱝᱠᱟ ᱜᱮ ᱟᱨ ᱱᱟᱦᱟᱜ ᱵᱟᱫ ᱵᱟᱹᱠᱤ ᱢᱮᱱᱟᱜ ᱞᱮᱜᱮᱭᱟ, ᱡᱚᱛᱚ ᱠᱩᱨᱩᱢᱩᱴᱩ ᱠᱟᱛᱮ ᱱᱚᱣᱟ ᱵᱚᱱ ᱠᱟᱹᱢᱤ ᱤᱫᱤᱭᱟ᱾ ᱱᱤᱛᱚᱜ ᱤᱧ ᱦᱚᱦᱚ ᱟᱹᱠᱤᱱᱟ ᱱᱮᱯᱟᱞ ᱠᱷᱚᱱ ᱠᱤᱱ ᱥᱮᱞᱮᱫ ᱟᱠᱟᱱ ᱢᱟᱹᱱ ᱥᱤᱵᱩ ᱢᱩᱨᱢᱩ ᱛᱤᱠᱤᱱ᱾ ᱱᱩᱠᱤᱱ ᱫᱚ ᱥᱟᱱᱛᱟᱞᱤ ᱣᱤᱠᱤᱯᱤᱰᱤᱭᱟ ᱡᱟᱦᱟᱸ ᱠᱷᱚᱱ ᱱᱟᱦᱟᱜ ᱮᱦᱚᱵ ᱟᱠᱟᱱᱟ, ᱩᱱ ᱡᱚᱠᱷᱟᱜ ᱠᱷᱚᱱ ᱥᱮᱞᱮᱫ ᱢᱮᱱᱟᱜ ᱠᱤᱱᱟ᱾ ᱟᱨ ᱱᱮᱯᱟᱞ ᱨᱮ ᱟᱵᱚᱣᱟᱜ ᱚᱞᱪᱤᱠᱤ ᱯᱟᱥᱱᱟᱣ ᱨᱮ ᱱᱩᱠᱤᱱᱟᱜ ᱟᱹᱰᱤ ᱜᱟᱱ ᱠᱚᱱᱴᱨᱤᱵᱤᱭᱩᱥᱚᱱ ᱢᱮᱱᱟᱜᱼᱟ᱾ ᱟᱨ ᱦᱳᱭ, ᱣᱤᱠᱤᱯᱤᱰᱤᱭᱟ ᱨᱮᱦᱚᱸ ᱟᱹᱰᱤ ᱜᱟᱱ ᱢᱮᱢᱵᱟᱨ ᱠᱤᱱ ᱥᱮᱞᱮᱫ ᱟᱠᱟᱫ ᱠᱚᱣᱟ᱾ ᱟᱨ ᱟᱹᱠᱤᱱᱟᱜ ᱠᱚᱱᱴᱨᱤᱵᱤᱭᱩᱥᱚᱱ ᱥᱟᱶᱛᱮ ᱟᱹᱠᱤᱱ ᱨᱮᱱ ᱡᱟᱦᱟᱸ ᱢᱮᱢᱵᱟᱨ ᱠᱚ ᱢᱮᱱᱟᱜ ᱠᱚᱣᱟ, ᱩᱱᱠᱩ ᱦᱚᱸ ᱟᱹᱰᱤ ᱜᱟᱱ ᱠᱚ ᱥᱮᱞᱮᱫ ᱟᱠᱟᱫᱼᱟ ᱴᱚᱯᱤᱠ ᱠᱚ ᱥᱟᱱᱛᱟᱞᱤ ᱣᱤᱠᱤᱯᱤᱰᱤᱭᱟ ᱨᱮ᱾ ᱛᱚ ᱛᱚᱵᱮ ᱱᱤᱛᱚᱜ ᱤᱧ ᱱᱮᱦᱚᱨ ᱠᱤᱱᱟ, ᱢᱟᱹᱱ ᱥᱤᱵᱩ ᱢᱩᱨᱢᱩ ᱛᱤᱠᱤᱱ, ᱟᱹᱵᱤᱱ ᱦᱤᱡᱩᱜ ᱵᱤᱱ ᱟᱨ ᱦᱳᱭ, ᱟᱞᱮ ᱠᱚ ᱠᱟᱹᱴᱤᱡ ᱤᱱᱥᱯᱤᱨᱮᱥᱚᱱ ᱮᱢᱟ ᱞᱮᱵᱤᱱ ᱟᱨ ᱪᱮᱫ ᱞᱮᱠᱟ ᱠᱟᱹᱢᱤ ᱟᱹᱵᱤᱱ ᱵᱤᱱ ᱠᱟᱹᱢᱤ ᱠᱟᱱᱟ ᱟᱨ ᱪᱮᱫ ᱞᱮᱠᱟ ᱢᱟᱲᱟᱝ ᱛᱮᱵᱚᱱ ᱠᱟᱹᱢᱤ ᱫᱟᱲᱮᱭᱟᱜᱼᱟ, ᱚᱱᱟ ᱵᱟᱵᱚᱫ ᱛᱮ ᱠᱟᱹᱴᱤᱡ ᱞᱟᱹᱭ ᱧᱚᱜ ᱵᱤᱱ᱾ ᱢᱟᱹᱱ ᱥᱤᱵᱩ ᱢᱩᱨᱢᱩ ᱜᱚᱢᱠᱮ᱾ ᱴᱷᱤᱠ ᱜᱮᱭᱟ, ᱟᱹᱰᱤ ᱟᱹᱰᱤ ᱟᱭᱢᱟ ᱥᱟᱨᱦᱟᱣ ᱫᱟᱹᱭ᱾ ᱤᱧᱟᱹᱜ ᱫᱚ ᱠᱮᱢᱮᱨᱟ ᱱᱟᱥᱮ ᱵᱟᱝ ᱚᱱᱚᱜ ᱠᱟᱱᱟ, ᱴᱮᱠᱱᱤᱠᱮᱞ ᱤᱥᱩ ᱤᱭᱟᱹᱛᱮ ᱱᱚᱰᱮ ᱠᱮᱢᱮᱨᱟ ᱜᱮ ᱟᱨᱟᱜ ᱜᱮ ᱧᱮᱞᱚᱜ ᱠᱟᱱᱟ, ᱵᱟᱝ ᱞᱮᱱᱚᱜ ᱠᱟᱱᱟ, ᱵᱟᱝ ᱚᱱᱚᱜ ᱠᱟᱱᱟ, ᱟᱫᱚ ᱤᱠᱟᱹᱧ ᱠᱷᱚᱡᱚᱜ ᱠᱟᱱᱟ᱾ ᱟᱫᱚ ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱛᱮᱦᱮᱧ ᱟᱵᱚ ᱥᱟᱱᱛᱟᱲᱤ ᱣᱤᱠᱤᱯᱤᱰᱤᱭᱟ 5 ᱥᱮᱨᱢᱟ ᱯᱩᱨᱟᱹᱣ ᱠᱟᱛᱮ ᱜᱮᱞᱮ ᱵᱤᱞᱤ ᱛᱮ ᱱᱤᱛᱚᱜ ᱦᱟᱨᱟᱣ ᱟᱠᱟᱱ ᱛᱟᱵᱚᱱᱟ, 5 ᱵᱚᱪᱷᱚᱨ ᱨᱮ ᱞᱮᱵᱮᱫ ᱠᱟᱜ ᱛᱟᱵᱚᱱᱟ᱾ ᱟᱨ ᱱᱤᱭᱟᱹ ᱡᱟᱦᱟᱸ ᱛᱤᱱᱟᱹᱜ ᱜᱮ ᱱᱤᱭᱟᱹ ᱨᱮ ᱡᱚᱴᱟᱣ ᱢᱮᱱᱟᱜ ᱠᱚ ᱛᱟᱵᱚᱱᱟ ᱟᱵᱚᱨᱮᱱ ᱥᱤᱧᱚᱛ ᱫᱤᱥᱚᱢ ᱠᱷᱚᱡ, ᱵᱟᱝᱞᱟᱫᱮᱥ ᱠᱷᱚᱡ ᱨᱮᱱ ᱡᱟᱦᱟᱸ ᱛᱤᱱᱟᱹᱜ ᱜᱮ ᱱᱤᱭᱟᱹ ᱥᱟᱱᱛᱟᱲᱤ ᱣᱤᱠᱤᱯᱤᱰᱤᱭᱟ ᱨᱮ ᱟᱹᱰᱤ ᱮᱠᱴᱤᱵᱷ ᱠᱟᱛᱮ ᱢᱮᱱᱟᱜ ᱵᱚᱱ, ᱥᱟᱱᱟᱢ ᱠᱚᱜᱮ ᱟᱹᱰᱤ ᱟᱹᱰᱤᱧ ᱥᱟᱨᱦᱟᱣ ᱟᱯᱮ ᱠᱟᱱᱟ᱾ ᱟᱨ ᱟᱞᱮ ᱱᱮᱯᱟᱞ ᱫᱤᱥᱚᱢ ᱠᱷᱚᱡ ᱫᱚ ᱱᱚᱰᱮ ᱤᱱᱟᱹᱜ ᱮᱠᱴᱤᱵᱷ ᱫᱚ ᱵᱟᱹᱱᱩᱜ ᱞᱮᱭᱟ, ᱮᱱᱦᱚᱸ ᱵᱚᱞᱮ ᱱᱤᱭᱟᱹ ᱛᱟᱞᱟᱨᱮ ᱱᱤᱭᱟᱹ ᱯᱚᱡᱤᱴᱤᱵᱷ ᱫᱚ ᱢᱤᱱᱟᱹᱧ ᱜᱮᱭᱟ ᱤᱧ ᱯᱟᱨᱥᱚᱱᱟᱞ ᱨᱩᱯ ᱛᱮᱦᱚᱸ᱾ ᱟᱨ ᱛᱷᱚᱲᱟ ᱤᱧᱦᱚᱸ ᱛᱷᱚᱲᱟ ᱪᱟᱸᱫᱚ ᱠᱷᱚᱡ ᱤᱧᱦᱚᱸ ᱟᱱᱮᱠᱴᱤᱵᱷ ᱜᱮ ᱢᱤᱱᱟᱹᱧᱟ᱾ ᱟᱨ ᱟᱯᱱᱟᱨ ᱯᱟᱨᱥᱚᱱᱟᱞ ᱠᱟᱹᱢᱤ ᱠᱚ ᱛᱮᱜᱮ, ᱚᱱᱟ ᱠᱚᱛᱮ ᱱᱟᱥᱮ ᱤᱧᱦᱚᱸ ᱰᱤᱮᱠᱴᱤᱵᱷ ᱜᱮ ᱢᱤᱱᱟᱹᱧᱟ᱾ ᱟᱫᱚ ᱦᱤᱡᱩᱜ ᱠᱟᱱ ᱫᱤᱱ ᱨᱮ ᱮᱱᱦᱚᱸ ᱮᱠᱴᱤᱵᱷ ᱨᱮᱱᱟᱜ ᱯᱩᱨᱟᱹᱧ ᱪᱮᱥᱴᱟᱭᱮᱫᱟ᱾ ᱟᱫᱚ ᱛᱮᱦᱮᱧ ᱟᱵᱚᱣᱟᱜ ᱛᱮᱦᱮᱧᱟᱜ ᱥᱮᱥᱚᱱ ᱨᱮᱫᱚ ᱮᱠᱮᱱ ᱛᱤᱨᱞᱟᱹ ᱠᱚᱣᱟᱜ ᱢᱮᱱᱟᱜᱼᱟ᱾ ᱡᱮᱢᱚᱱ ᱮᱱᱛᱮᱫ ᱠᱚ ᱢᱮᱱᱟ, ᱡᱚᱛᱚ ᱚᱲᱟᱜ ᱜᱷᱟᱨᱚᱸᱡᱽ ᱪᱟᱞᱟᱣ ᱨᱮᱜᱮ ᱛᱤᱨᱞᱟᱹ ᱠᱚᱣᱟᱜ ᱦᱟᱛ ᱛᱟᱦᱮᱱ ᱠᱟᱱᱟ᱾ ᱚᱱᱠᱟ ᱜᱮ ᱱᱤᱭᱟᱹ ᱥᱟᱱᱛᱟᱲᱤ ᱣᱤᱠᱤᱯᱤᱰᱤᱭᱟ ᱨᱮ ᱛᱤᱨᱞᱟᱹ ᱠᱚᱣᱟᱜ ᱱᱤᱭᱟᱹ ᱨᱮᱦᱚᱸ ᱮᱱᱮᱢ ᱟᱹᱰᱤ ᱢᱟᱨᱟᱝ ᱜᱮ ᱢᱮᱱᱟᱜᱼᱟ᱾ ᱟᱫᱚ ᱟᱯᱮ ᱠᱚᱣᱟᱜ ᱮᱱᱮᱢ ᱛᱮᱦᱚᱸ ᱱᱤᱛ ᱫᱷᱟᱹᱨᱤᱡ ᱱᱤᱭᱟᱹ 5 ᱵᱚᱪᱷᱚᱨ ᱥᱮᱨᱢᱟ ᱯᱩᱨᱟᱹᱣ ᱨᱮ ᱟᱹᱰᱤ ᱢᱟᱨᱟᱝ ᱜᱚᱲᱚ ᱮᱢ ᱠᱟᱱᱟ᱾ ᱟᱨ ᱟᱞᱮ ᱱᱤᱭᱟᱹ ᱥᱟᱱᱛᱟᱲᱤ ᱣᱤᱠᱤᱯᱤᱰᱤᱭᱟ ᱴᱤᱢ ᱟᱹᱰᱤ ᱟᱸᱴᱮ ᱠᱩᱥᱤ ᱠᱟᱱᱟ ᱟᱨ ᱥᱮ ᱟᱹᱰᱤ ᱥᱟᱨᱦᱟᱣ ᱮ ᱮᱢᱟᱯᱮ ᱠᱟᱱᱟ ᱟᱯᱮ ᱛᱤᱨᱞᱟᱹ ᱜᱟᱫᱮᱞ ᱨᱮᱱ ᱥᱟᱱᱟᱢ ᱠᱚ᱾ ᱟᱨ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱟᱵᱚ ᱡᱚᱛᱚ ᱦᱚᱲ ᱫᱤᱥᱚᱢ ᱯᱟᱨᱚᱢ ᱫᱤᱥᱚᱢ ᱢᱮᱱᱟᱜ ᱵᱚᱱ, ᱡᱟᱦᱟᱸ ᱵᱟᱝᱞᱟᱫᱮᱥ, ᱥᱤᱧᱚᱛ ᱫᱤᱥᱚᱢ, ᱱᱮᱯᱟᱞ ᱟᱨ ᱵᱷᱩᱴᱟᱱ ᱥᱟᱶ ᱥᱟᱶᱛᱮ ᱮᱴᱟᱜ ᱮᱴᱟᱜ ᱨᱮ ᱢᱮᱱᱟᱜ ᱵᱚᱱ, ᱟᱵᱚ ᱥᱟᱱᱟᱢ ᱥᱟᱱᱛᱟᱲ ᱜᱮ ᱟᱵᱚᱣᱟᱜ ᱡᱟᱦᱟᱸ ᱯᱟᱹᱨᱥᱤ ᱛᱟᱞᱟᱛᱮ, ᱡᱟᱦᱟᱸ ᱚᱱᱞᱟᱭᱤᱱ ᱯᱞᱟᱴᱯᱷᱚᱨᱢ ᱛᱟᱞᱟᱛᱮ ᱱᱤᱭᱟᱹ ᱵᱚᱱ ᱠᱟᱹᱢᱤᱭᱮᱫᱟ᱾ ᱡᱮᱢᱚᱱ ᱱᱤᱭᱟᱹ ᱫᱚ ᱟᱯᱱᱟᱨ ᱯᱟᱦᱴᱟ ᱠᱷᱚᱱ ᱡᱟᱦᱟᱸ ᱛᱤᱱᱟᱹᱜ ᱵᱚᱱ ᱫᱟᱲᱮᱭᱟᱜᱼᱟ, ᱚᱱᱟ ᱵᱚᱱ ᱪᱷᱩᱴᱟᱹᱣ ᱨᱮᱜᱮ ᱵᱚᱱ ᱛᱟᱦᱮᱱ ᱢᱟ᱾ ᱟᱨ ᱟᱵᱚ ᱠᱚ ᱠᱟᱹᱢᱤᱭᱟᱵᱚᱱ, ᱟᱜᱟᱢ ᱫᱤᱱ ᱨᱮᱱ ᱫᱚ ᱡᱚᱛᱚ ᱟᱵᱚ ᱯᱟᱹᱨᱥᱤ ᱠᱚ ᱢᱟᱲᱟᱝ ᱥᱮᱫ ᱞᱟᱦᱟᱭ ᱞᱟᱹᱜᱤᱫ ᱟᱵᱚᱣᱟᱜ ᱛᱤ ᱨᱮᱜᱮ ᱛᱟᱦᱮᱱ ᱠᱟᱱᱟ᱾ ᱟᱨ ᱟᱵᱚ ᱛᱟᱭᱚᱢ ᱨᱮᱱ ᱡᱮᱢᱚᱱ ᱜᱤᱫᱽᱨᱟᱹ ᱠᱚ ᱦᱤᱡᱩᱜ ᱠᱟᱱᱟ, ᱩᱱᱠᱩ ᱦᱚᱸ ᱟᱵᱚᱣᱟᱜ ᱪᱮᱫ ᱞᱮᱠᱟ ᱵᱚᱱ ᱠᱟᱹᱢᱤ ᱤᱫᱤᱭᱮᱫᱟ, ᱚᱱᱟ ᱧᱮᱞ ᱛᱮ ᱩᱱᱠᱩ ᱠᱚ ᱪᱮᱫᱟ᱾ ᱟᱫᱚ ᱱᱤᱭᱟᱹᱜᱮ ᱟᱵᱚ ᱱᱤᱭᱟᱹ ᱣᱤᱠᱤᱯᱤᱰᱤᱭᱟ ᱛᱟᱞᱟᱛᱮ ᱡᱮᱢᱚᱱ ᱢᱤᱫᱴᱷᱮᱡ ᱢᱳᱵᱟᱭᱤᱞ ᱨᱮ ᱥᱟᱵ ᱠᱟᱛᱮ ᱡᱮᱢᱚᱱ ᱟᱵᱚ ᱚᱱᱞᱟᱭᱤᱱ ᱰᱤᱡᱤᱴᱟᱞ ᱯᱞᱟᱴᱯᱷᱚᱨᱢ ᱡᱩᱜᱽ ᱨᱮᱵᱚᱱ ᱥᱮᱴᱮᱨ ᱠᱟᱱᱟ, ᱟᱵᱚᱣᱟᱜ ᱱᱚᱞᱮᱡᱽ, ᱟᱵᱚᱣᱟᱜ ᱠᱟᱛᱷᱟ ᱠᱚ ᱥᱮᱨᱤᱝ ᱞᱟᱹᱜᱤᱫ ᱢᱤᱫᱴᱮᱡ ᱯᱞᱟᱴᱯᱷᱚᱨᱢ ᱟᱹᱰᱤ ᱱᱟᱯᱟᱭ ᱵᱚᱱ ᱧᱟᱢ ᱠᱟᱜᱼᱟ᱾ ᱟᱨ ᱣᱤᱠᱤᱯᱤᱰᱤᱭᱟ ᱠᱤᱥᱟᱹ ᱥᱟᱹᱛ ᱠᱟᱱᱟ ᱠᱚ, ᱡᱮᱢᱚᱱ ᱤᱝᱞᱤᱥ ᱣᱤᱠᱤᱯᱤᱰᱤᱭᱟ, ᱱᱮᱯᱟᱞᱤ ᱣᱤᱠᱤᱯᱤᱰᱤᱭᱟ, ᱦᱤᱱᱫᱤ ᱣᱤᱠᱤᱯᱤᱰᱤᱭᱟ, ᱥᱮ ᱚᱱᱛᱮ ᱩᱲᱤᱭᱟ ᱣᱤᱠᱤᱯᱤᱰᱤᱭᱟ, ᱵᱟᱝᱜᱟᱞᱤ ᱣᱤᱠᱤᱯᱤᱰᱤᱭᱟ, ᱚᱱᱠᱟᱱ ᱚᱱᱠᱟᱱ ᱟᱭᱢᱟ ᱯᱟᱹᱨᱥᱤ ᱛᱮᱫᱚ ᱟᱹᱰᱤ ᱠᱤᱥᱟᱹᱬ ᱪᱟᱵᱟᱣ ᱠᱟᱱᱟ᱾ ᱟᱫᱚ ᱟᱵᱚ ᱦᱚᱸ ᱱᱤᱛ 5 ᱵᱚᱪᱷᱚᱨ ᱟᱭᱢᱟ ᱟᱭᱢᱟ ᱱᱚᱰᱮ, ᱟᱭᱢᱟ ᱱᱚᱰᱮ ᱟᱵᱚᱨᱮᱱ ᱵᱚᱭᱦᱟ ᱛᱟᱠᱚ, ᱟᱵᱚ ᱥᱟᱱᱟᱢ ᱢᱤᱥᱤ ᱛᱟᱠᱚ ᱟᱹᱰᱤ ᱮᱠᱴᱤᱵᱷ ᱠᱟᱛᱮ ᱜᱮ ᱪᱷᱩᱴᱟᱹᱣ ᱠᱟᱛᱮ ᱟᱹᱰᱤ ᱟᱭᱢᱟ ᱠᱚ ᱟᱨᱴᱤᱠᱮᱞ ᱠᱚ ᱚᱞ ᱠᱟᱜᱼᱟ ᱱᱚᱰᱮ᱾ ᱩᱱᱠᱩ ᱦᱚᱸ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱟᱨ ᱦᱤᱡᱩᱜ ᱠᱟᱱ ᱫᱤᱱ ᱨᱮᱦᱚᱸ ᱱᱤᱭᱟᱹ ᱡᱟᱛᱮ ᱮᱯ ᱵᱚᱱ ᱥᱟᱶᱛᱮ ᱟᱨ ᱵᱚᱱ ᱡᱚᱲᱟᱣ, ᱮᱛᱚᱦᱚᱵ ᱠᱷᱚᱡ ᱱᱤᱛ ᱫᱷᱟᱹᱨᱤᱡ ᱟᱭᱢᱟ ᱦᱚᱲ ᱜᱮᱵᱚᱱ ᱡᱚᱲᱟᱣ ᱠᱟᱱᱟ᱾ ᱟᱫᱚ ᱦᱤᱡᱩᱜ ᱠᱟᱱ ᱫᱤᱱ ᱨᱮᱦᱚᱸ ᱱᱤᱭᱟᱹ ᱱᱚᱝᱠᱟ ᱛᱮᱵᱚᱱ ᱡᱚᱲᱟᱣ ᱪᱟᱞᱟᱜᱼᱟ᱾ ᱟᱨ ᱚᱱᱠᱟᱜᱮ ᱱᱮᱯᱟᱞ ᱨᱮᱱᱟᱜ ᱛᱷᱚᱲᱟ ᱤᱧ ᱞᱟᱹᱭ ᱛᱟᱵᱚᱱᱟ, ᱡᱮᱢᱚᱱ 2017 ᱨᱮ ᱡᱮᱢᱚᱱ ᱟᱥᱣᱤᱱᱤ ᱵᱚᱭᱦᱟ ᱥᱟᱶᱛᱮ ᱱᱚᱝᱠᱟ ᱢᱮᱥᱮᱧᱡᱟᱨ ᱫᱟᱨᱟᱭ ᱛᱮᱜᱮ ᱧᱟᱯᱟᱢ ᱦᱩᱭᱱᱟ᱾ ᱤᱱᱟᱹ ᱛᱟᱭᱚᱢ ᱩᱱᱤᱜᱮ ᱱᱤᱭᱟᱹ ᱣᱤᱠᱤᱯᱤᱰᱤᱭᱟ ᱵᱟᱵᱚᱫ ᱛᱮ, ᱥᱟᱱᱛᱟᱲᱤ ᱣᱤᱠᱤᱯᱤᱰᱤᱭᱟ ᱵᱟᱵᱚᱫ ᱛᱮ ᱞᱟᱹᱭ ᱟᱹᱫᱤᱧ ᱛᱟᱦᱮᱸᱫᱼᱟ᱾ ᱟᱫᱚ ᱤᱱᱟᱹ ᱛᱟᱭᱚᱢ ᱢᱟᱱᱤᱠ ᱵᱚᱭᱦᱟ ᱥᱟᱶᱛᱮ, ᱵᱟᱝᱞᱟᱫᱮᱥ ᱨᱮᱱ, ᱩᱱᱤ ᱥᱟᱶᱛᱮ ᱜᱟᱞᱢᱟᱨᱟᱣ ᱦᱩᱭᱱᱟ᱾ ᱤᱱᱟᱹ ᱛᱟᱭᱚᱢ ᱟᱵᱚᱨᱮᱱ ᱨᱟᱢᱡᱤᱛ ᱴᱩᱰᱩ ᱵᱚᱭᱦᱟ, ᱤᱱᱟᱹ ᱠᱟᱛᱮ ᱯᱷᱟᱹᱜᱩ ᱵᱟᱥᱠᱮ, ᱚᱱᱠᱟᱜᱮ ᱡᱷᱟᱲᱠᱷᱚᱸᱰ ᱠᱷᱚᱱ ᱵᱤᱡᱮᱱᱫᱨᱚ ᱵᱚᱭᱦᱟ, ᱚᱱᱠᱟᱜᱮ ᱵᱳᱫᱤ ᱵᱚᱭᱦᱟ, ᱤᱱᱠᱟ ᱤᱱᱠᱟᱛᱮ ᱱᱚᱝᱠᱟ ᱟᱞᱮ ᱱᱤᱭᱟᱹ ᱣᱤᱠᱤᱯᱤᱰᱤᱭᱟ ᱫᱟᱨᱟᱭ ᱛᱮᱜᱮ 2017 ᱠᱷᱚᱡ ᱟᱫᱚ ᱚᱱᱮ 18 ᱨᱮᱢᱟ ᱱᱤᱭᱟᱹ ᱚᱜᱚᱥᱴ 2 ᱛᱟᱹᱨᱤᱠᱷ ᱱᱤᱭᱟᱹ ᱢᱟ ᱢᱤᱫᱴᱮᱡ ᱟᱵᱚ ᱤᱭᱩᱱᱤᱵᱷᱟᱨᱥᱟᱞ ᱛᱟᱞᱟᱛᱮ ᱟᱵᱚ ᱣᱤᱠᱤᱯᱤᱰᱤᱭᱟ ᱡᱤᱣᱤ ᱧᱟᱢ ᱠᱮᱫᱟ᱾ ᱟᱫᱚ ᱚᱱᱟ ᱛᱟᱭᱚᱢ ᱩᱱ ᱡᱚᱠᱷᱮᱡ ᱦᱚᱸ ᱮᱠᱴᱤᱵᱷ ᱠᱟᱹᱢᱤ ᱟᱹᱰᱤ ᱜᱮ ᱪᱟᱞᱟᱣᱱᱟ᱾ ᱟᱨ ᱤᱱᱟᱹ ᱛᱟᱭᱚᱢ ᱡᱚᱛᱚ ᱦᱚᱲᱟᱜ ᱱᱤᱭᱟᱹ ᱥᱚᱢᱚᱭ ᱱᱤᱭᱟᱹ ᱡᱮᱢᱚᱱ ᱥᱮᱛᱟᱜ ᱟᱹᱭᱩᱵ ᱠᱷᱟᱴᱟᱣ ᱠᱟᱛᱮ ᱱᱤᱭᱟᱹ ᱨᱮ ᱡᱮᱢᱚᱱ ᱟᱨᱴᱤᱠᱚᱞ ᱚᱞ ᱦᱩᱭᱩᱜ ᱠᱟᱱ ᱛᱟᱦᱮᱸᱜᱼᱟ, ᱵᱤᱥᱮᱥ ᱵᱟᱝᱞᱟᱫᱮᱥ ᱠᱚᱨᱮ, ᱮᱥᱤᱭᱟ ᱫᱤᱥᱚᱢ ᱠᱷᱚᱡ᱾ ᱤᱱᱟᱹ ᱛᱟᱞᱟᱛᱮ ᱟᱞᱮ ᱦᱚᱸ ᱱᱤᱭᱟᱹ ᱨᱮ ᱡᱮᱢᱚᱱ ᱢᱤᱫᱴᱮᱡ ᱥᱮᱞᱮᱫᱚᱜ ᱨᱮᱱᱟᱜ ᱫᱟᱣ ᱞᱮ ᱧᱟᱢ ᱞᱮᱫᱟ᱾ ᱤᱱᱟᱹ ᱛᱟᱞᱟᱨᱮ ᱤᱧ ᱛᱟᱦᱮᱸ ᱞᱮᱱᱟ, ᱢᱤᱫᱴᱮᱡ ᱱᱮᱯᱟᱞ ᱡᱷᱟᱯᱟ ᱠᱷᱚᱡ ᱜᱮ ᱵᱤᱡᱚᱭ ᱢᱩᱨᱢᱩᱭ ᱛᱟᱦᱮᱸ ᱞᱮᱱᱟ᱾ ᱤᱱᱟᱹ ᱠᱟᱛᱮ ᱥᱚᱨᱳᱡᱽ ᱴᱩᱰᱩ, ᱱᱩᱠᱩ ᱫᱚ ᱱᱤᱭᱟᱹ ᱠᱚ ᱜᱟᱭᱤᱰ ᱫᱚ ᱰᱷᱮᱨ ᱦᱟᱸᱜ ᱟᱥᱣᱤᱱᱤ ᱵᱚᱭᱦᱟ ᱜᱮ ᱜᱟᱭᱤᱰ ᱮᱫ ᱠᱚ ᱛᱟᱦᱮᱸᱜᱼᱟ, ᱤᱧ ᱮ ᱜᱟᱭᱤᱰ ᱫᱤᱧ ᱛᱟᱦᱮᱸᱜᱼᱟ᱾ ᱥᱟᱶ ᱥᱟᱶᱛᱮ ᱟᱥᱣᱤᱱᱤ, ᱵᱤᱡᱚᱭ, ᱤᱱᱟᱹ ᱠᱟᱛᱮ ᱥᱚᱨᱳᱡᱽ ᱴᱩᱰᱩ, ᱟᱞᱮ ᱡᱷᱟᱯᱟ ᱨᱮᱱ ᱜᱮ ᱛᱟᱦᱮᱸ ᱞᱮᱱᱟ᱾ ᱟᱨ ᱡᱚᱛᱚ ᱛᱮ ᱜᱟᱭᱤᱰ ᱤᱫᱤᱭᱮᱫ ᱵᱚᱱ ᱛᱟᱦᱮᱸᱜᱼᱟ ᱚᱸᱰᱮ ᱠᱷᱚᱡ ᱜᱮ ᱟᱥᱣᱤᱱᱤ ᱵᱚᱭᱦᱟ ᱟᱨ ᱨᱟᱢᱡᱤᱛ ᱵᱚᱭᱦᱟ, ᱩᱱᱠᱩ ᱥᱟᱶᱛᱮ ᱟᱞᱮ ᱠᱚ ᱜᱟᱭᱤᱰ ᱤᱫᱤ ᱞᱮᱫ ᱞᱮᱭᱟ᱾ ᱟᱫᱚ ᱟᱞᱮ ᱦᱚᱸ ᱧᱤᱫᱟᱹ ᱞᱮ ᱥᱮᱞᱮᱫ ᱠᱟᱛᱮ ᱰᱷᱮᱨ ᱫᱚ ᱟᱨᱴᱤᱠᱮᱞ ᱵᱟᱞᱮ ᱚᱞ ᱫᱟᱲᱮ ᱠᱟᱣᱫᱟ, ᱮᱱᱦᱚᱸ ᱵᱚᱞᱮ ᱡᱟᱛᱮ ᱛᱷᱚᱲᱟ ᱢᱟᱹᱭᱤᱱ ᱪᱟᱸᱫᱚ ᱠᱷᱚᱡ ᱟᱱᱮᱠᱴᱤᱵᱷ ᱠᱷᱟᱹᱛᱤᱨ ᱛᱮᱦᱚᱸ ᱥᱮ ᱥᱚᱢᱚᱭ ᱨᱮᱱᱟᱜ ᱚᱠᱛᱚ ᱵᱟᱝ ᱧᱟᱢ ᱠᱟᱱᱛᱮ ᱤᱱᱟᱹᱜ ᱮᱠᱴᱤᱵᱷ ᱨᱮᱱᱟᱜ ᱫᱟᱣ ᱫᱚ ᱵᱟᱝ ᱧᱟᱢ ᱠᱟᱱᱟ᱾ ᱛᱷᱚᱲᱟ ᱛᱷᱚᱲᱤ ᱟᱞᱮ ᱦᱚᱸ ᱛᱷᱚᱲᱟ ᱛᱷᱚᱲᱤ ᱫᱚ ᱞᱟᱦᱟ ᱞᱟᱦᱟ ᱮᱠᱴᱤᱵᱷ ᱛᱟᱦᱮᱱ ᱡᱚᱠᱷᱮᱡ ᱫᱚ ᱟᱞᱮ ᱥᱚᱢᱚᱭ ᱮᱢ ᱚᱠᱛᱚ ᱠᱟᱛᱮ ᱦᱚᱸ ᱞᱮ ᱠᱚᱱᱴᱨᱤᱵᱤᱭᱩᱴ ᱫᱚᱞᱮ ᱮᱢ ᱠᱟᱜᱼᱟ᱾ ᱟᱫᱚ ᱦᱤᱡᱩᱜ ᱠᱟᱱ ᱫᱤᱱ ᱨᱮ ᱱᱤᱭᱟᱹ ᱠᱚᱱᱴᱤᱱᱤᱭᱩ ᱮᱠᱴᱤᱵᱷ ᱨᱮᱱᱟᱜ ᱪᱮᱥᱴᱟ ᱦᱚᱸ ᱦᱩᱭᱩᱜ ᱠᱟᱱ ᱜᱮᱭᱟ᱾ ᱟᱨ ᱟᱯᱮ ᱡᱟᱛᱮ ᱜᱮ ᱛᱤᱨᱞᱟᱹ, ᱛᱮᱦᱮᱧ ᱟᱵᱚ ᱥᱯᱮᱥᱟᱞᱤ ᱛᱮᱦᱮᱧ ᱥᱮᱥᱚᱱ ᱢᱮᱱᱟᱜᱼᱟ, ᱟᱯᱮ ᱠᱚᱦᱚᱸ ᱡᱮᱢᱚᱱ ᱚᱲᱟᱜ ᱠᱚᱨᱮᱱᱟᱜ ᱠᱟᱹᱢᱤ ᱥᱮ ᱟᱯᱱᱟᱨ ᱥᱟᱶᱛᱮ ᱯᱟᱨᱥᱚᱱᱟᱞ ᱠᱮᱨᱤᱭᱟᱨ ᱛᱟᱦᱮᱸ ᱛᱩᱞᱩᱡ ᱦᱚᱸ ᱟᱯᱮ ᱱᱚᱛᱮ ᱠᱚᱱᱴᱨᱤᱵᱤᱭᱩᱥᱚᱱ ᱯᱮ ᱮᱢ ᱮᱫᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱟᱨ ᱡᱚᱛᱚ ᱦᱚᱲ ᱜᱮ ᱟᱵᱚ ᱱᱤᱭᱟᱹ ᱥᱟᱱᱛᱟᱲᱤ ᱣᱤᱠᱤᱯᱤᱰᱤᱭᱟ ᱢᱚᱡᱽ ᱛᱮᱵᱚᱱ ᱜᱮᱞᱮ ᱵᱤᱞᱤ ᱤᱫᱤ ᱠᱷᱟᱡ, ᱦᱟᱨᱟ ᱤᱫᱤ ᱠᱷᱟᱡ, ᱟᱵᱚᱣᱟᱜ ᱯᱟᱹᱨᱥᱤ ᱦᱚᱸ ᱡᱳᱜᱟᱡᱳᱜᱽ ᱚᱱᱞᱟᱭᱤᱱ ᱯᱞᱟᱴᱯᱷᱚᱨᱢ ᱨᱮ ᱵᱟᱧᱪᱟᱣ ᱛᱟᱦᱮᱱᱟ᱾ ᱟᱨ ᱟᱵᱚ ᱡᱟᱦᱟᱸ ᱵᱚ ᱢᱤᱥᱚᱱ, ᱡᱟᱦᱟᱸ ᱵᱚ ᱢᱮᱱ ᱦᱚᱪᱚ ᱠᱟᱜᱼᱟ, ᱚᱞᱪᱤᱠᱤ ᱢᱤᱥᱚᱱ, ᱚᱱᱟ ᱵᱟᱹᱭ ᱵᱟᱹᱭ ᱛᱮ ᱯᱩᱨᱟᱹᱣ ᱪᱟᱞᱟᱜ ᱛᱟᱵᱚᱱᱟ᱾ ᱟᱨ ᱱᱤᱭᱟᱹ ᱠᱚ ᱠᱟᱛᱷᱟ ᱢᱮᱱ ᱠᱟᱛᱮ ᱜᱮ, ᱟᱨ ᱱᱮᱯᱟᱞ ᱫᱤᱥᱚᱢ ᱠᱷᱚᱱ ᱟᱞᱮ ᱛᱤᱨᱞᱟᱹ ᱠᱚ ᱡᱚᱭᱮᱱ ᱠᱟᱱᱟ᱾ ᱢᱤᱫᱴᱮᱡ ᱡᱚᱢᱩᱱᱟ ᱦᱮᱢᱵᱨᱚᱢ ᱢᱮᱱᱟᱭᱟ ᱡᱷᱟᱯᱟ ᱠᱷᱚᱱ ᱜᱮ, ᱤᱱᱟᱹ ᱠᱟᱛᱮ ᱥᱩᱵᱷᱚᱫᱨᱟ ᱠᱤᱥᱠᱩ ᱡᱷᱟᱯᱟ ᱠᱷᱚᱱ, ᱤᱱᱟᱹ ᱠᱟᱛᱮ ᱥᱳᱱᱟᱢᱩᱱᱤ ᱦᱟᱸᱥᱫᱟ ᱡᱷᱟᱯᱟ ᱠᱷᱚᱱ, ᱟᱨ ᱢᱤᱫᱴᱮᱡ ᱥᱩᱠᱩᱨᱢᱩᱱᱤ ᱴᱩᱰᱩ ᱡᱟᱹᱱᱤᱡ, ᱪᱮᱫ ᱟᱭᱰᱤ ᱛᱮ ᱢᱮᱱᱟᱭᱟ, ᱵᱟᱹᱧ ᱠᱞᱤᱭᱟᱨ ᱠᱟᱱᱟ᱾ ᱩᱱᱠᱩ ᱠᱚ ᱡᱚᱭᱮᱱ ᱠᱟᱱᱟ᱾ ᱟᱫᱚ ᱥᱚᱢᱵᱷᱚᱵᱚᱛᱚ ᱦᱩᱭ ᱞᱮᱱᱠᱷᱟᱱ ᱩᱱᱠᱩ ᱦᱚᱸ ᱫᱟᱣ ᱵᱚᱱ ᱮᱢᱟᱣ ᱠᱚᱢᱟ ᱦᱟᱸᱜ ᱢᱤᱫ ᱵᱟᱨ ᱠᱟᱛᱷᱟ ᱨᱚᱲ ᱞᱟᱹᱜᱤᱫ᱾ ᱟᱨ ᱦᱮᱸ ᱢᱟ, ᱟᱹᱰᱤ ᱟᱹᱰᱤ ᱟᱭᱢᱟ ᱥᱟᱨᱦᱟᱣ ᱟᱵᱚᱨᱮᱱ ᱱᱤᱛᱮᱥ ᱡᱤ ᱦᱚᱸ ᱢᱮᱱᱟᱭ ᱛᱟᱵᱚᱱᱟ, ᱟᱹᱰᱤ ᱟᱹᱰᱤ ᱟᱭᱢᱟ ᱥᱟᱨᱦᱟᱣ᱾ ᱟᱨ ᱵᱤᱥᱮᱥ ᱟᱵᱚ ᱥᱮᱛᱟᱜ ᱟᱹᱭᱩᱵ ᱮ ᱢᱤᱫ ᱨᱚᱠᱚᱢ ᱱᱤᱭᱟᱹ ᱥᱟᱱᱛᱟᱲ ᱣᱤᱠᱤᱯᱤᱰᱤᱭᱟ ᱨᱮᱠᱚ ᱠᱟᱹᱢᱤᱭᱮᱫ ᱠᱟᱱ ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ ᱪᱟᱞ ᱠᱟᱛᱮ ᱤᱧ ᱵᱟᱨ ᱯᱚᱫ ᱠᱟᱛᱷᱟ ᱱᱚᱰᱮᱧ ᱢᱩᱪᱟᱹᱫ ᱮᱫᱟ᱾ ᱦᱮᱸ ᱢᱟ, ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱤᱵᱩ ᱜᱚᱢᱠᱮ᱾ ᱡᱟᱦᱟᱸ ᱵᱤᱱ ᱞᱟᱹᱭ ᱠᱮᱜᱼᱟ ᱡᱮ ᱢᱟᱱᱮ ᱡᱟᱹᱥᱛᱤ ᱦᱚᱲ ᱵᱟᱠᱚ ᱥᱮᱞᱮᱫ ᱫᱟᱲᱮ ᱟᱠᱟᱫᱼᱟ ᱱᱮᱯᱟᱞ ᱠᱷᱚᱱ, ᱟᱨ ᱟᱹᱵᱤᱱ ᱦᱚᱸ ᱱᱟᱦᱟᱜ ᱠᱤᱪᱷᱩ ᱫᱤᱱ ᱦᱩᱭᱮᱱᱟ ᱵᱟᱹᱵᱤᱱ ᱠᱚᱱᱴᱨᱤᱵᱤᱭᱩᱴ ᱫᱟᱲᱮᱭᱟᱜ ᱠᱟᱱᱟ᱾ ᱤᱠᱷᱟᱹᱱ ᱡᱟᱦᱟᱸ ᱛᱤᱱᱟᱹᱜ ᱵᱤᱱ ᱠᱚᱱᱴᱨᱤᱵᱤᱭᱩᱴ ᱟᱠᱟᱫᱼᱟ, ᱚᱱᱟ ᱦᱚᱸ ᱟᱹᱰᱤ ᱢᱟᱨᱟᱝ ᱚᱵᱚᱫᱟᱱ ᱠᱟᱱᱟ᱾ ᱪᱮᱫᱟᱜ ᱥᱮ ᱡᱟᱦᱟᱸ ᱵᱚᱱ ᱞᱟᱹᱭᱟ ᱢᱤᱫ ᱢᱤᱫ ᱵᱩᱱᱫ ᱫᱟᱜ ᱠᱷᱚᱱ ᱜᱮ ᱫᱚᱨᱭᱟ ᱵᱮᱱᱟᱣᱜᱼᱟ᱾ जैसे हम बोलते हैं कि एक एक बूंद से ही सागर बनती है। तो जितना भी हम अपने हिसाब से कंट्रीब्यूट कर पा रहे हैं संताली विकिपीडिया में, तो वो ही बहुत काफी है। हम कोशिश करेंगे कि इससे ज्यादा हम कंट्रीब्यूट करें, बट जो भी हो रहा है, अच्छा ही हो रहा है। तो बहुत बहुत धन्यवाद शिबो जी। उसके बाद अभी हम जो हमारे ये गूगल मीट के जो फर्स्ट गेस्ट स्पीकर हैं, क्रिस्टल स्टीवन बर्गर, सॉरी, उनको आना चाहिए था, बट कुछ कारण से वो आ नहीं पाए हैं। बट उन्होंने एक बहुत अच्छा video message, inspirational video message भेजा है, जो अश्विन सर के पास है, वो अभी हमें शेयर करेंगे। तो अश्विनी सर, मैं रिक्वेस्ट करूंगी आप सर के वीडियो मैसेज को प्ले करें। अश्विनी सर। ᱚᱥᱣᱤᱱᱤ ᱜᱚᱢᱠᱮ, ᱟᱸᱡᱚᱢ ᱠᱮᱜᱼᱟ ᱵᱤᱱ? ᱚᱥᱣᱤᱱᱤ ᱜᱚᱢᱠᱮ, ᱟᱸᱡᱚᱢᱮᱜᱼᱟ ᱵᱤᱱ? ᱢᱟᱱᱮ ᱥᱮᱭᱟᱨ ᱨᱮᱱᱟᱜ ᱪᱮᱥᱴᱟᱭᱮᱫ ᱛᱟᱵᱚᱱᱟ, ᱡᱟᱹᱱᱤᱡ ᱥᱠᱨᱤᱱ ᱫᱚ ᱥᱮᱭᱟᱨ ᱠᱟᱜ ᱛᱟᱵᱚᱱᱟ᱾ ᱳᱠᱮ᱾ ᱦᱮᱸ᱾ ᱱᱟᱦᱟᱜ ᱟᱵᱚ ᱡᱟᱦᱟᱸ ᱯᱷᱟᱨᱥᱴ ᱜᱮᱥᱴ ᱥᱯᱤᱠᱟᱨ ᱱᱟᱦᱟᱜ ᱢᱮᱱᱟᱜ ᱠᱤᱱᱟ, ᱩᱱᱠᱤᱱᱟᱜ ᱡᱟᱦᱟᱸ ᱵᱷᱤᱰᱤᱭᱳ ᱱᱟᱦᱟᱜ ᱵᱚᱱ ᱧᱮᱞ ᱞᱟᱹᱜᱤᱫ, ᱱᱩᱠᱤᱱ ᱫᱚ ᱡᱟᱨᱢᱟᱱᱤ ᱠᱷᱚᱱ, ᱡᱟᱨᱢᱟᱱᱤ ᱨᱮᱱ ᱠᱟᱱᱟ ᱠᱤᱱ᱾ ᱟᱨ an admirer, I could say, of Santali Wikipedia since it came out of the incubator. I was just remembering the time when we were in South Africa at Wikimania and I met Manik Soren for the first time, and he told me about your community. He told me about the things he was planning to do, and then he learned, we learned that Wikipedia, Santali Wikipedia was live and out of the incubator. And that was a wonderful celebration time. Today, Santali Wikipedia is not a new one. Hello and a very warm congratulations to 5 years of Santali Wikipedia from Munich, Germany. My name is Christel Steigenberger, also known as Kritzelina on the Wikipedia projects, and I have been an admirer, I could say, of Santali Wikipedia since it came up. Out of the incubator. I was just remembering the time when we were in South Africa at Wikimania and I met Manik Soren for the first time, and he told me about your community. He told me about the things he was planning to do, and then he learned, we learned that Wikipedia, Santali Wikipedia was live and out of the incubator. And that was a wonderful celebration time. Today, Santali Wikipedia is not a new Wikipedia anymore. It has grown to be an established community, one of the communities that other small communities, newer communities look up to, and where they admire what has happened. And they want to learn from you the secrets of how did you make it? How did you become successful in having quality articles? Articles that are showing the world outside of the areas where Santali people live, but also showing traditions, arts, people of your own community in a good way, with sources reliable sources, good knowledge. And part of the secret, I believe, is that Santali Wikipedia from the beginning has not only been a Wikipedia written by men, but a Wikipedia written by all Santali people. Congratulations to all the women who were there from the beginning, and congratulations also to all the men who have been part of a collective community, a community that indeed brings the sum of all knowledge to the world, and not only the sum of male knowledge. On German Wikipedia, we sometimes still struggle to have equality. Female Wikipedians are not always treated the way that we wish to be treated. I have a small suspicion that this might sometimes also be true for Santali Wikimedians. So for German, we the females have mailing lists with each other. Sorry. Women will also have a similar support system amongst each other, but also keep being supported by the men on Santali Wikipedia. I hope to see some of you at the Wiki Women Camp 2023 in New Delhi. And if we do so, I hope we can talk more about what makes us women especially good at writing Wikipedia articles. What are the things we can do that are amazing and that men can learn from us? And please, do not limit yourself to those topic areas that men sometimes think women should write about. Write about everything that you think is interesting. Write about everything that you know, be it astronomy, biology, literature, arts, cooking, agriculture, child raising, whatever. We all know things that are amazing and that others can learn from us. And I'm looking forward to learn more about Santali Wikipedia in the future. Have a wonderful celebration today. Shakuntala madam. ᱦᱮᱸ, ᱢᱩᱪᱟᱹᱫ ᱮᱱᱟ᱾ ᱦᱮᱸ᱾ ᱢᱩᱪᱟᱹᱫ ᱮᱱᱟ᱾ ᱵᱮᱥ, ᱠᱷᱟᱹᱞᱤ ᱠᱷᱟᱴᱚ ᱛᱮᱞᱤᱧ ᱞᱟᱹᱭᱮᱜᱼᱟ᱾ ᱱᱩᱠᱤᱱ ᱫᱚᱠᱤᱱ ᱦᱩᱭᱩᱜ ᱠᱟᱱᱟ ᱠᱨᱤᱥᱴᱮᱞ ᱥᱴᱤᱜᱮᱱᱵᱟᱨᱜ, ᱣᱤᱠᱤᱯᱤᱰᱤᱭᱟᱱ ᱠᱟᱱᱟ ᱠᱤᱱ, ᱡᱟᱨᱢᱟᱱ ᱠᱷᱚᱱ᱾ ᱩᱱᱠᱤᱱᱟᱜ ᱯᱷᱮᱥᱵᱩᱠ ᱨᱮ ᱡᱟᱦᱟᱸ ᱧᱩᱛᱩᱢ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱠᱨᱤᱡᱳᱞᱤᱱᱟ ᱛᱟᱹᱠᱤᱱ ᱟᱹᱠᱤᱱᱟᱜ ᱧᱩᱛᱩᱢ᱾ ᱟᱨ ᱠᱟᱛᱷᱟ ᱦᱩᱭᱩᱜ ᱠᱟᱱᱟ, ᱱᱩᱠᱩ ᱥᱟᱞᱟᱜ ᱟᱵᱚᱣᱟᱜ ᱥᱟᱱᱛᱟᱲ ᱣᱤᱠᱤᱯᱤᱰᱤᱭᱟ ᱥᱟᱞᱟᱜ ᱟᱹᱠᱤᱱ ᱟᱹᱰᱤ ᱜᱟᱹᱦᱤᱨ ᱥᱟᱹᱜᱟᱹᱭ ᱢᱮᱱᱟᱜᱼᱟ, ᱡᱚᱠᱷᱚᱱ ᱠᱷᱚᱱ ᱞᱟᱭᱤᱵᱷ ᱟᱠᱟᱱᱟ᱾ ᱟᱨ ᱟᱹᱠᱤᱱᱟᱜ ᱡᱟᱦᱟᱸ ᱠᱤᱱ ᱢᱮᱱ ᱠᱮᱜᱼᱟ, ᱚᱱᱟ ᱠᱷᱟᱹᱞᱤ ᱥᱟᱱᱛᱟᱲ ᱛᱮ ᱟᱹᱞᱤᱧ ᱞᱤᱧ ᱡᱚᱛᱚ ᱦᱚᱲ ᱞᱟᱹᱜᱤᱫ ᱞᱤᱧ ᱞᱟᱹᱭ ᱥᱚᱫᱚᱨᱟ᱾ ᱡᱮ ᱮᱦᱚᱵ ᱠᱟᱛᱷᱟ ᱢᱟ ᱱᱟᱦᱟᱜ ᱡᱮ ᱦᱩᱭᱩᱜ ᱠᱟᱱᱟ, ᱥᱟᱱᱛᱟᱲ ᱣᱤᱠᱤᱯᱤᱰᱤᱭᱟ ᱥᱟᱞᱟᱜ ᱪᱮᱫ ᱞᱮᱠᱟ ᱥᱟᱹᱜᱟᱹᱭ ᱛᱟᱦᱮᱸ ᱠᱟᱱᱟ᱾ ᱫᱚᱥᱟᱨ ᱠᱟᱛᱷᱟ ᱠᱤᱱ ᱢᱮᱱ ᱠᱮᱜᱼᱟ ᱡᱮ ᱥᱟᱱᱛᱟᱲ ᱣᱤᱠᱤᱯᱤᱰᱤᱭᱟ ᱫᱚ ᱛᱮᱦᱮᱧ ᱠᱷᱟᱹᱞᱤ ᱧᱩᱛᱩᱢ ᱣᱤᱠᱤᱯᱤᱰᱤᱭᱟ ᱫᱚ ᱵᱟᱝ ᱠᱟᱱᱟ, ᱢᱤᱫᱴᱟᱝ ᱮᱥᱴᱟᱵᱞᱤᱥ ᱣᱤᱠᱤᱯᱤᱰᱤᱭᱟ ᱠᱟᱱᱟ, ᱢᱟᱱᱮ ᱢᱤᱫᱴᱟᱝ ᱴᱷᱟᱶ ᱢᱤᱫᱴᱟᱝ ᱦᱟᱢᱮᱴ ᱠᱟᱜ ᱞᱮᱠᱟ᱾ ᱛᱮᱥᱟᱨ ᱠᱟᱛᱷᱟᱭ ᱢᱮᱱ ᱠᱮᱜᱼᱟ ᱡᱮ ᱦᱩᱭᱩᱜ ᱠᱟᱱᱟ, ᱟᱠᱚᱣᱟᱜ ᱚᱸᱰᱮ ᱡᱟᱦᱟᱸ ᱡᱟᱨᱢᱟᱱᱤ ᱨᱮ ᱟᱠᱚ ᱠᱩᱲᱤ ᱦᱚᱯᱚᱱᱟᱜ ᱢᱤᱫᱴᱟᱝ ᱢᱮᱱᱟᱜᱼᱟ, ᱡᱚᱛᱚ ᱦᱚᱲ ᱣᱤᱠᱤᱯᱤᱰᱤᱭᱟ ᱢᱮᱥᱟ ᱠᱟᱛᱮ ᱚᱸᱰᱮ ᱟᱠᱚ ᱟᱠᱚ ᱜᱚᱲᱚ ᱜᱚᱯᱚᱲᱚ ᱢᱤᱫᱴᱟᱝ ᱛᱟᱦᱮᱱᱟ, ᱢᱟᱱᱮ ᱠᱩᱲᱤ ᱦᱚᱯᱚᱱ ᱵᱷᱤᱛᱨᱤ ᱨᱮ ᱟᱠᱚᱣᱟᱜ ᱡᱟᱦᱟᱸ ᱣᱤᱠᱤᱯᱤᱰᱤᱭᱟ ᱠᱚᱢᱤᱭᱩᱱᱤᱴᱤ ᱢᱮᱱᱟᱜᱼᱟ᱾ ᱛᱚ ᱱᱚᱰᱮ ᱦᱚᱸ ᱟᱵᱚ ᱥᱟᱱᱛᱟᱲ ᱣᱤᱠᱤᱯᱤᱰᱤᱭᱟ ᱨᱮ ᱟᱭᱳ ᱦᱚᱲ ᱠᱚ ᱵᱟᱝᱠᱷᱟᱱ ᱡᱟᱦᱟᱸᱭ ᱠᱚ ᱢᱮᱱᱟᱜ ᱠᱚ ᱛᱟᱵᱚᱱᱟ ᱠᱩᱲᱤ ᱦᱚᱯᱚᱱ ᱠᱚ, ᱩᱱᱠᱩ ᱦᱚᱸ ᱚᱱᱠᱟ ᱢᱤᱫᱴᱟᱝ ᱮᱦᱚᱵ ᱫᱟᱲᱮᱭᱟᱜᱼᱟ, ᱟᱠᱚ ᱟᱠᱚ ᱵᱷᱤᱛᱨᱤ ᱨᱮ ᱜᱚᱲᱚ ᱜᱚᱯᱚᱲᱚ ᱪᱮᱫᱚᱜ ᱥᱮᱪᱮᱫᱚᱜ᱾ ᱟᱨ ᱚᱱᱟ ᱢᱤᱫᱴᱟᱝ, ᱚᱱᱟ ᱧᱮᱞ ᱠᱟᱛᱮ ᱟᱹᱰᱤᱜᱟᱱ ᱯᱟᱹᱛᱭᱟᱹᱣ ᱢᱮᱱᱟᱜᱼᱟ ᱡᱮ ᱵᱟᱝᱟ ᱠᱩᱲᱤ ᱦᱚᱯᱚᱱ ᱫᱚ ᱵᱟᱠᱚ ᱫᱟᱲᱮᱭᱟᱜᱼᱟ, ᱤᱠᱷᱟᱹᱱ ᱠᱩᱲᱤ ᱦᱚᱯᱚᱱ ᱟᱨᱦᱚᱸ ᱵᱷᱟᱹᱜᱤ ᱠᱚ ᱫᱟᱲᱮᱭᱟᱜᱼᱟ᱾ ᱠᱩᱲᱤ ᱦᱚᱯᱚᱱ ᱴᱷᱮᱱ ᱠᱷᱚᱱ ᱧᱮᱞ ᱠᱟᱛᱮ ᱠᱚᱲᱟ ᱦᱚᱯᱚᱱ ᱠᱚ ᱪᱮᱫᱚᱜ ᱢᱟ, ᱚᱱᱟ ᱠᱟᱛᱷᱟᱭ ᱢᱮᱱ ᱠᱮᱜᱼᱟ᱾ ᱟᱨ ᱚᱱᱟ ᱠᱷᱚᱱ ᱵᱟᱹᱲᱛᱤ ᱠᱟᱛᱷᱟᱭ ᱢᱮᱱ ᱠᱮᱜᱼᱟ ᱡᱮ ᱦᱩᱭᱩᱜ ᱠᱟᱱᱟ, ᱡᱟᱦᱟᱸ ᱜᱮᱢ ᱨᱟᱹᱥᱠᱟᱹᱜ ᱠᱟᱱᱟ ᱚᱱᱟ ᱪᱮᱛᱟᱱ ᱨᱮᱜᱮ ᱚᱞ ᱢᱮ, ᱦᱮᱸ ᱪᱮ? ᱡᱮᱢᱚᱱ ᱠᱤ ᱚᱱᱟ ᱥᱮᱨᱢᱟ ᱥᱟᱬᱮᱥ ᱦᱩᱭᱮᱱ, ᱵᱟᱭᱳᱞᱚᱡᱤ ᱦᱩᱭᱮᱱ, ᱟᱨ ᱵᱟᱝ ᱠᱤ ᱜᱤᱫᱽᱨᱟᱹ ᱯᱤᱫᱽᱨᱟᱹ ᱟᱹᱥᱩᱞ ᱨᱮᱱᱟᱜ ᱚᱱᱟ ᱵᱟᱨᱮᱛᱮ ᱚᱞ ᱢᱮ, ᱟᱨ ᱵᱟᱝ ᱪᱟᱥᱵᱟᱥ ᱨᱮᱱᱟᱜ ᱚᱞ ᱢᱮ᱾ ᱡᱟᱦᱟᱸ ᱜᱮᱢ ᱨᱟᱹᱥᱠᱟᱹᱜ ᱠᱟᱱᱟ ᱚᱱᱟ ᱪᱮᱛᱟᱱ ᱨᱮ ᱚᱞ ᱢᱮ, ᱤᱠᱷᱟᱹᱱ ᱚᱞ ᱢᱮ, ᱡᱟᱦᱟᱸ ᱜᱮᱢ ᱠᱩᱥᱤᱭᱟᱜ ᱠᱟᱱᱟ ᱚᱞ ᱢᱮ᱾ ᱟᱨ ᱦᱤᱡᱩᱜ ᱠᱟᱱ ᱫᱤᱱ ᱨᱮ ᱟᱡ ᱱᱚᱣᱟᱭ ᱟᱥᱮᱜᱼᱟ ᱡᱮ ᱟᱡ ᱡᱟᱨᱢᱟᱱ ᱠᱷᱚᱱ ᱢᱟᱱᱮ ᱥᱟᱱᱛᱟᱲ ᱣᱤᱠᱤᱯᱤᱰᱤᱭᱟ ᱟᱨ ᱵᱟᱝᱠᱷᱟᱱ ᱥᱟᱱᱛᱟᱲ ᱠᱚᱣᱟᱜ ᱤᱫᱤ ᱠᱟᱛᱮ ᱟᱡ ᱮ ᱪᱮᱫᱚᱜᱼᱟ᱾ ᱱᱚᱜᱼᱚ ᱱᱚᱣᱟ ᱡᱤᱱᱤᱥ ᱟᱹᱰᱤ ᱱᱟᱯᱟᱭ ᱵᱷᱟᱹᱜᱤ ᱠᱟᱛᱷᱟᱭ ᱢᱮᱱ ᱠᱟᱜᱼᱟ᱾ ᱟᱥᱚᱜ ᱟᱹᱧ ᱠᱤ ᱛᱮᱦᱮᱧ ᱡᱟᱦᱟᱸ ᱛᱤᱱᱟᱹᱜ ᱠᱚ ᱥᱮᱞᱮᱫ ᱠᱟᱱᱟ, ᱚᱱᱟ ᱠᱚ ᱤᱫᱤ ᱠᱟᱛᱮ ᱟᱭᱳ ᱦᱚᱲ ᱠᱚ ᱣᱤᱠᱤᱯᱤᱰᱤᱭᱟ ᱥᱟᱞᱟᱜ ᱟᱨᱦᱚᱸ ᱵᱟᱹᱲᱛᱤ ᱵᱟᱹᱲᱛᱤ ᱠᱚ ᱡᱚᱲᱟᱜᱼᱟ᱾ ᱟᱹᱰᱤ ᱟᱹᱰᱤ ᱥᱟᱨᱦᱟᱣ ᱚᱥᱣᱤᱱᱤ ᱜᱚᱢᱠᱮ, ᱱᱚᱣᱟ ᱱᱟᱦᱟᱜ ᱡᱟᱦᱟᱸ ᱠᱨᱤᱥᱴᱮᱞ ᱛᱤᱠᱤᱱᱟᱜ ᱡᱟᱦᱟᱸ ᱢᱮᱥᱮᱡᱽ ᱛᱟᱦᱮᱸ ᱠᱟᱱᱟ, ᱱᱚᱣᱟ ᱟᱵᱚ ᱯᱟᱹᱨᱥᱤ ᱛᱮ, ᱥᱟᱱᱛᱟᱲ ᱯᱟᱹᱨᱥᱤ ᱛᱮᱵᱤᱱ ᱞᱟᱹᱭ ᱥᱚᱫᱚᱨᱟᱫ ᱵᱚᱱᱟ᱾ ᱦᱳᱭ, ᱱᱩᱠᱤᱱ ᱠᱨᱤᱥᱴᱮᱞ ᱛᱤᱠᱤᱱ ᱠᱤᱱ ᱞᱟᱹᱭ ᱠᱮᱜᱼᱟ ᱡᱮ ᱢᱟᱱᱮ ᱡᱟᱦᱟᱸ ᱴᱚᱯᱤᱠ ᱜᱮ ᱟᱵᱚ ᱵᱚ ᱠᱩᱥᱤᱭᱟᱜ ᱠᱟᱱᱟ, ᱚᱱᱟᱛᱮ ᱚᱞ, ᱡᱟᱦᱟᱸ ᱟᱨᱴ ᱦᱩᱭᱮᱱ, ᱞᱤᱴᱟᱨᱮᱪᱟᱨ ᱦᱩᱭᱮᱱ, ᱟᱨ ᱱᱮᱛᱟᱨ ᱥᱳᱥᱟᱞ ᱢᱤᱰᱤᱭᱟ ᱠᱚᱨᱮᱧ ᱧᱮᱞᱮᱜᱼᱟ, ᱟᱹᱰᱤ ᱜᱟᱱ ᱥᱟᱱᱛᱟᱲ ᱛᱤᱨᱞᱟᱹ ᱵᱚᱭᱦᱟ ᱠᱚ ᱠᱩᱠᱤᱝ ᱵᱷᱤᱰᱤᱭᱳᱥ ᱠᱚᱠᱚ ᱟᱲᱟᱜᱮᱜᱼᱟ᱾ ᱦᱳᱭᱛᱳ ᱱᱚᱣᱟ ᱪᱮᱛᱟᱱ ᱨᱮᱦᱚᱸ ᱵᱚᱱ ᱚᱞ ᱫᱟᱲᱮᱭᱟᱜᱼᱟ᱾ ᱚᱱᱟ ᱦᱚᱸᱠᱤᱱ ᱢᱮᱱ ᱠᱮᱜᱼᱟ, ᱡᱩᱫᱤ ᱠᱩᱠᱤᱝ ᱪᱮᱛᱟᱱ ᱨᱮ ᱚᱞ ᱥᱟᱱᱟᱭᱮᱫ ᱵᱚᱱᱟ, ᱚᱱᱟ ᱦᱚᱸᱵᱚᱱ ᱚᱞ ᱢᱟ ᱢᱮᱱᱛᱮ᱾ ᱛᱚ ᱡᱟᱦᱳᱠ, ᱟᱹᱰᱤ ᱱᱟᱯᱟᱭ ᱤᱱᱥᱯᱤᱨᱮᱥᱚᱱᱟᱞ ᱢᱮᱥᱮᱡᱽ ᱛᱟᱦᱮᱸ ᱠᱟᱱᱟ ᱠᱨᱤᱥᱴᱮᱞ ᱛᱤᱠᱤᱱ ᱠᱷᱚᱱ᱾ ᱛᱚ ᱱᱤᱛ ᱵᱚᱱ ᱱᱮᱦᱚᱨ ᱠᱤᱱᱟ, अभी हम रिक्वेस्ट करेंगे नितेश गिल जी, ये प्रोग्राम मैनेजर हैं CIS A2K के, और विकिपीडिया पंजाबी में उनका बहुत सारा कंट्रीब्यूशन है, वो मैनेजर हैं, लीडर हैं। तो नितेश जी, आप आइए और आप हमें थोड़ा मोटिवेशनल मैसेज दीजिए और आप कैसे काम करती हैं उसके बारे में बताइए। जी, नितेश जी। नमस्ते सबको। सो शकुंतला जी, मैं प्रोग्राम ऑफिसर हूँ, प्रोग्राम मैनेजर हमारे पवन संतोष है, उन्होंने फर्स्ट डे हमें ज्वाइन किया था। सो थोड़ा करेक्शन कर रही हूँ, मैं प्रोग्राम ऑफिसर हूँ जो CIS के लिए काम करती हूँ। Thank you, आपने इंट्रोड्यूस करवाया। तो सबको जोहार, नमस्ते, सत श्री अकाल, हेलो। तो जैसे कि शकुंतला जी ने बताया कि मैं पंजाबी कम्युनिटी से भी बिलोंग करती हूँ और हाँ, मैं काफ़ी एक्टिव हूँ पंजाबी कम्युनिटी के लिए और पंजाबी विकिपीडिया के ऊपर बहुत सारे आर्टिकल्स मैं लिखती रहती हूँ। इसके बिना, मतलब, संताली कम्युनिटी के साथ मेरा काफ़ी टाइम से काम चल रहा है और मुझे बहुत अच्छा लगता है संताली कम्युनिटी के साथ काम करना, क्योंकि बहुत एंथुसियाज्म है यहाँ पर। जब भी अश्विनी जी से थोड़ा बात होती है, तो वो हमेशा यही बात होती है कि हाँ जी नितेश जी, हम कुछ प्लान कर रहे हैं, कुछ सोच रहे हैं, इस टाइम पे हम ये कर रहे हैं। इतना कम टाइम होने के बावजूद भी आप लोग जो इनिशिएटिव यहाँ पर देते हैं, जो भी काम करते हैं, वो बहुत ही काबिले तारीफ है और इसके लिए मैं आपको बहुत बधाई देती हूँ। आपका विकिपीडिया का फिफ्थ एनिवर्सरी है, तो आप सब बधाई के पात्र हैं, तो बहुत बहुत मुबारक है आप लोगों को। तो हाँ, और आज मुझे यहाँ पे इनवाइट करने के लिए आप लोगों का बहुत बहुत शुक्रिया। तो मैं थोड़ा सा, मतलब, जैसे आपने बताया, थोड़ा मैं संताली कम्युनिटी के बारे में थोड़ा बात करना चाहूँगी कि मैं जैसे आपको बता चुकी हूँ कि मैं पूरे टाइम से काम करने की कोशिश कर रही हूँ कम्युनिटी के साथ। मैं कोशिश कर रही हूँ कि कम्युनिटी को समझ पाऊँ कि कम्युनिटी की क्या नीड्स हैं, वो कहाँ पर इस टाइम पर स्टैंड कर रही है और किस डायरेक्शन में वो जाना चाहते हैं। हमेशा ये एफर्ट्स रहता है, क्योंकि मैं A2K का भी पार्ट हूँ। A2K का सीधा सीधा एक्सेस टू नॉलेज, जिसका सीधा सीधा काम है कि हमारी जो कम्युनिटीज है उनको सपोर्ट करना, और मैं, मतलब, मेनली यही काम करती हूँ और ये काम मैंने संताली कम्युनिटी से ही मेनली शुरू किया है। तो इसमें अभी तक काम करते करते जो मुझे पिछले एक साल से ग्रोथ दिखी है, वो ये है कि कम्युनिटी शायद लॉकडाउन की वजह से सब कम्युनिटीज इफेक्ट हुई है, सब लोग इफेक्ट हुए हैं, सबका काम बिगड़ा है, पर उसके बावजूद भी एकदम सब बंद होने के बाद दोबारा से शुरू करना, ये बहुत अच्छे से किया है संताली कम्युनिटी ने। मैंने देखा है, अश्विनी जी से काफ़ी बार बात होती है हमारी, तो वो काफ़ी एफर्ट्स भी लगा रहे हैं, आप लोगों को भी इनकरेज कर रहे हैं, आप लोग अपना खुद की मेहनत कर रहे हैं। और आज यहाँ पे इस टाइम पे हम 31 लोग यहाँ पे बैठे हैं, तो ये छोटी बात नहीं है। तो ये, मतलब, अच्छा है, कम्युनिटी ग्रो कर रही है। और एक साल में कम्युनिटी ने बहुत ग्रो भी किया है। मुझे पता है अगले 5 साल में ये कम्युनिटी कहीं से कहीं होगी। पर यहाँ पे जो मुझे थोड़ा सा ये दिक्कत लगा, जैसे मैंने शकुंतला जी आपको शुरू में बताया कि आपको आज मैं फर्स्ट टाइम मिल रही हूँ, तो मतलब जी। कि हमारे, आप लोगों को सबको पता है कि विकी डाटा की एक ट्रेनिंग हुई थी संताली कम्युनिटी के साथ। तो वहाँ पे कम्युनिटी की तरफ से विमेन जो कंट्रीब्यूटर्स हैं हमारे संताली के, वो मुझे कुछ ज्यादा नहीं दिखाई दिए। तो जहाँ पे मतलब मुझे उम्मीद थी कि एक, दो, तीन लोग वहाँ पे होंगे या होने चाहिए। मैं समझती हूँ बहुत ज्यादा हमारे पास काम रहता है, हम नहीं कर पाते हैं, पर काफी बार जब बात होती है तो बात करते करते ये खुद आपकी कम्युनिटी की तरफ से कंसर्न है कि हमारे पास विमेन एडिटर्स तो हैं, बट वो अपना टाइम उस तरह से नहीं दे पा रहे हैं। शायद हमारी जिंदगी इतनी ज्यादा उलझी हुई है कि हम नहीं भी कर पाते हैं। पर मैं यहाँ पे ये, मतलब आप लोगों को शायद पता हो, विकीमीडिया में ये अक्सर ना रिसर्च इस टॉपिक के ऊपर बहुत होता है, जेंडर गैप के ऊपर। सो यहाँ पे बहुत सारी रिसर्च हुई है, चैलेंजेस क्या है उसके, क्यों विमेन ज्यादा आगे नहीं आ पा रही है, क्यों वो इतना टाइम नहीं दे पा रहे हैं। बहुत सारी पॉसिबिलिटीज उसमें रिसर्च में, फाइंडिंग्स में बताई है। मतलब बहुत सारी चीजें होती रहती है यहाँ पे, बहुत सारी कैंपेन्स भी चलती है, विमेन इन रेड जैसी, आर्ट एंड फेमिनिज्म जैसे, फेमिनिज्म एंड फोकलोर जैसे बहुत सारी कैंपेन्स भी ऐसी चल रही है जिसमें कंटेंट है जो कंटेंट का गैप वो ब्रिज किया जाए। पर यहाँ पे हमें विमेन लीडरशिप की बहुत जरूरत है। बहुत कम औरतें हैं जो लीडरशिप के अंदर हैं और विमेन का लीडरशिप में होना बहुत जरूरी है। जैसे एक घर विमेन के बिना नहीं चल सकता, एक औरत ही घर चला रही है, अगर मर्द जरूरी है तो औरत भी वहाँ पे बराबर में ही जरूरी है, एक औरत के बिना घर नहीं चल सकता। वही यहाँ पे भी सेम है कि कहीं पर भी कोई भी, आप किसी भी तरफ चले जाइए, सबकी अपनी एक इम्पोर्टेंस है। और यहाँ पे जो कंटेंट, जो लीडरशिप, जो पर्सपेक्टिव एक औरत ला सकती है, वो एक, अगर हम बोलें कि हमारे पास लीडर्स हैं, एक जैसे अश्विनी जी हैं हमारे पास, बहुत अच्छा काम कर रहे हैं, बट वो भी चाहते हैं कि कुछ हमारे पास औरतें हों लीडरशिप के अंदर जो एक अलग पर्सपेक्टिव लेके आए, अलग एंगल लेके आए, जिससे हम इवेंट्स को कुछ नया रूप दे सके। फॉर एग्जांपल, आज शायद आप सबने मिलके काम किया होगा। आज डे 3 आप लोगों ने वुमेन को डेडिकेट किया है, जो बहुत ज़्यादा ब्रिज, और मुझे एक्सपेक्टेशन पूरी हुई है कि ऐसा कुछ प्रोग्राम भी होगा। जब अश्विनी जी ने शेयर किया ये, तो मुझे बहुत ज़्यादा अच्छा लगा कि मतलब आप लोगों ने इस लेवल पे सोचा है कि हमें लोगों को ज़रूरत है, औरतों को ज़रूरत है मोटिवेट करने की। जैसे आपने सरोजिनी जी को यहाँ पे इंट्रोड्यूस करवाया, वो बहुत ज़्यादा अच्छा काम कर रहे हैं और हमें ऐसी ही औरतें चाहिए जो विकिमीडिया में भी काम कर सके, जो यंग जो लड़कियां हैं। हमें पता है कि कॉलेज यूनिवर्सिटी में पढ़ने वाले जो बच्चे हैं, उनका मतलब सोचने का तरीका थोड़ा अलग होता है। अगर उनको ऑन टाइम थोड़ा सा ट्रैक मिल जाता है, मतलब उनको पता चल रहा है कि उन्हें जिंदगी में करना क्या है, तो ये विकिमीडिया ऐसा प्लेटफॉर्म है, मैं ये कहूँगी कि जिसमें आपको काफ़ी ज़्यादा एक्सप्लोर करने के लिए मिल जाता है। बहुत ज़्यादा आप लोगों को, हमें पता है कि हम किस तरह से चीज़ों को आगे लेके जा सकते हैं। हमें यहाँ पे पता चलता है कि लोगों से मिलना जुलना कैसा होता है, हमें पता चलता है कि हम यहाँ पे इंडिपेंडेंटली भी बहुत कुछ कर सकते हैं। हर जगह पे हमें डिपेंड रहने की ज़रूरत नहीं है, हमारे अपने आइडियाज़ हो सकते हैं, हम आइडियाज़ को इम्प्लीमेंट करके किस तरह से उसको साकार कर सकते हैं। तो ये सब चीज़ें हैं जो हमें औरतों को सोचने की भी ज़रूरत है। और मुझे पता है ऑन विकी संताली से बहुत ज़्यादा काम हो रहा है, औरतें बहुत ज़्यादा मतलब इसमें कंट्रीब्यूट कर रही हैं। बात कर रही थी लीडरशिप वाले की, कि वो दिखाई भी दे कि अगर आप लोग काम कर रहे हैं, फॉर एग्जांपल अभी शकुंतला जी काम कर रहे हैं, आज आप मॉडरेट कर रहे हैं सेशन को, बहुत अच्छी चीज़ है ये, बहुत अच्छा लगा मुझे, बहुत अच्छा मॉडरेट कर रहे हैं आप। पर कब मतलब लग नहीं रहा कि आपको फर्स्ट टाइम मैं यहाँ पे मिल रही हूँ। बट हाँ, इसी हमें पैशन की ज़रूरत है, इसी की ज़रूरत है कि हम थोड़ा आगे होकर काम करें, एक दूसरे को थोड़ा सपोर्ट करें और आगे जाएं। अभी यहाँ पे विमेन कैंप होने जा रहा है, मे बी आप लोगों को पता हो तो थोड़ा, विमेन कैंप है जो अक्टूबर में होगा। ये काफ़ी सालों के बाद और इंडिया में पहली बार हो रहा है। ये एक इंटरनेशनल इवेंट है जिसमें दुनिया भर से औरतें आएंगी। मेरे ख्याल से 100 से 120 तक, 110 तक कुछ औरतें वहाँ पे होंगी जो बैठ के बात करेंगी, अपने फ्यूचर को प्लान करेंगी, किस तरह से हमें क्या गोल रखने हैं, क्या हमारी स्ट्रेटेजी होगी, किस तरह से हम आगे अपने स्टेप्स को लेके जाने वाले हैं और किन किन चीज़ों को हमें सीखने की ज़रूरत है, वो एडवांस लेवल की ट्रेनिंग वहाँ पर होंगी। तो यहाँ पे प्रॉब्लम मुझे ये लगी कि मतलब मैं बहुत डिसअपॉइंट हूँ कि मुझे संथाली कम्युनिटी से कोई भी वहाँ पे एप्लीकेशन नहीं दिखी और शायद ये हमारी तरफ से फेलियर होगा कि हम इंगेज नहीं कर पाए आप लोगों को। वहाँ पे कोई भी इस तरह की एप्लीकेशन नहीं है जहाँ पे होना चाहिए था। कम से कम यहाँ से एक कैंडिडेट तो वहाँ पर होना चाहिए था कैंप के लिए, और वहाँ पर जाकर अपनी कम्युनिटी को, अपने लैंग्वेज को और अपने विकी प्रोजेक्ट्स को वहाँ पे रिप्रेजेंट करना चाहिए था। बट वहाँ पे कोई भी हमारे पास एप्लीकेशन नहीं है। मे बी नेक्स्ट टाइम कहीं ये हो सके पॉसिबल, तो हम ज़रूर दोबारा कुछ ना कुछ करेंगे। पर हाँ, आप लोगों को मैं यही बोलना चाहती हूँ कि आप लोग जितना ज़्यादा कर पाएँ तो प्लीज़ कीजिए। अगर किसी भी सपोर्ट की ज़रूरत है तो मैं यहाँ पर हूँ। आप जब भी बोलेंगे, मैं किस तरह का भी आपको सपोर्ट चाहिए, मैं सपोर्ट करने को तैयार हूँ। आप लोगों को किसी तरह की ट्रेनिंग चाहिए, कोई इवेंट्स प्लान करने हैं, कुछ भी कम्युनिटी के लिए करना है, लोगों को और लोगों को जोड़ना है, आपके पास ऑलरेडी कम्युनिटी में बहुत लोग हैं, पर फिर भी एडिशनल आपको सपोर्ट चाहिए तो मैं यहाँ पे हूँ। A2K की तरफ से आप किसी से भी सपोर्ट लेने के लिए आएंगे तो वो आपको ज़रूर मिलेगा। और मैं आपको ये भी सजेस्ट करूँगी कि हमने एक साउथ एशिया का विमेन पार्टिसिपेंट्स हैं जो, उनके लिए ग्रुप क्रिएट किया है। अगर आप लोग उसमें ज्वाइन करेंगे तो थोड़ा और, मतलब कम्युनिटी के बाहर कोई और भी काफ़ी औरतें हैं जिनसे आप लोग मिल पाएंगे और काफ़ी डिस्कशंस में पार्टिसिपेट कर पाएंगे। बहुत अच्छा लगेगा अगर आप लोग भी कॉल्स में, लाइक जो इवेंट्स रहते हैं वहाँ पर आएँ, वहाँ पर आके खुद को थोड़ा आप दिखाएं, आप बात करें, लोगों से मिलें। एक चीज़ और, अभी A2K की तरफ से आप लोग शायद जानते होंगे कि एक इवेंट होने जा रहा है, ट्रेन the trainer, TTT। तो वो है जो नए लोग, मतलब बिल्कुल नए लोग ऐसे नहीं कि जैसे ऑन विकी आप लोग कंट्रीब्यूट कर रहे हैं बट आप लीडरशिप में आना चाहते हैं, वो अभी सितंबर और अक्टूबर में, मीन्स सितंबर एंड या अक्टूबर शुरू में होगा इवेंट। डेट्स वो मंडे तक हम डिक्लेयर कर देंगे। तो उसके फॉर्म ऑलरेडी ओपन हो चुके हैं। मैं चाहती हूँ कि आप लोग ज़रूर वहाँ पे अप्लाई करें। आप लोगों के साथ मैं फॉर्म का लिंक, आपको इंफॉर्मेशन आपको मैं सेंड कर दूँगी। सो मैं ज़रूर चाहूँगी कि संताली कम्युनिटी से फीमेल जो हमारे कंट्रीब्यूटर्स हैं उनकी तरफ से ज़रूर एप्लीकेशन आए, हम थोड़ा बैठ सके नेक्स्ट टाइम, थोड़ा बात कर सके ऑनलाइन की बजाय ऑफलाइन, थोड़ा वहाँ पे बैठ के बात करें, थोड़ा आगे देखें और शायद इन फ्यूचर कोई ना कोई आप में से ज़रूर कम्युनिटी के लिए लीड लेगा। और हाँ, जो बर्डन है वो थोड़ा कम हो जाएगा। तो मैं बहुत ज़्यादा खुश हूँ आप लोगों को देख के, बहुत अच्छा लगा आप लोगों के पास आके आज। और आगे भी मैं आप लोगों से काम करती रहूँगी, जब भी आपको मेरी ज़रूरत होगी तो मैं यहाँ पे हूँ। और हाँ, आपने शकुंतला जी एक और चीज़ बोली थी मेरे काम के लिए, है ना, तो मैं थोड़ा अपना काम के लिए भी बता देती हूँ। तो अभी मैं पंजाबी कम्युनिटी से हूँ, तो मैं ज़्यादातर पंजाबी विकिपीडिया, मेरा जो प्राइमरी प्रोजेक्ट है वो विकिपीडिया है। तो पंजाबी विकिपीडिया पे मैं ऑलमोस्ट जो भी मैंने अभी तक कंटेंट क्रिएट किया है वो है फीमेल सेंट्रिक। तो मतलब कोई, मैं ऐसे नहीं बोल रही, मैं फेमिनिस्ट तो नहीं हूँ, बट हाँ, जैसे मैंने आपको बताया कि हमारे यहाँ पे थोड़ा ये इशू चलता रहता है ब्रिज करने के लिए जो गैप है विमेन का, मतलब जो जेंडर गैप रहता है, कंटेंट गैप रहता है, तो वो कंटेंट का गैप मुझे ख़त्म करने के लिए मुझे वो मन किया, क्योंकि मैंने वो मार्च मंथ से शुरू किया था 2017 में। अपना 100 विकी डेज का एक टारगेट मैंने लिया था। एक आप लोग शायद जानते होंगे 100 विकी डेज के बारे में, तो उसमें जी जी। हाँ, तो उसमें सिर्फ आपको एक आर्टिकल रोज क्रिएट करना है। तो मैंने वो 2017 में मार्च में शुरू किया था, क्योंकि वो विमेन मंथ से मैंने शुरू किया था, तो वो टॉपिक मुझे विमेन के लिए ही लेना था। तो उसके बाद मेरी कंटिन्यूटी मैंने बना के रखी। मेरा मन रहा कि मैं आगे आगे काम करती रहूँ। तो मुझे औरतों के बारे में या औरतों से रिलेटेड टॉपिक्स के बारे में लिखने में इतना ज़्यादा अच्छा लगने लगा कि मैं वहाँ पे अब जो भी है आर्टिकल्स या डेवलप करती हूँ या फिर एक आर्टिकल क्रिएट करती हूँ, तो वो औरतों के बारे में होता है। और मैं, मतलब, अभी जो हमारी विकी कॉन्फ्रेंस इंडिया हुआ था, उसमें मैंने थोड़ा कोशिश किया वहाँ पे काम करने का, मतलब, मैंने थोड़ा लीड किया है कॉन्फ्रेंस को। तो ये बहुत मेरे, मतलब, उस टाइम पे मेरे पास सपोर्ट में बहुत अच्छी टीम थी, उन्होंने बहुत सपोर्ट किया मुझे और काफ़ी उन्होंने मुझे एनकरेज किया आगे आने के लिए। तो आज थोड़ा मैं उसकी वजह से थोड़ा बात करने के लायक हो गई हूँ। तो हाँ, हमें अच्छे लोग सारी जगह मिलते हैं, बहुत अच्छे लोग हैं हमारे आसपास और मुझे लगता है कि हमें सपोर्ट करने के लिए भी सब तैयार है। पर वही है कि हमें थोड़ा इनिशिएटिव अपनी तरफ से लेने की ज़रूरत है। और अगर, हाँ, आपका कोई भी सवाल है मेरे लिए तो मैं आपको जवाब देने के लिए तैयार हूँ। पर मैं आप लोगों को ये भी बोलती हूँ कि प्लीज आप लोग ज्वाइन कीजिए। और हाँ, रिक्वेस्ट करती हूँ कि जो मैंने लिंक डाला है वो सिर्फ फीमेल विकिमीडियंस के लिए है। कोई भी, मतलब, जो हमारे भाई लोग हैं वो प्लीज इसे ज्वाइन ना करें, क्योंकि ये यहाँ पे सब फीमेल विकिमीडियंस के लिए ही हमने प्लेटफॉर्म रखा है। ये अभी इनिशिएटिव हमने किया है कि हम जहाँ पे सभी फीमेल आकर थोड़ा बात कर सकें, थोड़ा डिस्कशंस को आगे लेके जा सकें, कोई भी इश्यूज है तो उनको डिस्कस कर सकें। वो कुछ भी ऐसा नहीं होगा कि एंटी मैन कुछ भी कैंपेन्स नहीं यहाँ पे चलने वाली। यहाँ पे जस्ट यही है कि हम विकी को लेकर थोड़ा डिस्कस करेंगे, आने वाली कॉल्स क्या है, आने वाले इवेंट्स क्या है, हम कैसे पार्टिसिपेट करें, हमें कुछ इशू समझ नहीं आया तो कैसे रिजॉल्व करें, अगर हाँ कोई टॉपिक है हमें उसके बारे में जानना है तो प्लीज हम दूसरों को रिक्वेस्ट कर सकते हैं कि आप लोग बताइए। तो मतलब इस तरह के डिस्कशंस के लिए ये हमारा जो है ग्रुप है। आप लोग जो हमारी संताली विकिमीडियंस हैं, फीमेल विकिमीडियंस, प्लीज आप लोग ज्वाइन कीजिएगा अगर आप कर पाए तो। आप लोगों को देख के वहाँ पे मुझे बहुत अच्छा लगेगा। और हाँ, एंड में मैं फिर बोलूंगी, अगर आपको किसी भी सपोर्ट की ज़रूरत है, कुछ भी आपको मेरी तरफ से किसी भी टाइम कुछ भी चाहिए तो हैप्पी टू सपोर्ट। कभी भी आप मुझे कांटेक्ट कर सकते हैं। आपको मेरा मतलब नंबर चाहिए तो मैं आप लोगों को उनके साथ नंबर भी शेयर कर दूंगी, अश्विनी जी मुझे या फिर आप लोगों के साथ ग्रुप में ऐड कर लेंगे, आप जैसे भी कंफर्टेबल हो। तो मैं यहाँ पे आप लोगों के लिए हूँ। तो मैं इसी के साथ अपनी बात खत्म करती हूँ। बहुत बहुत शुक्रिया। बहुत बहुत धन्यवाद नितेश जी। जैसे कि आप बोली कि हम पहली बार मिल रहे हैं, बट आपकी बातों से लग नहीं रहा है कि हम पहली बार मिल रहे हैं। तो ये काम आप बहुत अच्छी आपकी शुरुआत है कि आप वुमेन के बारे में लिख रही हैं। तो ये जो जेंडर इनइक्वालिटी है, शायद ये ऑल ओवर वर्ल्ड में ये चीज हम देख रहे हैं और ट्राइबल्स में उतना नहीं है ये गैप, बट फिर भी कुछ कुछ चीजों में है। तो हमारे जो, जैसे कि आप बोलें कि वुमेन का कंट्रीब्यूशन रहेगा तो और अच्छा रहेगा। तो हमारे संताली विकिपीडिया में भी अगर औरतें, आपकी जो बातों से मोटिवेशन तो मिल रही है बिल्कुल, तो उम्मीद करेंगे कि और भी महिलाएं, हमारे बहनें जो हैं वो इसमें कंट्रीब्यूट करें। और कुछ चीजें ऐसे, कुछ टॉपिक्स ऐसे हैं जो हमारे जो मेल पार्टिसिपेंट्स हैं, हो सकता है वो अपने, उनके नजरिया अलग हो, तो उनकी सेम टॉपिक में उनकी लिख अलग ही होगी। और उसी जगह पे अगर औरतें लिखेंगे, बहनें लिखेंगी, तो उनकी नजरिया अलग होगी, तो अलग एक रस हमें देखने को मिलेगी वही सेम चीज में। तो बहुत शुक्रिया नितेश जी, आपकी बातों से बहुत इंस्पिरेशन मिली और आपने काफी सारे इंफॉर्मेशन दी विकिपीडिया के बारे में, और जो फ्यूचर में जो भी प्लान्स है हमारे महिलाओं को लेके विकिपीडिया में हम किस तरीके से कंट्रीब्यूट कर सकते हैं। तो बिल्कुल देखेंगे कि आगे हम कैसे जुड़ सकते हैं। मेरी पर्सनल प्रॉब्लम ये रही, एक तो लॉकडाउन के टाइम पे काफी सारे सिस्टम ही गड़बड़ हो गई थी, और दूसरी ये थी कि इंटरफेस का इशू हो रहा था मेरे साथ। जैसे मोबाइल में मैं ओलचिकी से टाइप कर सकती हूँ, बट मेरे डेस्कटॉप में वो पॉसिबल नहीं हो रहा था कहीं कहीं पे। तो जैसे थोड़ा सा टाइम मिला तो हम लिख सकते हैं कहीं मोबाइल में हो तो, बट डेस्कटॉप में वो चीज़ पॉसिबल नहीं हो रहा था। ये एक था। और हाँ, तो खास करके ये मेरा मेन प्रॉब्लम था। तो फिर धीरे धीरे मेरा कनेक्शन छूट गया कंट्रीब्यूशन का। बट मैं कोशिश करूंगी कि वो किसी के पास एक्स्ट्रा टाइम नहीं होता है, बस हमारी जुनून की जरूरत होती है, वो होना जरूरी है। तो मैं बिल्कुल मेरे तरफ से कोशिश करूंगी कि मैं और इसमें कंट्रीब्यूट करूं। जी, बहुत बहुत धन्यवाद नितेश जी। तो और हम ऐसे जुड़े रहेंगे बाद में भी। आज तो बहुत अच्छी बात हुई कि आपके साथ मुलाकात हो गई। जी, thank you Nitesh जी। तो अभी एक मिलित जो एफर्ट से बोधी बास्के जी और रामजीत टुडू जी के, उनके मिलित एफर्ट से एक प्रेजेंटेशन है, तो इस विकिपीडिया के बारे में, तो हम वो देखेंगे। अश्विनी जी इस वीडियो को प्ले करेंगे। अश्विनी जी। नहीं, वो दोनों ही करेंगे। ओके। रामजीत जी और बोधी जी वो। जी, सॉरी। ᱛᱚ ᱵᱳᱫᱷᱤ ᱵᱟᱥᱠᱮ ᱡᱤ ᱟᱨ ᱨᱟᱢᱡᱤᱛ ᱴᱩᱰᱩ ᱡᱤ, ᱢᱟ ᱟᱹᱵᱤᱱ ᱮᱱᱠᱷᱟᱱ ᱫᱚ ᱡᱟᱦᱟᱸᱭ ᱵᱤᱱ ᱥᱟᱯᱲᱟᱣ ᱟᱠᱟᱫᱼᱟ, ᱢᱟ ᱱᱚᱰᱮ ᱟᱹᱜᱩᱭ ᱵᱤᱱ᱾ ᱦᱳᱭ, ᱴᱷᱤᱠ ᱜᱮᱭᱟ᱾ ᱥᱚᱠᱩᱱᱛᱚᱞᱟ ᱫᱤ, ᱟᱹᱰᱤ ᱟᱭᱢᱟ ᱥᱟᱨᱦᱟᱣ ᱫᱟᱣ ᱮᱢ ᱞᱟᱹᱜᱤᱫ᱾ ᱟᱨ ᱯᱨᱮᱡᱮᱱᱴᱮᱥᱚᱱ ᱫᱚ ᱦᱩᱭᱩᱜ ᱠᱟᱱᱟ ᱱᱤᱭᱟᱹ ᱡᱟᱦᱟᱸ ᱟᱵᱚ, ᱡᱟᱦᱟᱸ ᱞᱟᱹᱜᱤᱫ ᱵᱚ ᱱᱤᱭᱟᱹ ᱜᱟᱞᱢᱟᱨᱟᱣ ᱨᱮᱵᱚ ᱫᱩᱲᱩᱵ ᱟᱠᱟᱱᱟ᱾ ᱟᱨ ᱱᱚᱰᱮ ᱟᱹᱰᱤ ᱜᱟᱱ ᱜᱮ ᱢᱮᱱᱟᱜ ᱵᱚᱱᱟ, ᱱᱟᱣᱟ ᱠᱚᱱᱴᱨᱤᱵᱤᱭᱩᱴᱚᱨ ᱠᱟᱱᱟ ᱵᱚ ᱥᱮ ᱮᱠᱷᱚᱱᱳ ᱠᱚᱱᱴᱨᱤᱵᱤᱭᱩᱥᱚᱱ ᱟᱹᱣᱨᱤ ᱵᱚ ᱮᱢᱟ, ᱮᱱᱠᱷᱟᱱ ᱚᱠᱟ ᱞᱮᱠᱟᱛᱮ ᱠᱚᱱᱴᱨᱤᱵᱤᱭᱩᱥᱚᱱ ᱵᱚ ᱮᱢᱟ, ᱚᱱᱟᱜᱮ ᱠᱟᱹᱴᱤᱡ ᱟᱞᱜᱟ ᱫᱷᱟᱨᱟᱛᱤᱧ ᱩᱫᱩᱜ ᱟᱭᱟ᱾ ᱟᱨ ᱩᱫᱩᱜ ᱞᱟᱦᱟ ᱨᱤᱧ ᱞᱟᱹᱭᱟ, ᱡᱮᱦᱮᱛᱩ ᱟᱵᱚ 95% ᱠᱷᱚᱱ ᱦᱚᱸ ᱡᱟᱹᱥᱛᱤ ᱫᱚ ᱟᱵᱚ ᱣᱤᱠᱤᱯᱤᱰᱤᱭᱟ ᱥᱮ ᱡᱟᱦᱟᱸ ᱤᱱᱴᱟᱨᱱᱮᱴ ᱜᱮ ᱟᱵᱚ ᱢᱳᱵᱟᱭᱤᱞ ᱛᱷᱨᱩ ᱛᱮᱵᱚ ᱤᱭᱩᱡᱟ, ᱮᱱᱠᱷᱟᱱ ᱤᱧ ᱦᱚᱸ ᱚᱠᱟ ᱞᱮᱠᱟᱛᱮ ᱟᱵᱚ ᱚᱱᱟᱨᱮ ᱠᱚᱱᱴᱨᱤᱵᱤᱭᱩᱥᱚᱱ ᱵᱚ ᱮᱢᱟ ᱣᱤᱠᱤ ᱨᱮ, ᱚᱱᱟ ᱤᱧ ᱤᱧᱟᱹᱜ ᱯᱷᱳᱱ ᱛᱮᱜᱮᱧ ᱩᱫᱩᱜ ᱮᱫ ᱠᱟᱱᱟ, ᱢᱳᱵᱟᱭᱤᱞ ᱛᱮᱜᱮ᱾ ᱮᱱᱠᱷᱟᱱ ᱡᱚᱛᱚ ᱦᱚᱲ ᱜᱮᱵᱚ ᱮᱰᱤᱴ ᱫᱟᱲᱮᱭᱟᱜᱼᱟ᱾ ᱴᱷᱤᱠ ᱜᱮᱭᱟ, ᱛᱚᱵᱮ ᱤᱧ ᱥᱠᱨᱤᱱ ᱤᱧ ᱥᱮᱭᱟᱨ ᱮᱫ ᱛᱤᱧᱟᱹ᱾ ᱤᱧᱟᱹᱜ ᱥᱠᱨᱤᱱ ᱧᱮᱞᱚᱜ ᱠᱟᱱᱟ ᱥᱮ? ᱠᱚᱱᱯᱷᱟᱨᱢᱮᱥᱚᱱ ᱞᱟᱹᱜᱤᱫ ᱞᱟᱹᱭᱮᱫᱼᱟ᱾ ᱟᱹᱣᱨᱤ ᱧᱮᱞᱚᱜᱼᱟ, ᱟᱹᱣᱨᱤ ᱧᱮᱞᱚᱜᱼᱟ᱾ ᱥᱠᱨᱤᱱ ᱵᱟᱝ ᱧᱮᱞᱚᱜ ᱠᱟᱱᱟ ᱢᱳᱵᱟᱭᱤᱞ ᱨᱮ? ᱤᱧ ᱫᱚ ᱱᱟᱦᱟᱜ ᱵᱟᱹᱧ ᱧᱮᱞ ᱧᱟᱢᱮᱜᱼᱟ᱾ ᱟᱪᱪᱷᱟ᱾ ᱦᱚᱸ, ᱧᱮᱞᱚᱜ ᱠᱟᱱᱟ, ᱧᱮᱞᱚᱜ ᱠᱟᱱᱟ᱾ ᱦᱳᱭ, ᱴᱷᱤᱠ ᱜᱮᱭᱟ ᱛᱚᱵᱮ᱾ ᱮᱛᱚᱦᱚᱵ ᱢᱟᱲᱟᱝ ᱨᱮᱜᱮ ᱞᱟᱹᱭ, ᱵᱷᱚᱭᱮᱥ ᱠᱞᱤᱭᱟᱨ ᱜᱮᱭᱟ ᱛᱚ? ᱦᱚᱸ, ᱠᱞᱤᱭᱟᱨ ᱜᱮ, ᱠᱞᱤᱭᱟᱨ ᱜᱮ᱾ ᱦᱚᱸ, ᱴᱷᱤᱠ ᱜᱮᱭᱟ ᱛᱚᱵᱮ᱾ ᱮᱛᱚᱦᱚᱵ ᱢᱟᱲᱟᱝ ᱤᱧ ᱞᱟᱹᱭᱟ, ᱚᱠᱟ ᱞᱮᱠᱟᱛᱮ ᱟᱵᱚ ᱥᱟᱱᱛᱟᱲᱤ ᱣᱤᱠᱤᱯᱤᱰᱤᱭᱟ ᱵᱚ ᱵᱚᱞᱚᱜᱼᱟ᱾ ᱚᱱᱟ ᱵᱚᱞᱚᱜ ᱞᱟᱦᱟ ᱨᱮ ᱠᱟᱹᱴᱤᱡ ᱤᱧ ᱞᱟᱹᱭᱟ, ᱥᱟᱱᱛᱟᱲᱤ ᱣᱤᱠᱤᱯᱤᱰᱤᱭᱟ ᱵᱟᱵᱚᱫ ᱛᱮ ᱯᱟᱥᱮ ᱠᱟᱹᱴᱤᱡ ᱫᱚ ᱡᱚᱛᱚ ᱦᱚᱲ ᱜᱮᱵᱚ ᱵᱟᱲᱟᱭ ᱜᱮᱭᱟ᱾ ᱥᱟᱱᱛᱟᱲᱤ ᱣᱤᱠᱤᱯᱤᱰᱤᱭᱟ ᱫᱚ ᱮᱴᱟᱜ ᱣᱤᱠᱤᱯᱤᱰᱤᱭᱟ ᱞᱮᱠᱟᱜᱮ ᱢᱤᱫᱴᱮᱡ ᱨᱟᱲᱟ ᱜᱮᱭᱟᱱ ᱯᱩᱛᱷᱤ ᱠᱟᱱᱟ, ᱡᱟᱦᱟᱸ ᱨᱮ ᱟᱵᱚ ᱡᱟᱦᱟᱱᱟᱜ ᱠᱟᱛᱷᱟ ᱥᱮ ᱡᱟᱦᱟᱱᱟᱜ ᱴᱚᱯᱤᱠ ᱵᱟᱵᱚᱫ ᱛᱮᱜᱮ ᱟᱵᱚ ᱜᱮᱭᱟᱱ ᱵᱚ ᱦᱟᱛᱟᱣ ᱫᱟᱲᱮᱭᱟᱜᱼᱟ ᱥᱮ ᱜᱮᱭᱟᱱ ᱵᱚ ᱮᱢ ᱫᱟᱲᱮᱭᱟᱜᱼᱟ᱾ ᱛᱚ ᱚᱱᱠᱟ ᱛᱮᱜᱮ ᱥᱟᱱᱛᱟᱲᱤ ᱣᱤᱠᱤᱯᱤᱰᱤᱭᱟ ᱦᱚᱸ ᱞᱟᱦᱟ ᱪᱟᱞᱟᱜ ᱠᱟᱱᱟ᱾ ᱛᱚ ᱱᱤᱛᱚᱝ ᱤᱧ ᱥᱟᱱᱛᱟᱲᱤ ᱣᱤᱠᱤᱯᱤᱰᱤᱭᱟ ᱨᱮ ᱚᱠᱟ ᱞᱮᱠᱟ ᱛᱮᱵᱚ ᱵᱚᱞᱚᱜᱼᱟ, ᱚᱱᱟᱜᱤᱧ ᱩᱫᱩᱜ ᱮᱫ ᱠᱟᱱᱟ᱾ ᱟᱨ ᱡᱚᱛᱚ ᱦᱚᱲ ᱴᱷᱮᱱ ᱯᱟᱞᱮᱱ ᱵᱨᱟᱣᱡᱟᱨ ᱫᱚ ᱛᱟᱦᱮᱱ ᱜᱮᱭᱟ, ᱠᱨᱳᱢ ᱥᱮ ᱜᱩᱜᱚᱞ ᱡᱟᱦᱟᱱᱟᱜ ᱜᱮ᱾ ᱤᱧ ᱠᱨᱳᱢ ᱠᱷᱚᱱᱤᱧ ᱵᱚᱞᱚᱜ ᱠᱟᱱᱟ ᱥᱟᱱᱛᱟᱲᱤ ᱣᱤᱠᱤᱯᱤᱰᱤᱭᱟ ᱨᱮ ᱚᱠᱟ ᱞᱮᱠᱟᱛᱮ᱾ ᱛᱚ ᱱᱚᱰᱮ ᱥᱟᱨᱪ ᱚᱯᱥᱮᱱ ᱨᱮ ᱟᱵᱚ ᱥᱟᱱᱛᱟᱲᱤ ᱛᱮ ᱡᱟᱦᱟᱱᱟᱜ ᱜᱮᱵᱚ ᱥᱟᱨᱪ ᱞᱮᱠᱷᱟᱱ ᱨᱮᱦᱚᱸ ᱰᱟᱭᱨᱮᱠᱴ ᱚᱱᱟ ᱵᱟᱵᱚᱫ ᱛᱮ ᱡᱩᱫᱤ ᱥᱟᱱᱛᱟᱲᱤ ᱣᱤᱠᱤᱯᱤᱰᱤᱭᱟ ᱨᱮ ᱚᱞ ᱛᱟᱦᱮᱱᱟ, ᱮᱱᱠᱷᱟᱱ ᱚᱱᱟᱨᱮ ᱦᱤᱡᱩᱜᱼᱟ, ᱚᱸᱰᱮ ᱠᱷᱚᱱ ᱵᱚ ᱵᱚᱞᱚ ᱫᱟᱲᱮᱭᱟᱜᱼᱟ᱾ ᱵᱟᱝᱠᱷᱟᱱ ᱥᱟᱱᱛᱟᱲᱤ ᱣᱤᱠᱤᱯᱤᱰᱤᱭᱟ ᱨᱮᱭᱟᱜ ᱡᱟᱦᱟᱸ URL ᱠᱟᱱᱟ, ᱚᱱᱟ ᱴᱟᱭᱤᱯ ᱠᱟᱛᱮ ᱦᱚᱸᱵᱚ ᱵᱚᱞᱚ ᱫᱟᱲᱮᱭᱟᱜᱼᱟ᱾ ᱤᱧ ᱥᱟᱱᱛᱟᱲᱤ ᱛᱮᱧ ᱴᱟᱭᱤᱯ ᱮᱫ ᱠᱟᱱᱟ, ᱥᱟᱱᱛᱟᱲᱤ ᱣᱤᱠᱤᱯᱤᱰᱤᱭᱟ ᱜᱤᱧ ᱴᱟᱭᱤᱯ ᱮᱫ ᱠᱟᱱᱟ᱾ ᱱᱚᱰᱮ ᱥᱟᱱᱛᱟᱲᱤ ᱣᱤᱠᱤᱯᱤᱰᱤᱭᱟ ᱦᱮᱡ ᱮᱱᱟ, ᱚᱱᱟ ᱞᱤᱝᱠ ᱠᱟᱛᱮ ᱤᱧ ᱥᱟᱨᱪ ᱮᱫᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱯᱮᱡᱽ ᱦᱮᱡ ᱟᱠᱟᱱᱟ᱾ ᱪᱤᱠᱟ ᱵᱚ ᱵᱩᱡᱷᱟᱹᱣᱟ ᱱᱤᱭᱟᱹ ᱥᱟᱱᱛᱟᱲᱤ ᱣᱤᱠᱤᱯᱤᱰᱤᱭᱟ ᱨᱮᱭᱟᱜ ᱠᱟᱱᱟ ᱥᱮ ᱵᱟᱝ? ᱱᱚᱰᱮ ᱵᱚᱱ ᱧᱮᱞ ᱫᱟᱲᱮᱭᱟᱜ ᱠᱟᱱᱟ, wikipedia.org᱾ ᱮᱱᱠᱷᱟᱱ ᱱᱤᱭᱟᱹ ᱚᱞ ᱫᱚ ᱥᱟᱱᱛᱟᱲᱤ ᱣᱤᱠᱤᱯᱤᱰᱤᱭᱟ ᱨᱮᱭᱟᱜ ᱠᱟᱱᱟ᱾ ᱮᱱᱠᱷᱟᱱ ᱱᱚᱰᱮᱧ ᱞᱤᱝᱠ ᱮᱫᱼᱟ᱾ ᱞᱤᱝᱠ ᱠᱟᱛᱮ ᱜᱮ ᱡᱟᱦᱟᱸ ᱯᱮᱡᱽ ᱦᱤᱡᱩᱜᱼᱟ, ᱵᱚᱱ ᱧᱮᱞ ᱫᱟᱲᱮᱭᱟᱜ ᱠᱟᱱᱟ ᱱᱚᱰᱮ ᱥᱟᱱᱛᱟᱲᱤ ᱣᱤᱠᱤᱯᱤᱰᱤᱭᱟ ᱨᱮ ᱥᱟᱱᱛᱟᱲᱤ ᱣᱤᱠᱤᱯᱤᱰᱤᱭᱟ ᱵᱟᱵᱚᱫ ᱛᱮ ᱚᱞ ᱢᱮᱱᱟᱜ ᱟᱠᱟᱫᱟ᱾ ᱛᱚ ᱱᱤᱭᱟᱹ ᱫᱚ ᱦᱩᱭᱩᱜ ᱠᱟᱱᱟ ᱥᱟᱱᱛᱟᱲᱤ ᱣᱤᱠᱤᱯᱤᱰᱤᱭᱟ ᱨᱮ ᱥᱟᱱᱛᱟᱲᱤ ᱣᱤᱠᱤᱯᱤᱰᱤᱭᱟ ᱵᱟᱵᱚᱫ ᱛᱮ ᱚᱞ᱾ ᱟᱨ ᱱᱤᱭᱟᱹ ᱨᱮᱭᱟᱜ ᱪᱮᱛᱟᱱ ᱥᱮᱫ ᱨᱮᱵᱚᱱ ᱧᱮᱞ ᱫᱟᱲᱮᱭᱟᱜ ᱠᱟᱱᱟ ᱡᱮ ᱱᱤᱭᱟᱹ ᱫᱚ ᱢᱮᱱ ᱯᱮᱡᱽ ᱫᱚ ᱵᱟᱝ ᱠᱟᱱᱟ᱾ ᱢᱮᱱ ᱯᱮᱡᱽ ᱨᱮ ᱪᱟᱞᱟᱜ ᱞᱟᱹᱜᱤᱫ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱯᱮᱭᱟ ᱫᱟᱜᱽ ᱢᱮᱱᱟᱜ ᱠᱟᱫᱟ᱾ ᱚᱱᱟ ᱯᱮᱭᱟ ᱫᱟᱜᱽ ᱨᱮᱵᱚᱱ ᱞᱤᱱ ᱞᱮᱠᱷᱟᱱ ᱱᱚᱰᱮ ᱥᱟᱱᱛᱟᱲᱤ ᱛᱮᱜᱮ ᱚᱞ ᱢᱮᱱᱟᱜᱼᱟ, ᱵᱚᱱ ᱧᱮᱞ ᱫᱟᱲᱮᱭᱟᱜ ᱠᱟᱱᱟ ᱚᱲᱟᱜ᱾ ᱟᱨ ᱥᱟᱱᱛᱟᱲᱤ ᱛᱮ ᱩᱫᱩᱜ ᱮᱫ ᱠᱟᱱᱟ, ᱤᱧᱟᱹᱜ ᱫᱚ ᱤᱱᱴᱟᱨᱯᱷᱮᱥ ᱞᱮᱝᱜᱩᱭᱮᱡᱽ ᱤᱧᱟᱹᱜ ᱥᱟᱱᱛᱟᱲᱤᱧ ᱫᱚᱦᱚ ᱠᱟᱜ ᱛᱮ ᱥᱟᱱᱛᱟᱲᱤ ᱩᱫᱩᱜ ᱮᱫ ᱠᱟᱱᱟ᱾ ᱟᱯᱮ ᱡᱟᱦᱟᱸᱭ ᱠᱚ ᱯᱨᱚᱛᱷᱚᱢ ᱯᱮ ᱵᱚᱞᱚᱜᱼᱟ, ᱩᱱᱠᱩᱣᱟᱜ ᱫᱚ ᱤᱝᱞᱤᱥ ᱛᱮ ᱩᱫᱩᱜ ᱫᱟᱲᱮᱭᱟᱜᱼᱟ, ᱟᱨ ᱛᱟᱭᱚᱢ ᱛᱮ ᱟᱯᱮ ᱤᱱᱴᱟᱨᱯᱷᱮᱥ ᱞᱮᱝᱜᱩᱭᱮᱡᱽ ᱥᱟᱱᱛᱟᱲᱤ ᱯᱮ ᱫᱚᱦᱚ ᱫᱟᱲᱮᱭᱟᱜᱼᱟ᱾ ᱛᱚ ᱴᱷᱤᱠ ᱜᱮᱭᱟ, ᱤᱧ ᱚᱱᱟ ᱚᱲᱟᱜ ᱨᱮᱧ ᱞᱤᱱ ᱞᱮᱠᱷᱟᱱ ᱥᱟᱱᱛᱟᱲᱤ ᱣᱤᱠᱤᱯᱤᱰᱤᱭᱟ ᱨᱮᱭᱟᱜ ᱢᱮᱱ ᱯᱮᱡᱽ ᱨᱤᱧ ᱵᱚᱞᱚᱱᱟ᱾ ᱞᱳᱰᱤᱝ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱭᱟᱹ ᱫᱚ ᱦᱩᱭᱩᱜ ᱠᱟᱱᱟ ᱥᱟᱱᱛᱟᱲᱤ ᱣᱤᱠᱤᱯᱤᱰᱤᱭᱟ ᱨᱮᱭᱟᱜ ᱢᱮᱱ ᱯᱮᱡᱽ᱾ ᱱᱚᱝᱠᱟ ᱠᱟᱛᱮ ᱦᱚᱸ ᱟᱵᱚ ᱥᱟᱱᱛᱟᱲᱤ ᱣᱤᱠᱤᱯᱤᱰᱤᱭᱟ ᱨᱮᱭᱟᱜ ᱢᱮᱱ ᱯᱮᱡᱽ ᱵᱚᱱ ᱦᱮᱡ ᱫᱟᱲᱮᱭᱟᱜᱼᱟ᱾ ᱟᱨ ᱱᱚᱰᱮ ᱟᱹᱰᱤ ᱜᱟᱱ ᱡᱤᱱᱤᱥ ᱠᱚ ᱢᱮᱱᱟᱜ ᱟᱠᱟᱫᱟ᱾ ᱟᱨ ᱵᱚᱱ ᱧᱮᱞ ᱫᱟᱲᱮᱭᱟᱜ ᱠᱟᱱᱟ, ᱱᱤᱭᱟᱹ ᱠᱚ ᱟᱯᱮ ᱡᱚᱠᱷᱚᱱ ᱯᱮ ᱵᱚᱞᱚᱜᱼᱟ, ᱠᱟᱹᱴᱤᱡ ᱯᱮ ᱧᱮᱞ ᱵᱤᱰᱟᱹᱣ ᱞᱮᱜᱟᱭᱟ᱾ ᱱᱤᱛᱚᱝ ᱴᱟᱭᱤᱢ ᱠᱚᱢ ᱜᱮᱛᱮ ᱤᱧ ᱠᱷᱟᱹᱞᱤᱧ ᱫᱮᱠᱷᱟᱣ ᱟᱯᱮ ᱠᱟᱱᱟ᱾ ᱱᱤᱭᱟᱹ ᱦᱩᱭᱱᱟ ᱢᱤᱫᱴᱮᱱ ᱦᱚᱨᱟ, ᱚᱠᱟ ᱞᱮᱠᱟ ᱛᱮᱵᱚ ᱵᱚᱞᱚᱜᱼᱟ ᱢᱮᱱ ᱯᱮᱡᱽ ᱨᱮ᱾ ᱟᱨ ᱢᱤᱫᱴᱮᱱ ᱦᱚᱨᱟ ᱫᱚ ᱢᱮᱱᱟᱜ ᱟᱠᱟᱫᱟ, ᱤᱧ ᱚᱱᱟ ᱠᱨᱳᱢ ᱨᱮᱭᱟᱜ ᱜᱮ ᱚᱱᱟ ᱥᱟᱨᱪ ᱚᱯᱥᱮᱱ ᱨᱤᱧ ᱦᱮᱡ ᱮᱱᱟ᱾ ᱟᱨ ᱢᱤᱫᱴᱮᱱ ᱦᱚᱨᱟ ᱛᱮᱫᱚ ᱦᱩᱭᱩᱜ ᱠᱟᱱᱟ, ᱡᱟᱦᱟᱸ URL ᱠᱟᱱᱟ ᱥᱟᱱᱛᱟᱲᱤ ᱣᱤᱠᱤᱯᱤᱰᱤᱭᱟ ᱨᱮᱭᱟᱜ, ᱚᱱᱟ ᱜᱮᱵᱚ ᱴᱟᱭᱤᱯ ᱞᱮᱠᱷᱟᱱ ᱰᱟᱭᱨᱮᱠᱴ ᱥᱚᱡᱷᱮ ᱵᱚ ᱵᱚᱞᱚ ᱫᱟᱲᱮᱭᱟᱜᱼᱟ᱾ ᱥᱟᱱᱛᱟᱲᱤ ᱣᱤᱠᱤᱯᱤᱰᱤᱭᱟ ᱨᱮᱭᱟᱜ URL ᱦᱩᱭᱩᱜ ᱠᱟᱱᱟ sat.wikipedia.org᱾ ᱮᱛᱚᱦᱚᱵ ᱨᱮ ᱦᱮᱡ ᱠᱟᱱᱟ, ᱚᱱᱟᱧ ᱞᱤᱝᱠ ᱞᱮᱠᱷᱟᱱ ᱜᱮ ᱰᱟᱭᱨᱮᱠᱴ ᱡᱟᱦᱟᱸ ᱯᱨᱚᱛᱷᱚᱢ ᱨᱮ ᱞᱤᱝᱠ ᱦᱤᱡᱩᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ ᱣᱤᱠᱤᱯᱤᱰᱤᱭᱟ ᱨᱮᱭᱟᱜ, ᱚᱱᱟ ᱨᱤᱧ ᱞᱤᱝᱠ ᱞᱮᱠᱷᱟᱱ ᱥᱚᱡᱷᱮ ᱱᱤᱭᱟᱹ ᱫᱚ ᱣᱤᱠᱤᱯᱤᱰᱤᱭᱟ ᱨᱮᱭᱟᱜ ᱢᱮᱱ ᱯᱮᱡᱽ ᱨᱮ ᱦᱤᱡᱩᱜᱼᱟ᱾ ᱱᱚᱜᱼᱚᱭ ᱞᱟᱦᱟ ᱡᱟᱦᱟᱸᱧ ᱫᱮᱠᱷᱟᱣ ᱟᱠᱟᱫ ᱛᱟᱦᱮᱱᱟ, ᱚᱱᱠᱟ ᱜᱮ ᱦᱮᱡ ᱮᱱᱟ᱾ ᱛᱚ ᱥᱟᱱᱛᱟᱲᱤ ᱣᱤᱠᱤᱯᱤᱰᱤᱭᱟ ᱨᱮᱭᱟᱜ ᱢᱮᱱ ᱯᱮᱡᱽ ᱨᱮ ᱱᱚᱰᱮ ᱡᱟᱦᱟᱸᱭ ᱠᱚ ᱵᱚ, ᱡᱮᱦᱮᱛᱩ ᱤᱧ ᱫᱚᱧ ᱞᱚᱜᱤᱱ ᱜᱮᱭᱟ, ᱚᱱᱟᱛᱮ ᱤᱧᱟᱹᱜ ᱮ ᱩᱫᱩᱜ ᱮᱫ ᱠᱟᱱᱟ welcome, ᱚᱱᱟ ᱥᱟᱶᱛᱮ ᱤᱧᱟᱹᱜ ᱵᱮᱵᱚᱦᱟᱨᱤᱭᱟᱹ ᱧᱩᱛᱩᱢ ᱥᱟᱹᱜᱩᱱ 7᱾ ᱟᱯᱮ ᱡᱟᱦᱟᱸᱭ ᱠᱚ ᱵᱟᱯᱮ ᱞᱚᱜᱤᱱ ᱠᱚᱜᱼᱟ, ᱩᱱᱠᱩ ᱫᱚ ᱱᱚᱝᱠᱟ ᱫᱚ ᱵᱟᱭ ᱫᱮᱠᱷᱟᱣᱟ, ᱢᱮᱱᱠᱷᱟᱱ ᱞᱚᱜᱤᱱ ᱠᱟᱛᱮ ᱦᱚᱸ ᱟᱵᱚ ᱥᱟᱱᱛᱟᱲᱤ ᱣᱤᱠᱤᱯᱤᱰᱤᱭᱟ ᱨᱮ ᱠᱚᱱᱴᱨᱤᱵᱤᱭᱩᱥᱚᱱ ᱵᱚ ᱮᱢ ᱫᱟᱲᱮᱭᱟᱜᱼᱟ, ᱵᱟᱝ ᱠᱟᱛᱮ ᱦᱚᱸ ᱠᱚᱱᱴᱨᱤᱵᱤᱭᱩᱥᱚᱱ ᱵᱚ ᱮᱢ ᱫᱟᱲᱮᱭᱟᱜᱼᱟ᱾ ᱛᱚᱵᱮ ᱞᱚᱜᱤᱱ ᱠᱟᱛᱮ ᱵᱚ ᱮᱢ ᱞᱮᱠᱷᱟᱱ ᱠᱚᱱᱴᱨᱤᱵᱤᱭᱩᱥᱚᱱ, ᱚᱱᱟ ᱫᱚ ᱨᱮᱠᱚᱨᱰ ᱛᱟᱦᱮᱱᱟ ᱟᱨ ᱟᱢᱟᱜ ᱧᱩᱛᱩᱢ ᱛᱮᱦᱚᱸ ᱛᱟᱦᱮᱱᱟ ᱡᱮ ᱱᱩᱭ ᱱᱤᱭᱟᱹᱭ ᱚᱞ ᱟᱠᱟᱫᱼᱟ᱾ ᱛᱚ ᱱᱤᱭᱟᱹ ᱣᱤᱠᱤᱯᱤᱰᱤᱭᱟ ᱨᱮᱭᱟᱜ ᱢᱮᱱ ᱯᱮᱡᱽ ᱨᱮ ᱱᱤᱛ ᱦᱟᱹᱵᱤᱡ ᱛᱮᱵᱚᱱ ᱧᱮᱞ ᱫᱟᱲᱮᱭᱟᱜ ᱠᱟᱱᱟ ᱱᱚᱰᱮ ᱱᱩᱱᱟᱹᱜ ᱜᱟᱱ ᱟᱨᱴᱤᱠᱮᱞ ᱥᱟᱱᱛᱟᱲᱤ ᱣᱤᱠᱤᱯᱤᱰᱤᱭᱟ ᱨᱮ ᱢᱮᱱᱟᱜᱼᱟ᱾ ᱟᱨ ᱢᱮᱱ ᱯᱮᱡᱽ ᱨᱮᱭᱟᱜ ᱠᱟᱹᱴᱤᱡ ᱧᱮᱞ ᱫᱚᱦᱚ ᱥᱮ ᱩᱨᱩᱢ ᱫᱚᱦᱚ ᱨᱮᱭᱟᱜ ᱤᱭᱟᱹ ᱫᱚ ᱦᱩᱭᱩᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱱᱚᱰᱮ ᱱᱟᱣᱟ ᱥᱟᱦᱴᱟ ᱨᱮᱭᱟᱜ ᱧᱩᱛᱩᱢ, ᱱᱚᱰᱮ ᱡᱟᱦᱟᱸᱭ ᱠᱚ ᱱᱟᱣᱟ ᱟᱨᱴᱤᱠᱮᱞ ᱚᱞ ᱥᱟᱱᱟᱭᱮᱫ ᱵᱚᱱᱟ, ᱩᱱᱠᱩ ᱱᱚᱰᱮ ᱠᱷᱚᱱ ᱚᱱᱟ ᱟᱨᱴᱤᱠᱮᱞ ᱨᱮᱭᱟᱜ ᱧᱩᱛᱩᱢ ᱴᱟᱭᱤᱯ ᱠᱟᱛᱮ ᱵᱚ ᱚᱱᱟ ᱨᱮᱵᱚ ᱚᱞ ᱫᱟᱲᱮᱭᱟᱜᱼᱟ᱾ ᱚᱱᱟ ᱢᱤᱫ ᱜᱷᱟᱹᱲᱤ ᱯᱚᱨᱮᱧ ᱩᱫᱩᱜ ᱮᱜᱼᱟ᱾ ᱟᱨ ᱢᱤᱫᱴᱮᱡ ᱚᱯᱥᱮᱱ ᱫᱚ ᱦᱩᱭᱩᱜ ᱠᱟᱱᱟ ᱪᱮᱛᱟᱱ ᱨᱮ ᱱᱚᱰᱮ ᱥᱟᱨᱪ ᱚᱯᱥᱮᱱ᱾ ᱥᱟᱨᱪ ᱚᱯᱥᱮᱱ ᱨᱮ ᱟᱵᱚ ᱡᱟᱦᱟᱸ ᱣᱤᱠᱤ ᱟᱨᱴᱤᱠᱮᱞ ᱵᱚ ᱥᱮᱸᱫᱽᱨᱟᱭᱮᱫ ᱠᱟᱱᱟ, ᱚᱱᱟ ᱵᱚ ᱥᱮᱸᱫᱽᱨᱟ ᱫᱟᱲᱮᱭᱟᱜᱼᱟ᱾ ᱡᱟᱦᱟᱸ ᱞᱮᱠᱟ ᱤᱧ ᱱᱚᱰᱮ ᱥᱟᱨᱪ ᱚᱯᱥᱮᱱ ᱤᱧ ᱪᱟᱞᱟᱣᱱᱟ, ᱟᱨ ᱡᱮᱦᱮᱛᱩ ᱥᱟᱱᱛᱟᱲᱤ ᱣᱤᱠᱤᱯᱤᱰᱤᱭᱟ ᱠᱟᱱᱟ, ᱮᱱᱠᱷᱟᱱ ᱥᱟᱱᱛᱟᱲᱤ ᱛᱮᱜᱮ ᱵᱚ ᱥᱮᱸᱫᱽᱨᱟᱭ ᱢᱟ, ᱥᱟᱱᱛᱟᱲ, ᱟᱨ ᱵᱟᱠᱷᱟᱱ ᱫᱚ ᱮᱴᱟᱜ ᱫᱚ ᱵᱟᱝ ᱦᱤᱡᱩᱜᱼᱟ᱾ ᱤᱧ ᱢᱤᱫᱴᱮᱱ ᱟᱨᱴᱤᱠᱮᱞ ᱤᱧ ᱥᱮᱸᱫᱽᱨᱟᱭᱮᱫ ᱠᱟᱱᱟ, ᱱᱤᱛᱭᱟᱱᱚᱱᱫᱚ ᱦᱮᱢᱵᱨᱚᱢ᱾ ᱵᱟᱲᱟᱭ ᱜᱮᱭᱟ ᱵᱚ, ᱪᱟᱞᱟᱣᱮᱱ ᱪᱟᱸᱫᱳ ᱨᱮᱜᱮ ᱟᱵᱚ ᱫᱤᱥᱚᱢ ᱯᱟᱨᱜᱟᱱᱟᱭ ᱵᱚᱸᱜᱟ ᱛᱟᱞᱟᱭᱮᱱᱟ᱾ ᱩᱱᱤ ᱵᱟᱵᱚᱫ ᱛᱮᱜᱮ ᱤᱧ ᱟᱨᱴᱤᱠᱮᱞ ᱤᱧ ᱥᱮᱸᱫᱽᱨᱟᱭᱮᱫᱼᱟ᱾ ᱱᱚᱰᱮ ᱦᱮᱡ ᱟᱠᱟᱱᱟ ᱱᱤᱛᱭᱟᱱᱚᱱᱫᱚ ᱦᱮᱢᱵᱨᱚᱢ᱾ ᱚᱱᱟᱨᱤᱧ ᱞᱤᱱ ᱞᱮᱠᱷᱟᱱ ᱩᱱᱤᱭᱟᱜ ᱵᱟᱵᱚᱫ ᱛᱮ ᱡᱟᱦᱟᱸ ᱥᱟᱱᱛᱟᱲᱤ ᱣᱤᱠᱤᱯᱤᱰᱤᱭᱟ ᱨᱮ ᱚᱞ ᱢᱮᱱᱟᱜ ᱠᱟᱫᱟ, ᱚᱱᱟ ᱯᱮᱡᱽ ᱨᱤᱧ ᱦᱤᱡᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱩᱱᱤ ᱵᱟᱵᱚᱫ ᱛᱮ ᱥᱟᱱᱛᱟᱲᱤ ᱣᱤᱠᱤᱯᱤᱰᱤᱭᱟ ᱨᱮ ᱚᱞ ᱢᱮᱱᱟᱜᱼᱟ᱾ ᱟᱨ ᱣᱤᱠᱤ ᱟᱨᱴᱤᱠᱮᱞ ᱨᱮᱭᱟᱜ ᱢᱤᱫᱴᱮᱱ ᱵᱷᱟᱜᱤ ᱣᱤᱠᱤ ᱟᱨᱴᱤᱠᱮᱞ ᱨᱮᱭᱟᱜ ᱚᱠᱟ ᱞᱮᱠᱟ ᱦᱩᱭᱩᱜᱼᱟ, ᱚᱱᱟ ᱫᱚᱧ ᱩᱫᱩᱜ ᱮᱭᱟ ᱱᱚᱰᱮ᱾ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱯᱨᱚᱛᱷᱚᱢ ᱨᱮᱜᱮ ᱤᱱᱴᱨᱳᱰᱟᱠᱥᱚᱱ ᱚᱞ ᱢᱮᱱᱟᱜ ᱠᱟᱫᱟ ᱩᱱᱤ ᱵᱟᱵᱚᱫ ᱛᱮ᱾ ᱤᱱᱟᱹ ᱛᱟᱭᱚᱢ ᱛᱮ ᱱᱚᱰᱮ ᱵᱟᱠᱥᱟ ᱞᱮᱠᱟ ᱩᱱᱤ ᱵᱟᱵᱚᱫ ᱛᱮ ᱥᱮ ᱡᱟᱦᱟᱸ ᱟᱨᱴᱤᱠᱮᱞ ᱚᱞ ᱵᱚ ᱥᱮᱸᱫᱽᱨᱟᱭᱮᱫ ᱠᱟᱱᱟ, ᱚᱱᱟ ᱵᱟᱵᱚᱫ ᱛᱮ ᱠᱟᱹᱴᱤᱡ ᱥᱚᱨᱴ ᱛᱮ ᱚᱱᱟ ᱤᱱᱯᱷᱚᱨᱢᱮᱥᱚᱱ ᱠᱚ ᱛᱟᱦᱮᱱᱟ, ᱡᱟᱦᱟᱸ ᱞᱮᱠᱟ ᱱᱩᱭ ᱡᱟᱱᱟᱢ ᱟᱹᱛᱩ, ᱴᱷᱟᱶ, ᱟᱭᱟᱜ ᱥᱮᱪᱮᱫ ᱠᱚ, ᱚᱱᱟ ᱠᱚ ᱠᱷᱟᱴᱚ ᱛᱮ ᱚᱞ ᱢᱮᱱᱟᱜ ᱠᱟᱫᱟ᱾ ᱤᱱᱟᱹ ᱥᱟᱶᱛᱮ ᱞᱟᱛᱟᱨ ᱥᱮᱫ ᱵᱚ ᱦᱮᱡ ᱞᱮᱱᱠᱷᱟᱱ ᱱᱚᱰᱮ ᱦᱚᱸ ᱟᱹᱰᱤ ᱜᱟᱱ ᱯᱮᱨᱟᱜᱨᱟᱯᱷ ᱨᱮ ᱩᱱᱤᱭᱟᱜ ᱵᱟᱵᱚᱫ ᱛᱮ ᱟᱨᱦᱚᱸ ᱚᱞ ᱢᱮᱱᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱮᱛᱚᱦᱚᱵ ᱟᱨ ᱟᱯᱱᱟᱨᱟᱜ ᱡᱤᱭᱚᱱ, ᱚᱞᱚᱜ ᱯᱟᱲᱦᱟᱣ᱾ ᱱᱤᱭᱟᱹ ᱚᱞᱚᱜ ᱯᱟᱲᱦᱟᱣ ᱵᱟᱵᱚᱫ ᱛᱮ ᱡᱩᱫᱤ ᱡᱟᱹᱥᱛᱤ ᱵᱚᱱ ᱧᱮᱞ ᱥᱟᱱᱟ ᱵᱚᱱᱟ, ᱮᱱᱠᱷᱟᱱ ᱚᱱᱟ ᱨᱮᱵᱚᱱ ᱞᱤᱱ ᱞᱮᱠᱷᱟᱱ ᱜᱮ ᱚᱱᱟ ᱵᱟᱵᱚᱫ ᱛᱮ, ᱚᱞᱚᱜ ᱯᱟᱲᱦᱟᱣ ᱵᱟᱵᱚᱫ ᱛᱮ ᱦᱤᱡᱩᱜᱼᱟ᱾ ᱚᱱᱠᱟᱜᱮ ᱠᱟᱹᱢᱤ, ᱟᱭᱟᱜ ᱠᱟᱹᱢᱤ ᱵᱟᱵᱚᱫ ᱛᱮ, ᱚᱱᱠᱟᱜᱮ ᱮᱴᱟᱜ ᱠᱚ ᱦᱤᱡᱩᱜᱼᱟ᱾ ᱟᱵᱟᱨ ᱡᱩᱫᱤ ᱵᱚᱱ ᱢᱮᱱᱟ ᱥᱟᱢᱴᱟᱣ ᱨᱩᱣᱟᱹᱲᱟᱹᱧ, ᱮᱱᱠᱷᱟᱱ ᱚᱱᱟ ᱨᱮᱜᱮ ᱞᱤᱱ ᱞᱮᱠᱷᱟᱱ ᱟᱨᱦᱚᱸ ᱚᱱᱠᱟᱜᱮ ᱥᱟᱢᱴᱟᱣ ᱨᱩᱣᱟᱹᱲᱚᱜᱼᱟ᱾ ᱮᱱᱠᱷᱟᱱ ᱧᱮᱞ ᱨᱮ ᱟᱵᱚ ᱥᱩᱵᱤᱫᱷᱟ ᱦᱩᱭᱩᱜ ᱛᱟᱵᱚᱱᱟ᱾ ᱟᱨ ᱣᱤᱠᱤ ᱟᱨᱴᱤᱠᱮᱞ ᱨᱮᱭᱟᱜ ᱡᱟᱦᱟᱸ ᱢᱮᱱ ᱤᱭᱟᱹ ᱠᱚᱫᱚ ᱛᱟᱦᱮᱱᱟ, ᱚᱱᱟ ᱠᱚᱫᱚ ᱦᱩᱭᱩᱜ ᱠᱟᱱᱟ ᱱᱤᱭᱟᱹ ᱤᱱᱴᱨᱳᱰᱟᱠᱥᱚᱱ, ᱟᱨ ᱱᱤᱭᱟᱹ ᱤᱱᱯᱷᱳ ᱵᱚᱠᱥ, ᱟᱨ ᱥᱟᱶᱛᱮ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱵᱟᱦᱨᱮ ᱡᱚᱱᱚᱨ᱾ ᱵᱟᱦᱨᱮ ᱡᱚᱱᱚᱨ ᱫᱚ ᱦᱩᱭᱩᱜ ᱠᱟᱱᱟ ᱡᱟᱦᱟᱸ ᱟᱨᱴᱤᱠᱮᱞ ᱚᱞ ᱢᱮᱱᱟᱜ ᱠᱟᱫᱟ, ᱣᱤᱠᱤ ᱪᱷᱟᱰᱟ ᱠᱟᱛᱮ ᱟᱨ ᱮᱴᱟᱜ ᱨᱮ ᱚᱠᱟ ᱠᱚᱨᱮ ᱛᱟᱦᱮᱱᱟ, ᱚᱱᱟ ᱠᱚ ᱵᱟᱵᱚᱫ ᱛᱮ ᱱᱚᱰᱮ ᱛᱟᱦᱮᱱᱟ᱾ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱣᱮᱵᱥᱟᱭᱤᱴ ᱨᱮ ᱱᱤᱛᱭᱟᱱᱚᱱᱫᱚ ᱵᱟᱵᱚᱫ ᱛᱮ ᱚᱞ ᱢᱮᱱᱟᱜ ᱟᱠᱟᱫᱟ, ᱥᱟᱱᱛᱟᱲᱤ ᱣᱤᱠᱤᱯᱤᱰᱤᱭᱟ ᱪᱷᱟᱰᱟ ᱠᱟᱛᱮ ᱦᱚᱸ᱾ ᱟᱨ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱥᱟᱹᱠᱷᱤᱭᱟᱹᱛ᱾ ᱥᱟᱹᱠᱷᱤᱭᱟᱹᱛ ᱥᱮ ᱨᱮᱯᱷᱟᱨᱮᱱᱥ ᱫᱚ ᱦᱩᱭᱩᱜ ᱠᱟᱱᱟ ᱡᱟᱦᱟᱸ ᱟᱵᱚ ᱥᱟᱱᱛᱟᱲᱤ ᱣᱤᱠᱤᱯᱤᱰᱤᱭᱟ ᱨᱮ ᱚᱞ ᱢᱮᱱᱟᱜ ᱟᱠᱟᱫᱟ, ᱚᱱᱟ ᱚᱞ ᱚᱠᱟ ᱠᱷᱚᱱ ᱵᱚᱱ ᱧᱟᱢ ᱠᱮᱜᱼᱟ ᱥᱮ ᱚᱱᱟ ᱚᱞ ᱥᱟᱹᱨᱤᱭᱟ ᱥᱮ ᱱᱟᱥᱮᱭᱟ, ᱚᱱᱟ ᱜᱚᱲᱚ ᱮᱢ ᱞᱟᱹᱜᱤᱫ ᱥᱮ ᱚᱱᱟ ᱨᱮᱯᱷᱟᱨᱮᱱᱥ ᱞᱮᱠᱟᱛᱮ ᱡᱟᱦᱟᱸ ᱠᱚ ᱤᱭᱩᱡᱽ ᱠᱟᱱᱟ, ᱚᱱᱟ ᱠᱚ ᱨᱮᱯᱷᱟᱨᱮᱱᱥ ᱱᱚᱰᱮ ᱧᱮᱞᱚᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱩᱱᱤᱭᱟᱜ ᱵᱚᱸᱜᱟ ᱛᱟᱞᱟ ᱵᱟᱵᱚᱫ ᱛᱮ ᱚᱞ ᱢᱮᱱᱟᱜ ᱟᱠᱟᱫᱟ᱾ ᱱᱚᱰᱮ ᱡᱮ ᱩᱱᱤ 11 ᱡᱩᱞᱟᱭ ᱦᱤᱞᱳᱜ ᱮ ᱵᱚᱸᱜᱟ ᱛᱟᱞᱟᱣ ᱟᱠᱟᱱᱟ, ᱚᱱᱟ ᱠᱟᱛᱷᱟ ᱟᱵᱚ ᱚᱠᱟ ᱠᱷᱚᱱ ᱵᱚᱱ ᱧᱟᱢ ᱠᱟᱜᱼᱟ? ᱱᱚᱰᱮ ᱦᱩᱰᱤᱧ ᱢᱟᱪᱷᱟ ᱧᱮᱞᱚᱜ ᱠᱟᱱᱟ ᱯᱩᱱ ᱚᱞ ᱢᱮᱱᱟᱜᱼᱟ, ᱚᱱᱟ ᱫᱚ ᱦᱩᱭᱩᱜ ᱠᱟᱱᱟ ᱨᱮᱯᱷᱟᱨᱮᱱᱥ᱾ ᱚᱱᱟ ᱵᱚᱱ ᱞᱤᱱ ᱞᱮᱠᱷᱟᱱ ᱜᱮ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱤᱭᱩᱱᱟᱭᱴᱮᱰ ᱱᱤᱭᱩᱡᱽ ᱚᱯᱷ ᱤᱱᱰᱤᱭᱟ, ᱚᱱᱟ ᱱᱤᱭᱩᱡᱽ ᱪᱮᱱᱮᱞ ᱨᱮ ᱚᱱᱟ ᱠᱷᱚᱵᱚᱨ ᱪᱷᱟᱯᱟ ᱞᱮᱱᱟ, ᱚᱸᱰᱮ ᱠᱷᱚᱱ ᱱᱤᱭᱟᱹ ᱠᱟᱛᱷᱟ ᱫᱚ ᱧᱟᱢ ᱠᱟᱱᱟ, ᱚᱱᱟᱛᱮ ᱚᱞ ᱟᱠᱟᱱᱟ ᱨᱮᱯᱷᱟᱨᱮᱱᱥ ᱦᱤᱥᱟᱹᱵ ᱛᱮ᱾ ᱮᱱᱠᱷᱟᱱ ᱱᱤᱭᱟᱹ ᱠᱟᱛᱷᱟ ᱥᱟᱹᱨᱤᱭᱟ, ᱚᱱᱟ ᱚᱸᱰᱮ ᱠᱷᱚᱱ ᱵᱚ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ ᱨᱮᱯᱷᱟᱨᱮᱱᱥ ᱦᱤᱥᱟᱹᱵ ᱛᱮ᱾ ᱱᱤᱭᱟᱹ ᱦᱩᱭᱱᱟ ᱟᱨᱴᱤᱠᱮᱞ ᱪᱮᱫ ᱞᱮᱠᱟ ᱧᱮᱞᱚᱜᱼᱟ ᱚᱱᱟ᱾ ᱟᱨ ᱱᱤᱭᱟᱹ ᱟᱨᱴᱤᱠᱮᱞ ᱨᱮ ᱟᱵᱚ ᱚᱠᱟ ᱞᱮᱠᱟ ᱛᱮᱵᱚ ᱠᱚᱱᱴᱨᱤᱵᱤᱭᱩᱥᱚᱱᱟ? ᱢᱮᱱᱞᱤ ᱟᱵᱚ ᱠᱚᱱᱴᱨᱤᱵᱤᱭᱩᱥᱚᱱ ᱮᱢ, ᱢᱮᱱᱞᱤ ᱫᱚ ᱵᱟᱨ ᱞᱮᱠᱟ ᱛᱮᱵᱚ ᱮᱢ ᱫᱟᱲᱮᱭᱟᱜᱼᱟ᱾ ᱢᱤᱫᱴᱮᱡ ᱫᱚ ᱡᱟᱦᱟᱸ ᱟᱨᱴᱤᱠᱮᱞ ᱚᱞ ᱢᱮᱱᱟᱜ ᱠᱟᱫᱟ ᱞᱟᱦᱟ ᱠᱷᱚᱱ ᱜᱮ, ᱚᱱᱟᱨᱮ ᱡᱟᱦᱟᱱᱟᱜ ᱵᱷᱩᱞ ᱠᱚ ᱛᱟᱦᱮᱱ ᱠᱷᱟᱱ, ᱚᱱᱟ ᱵᱷᱩᱞ ᱵᱚ ᱥᱩᱫᱷᱨᱟᱹᱣ ᱫᱟᱲᱮᱭᱟᱜᱼᱟ ᱥᱮ ᱵᱚ ᱚᱞ ᱡᱩᱴᱤᱡ ᱫᱟᱲᱮᱭᱟᱜᱼᱟ᱾ ᱟᱨ ᱢᱤᱫᱴᱮᱡ ᱫᱚ ᱦᱩᱭᱩᱜ ᱠᱟᱱᱟ ᱱᱟᱣᱟ ᱟᱨᱴᱤᱠᱮᱞ ᱵᱚ ᱛᱮᱭᱟᱨ ᱫᱟᱲᱮᱭᱟᱜᱼᱟ᱾ ᱛᱚ ᱱᱚᱰᱮᱧ ᱩᱫᱩᱜ ᱮᱫ ᱠᱟᱱᱟ ᱚᱠᱟ ᱞᱮᱠᱟᱛᱮ ᱟᱵᱚ ᱱᱤᱭᱟᱹ ᱵᱚ ᱚᱞ ᱡᱩᱴᱤᱡᱟ ᱥᱮ ᱡᱟᱦᱟᱱᱟᱜ ᱵᱷᱩᱞ ᱠᱚ ᱛᱟᱦᱮᱱ ᱠᱷᱟᱱ ᱵᱚ ᱥᱩᱫᱷᱨᱟᱹᱣᱟ᱾ ᱚᱱᱟ ᱠᱚ ᱥᱩᱫᱷᱨᱟᱹᱣ ᱞᱟᱹᱜᱤᱫ ᱛᱮ ᱱᱚᱰᱮ ᱯᱮᱱᱥᱤᱞ ᱵᱟᱴᱚᱱ ᱢᱮᱱᱟᱜ ᱠᱟᱫᱟ᱾ ᱚᱱᱟ ᱯᱮᱱᱥᱤᱞ ᱵᱟᱴᱚᱱ ᱨᱮᱵᱚ ᱞᱤᱱ ᱞᱮᱠᱷᱟᱱ ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ, ᱡᱟᱦᱟᱸ ᱨᱮ ᱟᱵᱚ ᱡᱟᱦᱟᱱᱟᱜ ᱵᱚ ᱚᱞ ᱡᱩᱴᱤᱡ ᱫᱟᱲᱮᱭᱟᱜᱼᱟ ᱱᱚᱝᱠᱟ ᱠᱟᱛᱮ᱾ ᱟᱨ ᱱᱤᱭᱟᱹ ᱮᱰᱤᱴᱤᱝ ᱦᱚᱸ ᱵᱟᱨ ᱞᱮᱠᱟᱛᱮ ᱜᱟᱱᱚᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱭᱟᱹ ᱫᱚ ᱦᱩᱭᱩᱜ ᱠᱟᱱᱟ ᱵᱷᱤᱡᱩᱣᱟᱞ ᱮᱰᱤᱴᱤᱝ, ᱟᱨ ᱢᱤᱫᱴᱮᱱ ᱢᱮᱱᱟᱜ ᱫᱚ ᱥᱳᱨᱥ ᱮᱰᱤᱴᱤᱝ᱾ ᱥᱳᱨᱥ ᱮᱰᱤᱴᱤᱝ ᱫᱚ ᱠᱟᱹᱴᱤᱡ ᱴᱮᱠᱱᱤᱠᱮᱞ ᱫᱷᱟᱨᱟ ᱜᱮᱭᱟ, ᱚᱱᱟᱛᱮ ᱡᱟᱦᱟᱸᱭ ᱠᱚ ᱯᱨᱚᱛᱷᱚᱢ ᱵᱚ ᱤᱭᱩᱡᱟ, ᱩᱱᱠᱩ ᱫᱚ ᱵᱷᱤᱡᱩᱣᱟᱞ ᱮᱰᱤᱴᱤᱝ ᱠᱟᱛᱮ ᱜᱮ ᱵᱷᱟᱜᱮᱜᱼᱟ ᱤᱧ ᱢᱚᱱᱮᱭᱟ᱾ ᱮᱱᱠᱷᱟᱱ ᱤᱧ ᱵᱷᱤᱡᱩᱣᱟᱞ ᱮᱰᱤᱴᱤᱝ ᱛᱮᱜᱮ ᱡᱟᱦᱟᱱᱟᱜ ᱤᱧ ᱚᱞ ᱡᱩᱴᱤᱡ ᱮᱫ ᱠᱟᱱᱟ ᱱᱤᱛᱭᱟᱱᱚᱱᱫᱚ ᱦᱮᱢᱵᱨᱚᱢ ᱵᱟᱵᱚᱫ ᱛᱮ᱾ ᱤᱧᱟᱹᱜ ᱵᱟᱰᱟᱭ ᱢᱮᱱᱟᱜ ᱠᱟᱫᱟ, ᱱᱩᱭ, ᱤᱧ ᱡᱟᱦᱟᱸ ᱵᱟᱰᱟᱭ ᱢᱮᱱᱟᱜ ᱠᱟᱫᱟ ᱚᱱᱟᱧ ᱚᱞᱮᱫ ᱠᱟᱱᱟ᱾ ᱱᱩᱭ ᱜᱮ ᱯᱩᱭᱞᱩ ᱵᱤᱫᱮᱥ ᱚᱞ ᱠᱮᱜᱼᱟᱹᱧ, ᱱᱩᱭ ᱜᱮ ᱯᱩᱭᱞᱩ ᱵᱤᱫᱮᱥ ᱯᱷᱮᱨᱚᱛ ᱥᱟᱱᱛᱟᱲ ᱞᱮᱠᱟᱛᱮ ᱩᱨᱩᱢᱚᱜᱼᱟ᱾ ᱟᱨ ᱱᱤᱭᱟᱹ ᱠᱟᱛᱷᱟᱧ ᱚᱞ ᱠᱮᱜᱼᱟ᱾ ᱟᱫᱚ ᱡᱮᱦᱮᱛᱩ ᱤᱧ ᱱᱤᱭᱟᱹᱧ ᱚᱞ ᱡᱩᱴᱤᱡ ᱟᱠᱟᱫᱟ, ᱟᱫᱚ ᱱᱤᱭᱟᱹ ᱚᱞ ᱡᱩᱴᱤᱡ ᱠᱟᱛᱮ ᱟᱵᱚ ᱱᱤᱭᱟᱹ ᱦᱚᱸᱵᱚ ᱯᱟᱨᱥᱟᱞ ᱫᱟᱲᱮᱭᱟᱜᱼᱟ, ᱱᱚᱝᱠᱟ ᱠᱟᱛᱮ ᱦᱚᱸ ᱠᱚᱱᱴᱨᱤᱵᱤᱭᱩᱥᱚᱱ ᱵᱚ ᱮᱢ ᱫᱟᱲᱮᱭᱟᱜᱼᱟ᱾ ᱟᱨ ᱯᱟᱨᱥᱟᱞ ᱞᱟᱹᱜᱤᱫ ᱪᱮᱛᱟᱱ ᱨᱮ ᱱᱚᱰᱮ ᱵᱚ ᱧᱮᱞ ᱫᱟᱲᱮᱭᱟᱜ ᱠᱟᱱᱟ, ᱱᱤᱞ ᱜᱮ ᱚᱯᱥᱮᱱ ᱧᱮᱞᱚᱜ ᱠᱟᱱᱟ᱾ ᱚᱱᱟ ᱱᱤᱞ ᱜᱮ ᱚᱯᱥᱮᱱ ᱨᱮᱵᱚ ᱞᱤᱱ ᱞᱮᱠᱷᱟᱱ ᱱᱚᱰᱮ ᱯᱟᱵᱽᱞᱤᱥ ᱵᱚᱴᱚᱱ ᱦᱤᱡᱩᱜᱼᱟ᱾ ᱚᱱᱟ ᱞᱟᱦᱟᱨᱮ ᱠᱟᱹᱴᱤᱡ ᱠᱚ ᱠᱩᱞᱤᱭᱟ, ᱟᱢ ᱪᱮᱫ ᱮᱢ ᱵᱚᱫᱚᱞ ᱠᱮᱜᱼᱟ? ᱚᱱᱟ ᱱᱚᱰᱮ ᱚᱞ ᱦᱩᱭᱩᱜᱼᱟ᱾ ᱤᱧ ᱠᱟᱹᱴᱤᱡ ᱤᱧ ᱚᱞ ᱠᱮᱜᱼᱟ ᱡᱮ, ᱠᱟᱛᱷᱟᱧ ᱥᱮᱞᱮᱫ ᱠᱟᱫᱟ᱾ ᱥᱮ ᱡᱟᱦᱟᱱᱟᱜ ᱜᱮᱵᱚ ᱵᱚᱫᱚᱞ ᱠᱟᱜᱼᱟ, ᱚᱱᱟ ᱵᱚ ᱚᱞ ᱫᱟᱲᱮᱭᱟᱜᱼᱟ᱾ ᱟᱨ ᱪᱮᱫ ᱵᱚ ᱵᱚᱫᱚᱞ ᱠᱟᱜᱼᱟ, ᱚᱱᱟ ᱡᱩᱫᱤ ᱟᱵᱚ ᱧᱮᱞ ᱵᱤᱰᱟᱹᱣ ᱥᱟᱱᱟ ᱵᱚᱱᱟ, ᱮᱱᱠᱷᱟᱱ ᱞᱟᱛᱟᱨ ᱥᱮᱫ ᱦᱮᱡ ᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ, ᱨᱤᱵᱷᱤᱭᱩ your changes. ᱟᱢ ᱪᱮᱫ ᱠᱚᱢ ᱪᱮᱧᱡᱽ ᱟᱠᱟᱫᱟ, ᱚᱱᱟᱢ ᱧᱮᱞ ᱢᱮ᱾ ᱱᱚᱰᱮᱧ ᱞᱤᱱ ᱞᱮᱠᱷᱟᱱ, ᱟᱨ ᱱᱚᱰᱮ ᱵᱚᱱ ᱞᱟᱛᱟᱨ ᱥᱮᱫ ᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱤᱧ ᱱᱤᱭᱟᱹ ᱞᱟᱭᱤᱱ ᱤᱧ ᱚᱞ ᱟᱠᱟᱫᱟ, ᱚᱱᱟ ᱦᱟᱭᱞᱟᱭᱤᱴ ᱢᱮᱱᱟᱜ ᱟᱠᱟᱫᱟ᱾ ᱮᱱᱠᱷᱟᱱ ᱤᱧ ᱱᱤᱭᱟᱹ ᱵᱚᱫᱚᱞ ᱟᱠᱟᱫ ᱵᱩᱡᱷᱟᱹᱜ ᱠᱟᱱᱟ᱾ ᱤᱱᱟᱹ ᱛᱟᱭᱚᱢ ᱪᱮᱛᱟᱱ ᱨᱮ ᱡᱟᱦᱟᱸ ᱯᱟᱵᱽᱞᱤᱥ ᱵᱚᱴᱚᱱ ᱢᱮᱱᱟᱜᱼᱟ, ᱤᱱᱟᱹ ᱯᱟᱵᱽᱞᱤᱥ ᱨᱮ ᱞᱤᱱ ᱞᱮᱠᱷᱟᱱ ᱜᱮ ᱯᱟᱵᱽᱞᱤᱥ ᱚᱱᱟ ᱟᱨᱴᱤᱠᱮᱞ ᱫᱚ, ᱥᱮ ᱚᱱᱟ ᱡᱟᱦᱟᱸᱧ ᱮᱰ ᱠᱮᱜᱼᱟ, ᱡᱟᱦᱟᱸᱧ ᱚᱞ ᱡᱩᱴᱤᱡ ᱠᱮᱫᱟ, ᱚᱸᱰᱮ ᱵᱚᱱ ᱧᱮᱞ ᱫᱟᱲᱮᱭᱟᱜ ᱠᱟᱱᱟ ᱨᱤᱭᱮᱞ ᱴᱟᱭᱤᱢ ᱵᱮᱥᱤᱥ ᱨᱮ ᱚᱱᱟ ᱟᱯᱰᱮᱴ ᱮᱱᱟ᱾ ᱟᱯᱮ ᱡᱩᱫᱤ ᱱᱤᱛᱚᱜ ᱱᱤᱛᱭᱟᱱᱚᱱᱫᱚ ᱦᱮᱢᱵᱨᱚᱢ ᱥᱟᱱᱛᱟᱞᱤ ᱣᱤᱠᱤᱯᱤᱰᱤᱭᱟ ᱪᱟᱞᱟᱣ ᱠᱟᱛᱮ ᱯᱮ ᱥᱟᱨᱪᱟ, ᱮᱱᱠᱷᱟᱱ ᱚᱱᱟ ᱯᱮ ᱧᱟᱢ ᱫᱟᱲᱮᱭᱟᱜᱼᱟ ᱡᱮ ᱱᱤᱭᱟᱹᱧ ᱚᱞ ᱡᱩᱴᱤᱡ ᱠᱮᱫᱟ᱾ ᱱᱤᱭᱟᱹ ᱦᱩᱭᱱᱟ ᱢᱤᱫᱴᱮᱱ ᱦᱚᱨᱟ ᱚᱠᱟ ᱞᱮᱠᱟ ᱠᱚᱱᱴᱨᱤᱵᱤᱭᱩᱥᱚᱱ ᱮᱢ ᱨᱮᱭᱟᱜ᱾ ᱚᱱᱠᱟᱜᱮ ᱟᱵᱚ ᱱᱤᱭᱟᱹ ᱠᱚᱨᱮ ᱦᱚᱸ ᱡᱟᱦᱟᱸ ᱩᱱᱤᱭᱟᱜ ᱠᱟᱹᱢᱤ ᱵᱟᱵᱚᱫ ᱛᱮ ᱡᱩᱫᱤ ᱰᱷᱮᱨ ᱧᱚᱜ ᱵᱟᱲᱟᱭ ᱢᱮᱱᱟᱜ ᱛᱟᱵᱚᱱᱟ, ᱮᱱᱠᱷᱟᱱ ᱚᱸᱰᱮ ᱦᱚᱸ ᱡᱟᱦᱟᱱᱟᱜ ᱵᱚ ᱚᱞ ᱫᱟᱲᱮᱭᱟᱜᱼᱟ᱾ ᱱᱤᱛᱚᱝ ᱫᱚ ᱤᱧ ᱠᱟᱹᱢᱤ ᱵᱟᱵᱚᱫ ᱛᱮᱫᱚ ᱵᱟᱹᱧ ᱵᱟᱲᱟᱭᱟ, ᱠᱟᱹᱴᱤᱡ ᱚᱱᱟᱛᱮ ᱵᱟᱹᱧ ᱚᱞᱮᱜᱼᱟ᱾ ᱱᱚᱝᱠᱟ ᱜᱮ ᱡᱟᱦᱟᱸ ᱨᱮᱵᱚ ᱤᱭᱟᱹᱭᱟ, ᱚᱸᱰᱮ ᱜᱮ ᱚᱱᱟ ᱟᱲᱮ ᱨᱮ ᱯᱮᱱᱥᱤᱞ ᱧᱮᱞᱚᱜ ᱠᱟᱱᱟ, ᱚᱱᱟ ᱯᱮᱱᱥᱤᱞ ᱨᱮ ᱞᱤᱱ ᱞᱮᱠᱷᱟᱱ ᱜᱮ ᱚᱱᱟ ᱞᱟᱛᱟᱨ ᱨᱮ ᱡᱟᱦᱟᱸ ᱯᱮᱨᱟᱜᱨᱟᱯᱷ ᱢᱮᱱᱟᱜ ᱠᱟᱫᱟ, ᱚᱱᱟ ᱯᱮᱨᱟᱜᱨᱟᱯᱷ ᱵᱚ ᱮᱰᱤᱴ ᱫᱟᱲᱮᱭᱟᱜᱼᱟ᱾ ᱱᱤᱭᱟᱹ ᱦᱩᱭᱱᱟ ᱢᱤᱫᱴᱮᱱ᱾ ᱟᱨ ᱢᱤᱫᱴᱮᱱ ᱦᱩᱭᱱᱟ ᱚᱠᱟ ᱞᱮᱠᱟᱛᱮ ᱱᱟᱣᱟ ᱟᱨᱴᱤᱠᱮᱞ ᱵᱚ ᱚᱞᱟ᱾ ᱱᱟᱣᱟ ᱟᱨᱴᱤᱠᱮᱞ ᱚᱞ ᱞᱟᱹᱜᱤᱫ ᱮᱱᱟᱱ ᱤᱧ ᱩᱫᱩᱜ ᱠᱟᱜ ᱞᱮᱠᱟ ᱢᱮᱱ ᱯᱮᱡᱽ ᱨᱮ ᱪᱟᱞᱟᱜᱼᱟ᱾ ᱢᱮᱱ ᱯᱮᱡᱽ ᱨᱮ ᱪᱟᱞᱟᱣ ᱠᱟᱛᱮ ᱤᱧ ᱩᱫᱩᱜ ᱠᱮᱫ ᱞᱮᱠᱟ ᱱᱟᱣᱟ ᱟᱨᱴᱤᱠᱮᱞ ᱚᱞ ᱞᱟᱹᱜᱤᱫ ᱱᱚᱜᱼᱚ ᱱᱟᱰᱮ ᱚᱱᱟ ᱟᱨᱴᱤᱠᱮᱞ ᱨᱮᱭᱟᱜ ᱧᱩᱛᱩᱢ ᱚᱞ ᱦᱩᱭᱩᱜᱼᱟ᱾ ᱚᱱᱟ ᱡᱟᱦᱟᱸ ᱜᱮ ᱱᱟᱣᱟ ᱟᱨᱴᱤᱠᱮᱞ ᱚᱞ ᱢᱟᱲᱟᱝ ᱨᱮ ᱟᱵᱚ ᱧᱮᱞ ᱦᱩᱭᱩᱜ ᱛᱟᱵᱚᱱᱟ ᱚᱱᱟ ᱟᱨᱴᱤᱠᱮᱞ ᱞᱟᱦᱟ ᱠᱷᱚᱱ ᱢᱮᱱᱟᱜᱼᱟ ᱥᱮ ᱵᱟᱝ᱾ ᱡᱩᱫᱤ ᱛᱟᱦᱮᱱᱟ, ᱮᱱᱠᱷᱟᱱ ᱱᱟᱣᱟ ᱛᱮ ᱚᱞ ᱨᱮᱭᱟᱜ, ᱥᱟᱦᱴᱟ ᱵᱮᱱᱟᱣ ᱨᱮᱭᱟᱜ ᱞᱟᱹᱠᱛᱤ ᱵᱟᱹᱱᱩᱜᱼᱟ᱾ ᱡᱟᱦᱟᱸ ᱢᱮᱱᱟᱜ ᱠᱟᱫᱟ ᱚᱸᱰᱮ ᱜᱮ ᱪᱟᱞᱟᱣ ᱠᱟᱛᱮ ᱱᱤᱛᱚᱝ ᱤᱧ ᱩᱫᱩᱜ ᱠᱮᱫ ᱞᱮᱠᱟᱛᱮ ᱟᱵᱚ ᱚᱞ ᱠᱚᱵᱚ ᱡᱩᱴᱤᱡ ᱫᱟᱲᱮᱭᱟᱜᱼᱟ ᱥᱮ ᱵᱚ ᱥᱩᱫᱷᱨᱟᱹᱣ ᱫᱟᱲᱮᱭᱟᱜᱼᱟ᱾ ᱟᱨ ᱵᱟᱹᱱᱩᱜ ᱠᱷᱟᱱ ᱫᱚ ᱱᱚᱰᱮ ᱪᱟᱞᱟᱣ ᱠᱟᱛᱮ ᱵᱚ ᱚᱞᱟ᱾ ᱤᱧ ᱢᱤᱫᱴᱮᱱ ᱟᱨᱴᱤᱠᱮᱞ ᱤᱧ ᱥᱟᱨᱪ ᱮᱫ ᱠᱟᱱᱟ᱾ ᱡᱩᱫᱤ ᱚᱱᱟᱢ ᱠᱚᱨᱟᱣ ᱞᱟᱦᱟᱨᱮ ᱟᱯᱮ ᱠᱚᱴᱷᱮᱱ ᱠᱩᱠᱞᱤᱧ ᱫᱚᱦᱚᱭᱟ, ᱡᱟᱦᱟᱱᱟᱜ ᱡᱩᱫᱤ ᱚᱱᱟᱴᱟᱜ ᱵᱩᱡᱷᱟᱹᱣ ᱨᱮ ᱮᱴᱠᱮᱴᱚᱬᱮ ᱦᱩᱭ ᱠᱟᱱ ᱠᱷᱟᱱ ᱠᱟᱹᱴᱤᱡ ᱞᱟᱹᱭᱟᱹᱧ ᱯᱮ, ᱵᱟᱠᱷᱟᱱ ᱚᱣᱟᱱ ᱥᱟᱭᱰᱮᱰ ᱞᱮᱠᱟᱧ ᱵᱩᱡᱷᱟᱹᱣᱮᱫ ᱠᱟᱱᱟ᱾ ᱡᱟᱦᱟᱸᱭ ᱠᱚ ᱠᱩᱞᱤ ᱛᱮᱱᱟᱜ ᱢᱮᱱᱟᱜ ᱠᱷᱟᱱ᱾ ᱴᱷᱤᱠ ᱜᱮᱭᱟ, ᱛᱚᱵᱮ ᱤᱧ ᱢᱚᱱᱮᱭᱮᱫ ᱠᱟᱱᱟ ᱡᱚᱛᱚ ᱦᱚᱲ ᱜᱮᱵᱚ ᱵᱩᱡᱷᱟᱹᱣ ᱠᱟᱜᱼᱟ᱾ ᱟᱨ ᱴᱷᱤᱠ ᱜᱮᱭᱟ, ᱞᱟᱦᱟ ᱥᱮᱱ ᱤᱧ ᱞᱟᱦᱟ ᱤᱫᱤᱭᱟ᱾ ᱛᱚᱧ ᱞᱟᱹᱭ ᱠᱮᱫ ᱞᱮᱠᱟ, ᱡᱟᱦᱟᱸ ᱟᱨᱴᱤᱠᱮᱞ ᱚᱞ ᱢᱮᱱᱟᱜᱼᱟ ᱥᱮ ᱵᱟᱝ, ᱚᱱᱟ ᱠᱟᱹᱴᱤᱡ ᱵᱚ ᱵᱤᱰᱟᱹᱣ ᱞᱟᱦᱟᱭᱟ᱾ ᱡᱩᱫᱤ ᱵᱟᱝ ᱛᱟᱦᱮᱱᱟ, ᱮᱱᱠᱷᱟᱱ ᱵᱚ ᱛᱮᱭᱟᱨᱟ᱾ ᱤᱧ ᱢᱤᱫᱴᱮᱡ ᱟᱨᱴᱤᱠᱮᱞ ᱤᱧ ᱚᱞ ᱥᱟᱱᱟᱭᱤᱫᱤᱧ ᱠᱟᱱᱟ ᱱᱤᱛᱚᱝ᱾ ᱟᱨᱴᱤᱠᱮᱞ ᱨᱮᱭᱟᱜ ᱧᱩᱛᱩᱢ ᱦᱩᱭᱩᱜ ᱠᱟᱱᱟ ᱡᱩᱜᱽ ᱡᱟᱨᱯᱟ ᱢᱮᱱᱛᱮ ᱢᱤᱫᱴᱮᱱ ᱯᱚᱪᱷᱤᱢ ᱵᱟᱝᱞᱟ ᱟᱥᱮᱠᱟ ᱯᱟᱦᱴᱟ ᱠᱷᱚᱱ ᱯᱟᱛᱷᱟᱢ ᱪᱷᱟᱯᱟᱜ ᱠᱟᱱᱟ, ᱚᱱᱟ ᱯᱟᱛᱷᱟᱢ ᱵᱟᱵᱚᱫ ᱛᱮ ᱚᱞ ᱥᱟᱱᱟᱭᱤᱫᱤᱧ ᱠᱟᱱᱟ᱾ ᱱᱚᱰᱮᱧ ᱧᱮᱞᱮᱫ ᱠᱟᱱᱟ ᱡᱩᱜᱽ ᱥᱤᱨᱤᱡᱚᱞ ᱢᱮᱱᱟᱜ ᱠᱟᱫᱟ, ᱡᱩᱜᱽ ᱟᱨᱥᱟᱞ ᱢᱮᱱᱟᱜᱼᱟ, ᱡᱩᱜᱽ ᱡᱟᱨᱯᱟᱧ ᱚᱞ ᱠᱟᱜ ᱜᱮ᱾ ᱡᱩᱜᱽ ᱡᱟᱨᱯᱟᱧ ᱴᱟᱭᱤᱯ ᱠᱮᱫ ᱠᱷᱟᱱ ᱱᱚᱰᱮ ᱧᱮᱞᱚᱜ ᱠᱟᱱᱟ "No page with this title", ᱢᱮᱱᱫᱚ ᱱᱤᱭᱟᱹ ᱧᱩᱛᱩᱢ ᱛᱮ ᱯᱮᱡᱽ ᱵᱟᱹᱱᱩᱜ ᱠᱟᱫᱟ᱾ ᱮᱱᱠᱷᱟᱱ ᱯᱮᱡᱽ ᱵᱟᱹᱱᱩᱜ ᱠᱟᱜ ᱠᱷᱟᱱ ᱤᱧ ᱚᱱᱟ ᱵᱟᱵᱚᱫ ᱛᱮ ᱯᱮᱡᱽ ᱤᱧ ᱵᱮᱱᱟᱣ ᱠᱟᱜ ᱜᱮ᱾ ᱱᱚᱰᱮ ᱱᱟᱣᱟ ᱥᱟᱦᱴᱟ ᱨᱮᱱᱟᱜ ᱧᱩᱛᱩᱢ ᱚᱞ ᱢᱮ ᱚᱸᱰᱮ᱾ ᱱᱚᱰᱮ ᱚᱱᱟ ᱥᱟᱦᱴᱟ ᱥᱮ ᱴᱚᱯᱤᱠ ᱨᱮᱭᱟᱜ ᱧᱩᱛᱩᱢ ᱤᱧ ᱚᱞ ᱠᱮᱜᱼᱟ, ᱡᱩᱜᱽ ᱡᱟᱨᱯᱟ᱾ ᱤᱱᱟᱹ ᱛᱟᱭᱚᱢ ᱱᱚᱰᱮ ᱥᱟᱦᱴᱟ ᱵᱮᱱᱟᱣ, ᱱᱚᱰᱮ ᱞᱤᱝᱠ ᱞᱮᱠᱷᱟᱱ ᱜᱮ ᱢᱤᱫᱴᱮᱱ ᱯᱷᱟᱸᱠᱟ ᱯᱮᱡᱽ ᱦᱤᱡᱩᱜᱼᱟ, ᱚᱱᱟᱨᱮ ᱟᱵᱚ ᱵᱚ ᱚᱞ ᱫᱟᱲᱮᱭᱟᱜᱼᱟ᱾ ᱦᱳᱭ, ᱱᱚᱝᱠᱟ ᱦᱮᱡ ᱮᱱᱟ᱾ ᱟᱨᱚ ᱱᱚᱰᱮ ᱟᱵᱚ ᱚᱞ ᱠᱟᱛᱮ ᱵᱚ ᱯᱟᱵᱽᱞᱤᱥ ᱫᱟᱲᱮᱭᱟᱜᱼᱟ᱾ ᱮᱱᱟᱱᱤᱧ ᱩᱫᱩᱜ ᱠᱮᱫ ᱞᱮᱠᱟ ᱵᱷᱤᱡᱩᱣᱟᱞ ᱮᱰᱤᱴᱤᱝ, ᱥᱳᱨᱥ ᱮᱰᱤᱴᱤᱝ, ᱵᱟᱨᱭᱟ ᱫᱷᱟᱨᱟ ᱛᱮᱵᱚ ᱮᱰᱤᱴᱤᱝ ᱫᱟᱲᱮᱭᱟᱜᱼᱟ᱾ ᱮᱛᱚᱦᱚᱵ ᱯᱩᱭᱞᱩ ᱵᱷᱤᱡᱩᱣᱟᱞ ᱮᱰᱤᱴᱤᱝ ᱵᱚ ᱠᱚᱨᱟᱣᱮᱜᱼᱟ, ᱚᱱᱟᱛᱮ ᱵᱷᱤᱡᱩᱣᱟᱞ ᱮᱰᱤᱴᱤᱝ ᱜᱮ ᱩᱫᱩᱜ ᱮᱜᱼᱟ᱾ ᱚᱱᱟ ᱵᱟᱵᱚᱫ ᱛᱮᱧ ᱚᱞᱮᱜᱼᱟ ᱡᱮ ᱡᱩᱜᱽ ᱡᱟᱨᱯᱟ ᱫᱚ ᱯᱚᱪᱷᱤᱢ ᱵᱟᱝᱞᱟ ᱠᱷᱚᱱ᱾ ᱦᱚᱸ, ᱦᱚᱸ᱾ ᱦᱚᱸ, ᱡᱟᱦᱟᱱᱟᱜ ᱠᱩᱠᱞᱤ ᱢᱮᱱᱟᱜ ᱠᱷᱟᱱ ᱞᱟᱹᱭ ᱢᱮ᱾ ᱡᱟᱦᱟᱱᱟᱜ ᱠᱩᱠᱞᱤ ᱢᱮᱱᱟᱜᱼᱟ? ᱵᱟᱝᱠᱷᱟᱱ ᱤᱧ ᱵᱟᱹᱱᱩᱜᱼᱟ᱾ ᱦᱟᱹᱴᱤᱧ ᱵᱟᱭ ᱤᱫᱤᱭᱟ᱾ ᱵᱟᱝᱟ, ᱵᱟᱝᱟ, ᱵᱟᱝᱟ᱾ ᱦᱚᱸ, ᱴᱷᱤᱠ ᱜᱮᱭᱟ ᱛᱚᱵᱮ᱾ ᱱᱚᱝᱠᱟ ᱚᱱᱟ ᱡᱩᱜᱽ ᱡᱟᱨᱯᱟ ᱡᱟᱦᱟᱸ ᱯᱟᱛᱷᱟᱢ ᱵᱟᱵᱚᱛ ᱚᱞ ᱥᱟᱱᱟᱧ ᱠᱟᱱᱟ, ᱚᱱᱟ ᱵᱟᱵᱚᱛ ᱛᱮᱧ ᱚᱞ ᱠᱮᱜᱼᱟ᱾ ᱟᱨ ᱱᱚᱰᱮ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ, ᱟᱹᱰᱤ ᱜᱟᱱ ᱴᱩᱞᱥ ᱠᱚ ᱢᱮᱱᱟᱜ ᱟᱠᱟᱫᱟ᱾ ᱱᱤᱭᱟᱹ ᱠᱚ ᱴᱩᱞᱥ ᱵᱮᱵᱚᱦᱟᱨ ᱠᱟᱛᱮ ᱟᱵᱚ ᱚᱱᱟ ᱠᱟᱹᱴᱤᱡ ᱵᱚ ᱪᱮᱦᱨᱟ ᱧᱚᱜ ᱫᱟᱲᱮᱭᱟᱜᱼᱟ᱾ ᱡᱟᱦᱟᱸ ᱞᱮᱠᱟ ᱤᱧ, ᱡᱮᱦᱮᱛᱩ ᱡᱩᱜᱽ ᱡᱟᱨᱯᱟ ᱫᱚ ᱴᱚᱯᱤᱠ ᱧᱩᱛᱩᱢ ᱠᱟᱱᱟ, ᱮᱱᱠᱷᱟᱱ ᱤᱧ ᱤᱭᱟᱹ ᱚᱱᱟ ᱛᱷᱚᱲᱟᱧ ᱵᱳᱞᱰ ᱧᱚᱜ ᱠᱟᱫᱟ᱾ ᱠᱷᱩᱞᱟᱹᱭ ᱯᱮ, ᱠᱷᱩᱞᱟᱹᱭ ᱯᱮ᱾ ᱟᱨ ᱱᱚᱝᱠᱟ ᱜᱮ ᱴᱟᱭᱤᱯ ᱠᱟᱛᱮ ᱵᱚ ᱚᱞ ᱫᱟᱲᱮᱭᱟᱜᱼᱟ᱾ ᱟᱨ ᱡᱮᱦᱮᱛᱩ ᱱᱤᱛᱚᱝ ᱴᱟᱭᱤᱢ ᱠᱚᱢ ᱜᱮᱭᱟ, ᱚᱱᱟᱛᱮ ᱤᱧ ᱟᱫᱚ ᱰᱷᱮᱨ ᱵᱟᱹᱧ ᱴᱟᱭᱤᱯ ᱠᱟᱱᱟ, ᱢᱤᱫ ᱞᱟᱭᱤᱱ ᱤᱧ ᱴᱟᱭᱤᱯ ᱠᱮᱜᱼᱟ᱾ ᱟᱨ ᱤᱧ ᱱᱤᱭᱟᱹ ᱵᱟᱵᱚᱫ ᱛᱮ ᱞᱟᱦᱟ ᱠᱷᱚᱱᱤᱧ ᱮᱴᱟᱜ ᱨᱤᱧ ᱚᱞ ᱫᱚᱦᱚ ᱠᱟᱫᱟ, ᱚᱸᱰᱮ ᱠᱷᱚᱱᱤᱧ ᱠᱚᱯᱤ ᱟᱹᱜᱩ ᱠᱟᱛᱮ ᱱᱚᱸᱰᱮᱧ ᱯᱮᱥᱴ ᱮᱫ ᱠᱟᱱᱟ, ᱴᱟᱭᱤᱢ ᱵᱟᱧᱪᱟᱣ ᱞᱟᱹᱜᱤᱫ ᱛᱮ᱾ ᱛᱚ ᱤᱧ ᱱᱚᱸᱰᱮ ᱠᱟᱹᱴᱤᱡ ᱱᱳᱴᱥ ᱨᱮ ᱞᱟᱦᱟᱧ ᱚᱞ ᱫᱚᱦᱚ ᱠᱟᱜ ᱛᱟᱦᱮᱱᱟ ᱠᱟᱹᱴᱤᱡ, ᱠᱟᱨᱚᱱ ᱴᱟᱭᱤᱢ ᱟᱹᱰᱤ ᱠᱚᱢ ᱜᱮᱭᱟ᱾ ᱠᱚᱯᱤ ᱠᱟᱛᱮ ᱦᱟᱸᱰᱮᱧ ᱯᱮᱥᱴ ᱠᱮᱜᱼᱟ᱾ ᱮᱱᱠᱷᱟᱱ ᱚᱱᱟ ᱵᱟᱵᱚᱫ ᱛᱮ ᱤᱧ ᱤᱱᱴᱨᱳᱰᱟᱠᱥᱚᱱ ᱡᱟᱦᱟᱸ ᱮᱛᱚᱦᱚᱵ ᱥᱮᱱᱟᱜ ᱤᱧ ᱩᱫᱩᱜ ᱞᱮᱫ ᱮᱱᱟᱱ, ᱚᱱᱠᱟᱧ ᱚᱞ ᱠᱮᱜᱼᱟ᱾ ᱱᱤᱛᱚᱝ ᱱᱤᱭᱟᱹ ᱮᱱᱟᱱᱤᱧ ᱩᱫᱩᱜ ᱠᱮᱫ ᱞᱮᱠᱟ ᱜᱮ ᱚᱱᱟ ᱪᱮᱛᱟᱱ ᱠᱚᱱᱟ ᱨᱮ ᱱᱤᱞ ᱜᱮ ᱧᱮᱞᱚᱜ ᱠᱟᱱᱟ, ᱚᱱᱟ ᱨᱮ ᱞᱤᱱ ᱠᱟᱛᱮ ᱤᱧ ᱯᱟᱵᱽᱞᱤᱥᱟ᱾ ᱯᱟᱵᱽᱞᱤᱥ ᱢᱟᱲᱟᱝ ᱨᱮ ᱪᱮᱫ ᱤᱧ ᱚᱞ ᱠᱟᱜᱼᱟ, ᱚᱱᱟᱧ ᱠᱟᱹᱴᱤᱡ ᱤᱧ ᱢᱮᱱᱥᱮᱱ ᱠᱟᱜ ᱠᱟᱱᱟ᱾ ᱵᱟᱝ ᱢᱮᱱᱥᱮᱱ ᱞᱮᱠᱷᱟᱱ ᱦᱚᱸ ᱜᱟᱱᱚᱜ ᱜᱮᱭᱟ, ᱛᱚᱵᱮ ᱢᱮᱱᱥᱮᱱ ᱠᱟᱜ ᱠᱷᱟᱱ ᱵᱷᱟᱜᱮ ᱦᱩᱭᱩᱜᱼᱟ᱾ ᱮᱛᱚᱦᱚᱵ ᱚᱞ ᱢᱮᱱᱛᱮᱧ ᱤᱭᱟᱹ ᱠᱟᱜᱼᱟ᱾ ᱟᱨ ᱨᱤᱵᱷᱤᱭᱩ ᱪᱮᱧᱡᱽ ᱡᱩᱫᱤ ᱡᱟᱦᱟᱸᱭ ᱧᱮᱞ ᱥᱟᱱᱟ ᱯᱮ ᱠᱷᱟᱱ ᱯᱮ ᱧᱮᱞ ᱫᱟᱲᱮᱭᱟᱜᱼᱟ᱾ ᱤᱧ ᱫᱚ ᱱᱤᱛᱚᱝ ᱫᱚ ᱵᱟᱹᱧ ᱧᱮᱞᱮᱜᱼᱟ, ᱰᱟᱭᱨᱮᱠᱴ ᱤᱧ ᱯᱟᱵᱽᱞᱤᱥ ᱠᱮᱜᱼᱟ᱾ ᱯᱟᱵᱽᱞᱤᱥ ᱞᱮᱠᱷᱟᱱ ᱜᱮᱵᱚᱱ ᱧᱮᱞ ᱫᱟᱲᱮᱭᱟᱜ ᱠᱟᱱᱟ, ᱟᱨ ᱥᱚᱸᱜᱮ ᱥᱚᱝᱛᱮ ᱨᱤᱭᱮᱞ ᱴᱟᱭᱤᱢ ᱵᱮᱥᱤᱥ ᱨᱮ ᱚᱱᱟ ᱟᱯᱰᱮᱴᱚᱜᱼᱟ᱾ ᱟᱯᱮ ᱡᱩᱫᱤ ᱱᱤᱛᱚᱝ ᱡᱩᱜᱽ ᱡᱟᱨᱯᱟ ᱵᱟᱵᱚᱫ ᱛᱮᱯᱮ ᱥᱟᱨᱪ ᱠᱷᱟᱱ, ᱮᱱᱠᱷᱟᱱ ᱱᱤᱭᱟᱹ ᱟᱨᱴᱤᱠᱮᱞ ᱯᱮ ᱧᱟᱢᱟ᱾ ᱛᱚ ᱱᱤᱭᱟᱹ ᱫᱚ ᱠᱷᱟᱹᱞᱤ ᱦᱩᱭᱱᱟ ᱤᱱᱴᱨᱳᱰᱟᱠᱥᱚᱱ ᱛᱮ, ᱟᱨᱦᱚᱸ ᱵᱟᱹᱠᱤ ᱮᱴᱟᱜ ᱠᱚ ᱚᱞ ᱞᱟᱹᱜᱤᱫ ᱛᱮ, ᱡᱟᱦᱟᱸ ᱞᱮᱠᱟ ᱦᱟᱸᱰᱮᱧ ᱩᱫᱩᱜ ᱞᱮᱫ ᱞᱮᱠᱟ ᱡᱮ ᱢᱟᱹᱱᱢᱤᱭᱟᱜ ᱛᱟᱦᱮᱸ ᱠᱟᱱᱛᱮ, ᱚᱱᱟ ᱫᱚ ᱩᱱᱤᱭᱟᱜ ᱡᱤᱭᱚᱱ ᱠᱟᱹᱢᱤ ᱚᱱᱟ ᱠᱚ ᱵᱟᱵᱚᱫ ᱛᱮ, ᱡᱮᱦᱮᱛᱩ ᱱᱤᱭᱟᱹ ᱫᱚ ᱯᱟᱛᱷᱟᱢ ᱠᱟᱱᱟ, ᱛᱚ ᱤᱱᱟᱹ ᱯᱟᱛᱷᱟᱢ ᱵᱟᱵᱚᱫ ᱛᱮ ᱮᱴᱟᱜ ᱯᱮᱨᱟᱜᱨᱟᱯᱷ ᱠᱚ, ᱡᱟᱦᱟᱸ ᱞᱮᱠᱟ ᱱᱟᱜᱟᱢ, ᱯᱟᱛᱷᱟᱢ ᱨᱮᱭᱟᱜ ᱱᱟᱜᱟᱢ ᱥᱟᱶᱛᱮ ᱚᱠᱚᱭ ᱠᱚ ᱥᱟᱯᱲᱟᱣᱤᱡ ᱠᱚ ᱛᱟᱦᱮᱸ ᱠᱟᱱᱟ ᱩᱱᱠᱩ ᱠᱚᱣᱟᱜ, ᱥᱮ ᱚᱠᱟ ᱠᱷᱚᱱ ᱩᱪᱷᱟᱹᱱᱚᱜ ᱠᱟᱱᱟ ᱚᱱᱟ ᱠᱚ ᱵᱟᱵᱚᱫ ᱛᱮᱦᱚᱸ ᱚᱞ ᱫᱟᱲᱮᱭᱟᱜᱼᱟ᱾ ᱚᱱᱟ ᱯᱮᱨᱟᱜᱨᱟᱯᱷ ᱚᱞ ᱞᱟᱹᱜᱤᱫ ᱱᱚᱰᱮ ᱮᱰᱤᱴ ᱚᱯᱥᱮᱱ ᱢᱮᱱᱟᱜ ᱠᱟᱫᱟ ᱯᱮᱱᱥᱤᱞ ᱨᱮ, ᱚᱱᱠᱟᱜᱮ ᱮᱱᱟᱱ ᱞᱮᱠᱟᱜᱮ ᱚᱱᱟᱨᱮ ᱞᱤᱝᱠ ᱛᱟᱭᱚᱢ ᱯᱮᱨᱟᱜᱨᱟᱯᱷ, ᱱᱟᱣᱟ ᱯᱮᱨᱟᱜᱨᱟᱯᱷ ᱵᱮᱱᱟᱣ ᱞᱟᱹᱜᱤᱫ ᱱᱤᱭᱟᱹ ᱨᱮ is equal to ᱡᱟᱦᱟᱸ ᱢᱮᱱᱟᱜᱼᱟ, ᱥᱚᱢᱟᱱ ᱪᱤᱱᱦᱟᱹ ᱢᱮᱱᱟᱜ ᱠᱟᱫᱟ, ᱚᱱᱟ ᱥᱚᱢᱟᱱ ᱪᱤᱱᱦᱟᱹ ᱵᱟᱨᱭᱟ ᱵᱚ ᱮᱢ ᱞᱮᱠᱷᱟᱱ ᱜᱮ ᱱᱚᱝᱠᱟ ᱢᱤᱫᱴᱮᱱ ᱦᱤᱡᱩᱜᱼᱟ᱾ ᱚᱱᱟᱨᱮ ᱟᱵᱚ ᱱᱟᱣᱟ ᱯᱮᱨᱟᱜᱨᱟᱯᱷ ᱵᱚ ᱚᱞ ᱫᱟᱲᱮᱭᱟᱜᱼᱟ᱾ ᱱᱚᱰᱮ ᱡᱩᱫᱤᱧ ᱚᱞᱟ, ᱮᱱᱠᱷᱟᱱ ᱢᱚᱴᱟ ᱧᱚᱜ ᱚᱞᱚᱜ ᱠᱟᱱᱟ, ᱢᱮᱱᱫᱚ ᱱᱤᱭᱟᱹ ᱫᱚ ᱯᱮᱨᱟᱜᱨᱟᱯᱷ ᱵᱮᱱᱟᱜ ᱠᱟᱱᱟ᱾ ᱟᱨ ᱱᱚᱰᱮ ᱯᱮᱨᱟᱜᱨᱟᱯᱷ ᱢᱤᱫᱴᱮᱱ ᱵᱮᱱᱟᱣ ᱠᱮᱫᱟ ᱡᱮ ᱱᱟᱜᱟᱢ, ᱟᱫᱚ ᱯᱟᱛᱷᱟᱢ ᱨᱮᱭᱟᱜ ᱱᱟᱜᱟᱢ ᱵᱟᱵᱚᱫ ᱛᱮ᱾ ᱱᱤᱭᱟᱹ ᱦᱚᱸ ᱤᱧ ᱠᱚᱯᱤ ᱟᱹᱜᱩᱭᱮᱫ ᱠᱟᱱᱟ, ᱠᱟᱨᱚᱱ ᱴᱟᱭᱯᱤᱝ ᱛᱮ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱱᱟᱜᱟᱢ ᱵᱟᱵᱚᱫ ᱛᱮᱦᱚᱸᱧ ᱚᱞ ᱫᱚᱦᱚ ᱠᱟᱜᱼᱟ᱾ ᱤᱱᱟᱹᱧ ᱠᱚᱯᱤ ᱠᱮᱜᱼᱟ᱾ ᱠᱚᱯᱤ ᱠᱟᱛᱮ ᱱᱤᱭᱟᱹ ᱨᱤᱧ ᱯᱮᱥᱴ ᱠᱮᱜᱼᱟ᱾ ᱟᱨ ᱡᱟᱦᱟᱸᱭ ᱯᱮ ᱚᱞ ᱯᱮ ᱢᱮᱱᱟ, ᱩᱱᱠᱩ ᱰᱟᱭᱨᱮᱠᱴ ᱱᱚᱰᱮ ᱦᱚᱸᱯᱮ ᱴᱟᱭᱤᱯ ᱫᱟᱲᱮᱭᱟᱜᱼᱟ᱾ ᱚᱞ ᱫᱚᱦᱚ ᱞᱟᱦᱟ ᱠᱟᱛᱮ ᱦᱚᱸ ᱤᱧ ᱡᱟᱦᱟᱸ ᱞᱮᱠᱟᱧ ᱩᱥᱟᱹᱨᱟ ᱫᱷᱟᱨᱟ ᱛᱮ ᱤᱭᱟᱹ ᱞᱟᱹᱜᱤᱫ ᱚᱱᱟᱧ ᱚᱞ ᱫᱚᱦᱚ ᱠᱟᱜ ᱛᱟᱦᱮᱱᱟ᱾ ᱟᱫᱚ ᱱᱚᱰᱮᱧ ᱠᱚᱯᱤ ᱟᱹᱜᱩᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱟᱜᱟᱢ ᱵᱟᱵᱚᱫ ᱛᱮ ᱢᱤᱫᱴᱮᱡ ᱯᱮᱨᱟᱜᱨᱟᱯᱷ ᱵᱮᱱᱟᱣ ᱮᱱᱟ᱾ ᱚᱱᱠᱟᱜᱮ ᱮᱴᱟᱜ ᱠᱚ ᱟᱯᱮ ᱡᱩᱫᱤ ᱵᱚᱱ ᱢᱮᱱᱟ, ᱱᱤᱭᱟᱹ ᱠᱤᱱ ᱮᱛᱚᱦᱚᱵ ᱡᱟᱦᱟᱸ ᱤᱱᱴᱨᱳᱰᱟᱠᱥᱚᱱ ᱯᱮᱨᱟᱜᱨᱟᱯᱷ ᱥᱟᱶᱛᱮ ᱱᱟᱜᱟᱢ, ᱱᱤᱭᱟᱹ ᱠᱤᱱ ᱜᱤᱧ ᱵᱟᱲᱟᱭᱟ, ᱟᱨ ᱵᱟᱹᱠᱤ ᱠᱚᱫᱚ ᱵᱟᱹᱧ ᱵᱟᱲᱟᱭᱟ, ᱮᱱᱠᱷᱟᱱ ᱱᱤᱭᱟᱹ ᱚᱞ ᱠᱟᱛᱮ ᱦᱚᱸ ᱯᱟᱵᱽᱞᱤᱥ ᱜᱟᱱᱚᱜ ᱜᱮᱭᱟ᱾ ᱯᱟᱵᱽᱞᱤᱥ ᱠᱟᱜ ᱠᱟᱱᱟ᱾ ᱛᱟᱭᱚᱢ ᱛᱮ ᱡᱩᱫᱤ ᱡᱟᱦᱟᱸᱭ ᱡᱩᱴᱤᱡ ᱥᱟᱱᱟ ᱠᱚᱣᱟ, ᱮᱱᱠᱷᱟᱱ ᱩᱱᱠᱩ ᱠᱚ ᱡᱩᱴᱤᱡᱟ᱾ ᱟᱨ ᱵᱟᱝᱠᱷᱟᱱ ᱟᱵᱚ ᱡᱩᱫᱤ ᱵᱚᱱ ᱢᱚᱱᱮᱭᱟ ᱡᱮ ᱯᱩᱨᱟᱹᱯᱩᱨᱤ ᱜᱤᱧ ᱵᱟᱲᱟᱭᱟ, ᱮᱱᱠᱷᱟᱱ ᱯᱩᱨᱟᱹᱯᱩᱨᱤ ᱜᱤᱧ ᱚᱞ ᱫᱟᱲᱮᱭᱟᱜᱼᱟ᱾ ᱱᱚᱝᱠᱟ ᱱᱟᱜᱟᱢ ᱵᱟᱵᱚᱫ ᱛᱤᱧ ᱚᱞ ᱠᱮᱜᱼᱟ᱾ ᱟᱨ ᱮᱴᱟᱜ ᱠᱚᱣᱟᱜ ᱯᱮᱨᱟᱜᱨᱟᱯᱷ ᱦᱚᱸ ᱩᱥᱟᱹᱨᱟ ᱫᱷᱟᱨᱟ ᱛᱤᱧ ᱚᱞ ᱠᱟᱜ ᱜᱮ᱾ ᱚᱱᱠᱟᱜᱮ ᱮᱱᱟᱱ ᱪᱮᱫ ᱠᱟ ᱛᱟᱦᱮᱸ ᱠᱟᱱ, ᱱᱚᱰᱮ ᱪᱟᱞᱟᱣ ᱮᱱᱟ᱾ ᱟᱨ ᱢᱤᱫᱴᱮᱱ, ᱡᱮᱦᱮᱛᱩ ᱱᱚᱰᱮ ᱢᱤᱫᱴᱮᱱ ᱯᱮᱨᱟᱜᱨᱟᱯᱷ ᱤᱧ ᱵᱮᱱᱟᱣ ᱠᱮᱜᱼᱟ, ᱮᱱᱠᱷᱟᱱ ᱟᱨ ᱢᱤᱫᱴᱮᱱ ᱮᱴᱟᱜ ᱯᱮᱨᱟᱜᱨᱟᱯᱷ ᱤᱧ ᱵᱮᱱᱟᱣ ᱞᱮᱠᱷᱟᱱ ᱫᱚ ᱱᱤᱭᱟᱹ ᱴᱷᱮᱱ ᱠᱷᱚᱱ ᱡᱟᱦᱟᱸ ᱱᱟᱜᱟᱢ ᱨᱮᱱᱟᱜ ᱮᱰᱤᱴᱤᱝ ᱚᱯᱥᱮᱱ ᱢᱮᱱᱟᱜ ᱠᱟᱫᱟ, ᱚᱸᱰᱮ ᱠᱷᱚᱱ ᱤᱧ ᱛᱟᱭᱚᱢ ᱥᱮᱱᱟᱜ ᱪᱟᱞᱟᱣ ᱦᱩᱭᱩᱜ ᱛᱤᱧᱟᱹ᱾ ᱡᱮᱦᱮᱛᱩ ᱱᱤᱭᱟᱹ ᱱᱟᱜᱟᱢ ᱯᱚᱨᱮ ᱨᱮᱭᱟᱜ ᱡᱟᱦᱟᱸ ᱠᱚ ᱛᱟᱦᱮᱱᱟ, ᱚᱱᱟ ᱠᱚᱫᱚ ᱱᱟᱜᱟᱢ ᱯᱚᱨᱮ ᱨᱮ ᱦᱤᱡᱩᱜᱼᱟ᱾ ᱮᱱᱠᱷᱟᱱ ᱱᱤᱭᱟᱹ ᱨᱮ ᱡᱟᱦᱟᱸ ᱯᱮᱱᱥᱤᱞ ᱵᱚᱴᱚᱱ ᱢᱮᱱᱟᱜ ᱠᱟᱫᱟ, ᱚᱱᱟ ᱨᱮ ᱞᱤᱝᱠ ᱠᱟᱛᱮ ᱛᱟᱭᱚᱢ ᱛᱮᱱᱟᱜ ᱡᱟᱦᱟᱸ ᱠᱚ ᱯᱮᱨᱟᱜᱨᱟᱯᱷ ᱠᱚ ᱛᱟᱦᱮᱱ ᱠᱟᱱᱟ᱾ ᱵᱟᱹᱵᱩ, ᱠᱩᱠᱞᱤ ᱛᱟᱦᱮᱸ ᱠᱟᱱᱟ᱾ ᱦᱚᱸ᱾ ᱠᱩᱠᱞᱤ ᱛᱟᱦᱮᱸ ᱠᱟᱱᱟ᱾ ᱦᱚᱸ, ᱡᱩᱫᱤ ᱟᱵᱚ ᱡᱟᱦᱟᱸ ᱯᱷᱳᱴᱳ ᱮᱰ ᱥᱟᱱᱟ ᱵᱚᱱᱟ, ᱟᱨ ᱵᱟᱠᱷᱟᱱ ᱵᱞᱩ ᱞᱤᱝᱠ ᱮᱰ ᱥᱟᱱᱟ ᱵᱚᱱᱟ, ᱚᱱᱟ ᱠᱟᱹᱴᱤᱡ ᱞᱟᱹᱭ ᱧᱚᱜ ᱵᱮᱱ, ᱪᱮᱫ ᱞᱮᱠᱟ ᱵᱚᱱ ᱮᱰᱟ? ᱦᱳᱭ, ᱛᱚᱵᱮᱧ ᱞᱟᱹᱭᱟ, ᱚᱱᱟ ᱫᱚ ᱠᱟᱹᱴᱤᱡ ᱡᱟᱦᱟᱱᱟᱜ ᱯᱤᱠᱪᱟᱨ ᱵᱚ ᱟᱯᱞᱳᱰ ᱞᱮᱠᱷᱟᱱ, ᱚᱱᱟ ᱯᱤᱠᱪᱟᱨ ᱫᱚ ᱞᱟᱦᱟ ᱠᱷᱚᱱ ᱣᱤᱠᱤ ᱠᱚᱢᱚᱱᱥ ᱢᱮᱱᱛᱮ ᱟᱨ ᱢᱤᱫᱴᱮᱱ ᱥᱟᱭᱤᱴ ᱢᱮᱱᱟᱜ ᱠᱟᱫᱟ, ᱚᱱᱟ ᱠᱚᱢᱚᱱᱥ ᱨᱮ ᱞᱟᱦᱟ ᱟᱯᱞᱳᱰ ᱦᱩᱭᱩᱜᱼᱟ, ᱥᱮ ᱚᱱᱟ ᱠᱚᱢᱚᱱᱥ ᱨᱮ ᱡᱩᱫᱤ ᱞᱟᱦᱟ ᱠᱷᱚᱱ ᱚᱱᱟ ᱯᱤᱠᱪᱟᱨ ᱛᱟᱦᱮᱱᱟ, ᱮᱱᱠᱷᱟᱱ ᱚᱱᱟ ᱯᱤᱠᱪᱟᱨ ᱨᱮᱭᱟᱜ ᱚᱱᱟ ᱞᱤᱝᱠ ᱛᱮ ᱚᱱᱟ ᱠᱚᱯᱤ ᱠᱟᱛᱮ ᱱᱚᱝᱠᱟ ᱜᱮ ᱮᱰᱤᱴ ᱚᱯᱥᱮᱱ ᱨᱮ ᱞᱤᱝᱠ ᱛᱟᱭᱚᱢ ᱚᱸᱰᱮ ᱯᱮᱥᱴ ᱦᱩᱭᱩᱜ ᱛᱟᱵᱚᱱᱟ, ᱮᱱᱠᱷᱟᱱ ᱜᱮ ᱦᱤᱡᱩᱜᱼᱟ᱾ ᱟᱨ ᱵᱞᱩ ᱞᱤᱝᱠ ᱡᱩᱫᱤ ᱵᱚ ᱢᱮᱱᱟ, ᱵᱞᱩ ᱞᱤᱝᱠ ᱫᱚ ᱥᱟᱵ ᱢᱮ ᱚᱱᱟ ᱫᱚ ᱩᱫᱩᱜ ᱮᱫ ᱠᱟᱱᱟ᱾ ᱱᱚᱰᱮ ᱮᱰᱤᱴ ᱚᱯᱥᱮᱱ ᱨᱤᱧ ᱪᱟᱞᱟᱣ ᱮᱱᱟ᱾ ᱯᱚᱪᱷᱤᱢ ᱵᱟᱝᱞᱟ ᱵᱟᱵᱚᱫ ᱛᱮᱜᱮ ᱮᱴᱟᱜ ᱧᱮᱞᱚᱜ ᱠᱟᱱᱟ ᱠᱟᱹᱴᱤᱡ᱾ ᱦᱳᱭ, ᱯᱚᱪᱷᱤᱢ ᱵᱟᱝᱞᱟ ᱵᱟᱵᱚᱫ ᱛᱮᱜᱮ, ᱦᱟᱯᱮ ᱠᱟᱹᱴᱤᱡ᱾ ᱴᱷᱤᱠ ᱜᱮᱭᱟ, ᱚᱱᱟ ᱫᱚ ᱦᱟᱸᱜ ᱢᱩᱪᱟᱹᱫ ᱨᱤᱧ ᱩᱫᱩᱜ ᱮᱫ ᱠᱟᱱᱟ᱾ ᱚᱱᱟ ᱞᱟᱦᱟ ᱡᱟᱦᱟᱸ ᱠᱚ ᱢᱮᱱᱟᱜ ᱠᱟᱫᱟ, ᱚᱱᱟ ᱠᱚᱧ ᱩᱫᱩᱜ ᱞᱟᱦᱟᱭᱟ᱾ ᱚᱱᱟ ᱡᱟᱦᱟᱸᱢ ᱢᱮᱱ ᱠᱮᱫ, ᱚᱱᱟ ᱵᱞᱩ ᱞᱤᱝᱠ ᱫᱚ ᱢᱩᱪᱟᱹᱫ ᱨᱤᱧ ᱩᱫᱩᱜ ᱮᱫ ᱠᱟᱱᱟ, ᱠᱟᱨᱚᱱ ᱠᱟᱹᱴᱤᱡ ᱯᱨᱚᱵᱞᱮᱢ ᱦᱩᱭᱩᱜ ᱠᱟᱱ ᱛᱤᱧᱟᱹ ᱢᱳᱵᱟᱭᱤᱞ ᱨᱮ, ᱢᱟᱨᱮ ᱠᱟᱱ ᱛᱤᱧᱟᱹ᱾ ᱴᱷᱤᱠ ᱜᱮᱭᱟ, ᱴᱷᱤᱠ ᱜᱮᱭᱟ᱾ ᱦᱳᱭ᱾ ᱟᱨ ᱤᱱᱟᱹ ᱛᱟᱭᱚᱢ ᱛᱮᱱᱟᱜ ᱯᱮᱨᱟᱜᱨᱟᱯᱷ ᱠᱚ ᱚᱞ ᱞᱟᱹᱜᱤᱫ ᱱᱚᱰᱮ ᱡᱟᱦᱟᱸ ᱯᱮᱱᱥᱤᱞ ᱢᱮᱱᱟᱜ ᱠᱟᱫᱟ, ᱚᱱᱟ ᱯᱮᱱᱥᱤᱞ ᱨᱮᱦᱚᱸ ᱪᱟᱞᱟᱣ ᱠᱟᱛᱮ ᱤᱱᱟᱹ ᱞᱮᱠᱟ ᱱᱟᱣᱟ ᱯᱮᱨᱟᱜᱨᱟᱯᱷ ᱵᱮᱱᱟᱣ ᱞᱟᱹᱜᱤᱫ ᱥᱚᱢᱟᱱ, ᱵᱟᱨᱭᱟ ᱥᱚᱢᱟᱱ ᱮᱢ ᱠᱟᱛᱮ ᱯᱮᱨᱟᱜᱨᱟᱯᱷ ᱦᱮᱡ ᱮᱱᱟ᱾ ᱱᱚᱰᱮ ᱥᱟᱯᱲᱟᱣ, ᱥᱚᱨᱤ᱾ ᱚᱱᱟᱧ ᱚᱞ ᱠᱮᱜᱼᱟ, ᱚᱱᱟ ᱵᱟᱵᱚᱫ ᱛᱮ ᱞᱟᱦᱟ ᱠᱷᱚᱱᱤᱧ ᱚᱞ ᱫᱚᱦᱚ ᱠᱟᱫᱟ, ᱚᱱᱟᱛᱤᱧ ᱠᱚᱯᱤ ᱠᱮᱜᱼᱟ᱾ ᱧᱩᱛᱩᱢ ᱫᱚ ᱢᱤᱫ ᱫᱷᱟᱣ ᱜᱮ ᱡᱷᱚᱛᱚᱧ ᱠᱚᱯᱤ ᱠᱟᱜ ᱠᱟᱱᱟ, ᱴᱟᱭᱤᱢ ᱠᱚᱢ ᱜᱮᱛᱮ᱾ ᱠᱚᱯᱤ ᱠᱟᱛᱮ ᱱᱚᱰᱮᱧ ᱯᱮᱥᱴ ᱠᱮᱜᱼᱟ᱾ ᱟᱨ ᱱᱤᱭᱟᱹ ᱫᱚ ᱞᱟᱦᱟ ᱠᱷᱚᱱ ᱜᱮ ᱡᱮᱦᱮᱛᱩ ᱚᱞ ᱢᱮᱱᱟᱜ ᱠᱟᱫᱟ, ᱠᱟᱹᱴᱤᱡ ᱦᱟᱱᱛᱮ ᱱᱟᱛᱮᱜ ᱠᱟᱱ ᱛᱤᱧᱟᱹ᱾ ᱴᱷᱤᱠ ᱜᱮᱭᱟ, ᱚᱱᱟ ᱥᱟᱶ ᱥᱟᱶᱛᱮ ᱱᱤᱭᱟᱹ ᱦᱚᱸ ᱢᱤᱫᱴᱮᱱ ᱮᱴᱟᱜ ᱯᱮᱨᱟᱜᱨᱟᱯᱷ ᱞᱮᱠᱟᱛᱮ ᱫᱚᱦᱚ ᱥᱟᱱᱟᱭᱮᱫᱤᱧ ᱠᱟᱱᱟ᱾ ᱮᱱᱠᱷᱟᱱ ᱱᱤᱭᱟᱹ ᱨᱮᱦᱚᱸ ᱱᱚᱝᱠᱟ ᱞᱟᱦᱟ ᱛᱟᱭᱚᱢ ᱵᱟᱨᱭᱟ ᱥᱚᱢᱟᱱ ᱪᱤᱱᱦᱟᱹ ᱮᱢ ᱠᱟᱛᱮ ᱦᱟᱯᱮ ᱱᱚᱝᱠᱟ ᱵᱷᱤᱡᱩᱣᱟᱞ ᱮᱰᱤᱴᱤᱝ ᱨᱮ ᱵᱟᱭ ᱠᱟᱹᱢᱤ ᱠᱷᱟᱱ ᱥᱳᱨᱥ ᱮᱰᱤᱴᱤᱝ ᱨᱮ ᱪᱟᱞᱟᱣ ᱠᱟᱛᱮ ᱦᱚᱸ ᱮᱰᱤᱴ ᱜᱟᱱᱚᱜᱼᱟ᱾ ᱱᱤᱭᱟᱹ ᱡᱮᱦᱮᱛᱩ ᱱᱚᱰᱮ ᱠᱟᱹᱴᱤᱡ ᱯᱨᱚᱵᱞᱮᱢ ᱮ ᱩᱫᱩᱜ ᱮᱫ ᱛᱤᱧᱟᱹ, ᱮᱱᱠᱷᱟᱱ ᱤᱧ ᱥᱳᱨᱥ ᱮᱰᱤᱴᱤᱝ ᱨᱮ ᱪᱟᱞᱟᱣ ᱠᱟᱛᱮ ᱚᱱᱠᱟ ᱫᱷᱟᱨᱟ ᱜᱮ ᱡᱟᱦᱟᱸ ᱞᱮᱠᱟ ᱱᱚᱰᱮ ᱥᱳᱨᱥ ᱮᱰᱤᱴᱤᱝ ᱨᱮ ᱦᱮᱡ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱱᱟᱜᱟᱢ ᱨᱮᱦᱚᱸ ᱞᱟᱦᱟ ᱥᱮᱫ ᱵᱟᱨᱭᱟ ᱥᱚᱢᱟᱱ ᱪᱤᱱᱦᱟᱹ, ᱛᱟᱭᱚᱢ ᱥᱮᱫ ᱵᱟᱨᱭᱟ ᱥᱚᱢᱟᱱ ᱪᱤᱱᱦᱟᱹ, ᱮᱱᱠᱷᱟᱱ ᱚᱱᱟ ᱫᱚ ᱯᱮᱨᱟᱜᱨᱟᱯᱷ ᱨᱮ ᱵᱮᱱᱟᱣ ᱠᱟᱱᱟ᱾ ᱚᱱᱠᱟᱜᱮ ᱱᱤᱭᱟᱹ ᱨᱮᱦᱚᱸ ᱥᱟᱥᱟᱯᱲᱟᱣᱤᱡ ᱨᱮᱦᱚᱸ ᱤᱧ ᱯᱮᱨᱟᱜᱨᱟᱯᱷ ᱤᱧ ᱵᱮᱱᱟᱣ ᱠᱮᱜᱼᱟ᱾ ᱤᱱᱟᱹ ᱛᱟᱭᱚᱢ ᱨᱮ ᱤᱧ ᱯᱮᱥᱴ ᱠᱟᱫᱟ ᱱᱚᱰᱮ᱾ ᱟᱨ ᱤᱧ ᱱᱤᱭᱟᱹᱴᱟᱜ ᱦᱚᱸ ᱯᱮᱨᱟᱜᱨᱟᱯᱷ ᱵᱮᱱᱟᱣ ᱥᱟᱱᱟᱭᱤᱫᱤᱧ ᱠᱟᱱᱟ, ᱡᱟᱦᱟᱸᱧ ᱠᱚᱯᱤ ᱠᱟᱜᱼᱟ, ᱯᱮᱥᱴ ᱠᱟᱜᱼᱟ, ᱥᱟᱱᱛᱟᱲᱤ ᱥᱟᱶᱦᱮᱫ ᱟᱨ ᱚᱞᱪᱤᱠᱤ ᱯᱟᱥᱱᱟᱣ ᱨᱮ ᱮᱱᱮᱢ᱾ ᱮᱱᱠᱷᱟᱱ ᱱᱤᱭᱟᱹ ᱦᱚᱸ ᱚᱱᱠᱟᱜᱮ ᱞᱟᱦᱟ ᱛᱟᱭᱚᱢ ᱥᱚᱢᱟᱱ ᱪᱤᱱᱦᱟᱹᱧ ᱮᱢ ᱠᱮᱜᱼᱟ᱾ ᱚᱱᱠᱟᱜᱮ ᱱᱤᱭᱟᱹ ᱪᱷᱟᱯᱟ ᱴᱷᱟᱶ ᱟᱨ ᱧᱩᱢ ᱟᱹᱲᱩ, ᱤᱱᱟᱹ ᱦᱚᱸ ᱯᱮᱨᱟᱜᱨᱟᱯᱷ ᱫᱚᱦᱚ ᱥᱟᱱᱟᱭᱤᱫᱤᱧ ᱠᱟᱱᱟ, ᱮᱱᱠᱷᱟᱱ ᱱᱚᱝᱠᱟᱧ ᱥᱚᱢᱟᱱ ᱪᱤᱱᱦᱟᱹ ᱠᱮᱜᱼᱟ᱾ ᱟᱨ ᱡᱩᱫᱤ ᱱᱤᱭᱟᱹ ᱜᱮ ᱟᱵᱚ ᱧᱮᱞ ᱥᱟᱱᱟ ᱵᱚᱱᱟ, ᱵᱷᱤᱡᱩᱣᱟᱞ ᱮᱰᱤᱴᱤᱝ ᱨᱮ ᱪᱟᱞᱟᱣ ᱠᱟᱛᱮ ᱦᱚᱸᱵᱚᱱ ᱧᱮᱞ ᱫᱟᱲᱮᱭᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱚᱱᱟ ᱯᱮᱨᱟᱜᱨᱟᱯᱷ ᱵᱮᱱᱟᱣ ᱮᱱᱟ, ᱡᱟᱦᱟᱸ ᱞᱮᱠᱟ ᱥᱟᱱᱛᱟᱲᱤ ᱥᱟᱶᱦᱮᱫ ᱟᱨ ᱚᱞᱪᱤᱠᱤ ᱨᱮ ᱯᱟᱥᱱᱟᱣ ᱨᱮ ᱮᱱᱮᱢ, ᱪᱷᱟᱯᱟ ᱴᱷᱟᱶ ᱟᱨ ᱧᱩᱢ ᱟᱹᱲᱩ᱾ ᱱᱤᱛᱚᱜ ᱟᱵᱚ ᱯᱟᱵᱽᱞᱤᱥ ᱫᱟᱲᱮᱭᱟᱜᱼᱟ ᱵᱚ᱾ ᱯᱟᱵᱽᱞᱤᱥ ᱠᱮᱜ ᱟᱹᱧ, ᱱᱤᱛᱚᱝ ᱫᱚ ᱡᱟᱦᱟᱱᱟᱜ ᱵᱟᱹᱧ ᱚᱞᱮᱫ ᱠᱟᱱᱟ, ᱰᱤᱥᱠᱨᱤᱯᱥᱚᱱ᱾ ᱯᱟᱵᱽᱞᱤᱥ ᱠᱮᱜᱼᱟ᱾ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱚᱱᱟ ᱠᱚ ᱡᱷᱚᱛᱚ ᱯᱟᱵᱽᱞᱤᱥ ᱮᱱᱟ᱾ ᱟᱨ ᱚᱱᱟ ᱱᱟᱜᱟᱢ, ᱥᱟᱥᱟᱯᱲᱟᱣᱤᱡ ᱠᱚ, ᱥᱟᱱᱛᱟᱲᱤ ᱥᱟᱶᱦᱮᱫ ᱟᱨ ᱪᱤᱠᱤ ᱯᱟᱥᱱᱟᱣ ᱨᱮ ᱮᱱᱮᱢ᱾ ᱟᱨ ᱢᱩᱪᱟᱹᱫ ᱨᱮ ᱡᱟᱦᱟᱸ ᱞᱮᱠᱟᱧ ᱢᱮᱱ ᱞᱮᱜᱼᱟ ᱡᱮ ᱢᱤᱫᱴᱮᱱ ᱵᱷᱟᱜᱮ ᱟᱨᱴᱤᱠᱮᱞ ᱨᱮᱭᱟᱜ ᱜᱩᱱ ᱫᱚ ᱦᱩᱭᱩᱜ ᱠᱟᱱᱟ ᱚᱱᱟ ᱤᱱᱴᱨᱳᱰᱟᱠᱥᱚᱱ ᱠᱚ, ᱵᱷᱤᱛᱨᱤ ᱨᱮᱭᱟᱜ ᱚᱞ ᱠᱚ, ᱥᱟᱶᱛᱮ ᱢᱩᱪᱟᱹᱫ ᱨᱮ ᱵᱟᱨᱦᱮ ᱡᱚᱱᱚᱨ ᱟᱨ ᱥᱟᱹᱠᱷᱤᱭᱟᱹᱛ᱾ ᱛᱚ ᱤᱱᱟᱹ ᱠᱤᱱ ᱦᱚᱸᱧ ᱥᱮᱞᱮᱫᱚᱜ ᱠᱟᱱᱟ, ᱡᱟᱦᱟᱸᱧ ᱩᱫᱩᱜ ᱠᱮᱫ ᱞᱮᱠᱟ ᱜᱮ᱾ ᱱᱤᱭᱟᱹ ᱫᱚ ᱵᱟᱨᱦᱮ ᱡᱚᱱᱚᱠ, ᱥᱚᱨᱤ, ᱡᱮᱦᱮᱛᱩ ᱯᱮᱨᱟᱜᱨᱟᱯᱷ ᱮ ᱥᱟᱵ ᱠᱟᱜᱼᱟ, ᱮᱱᱠᱷᱟᱱ ᱢᱩᱪᱟᱹᱫ ᱨᱮ ᱞᱟᱹᱠᱛᱤ ᱵᱟᱹᱱᱩᱜᱼᱟ᱾ ᱟᱨ ᱢᱤᱫᱴᱮᱡ ᱯᱮᱨᱟᱜᱨᱟᱯᱷ ᱤᱧ ᱵᱮᱱᱟᱣᱮᱜᱼᱟ, ᱚᱱᱟ ᱫᱚ ᱦᱩᱭᱩᱜ ᱠᱟᱱᱟ ᱥᱟᱹᱠᱷᱭᱟᱹᱛ ᱥᱮ ᱨᱮᱯᱷᱟᱨᱮᱱᱥ᱾ ᱱᱤᱭᱟᱹ ᱠᱤᱱ ᱤᱧ ᱯᱟᱵᱽᱞᱤᱥ ᱠᱟᱜᱼᱟ᱾ ᱯᱟᱵᱽᱞᱤᱥ ᱠᱤᱫᱟᱹᱧ᱾ ᱟᱨ ᱮᱱᱟᱝ ᱤᱧ ᱩᱫᱩᱜ ᱠᱮᱫ ᱞᱮᱠᱟ ᱡᱟᱦᱟᱸ ᱱᱤᱛᱭᱟᱱᱚᱱᱫᱚ ᱦᱮᱢᱵᱨᱚᱢᱟᱜ ᱵᱚᱸᱜᱟ ᱛᱟᱞᱟ ᱨᱮᱭᱟᱜ ᱨᱮᱯᱷᱟᱨᱮᱱᱥ ᱛᱟᱦᱮᱸ ᱠᱟᱱᱟ, ᱱᱤᱭᱟᱹ ᱦᱚᱸ ᱥᱟᱵ ᱢᱮ ᱤᱧ ᱡᱟᱦᱟᱸ ᱤᱱᱴᱨᱳᱰᱟᱠᱥᱚᱱ ᱤᱧ ᱮᱢ ᱠᱟᱫᱟ, ᱱᱤᱭᱟᱹ ᱨᱮ ᱨᱮᱯᱷᱟᱨᱮᱱᱥ ᱮᱢ ᱥᱟᱱᱟᱭᱮᱫᱤᱧ ᱠᱟᱱᱟ᱾ ᱵᱟᱠᱷᱟᱱ ᱡᱩᱫᱤ ᱮᱴᱟᱜ ᱦᱚᱲ ᱵᱟᱠᱚ ᱯᱟᱹᱛᱭᱟᱹᱜᱼᱟ ᱱᱤᱭᱟᱹ ᱥᱟᱹᱨᱤ ᱥᱮ ᱱᱟᱥᱮ ᱠᱟᱱᱟ, ᱮᱱᱠᱷᱟᱱ ᱚᱠᱟ ᱞᱮᱠᱟᱛᱮ ᱨᱮᱯᱷᱟᱨᱮᱱᱥ ᱤᱧ ᱮᱢᱟ? ᱨᱮᱯᱷᱟᱨᱮᱱᱥ ᱮᱢ ᱞᱟᱹᱜᱤᱫ ᱦᱚᱸ ᱚᱸᱰᱮ ᱮᱰᱤᱴᱤᱝ ᱚᱯᱥᱮᱱ ᱨᱮ ᱪᱟᱞᱟᱣ ᱦᱩᱭᱩᱜᱼᱟ᱾ ᱮᱰᱤᱴᱤᱝ ᱚᱯᱥᱮᱱ ᱨᱮ ᱪᱟᱞᱟᱣ ᱠᱟᱛᱮ ᱚᱠᱟ ᱴᱷᱮᱱ ᱨᱮᱯᱷᱟᱨᱮᱱᱥ ᱵᱚ ᱫᱚᱦᱚᱭᱟ, ᱤᱧ ᱢᱮᱱᱫᱟ ᱢᱩᱪᱟᱹᱫ ᱨᱤᱧ ᱫᱚᱦᱚᱭᱟ, ᱮᱱᱠᱷᱟᱱ ᱢᱩᱪᱟᱹᱫ ᱨᱤᱧ ᱤᱧᱟᱹᱜ ᱠᱟᱨᱥᱟᱨ ᱤᱧ ᱤᱫᱤ ᱠᱮᱜᱼᱟ᱾ ᱤᱱᱟᱹ ᱛᱟᱭᱚᱢ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱵᱟᱨᱭᱟ ᱠᱳᱴᱮᱥᱚᱱ ᱢᱮᱱᱟᱜ ᱠᱟᱫᱟ᱾ ᱱᱤᱭᱟᱹ ᱫᱚ ᱦᱩᱭᱩᱜ ᱠᱟᱱᱟ ᱵᱷᱤᱡᱩᱣᱟᱞ ᱮᱰᱤᱴᱤᱝ ᱛᱮ᱾ ᱠᱳᱴᱮᱥᱚᱱ ᱨᱮ ᱞᱤᱱ ᱞᱮᱠᱷᱟᱱ ᱱᱚᱰᱮ ᱵᱚᱱ ᱧᱮᱞ ᱫᱟᱲᱮᱭᱟᱜ ᱠᱟᱱᱟ ᱨᱮᱯᱷᱟᱨᱮᱱᱥ ᱮᱢ ᱞᱟᱹᱜᱤᱫ ᱟᱹᱰᱤ ᱜᱟᱱ ᱚᱯᱥᱮᱱ ᱢᱮᱱᱟᱜᱼᱟ᱾ ᱟᱢ ᱚᱠᱟ ᱠᱷᱚᱱ ᱨᱮᱯᱷᱟᱨᱮᱱᱥ ᱮᱢ ᱮᱢᱟ? ᱟᱢ ᱢᱮᱱᱫᱚ ᱚᱱᱟ ᱠᱟᱛᱷᱟ ᱚᱠᱟ ᱠᱷᱚᱱ ᱧᱟᱢ ᱠᱟᱜᱼᱟ, ᱳᱭᱮᱵᱥᱟᱭᱤᱴ ᱠᱷᱚᱱ ᱥᱮ ᱯᱚᱛᱚᱵ ᱠᱷᱚᱱ ᱥᱮ ᱱᱤᱭᱩᱡᱽ ᱥᱮ ᱡᱟᱨᱱᱟᱞ ᱥᱮ ᱮᱴᱟᱜ ᱠᱷᱚᱱ? ᱤᱧ ᱯᱚᱛᱚᱵ ᱠᱷᱚᱱᱤᱧ ᱧᱟᱢ ᱠᱟᱜᱼᱟ, ᱚᱱᱟᱛᱮ ᱯᱚᱛᱚᱵ ᱨᱮᱧ ᱞᱤᱱ ᱮᱫ ᱠᱟᱱᱟ᱾ ᱯᱚᱛᱚᱵ ᱨᱮ ᱞᱤᱱ ᱞᱮᱠᱷᱟᱱ ᱱᱚᱝᱠᱟ ᱦᱤᱡᱩᱜ ᱠᱟᱱᱟ᱾ ᱱᱤᱭᱟᱹ ᱫᱚ ᱠᱟᱹᱴᱤᱡ ᱴᱮᱠᱱᱤᱠᱮᱞ ᱫᱷᱟᱨᱟ ᱜᱮᱭᱟ, ᱚᱱᱟᱛᱮ ᱤᱧ ᱫᱚ ᱱᱤᱭᱟᱹ ᱫᱚ ᱵᱟᱹᱧ ᱠᱚᱨᱟᱣᱮᱫᱼᱟ᱾ ᱱᱚᱝᱠᱟ ᱜᱮ ᱚᱱᱟ ᱫᱚᱦᱲᱟ ᱟᱨ ᱢᱤᱫ ᱚᱱᱟ ᱵᱤᱥ ᱪᱟᱞᱟᱜ ᱠᱟᱱᱟ, ᱚᱱᱟ ᱨᱮᱯᱷᱟᱨᱮᱱᱥ ᱨᱮᱭᱟᱜ ᱯᱮᱡᱽ ᱨᱤᱧ ᱪᱟᱞᱟᱜ ᱠᱟᱱᱟ᱾ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱵᱮᱥᱤᱠ ᱚᱯᱥᱮᱱ ᱢᱮᱱᱟᱜ ᱠᱟᱫᱟ᱾ ᱵᱮᱥᱤᱠ ᱠᱷᱚᱱ ᱜᱮ ᱮᱢᱟᱜ ᱠᱟᱱᱟ᱾ ᱵᱮᱥᱤᱠ ᱫᱚ ᱦᱩᱭᱩᱜ ᱠᱟᱱᱟ ᱟᱵᱚ ᱱᱚᱨᱢᱟᱞ ᱡᱟᱦᱟᱸ ᱞᱮᱠᱟ ᱨᱮᱯᱷᱟᱨᱮᱱᱥ ᱵᱚ ᱮᱢᱟ, ᱟᱨᱴᱤᱠᱮᱞ ᱠᱚᱨᱮ ᱚᱞ ᱠᱚᱨᱮ, ᱚᱱᱠᱟ ᱱᱤᱭᱟᱹ ᱫᱚ ᱚᱞ ᱠᱟᱛᱮ, ᱡᱟᱦᱟᱸ ᱞᱮᱠᱟ ᱤᱧ ᱱᱤᱭᱟᱹ ᱤᱱᱴᱨᱳᱰᱟᱠᱥᱚᱱ ᱚᱞ ᱯᱚᱨᱤᱢᱚᱞ ᱦᱮᱢᱵᱨᱚᱢᱟᱜ ᱯᱩᱛᱷᱤ ᱠᱷᱚᱱᱤᱧ ᱧᱟᱢ ᱠᱟᱜᱼᱟ, ᱮᱱᱠᱷᱟᱱ ᱚᱱᱟ ᱯᱩᱛᱷᱤ ᱨᱮᱭᱟᱜ ᱧᱩᱛᱩᱢ ᱤᱧ ᱚᱞᱮᱜᱼᱟ᱾ ᱥᱟᱱᱛᱟᱞᱤ ᱥᱟᱦᱤᱛᱛᱮᱨ ᱤᱛᱤᱦᱟᱥ, ᱵᱟᱝᱞᱟ ᱵᱳᱭ ᱠᱟᱱᱟ, ᱯᱚᱨᱤᱢᱚᱞ ᱦᱮᱢᱵᱨᱚᱢ ᱵᱟᱝᱞᱟ ᱛᱮᱭ ᱚᱞ ᱠᱟᱜᱼᱟ, ᱚᱱᱟ ᱯᱩᱛᱷᱤ ᱠᱷᱚᱱ᱾ ᱚᱱᱟᱛᱮ ᱵᱟᱝᱞᱟᱧ ᱚᱞ ᱠᱮᱜᱼᱟ ᱵᱨᱮᱠᱮᱴ ᱨᱮ, ᱠᱚᱢᱟ ᱠᱟᱛᱮ ᱯᱚᱨᱤᱢᱚᱞ, ᱯᱚᱨᱤᱢᱚᱞ ᱦᱮᱢᱵᱨᱚᱢ᱾ ᱯᱮᱡᱽ ᱱᱟᱢᱵᱟᱨ ᱦᱚᱸ ᱫᱤᱥᱟᱹ ᱜᱮ ᱢᱮᱱᱟᱜ ᱛᱤᱧᱟᱹ, ᱮᱱᱠᱷᱟᱱ ᱯᱮᱡᱽ ᱱᱟᱢᱵᱟᱨ ᱦᱚᱸᱧ ᱚᱞ ᱠᱟᱜ ᱠᱟᱱᱟ᱾ ᱟᱨ ᱚᱠᱟ ᱯᱟᱵᱽᱞᱤᱥᱟᱨ ᱠᱚ ᱚᱠᱚᱭ ᱯᱟᱵᱽᱞᱤᱥ ᱠᱟᱜᱼᱟ, ᱤᱱᱟᱹ ᱦᱚᱸ ᱱᱚᱰᱮᱧ ᱚᱞ ᱫᱚᱦᱚ ᱠᱟᱜ ᱛᱮ ᱦᱤᱡᱩᱜ ᱠᱟᱱᱟ᱾ ᱮᱱᱠᱷᱟᱱ ᱱᱤᱭᱟᱹ ᱨᱮᱯᱷᱟᱨᱮᱱᱥ ᱮᱢ ᱠᱮᱜᱼᱟ ᱡᱮ ᱥᱟᱱᱛᱟᱞᱤ ᱥᱟᱦᱤᱛᱭᱚ ᱤᱛᱤᱦᱟᱥ ᱯᱩᱛᱷᱤ ᱨᱮ, ᱡᱟᱦᱟᱸ ᱯᱚᱨᱤᱢᱚᱞ ᱦᱮᱢᱵᱨᱚᱢ ᱚᱞ ᱠᱟᱜᱼᱟ, ᱚᱱᱟ ᱯᱩᱛᱷᱤ ᱨᱮ ᱯᱮᱡᱽ ᱱᱟᱢᱵᱟᱨ 258 ᱥᱟᱦᱴᱟ ᱨᱮ ᱪᱟᱞᱟᱣ ᱞᱮᱱᱠᱷᱟᱱ ᱱᱤᱭᱟᱹ ᱵᱚᱱ ᱧᱟᱢ ᱫᱟᱲᱮᱭᱟᱜᱼᱟ᱾ ᱮᱱᱠᱷᱟᱱ ᱚᱱᱟ ᱱᱤᱭᱟᱹ ᱵᱟᱹᱭᱥᱟᱹᱣ ᱞᱟᱹᱜᱤᱫ ᱪᱮᱛᱟᱱ ᱨᱮ ᱤᱱᱥᱟᱨᱴ ᱢᱮᱱᱟᱜ ᱠᱟᱫᱟ, ᱚᱱᱟ ᱤᱱᱥᱟᱨᱴ ᱨᱮ ᱞᱤᱧ ᱞᱮᱠᱷᱟᱱ ᱱᱚᱰᱮ ᱵᱚᱱ ᱧᱮᱞ ᱫᱟᱲᱮᱭᱟᱜ ᱠᱟᱱᱟ ᱮᱱᱟᱱ ᱡᱟᱦᱟᱸ ᱞᱮᱠᱟ ᱯᱩᱱ ᱛᱟᱦᱮᱸ ᱠᱟᱱᱟ, ᱟᱨ ᱱᱤᱛᱚᱝ ᱫᱚ ᱡᱮᱦᱮᱛᱩ ᱱᱤᱭᱟᱹ ᱜᱮ ᱯᱨᱚᱛᱷᱚᱢ ᱨᱮᱯᱷᱟᱨᱮᱱᱥ ᱠᱟᱱ ᱛᱮ ᱱᱚᱰᱮ ᱢᱤᱫ ᱮ ᱩᱫᱩᱜ ᱠᱮᱫᱟ᱾ ᱱᱤᱛᱚᱝ ᱡᱩᱫᱤ ᱱᱚᱰᱮ ᱵᱚᱞᱚᱭᱮᱱᱟ, ᱞᱟᱛᱟᱨ ᱨᱮ ᱱᱚᱰᱮ ᱦᱤᱡᱩᱜ ᱠᱟᱱᱟ ᱥᱟᱹᱠᱷᱭᱟᱹ, ᱨᱮᱯᱷᱟᱨᱮᱱᱥ ᱞᱮᱠᱟᱛᱮ ᱚᱱᱟ ᱡᱟᱦᱟᱸᱧ ᱚᱞ ᱠᱮᱜᱼᱟ ᱚᱸᱰᱮ ᱠᱷᱚᱱ ᱨᱮᱯᱷᱟᱨᱮᱱᱥ ᱤᱧ ᱧᱟᱢ ᱠᱟᱜᱼᱟ᱾ ᱮᱱᱠᱷᱟᱱ ᱱᱚᱝᱠᱟ ᱠᱟᱛᱮ ᱦᱚᱸ ᱱᱤᱭᱟᱹ ᱯᱟᱵᱽᱞᱤᱥ ᱞᱮᱠᱷᱟᱱᱤᱧ, ᱚᱸᱰᱮᱧ ᱚᱞ ᱠᱟᱜᱼᱟ ᱠᱟᱹᱴᱤᱡ ᱡᱮ ᱪᱮᱫ ᱤᱧ ᱥᱮᱞᱮᱫ ᱠᱮᱜᱼᱟ, ᱥᱟᱹᱠᱷᱭᱟᱹᱛ ᱤᱧ ᱥᱮᱞᱮᱫ ᱠᱮᱜᱼᱟ, ᱱᱚᱸᱰᱮᱧ ᱯᱟᱵᱽᱞᱤᱥ ᱠᱮᱫᱟ᱾ ᱯᱟᱵᱽᱞᱤᱥ ᱞᱮᱠᱷᱟᱱ ᱧᱮᱞ ᱫᱟᱲᱮᱭᱟᱜ ᱠᱟᱱᱟ ᱵᱚᱱ ᱥᱚᱸᱜᱮ ᱥᱚᱸᱜᱮ ᱛᱮ, ᱨᱤᱯᱷᱨᱮᱥ ᱫᱟᱹᱧ ᱠᱟᱹᱴᱤᱡ, ᱥᱚᱸᱜᱮ ᱥᱚᱸᱜᱮ ᱛᱮᱜᱮ ᱚᱱᱟ ᱡᱟᱦᱟᱸ ᱨᱮᱯᱷᱟᱨᱮᱱᱥ ᱤᱧ ᱮᱢ ᱠᱮᱫᱟ ᱚᱱᱟ ᱦᱮᱡ ᱮᱱᱟ ᱱᱚᱰᱮ᱾ ᱮᱱᱠᱷᱟᱱ ᱡᱟᱦᱟᱸᱭ ᱡᱩᱫᱤ ᱯᱟᱲᱦᱟᱣᱟ ᱱᱤᱭᱟᱹ ᱤᱱᱴᱨᱳᱰᱟᱠᱥᱚᱱ ᱚᱞ, ᱚᱱᱟ ᱚᱞ ᱠᱟᱛᱮ ᱱᱤᱭᱟᱹ ᱨᱮᱯᱷᱟᱨᱮᱱᱥ ᱨᱮ ᱞᱤᱝᱠ ᱞᱮᱠᱷᱟᱡ ᱵᱩᱡᱷᱟᱹᱣ ᱧᱟᱢᱟ ᱡᱮ ᱱᱤᱭᱟᱹ ᱚᱞ ᱫᱚ ᱱᱤᱭᱟᱹ ᱯᱩᱛᱷᱤ ᱠᱷᱚᱱᱮ ᱧᱟᱢ ᱟᱠᱟᱫᱼᱟ᱾ ᱚᱱᱠᱟᱜᱮ ᱟᱵᱚ ᱱᱤᱭᱟᱹ ᱠᱚᱨᱮ ᱦᱚᱸᱵᱚ ᱥᱮᱞᱮᱫ ᱫᱟᱲᱮᱭᱟᱜᱼᱟ᱾ ᱱᱤᱭᱟᱹ ᱠᱚ ᱱᱤᱛᱚᱝ ᱫᱚ ᱵᱟᱹᱧ ᱥᱮᱞᱮᱫ ᱮᱫ ᱠᱟᱱᱟ, ᱛᱟᱭᱚᱢ ᱛᱮ ᱟᱯᱮ ᱦᱚᱸ ᱡᱩᱫᱤ ᱯᱮ ᱢᱮᱱᱟ ᱮᱱᱠᱷᱟᱱ ᱟᱯᱮ ᱦᱚᱸ ᱱᱚᱰᱮ ᱱᱤᱭᱟᱹ ᱡᱩᱜᱽ ᱡᱟᱨᱯᱟ ᱥᱟᱨᱪ ᱠᱟᱛᱮ ᱯᱮ ᱮᱰᱤᱴ ᱫᱟᱲᱮᱭᱟᱜᱼᱟ, ᱵᱟᱠᱷᱟᱱ ᱤᱧ ᱜᱮ ᱛᱟᱭᱚᱢ ᱛᱮᱧ ᱮᱰᱤᱴ ᱠᱟᱜᱼᱟ᱾ ᱟᱨ ᱡᱟᱦᱟᱸ ᱱᱤᱭᱟᱹ ᱨᱮ ᱡᱟᱦᱟᱸᱧ ᱚᱞ ᱠᱟᱜᱼᱟ ᱚᱱᱟ ᱫᱚ ᱞᱟᱛᱟᱨ ᱨᱮ ᱡᱟᱦᱟᱸ ᱥᱟᱹᱠᱷᱭᱟᱹᱛ ᱥᱮ ᱨᱮᱯᱷᱟᱨᱮᱱᱥ ᱤᱧ ᱮᱢ ᱠᱟᱫᱟ ᱚᱸᱰᱮ ᱚᱴᱳᱢᱮᱴᱤᱠᱞᱤ ᱦᱮᱡ ᱮᱱᱟ᱾ ᱡᱮ ᱟᱵᱚ ᱫᱚ ᱱᱚᱰᱮ ᱫᱚ ᱚᱞ ᱫᱚ ᱵᱟᱝ ᱦᱩᱭᱩᱜ ᱛᱟᱵᱚᱱᱟ, ᱦᱟᱸᱰᱮ ᱟᱵᱚ ᱵᱚ ᱚᱞᱟ, ᱚᱱᱟ ᱥᱟᱹᱠᱷᱭᱟᱹᱛ ᱫᱚ ᱥᱮ ᱨᱮᱯᱷᱟᱨᱮᱱᱥ ᱫᱚ ᱟᱡ ᱛᱮᱜᱮ ᱱᱚᱰᱮ ᱡᱚᱜᱟᱣ ᱫᱚᱦᱚᱭᱟ᱾ ᱱᱤᱭᱟᱹ ᱦᱩᱭᱱᱟ ᱢᱤᱫᱴᱮᱱ, ᱱᱤᱭᱟᱹ ᱟᱨ ᱢᱤᱫᱴᱮᱱ ᱦᱩᱭᱩᱜ ᱠᱟᱱᱟ ᱦᱚᱨᱟ, ᱡᱟᱦᱟᱸ ᱯᱨᱚᱛᱷᱚᱢ ᱩᱫᱩᱜ ᱠᱮᱫᱟ, ᱢᱤᱫᱴᱮᱱ ᱫᱚ ᱡᱟᱦᱟᱱᱟᱜ ᱮᱠᱡᱤᱥᱴᱮᱱᱴ ᱟᱨᱴᱤᱠᱮᱞ ᱥᱮ ᱡᱟᱦᱟᱸ ᱚᱞ ᱢᱮᱱᱟᱜ ᱠᱟᱫᱟ ᱚᱱᱟ ᱟᱨᱴᱤᱠᱮᱞ ᱟᱵᱚ ᱵᱚ ᱚᱞ ᱰᱷᱮᱨ ᱫᱟᱲᱮᱭᱟᱜᱼᱟ ᱥᱮ ᱵᱚ ᱵᱷᱩᱞ ᱠᱚ ᱛᱟᱦᱮᱱ ᱠᱷᱟᱱ ᱵᱚ ᱴᱷᱤᱠᱟ᱾ ᱟᱨ ᱱᱤᱭᱟᱹᱴᱟᱜ ᱫᱚ ᱦᱩᱭᱩᱜ ᱠᱟᱱᱟ ᱱᱟᱣᱟ ᱟᱨᱴᱤᱠᱮᱞ ᱚᱠᱟ ᱞᱮᱠᱟ ᱛᱮᱵᱚ ᱚᱞᱟ᱾ ᱮᱱᱠᱷᱟᱱ ᱱᱤᱭᱟᱹ ᱚᱞ ᱥᱟᱹᱛ ᱠᱮᱜᱼᱟ ᱟᱯᱮ ᱠᱚ ᱥᱟᱢᱟᱝ ᱨᱮᱜᱮ ᱧᱮᱞ ᱫᱟᱲᱮᱭᱟᱜ ᱠᱟᱱᱟ ᱵᱚᱱ ᱢᱤᱫᱴᱮᱱ ᱯᱩᱨᱟᱹ ᱟᱨᱴᱤᱠᱮᱞ᱾ ᱛᱚ ᱱᱤᱭᱟᱹ ᱦᱩᱭᱱᱟ ᱢᱤᱫᱴᱮᱱ᱾ ᱟᱨ ᱢᱮᱱ ᱯᱮᱡᱽ ᱤᱧ ᱨᱩᱣᱟᱹᱲᱚᱜ ᱠᱟᱱᱟ᱾ ᱱᱤᱛᱚᱜ ᱡᱩᱫᱤ ᱡᱟᱦᱟᱸᱭᱟᱜ ᱠᱩᱠᱞᱤ ᱛᱟᱦᱮᱱ ᱠᱷᱟᱱ ᱯᱮ ᱞᱟᱹᱭ ᱫᱟᱲᱮᱭᱟᱜᱼᱟ᱾ ᱦᱟᱯᱮ ᱚᱱᱟ ᱚᱠᱚᱭ ᱪᱚ ᱠᱩᱠᱞᱤ ᱞᱮ, ᱚᱱᱟ ᱵᱞᱩ ᱞᱤᱝᱠ ᱚᱠᱟ ᱞᱮᱠᱟᱛᱤᱧ ᱥᱤᱞᱮᱠᱴᱟ, ᱮᱱᱠᱷᱟᱱ ᱚᱱᱟᱧ ᱩᱫᱩᱜ ᱮᱫ ᱠᱟᱱᱟ᱾ ᱡᱟᱦᱟᱸ ᱞᱮᱠᱟ ᱯᱚᱪᱷᱤᱢ ᱵᱟᱝᱞᱟ ᱵᱟᱵᱚᱫ ᱛᱮ ᱥᱟᱱᱛᱟᱞᱤ ᱣᱤᱠᱤᱯᱤᱰᱤᱭᱟ ᱨᱮ ᱞᱟᱦᱟ ᱠᱷᱚᱱ ᱜᱮ ᱟᱨᱴᱤᱠᱮᱞ ᱚᱞ ᱢᱮᱱᱟᱜᱼᱟ᱾ ᱛᱚ ᱚᱱᱟ ᱤᱧ ᱪᱤᱠᱟᱹᱛᱤᱧ ᱞᱤᱝᱠ ᱥᱟᱝ ᱤᱧ ᱡᱚᱭᱮᱱᱟ, ᱚᱱᱟ ᱟᱨᱴᱤᱠᱮᱞ ᱥᱟᱶ ᱱᱤᱭᱟᱹ ᱚᱞ᱾ ᱚᱱᱟ ᱞᱟᱹᱜᱤᱫ ᱪᱮᱛᱟᱱ ᱨᱮ ᱚᱸᱰᱮ ᱵᱚᱱ ᱧᱮᱞ ᱫᱟᱲᱮᱭᱟᱜ ᱠᱟᱱᱟ ᱱᱤᱭᱟᱹ ᱞᱤᱝᱠ ᱨᱮᱱᱟᱜ ᱚᱯᱥᱮᱱ᱾ ᱚᱱᱟ ᱡᱟᱦᱟᱸ ᱞᱤᱝᱠ ᱥᱟᱱᱟ ᱵᱚᱱᱟ, ᱚᱱᱟ ᱚᱞ ᱥᱤᱞᱮᱠᱴ ᱠᱟᱛᱮ ᱚᱱᱟ ᱞᱤᱝᱠ ᱨᱮ ᱞᱤᱱ ᱦᱩᱭᱩᱜᱼᱟ᱾ ᱞᱤᱝᱠ ᱨᱮᱧ ᱞᱤᱱ ᱠᱮᱜᱼᱟ᱾ ᱞᱤᱱ ᱠᱮᱫ ᱠᱷᱟᱱ ᱜᱮ ᱱᱚᱰᱮ ᱞᱟᱛᱟᱨ ᱨᱮ ᱧᱮᱞ ᱫᱟᱲᱮᱭᱟᱜ ᱠᱟᱱᱟ ᱯᱚᱪᱷᱤᱢ ᱵᱟᱝᱞᱟ ᱵᱟᱵᱚᱫ ᱛᱮ ᱞᱟᱦᱟ ᱠᱷᱚᱱ ᱟᱨᱴᱤᱠᱮᱞ ᱚᱞ ᱢᱮᱱᱟᱜ ᱠᱟᱫᱟ, ᱚᱱᱟ ᱟᱨᱴᱤᱠᱮᱞ ᱦᱮᱡ ᱮᱱᱟ᱾ ᱚᱱᱠᱟ ᱜᱮ ᱮᱴᱟᱜ ᱠᱚ ᱠᱟᱱᱟ ᱱᱤᱭᱟᱹ ᱠᱚᱫᱚ᱾ ᱮᱱᱠᱷᱟᱱ ᱚᱱᱟᱧ ᱥᱤᱞᱮᱠᱴ ᱠᱮᱜᱼᱟ, ᱚᱴᱳᱢᱮᱴᱤᱠ ᱚᱱᱟ ᱞᱤᱝᱠ ᱮᱱᱟ᱾ ᱤᱭᱟᱹ ᱱᱤᱛᱚᱝ ᱵᱚᱱ ᱧᱮᱞ ᱫᱟᱲᱮᱭᱟᱜ ᱠᱟᱱᱟ ᱯᱚᱪᱷᱤᱢ ᱵᱟᱝᱞᱟ ᱚᱞ ᱱᱤᱞ ᱜᱮ ᱧᱮᱞᱚᱜ ᱠᱟᱱᱟ᱾ ᱟᱫᱚ ᱱᱚᱝᱠᱟ ᱠᱟᱛᱮ ᱤᱧ ᱯᱟᱵᱽᱞᱤᱥ ᱠᱮᱜᱼᱟ᱾ ᱟᱨ ᱡᱟᱦᱟᱸᱭ ᱠᱚ ᱡᱩᱫᱤ ᱵᱟᱵᱚ ᱵᱟᱲᱟᱭ ᱠᱷᱟᱱ ᱡᱮ ᱡᱟᱦᱟᱸ ᱚᱱᱟ ᱱᱤᱞ ᱜᱮ ᱧᱮᱞᱚᱜ ᱠᱟᱱᱟ, ᱚᱱᱟ ᱫᱚ ᱪᱮᱠᱟ ᱞᱟᱹᱜᱤᱫ ᱱᱤᱞ ᱜᱮ ᱧᱮᱞᱚᱜ ᱠᱟᱱᱟ ᱥᱮ ᱚᱱᱟ ᱨᱮᱭᱟᱜ ᱥᱩᱵᱤᱫᱷᱟ ᱫᱚ ᱪᱮᱫ ᱠᱟᱱᱟ, ᱮᱱᱠᱷᱟᱱ ᱚᱱᱟ ᱱᱤᱞ ᱜᱮ ᱞᱤᱱ ᱞᱮᱠᱷᱟᱱ, ᱚᱱᱟ ᱨᱮ ᱞᱤᱱ ᱞᱮᱠᱷᱟᱱ ᱯᱚᱪᱷᱤᱢ ᱵᱟᱝᱞᱟ ᱵᱟᱵᱚᱫ ᱛᱮ ᱡᱟᱦᱟᱸ ᱟᱨᱴᱤᱠᱮᱞ ᱚᱞ ᱢᱮᱱᱟᱜ ᱠᱟᱫᱟ, ᱥᱚᱡᱷᱮ ᱚᱱᱟ ᱟᱨᱴᱤᱠᱮᱞ ᱨᱮ ᱤᱫᱤ ᱵᱚᱱᱟ᱾ ᱤᱧ ᱚᱛᱟ ᱠᱮᱫᱟ, ᱚᱛᱟ ᱞᱮᱠᱷᱟᱱ ᱜᱮ ᱥᱟᱱᱛᱟᱞᱤ ᱣᱤᱠᱤᱯᱤᱰᱤᱭᱟ ᱯᱚᱪᱷᱤᱢ ᱵᱟᱝᱞᱟ ᱵᱟᱵᱚᱫ ᱛᱮ ᱚᱞ ᱢᱮᱱᱟᱜ ᱠᱟᱫᱟ, ᱚᱱᱟ ᱚᱞ ᱨᱮ ᱵᱚᱱ ᱧᱮᱞ ᱫᱟᱲᱮᱭᱟᱜ ᱠᱟᱱᱟ, ᱱᱚᱰᱮᱧ ᱦᱮᱡ ᱮᱱᱟ᱾ ᱚᱱᱠᱟᱜᱮ ᱡᱟᱦᱟᱸ ᱛᱤᱱᱟᱹᱜ ᱱᱚᱰᱮ ᱱᱤᱞ ᱜᱮ ᱧᱮᱞᱚᱜ ᱠᱟᱱᱟ ᱚᱞ, ᱚᱱᱟ ᱠᱚ ᱡᱷᱚᱛᱚ ᱚᱱᱟ ᱠᱚ ᱵᱟᱵᱚᱫ ᱛᱮ ᱟᱨᱴᱤᱠᱮᱞ ᱚᱞ ᱢᱮᱱᱟᱜᱼᱟ᱾ ᱡᱟᱦᱟᱸ ᱞᱮᱠᱟ ᱯᱩᱨᱩᱞᱤᱭᱟᱹ, ᱥᱟᱢᱟᱝ ᱢᱮᱫᱽᱱᱤᱯᱩᱨ, ᱚᱱᱟ ᱠᱚ ᱡᱷᱚᱛᱚ ᱵᱟᱵᱚᱫ ᱛᱮ ᱟᱨᱴᱤᱠᱮᱞ ᱞᱟᱦᱟ ᱠᱷᱚᱱ ᱚᱞ ᱢᱮᱱᱟᱜ ᱠᱟᱫᱟ, ᱚᱱᱟ ᱠᱚ ᱞᱤᱝᱠ ᱜᱮᱭᱟ, ᱚᱱᱟᱛᱮ ᱚᱱᱠᱟᱭ ᱩᱫᱩᱜ ᱮᱫ ᱠᱟᱱᱟ᱾ ᱛᱚᱧ ᱟᱥᱚᱜ ᱠᱟᱱᱟ ᱡᱟᱦᱟᱸᱭ ᱠᱩᱠᱞᱤ ᱫᱚᱦᱚ ᱠᱟᱜ ᱛᱟᱦᱮᱸᱱ, ᱩᱱᱤ ᱵᱩᱡᱷᱟᱹᱣ ᱠᱮᱜᱼᱟ᱾ ᱟᱨ ᱡᱩᱫᱤ ᱱᱤᱭᱟᱹ ᱛᱟᱞᱟᱨᱮ ᱡᱟᱦᱟᱱᱟᱜ ᱠᱩᱠᱞᱤ ᱠᱚ ᱛᱟᱦᱮᱱ ᱠᱷᱟᱱ ᱯᱮ ᱟᱯᱮ ᱯᱮ ᱠᱩᱞᱤ ᱫᱟᱲᱮᱭᱟᱹᱧᱟ᱾ ᱡᱟᱦᱟᱸᱭ ᱠᱩᱠᱞᱤ ᱢᱮᱱᱟᱜᱼᱟ? ᱟᱥᱚᱜ ᱠᱟᱹᱱᱟᱹᱧ ᱥᱟᱱᱟᱢ ᱠᱚ ᱜᱮ ᱵᱚ ᱵᱩᱡᱷᱟᱹᱣ ᱠᱟᱜᱼᱟ᱾ ᱦᱳᱭ, ᱱᱤᱛᱚᱜ ᱢᱟ ᱱᱟᱦᱟᱜ ᱵᱟᱹᱵᱩ ᱠᱩᱠᱞᱤ ᱵᱟᱹᱱᱩᱜ ᱟᱹᱱᱤᱡ᱾ ᱟᱨ ᱱᱚᱝᱠᱟ ᱯᱟᱞᱮ ᱱᱚᱣᱟ ᱱᱟᱦᱟᱜ, ᱱᱚᱣᱟ ᱯᱮᱡᱽ ᱠᱷᱩᱞᱟᱹ ᱞᱮᱠᱷᱟᱱ ᱛᱟᱨᱯᱚᱨᱮ ᱟᱡ ᱛᱮᱜᱮ ᱰᱟᱣᱩᱴ ᱠᱚ ᱱᱟᱦᱟᱜ ᱚᱰᱚᱠᱚᱜᱼᱟ᱾ ᱟᱨ ᱡᱟᱦᱟᱸᱭ ᱠᱚ ᱱᱟᱦᱟᱜ ᱯᱟᱞᱮ ᱱᱟᱣᱟ ᱵᱚᱱ ᱡᱚᱭᱮᱱ ᱟᱠᱟᱜᱼᱟ, ᱩᱱᱠᱩ ᱮᱠᱟᱣᱩᱱᱴ ᱠᱚ ᱵᱮᱱᱟᱣ ᱡᱚᱠᱷᱟᱜ ᱦᱚᱭᱛᱳ ᱱᱟᱦᱟᱜ ᱯᱨᱚᱵᱞᱮᱢ ᱠᱚ ᱯᱷᱮᱥ ᱜᱮᱭᱟ᱾ ᱮᱱᱠᱷᱟᱱ ᱪᱮᱫ ᱞᱮᱠᱟ ᱟᱹᱵᱤᱱ ᱥᱟᱞᱟᱜ ᱪᱮᱫ ᱞᱮᱠᱟ ᱵᱚᱱ ᱡᱩᱲᱟᱹᱣ ᱫᱟᱲᱮᱭᱟᱜᱼᱟ, ᱚᱱᱟ ᱠᱟᱹᱴᱤᱡ ᱞᱟᱹᱭ ᱵᱤᱱ᱾ ᱛᱟᱭᱚᱢ ᱛᱮ ᱱᱚᱣᱟ ᱱᱤᱛᱚᱜ ᱜᱮ ᱥᱮ ᱢᱤᱴ ᱨᱮ ᱢᱮᱱᱟᱜ ᱵᱚᱱ ᱠᱟᱱᱟ, ᱪᱮᱫ ᱞᱮᱠᱟ ᱟᱹᱵᱤᱱ ᱴᱷᱮᱱ ᱠᱷᱚᱱ ᱦᱮᱞᱯ ᱠᱚ ᱦᱟᱛᱟᱣ ᱫᱟᱲᱮᱭᱟᱜᱼᱟ, ᱚᱱᱟ ᱠᱟᱹᱴᱤᱡ ᱞᱟᱹᱭ ᱵᱤᱱ᱾ ᱦᱳᱭ, ᱤᱱᱟᱹ ᱡᱟᱦᱟᱸ ᱠᱚ ᱡᱩᱫᱤ ᱵᱟᱠᱚ ᱵᱩᱡᱷᱟᱹᱣ ᱠᱷᱟᱱ, ᱟᱞᱮ ᱯᱷᱮᱥᱵᱩᱠ ᱯᱮᱡᱽ ᱢᱮᱱᱟᱜ ᱠᱟᱫᱟ, ᱥᱟᱶᱛᱮ ᱴᱩᱭᱴᱟᱨ, ᱚᱱᱟ ᱤᱱᱥᱴᱟᱜᱨᱟᱢ, ᱥᱟᱱᱛᱟᱲᱤ ᱣᱤᱠᱤᱯᱤᱰᱤᱭᱟ ᱧᱩᱛᱩᱢ ᱛᱮᱜᱮ ᱚᱱᱟ ᱠᱚ ᱦᱮᱱᱰᱮᱞ ᱢᱮᱱᱟᱜ ᱠᱟᱫᱟ᱾ ᱚᱱᱟ ᱠᱚ ᱮᱠᱟᱣᱩᱱᱴ ᱨᱮ ᱪᱟᱞᱟᱣ ᱠᱟᱛᱮ ᱟᱵᱚ ᱠᱚᱢᱮᱱᱴ ᱫᱟᱲᱮᱭᱟᱜᱼᱟ ᱥᱮ ᱠᱩᱠᱞᱤ ᱵᱚ ᱫᱚᱦᱚ ᱫᱟᱲᱮᱭᱟᱜᱼᱟ᱾ ᱵᱟᱠᱷᱟᱱ ᱟᱵᱚ ᱢᱟᱱᱮ ᱛᱤᱧ, ᱥᱚᱨᱤ, ᱚᱥᱩᱵᱤᱫᱷᱟᱧ ᱱᱮᱦᱚᱨᱟᱭᱟ᱾ ᱢᱤᱫᱴᱮᱱ ᱜᱨᱩᱯ ᱵᱚ ᱵᱮᱱᱟᱣ, ᱚᱞᱨᱮᱰᱤ ᱜᱨᱩᱯ ᱢᱮᱱᱟᱜ ᱠᱟᱫᱟ, ᱚᱱᱟ ᱫᱚ ᱡᱟᱦᱟᱸᱭ ᱠᱚ ᱚᱞᱮᱫ ᱠᱟᱱᱟ ᱩᱱᱠᱩ ᱞᱟᱹᱜᱤᱫ᱾ ᱱᱟᱣᱟ ᱠᱚ ᱡᱟᱦᱟᱸᱭ ᱠᱚᱠᱚ ᱥᱮᱞᱮᱫᱚᱜ ᱠᱚ ᱢᱮᱱᱮᱜᱼᱟ ᱥᱮ ᱱᱟᱣᱟ ᱛᱮ ᱚᱞ ᱠᱚ ᱮᱦᱚᱵ ᱠᱚ ᱢᱮᱱᱮᱜᱼᱟ, ᱱᱤᱭᱟᱹ ᱢᱤᱫᱴᱮᱱ ᱡᱟᱦᱟᱸ ᱜᱮ ᱢᱤᱫᱴᱮᱱ ᱜᱨᱩᱯ ᱵᱮᱱᱟᱣ ᱠᱟᱛᱮ ᱦᱳᱣᱟᱴᱥᱮᱯ ᱵᱟᱠᱷᱟᱱ ᱮᱴᱟᱜ ᱯᱞᱟᱴᱯᱷᱚᱨᱢ ᱨᱮ ᱜᱨᱩᱯ ᱵᱮᱱᱟᱣ ᱠᱟᱛᱮ ᱚᱱᱟ ᱨᱮ ᱵᱚ ᱥᱮᱞᱮᱫ ᱠᱚ ᱠᱷᱟᱡ ᱡᱟᱦᱟᱸᱭ ᱠᱚ ᱱᱟᱣᱟ ᱠᱚ, ᱮᱱᱠᱷᱟᱱ ᱵᱷᱟᱜᱮ ᱦᱩᱭᱩᱜᱼᱟ, ᱩᱱᱠᱩ ᱚᱱᱟ ᱨᱮ ᱠᱩᱠᱞᱤ ᱠᱚ ᱫᱚᱦᱚ ᱫᱟᱲᱮᱭᱟᱜᱼᱟ᱾ ᱱᱤᱭᱟᱹ ᱢᱤᱫᱴᱮᱱ ᱯᱨᱚᱥᱛᱟᱵ ᱞᱤᱧ ᱫᱚᱦᱚ ᱠᱮᱭᱟ, ᱚᱥᱩᱵᱤᱫᱷᱟ ᱚᱱᱟ ᱛᱟᱭᱚᱢ ᱛᱮ ᱞᱟᱹᱭ ᱟᱵᱚᱱᱟ᱾ ᱟᱨ ᱢᱤᱫᱴᱮᱡ ᱠᱟᱛᱷᱟ ᱞᱟᱹᱭ ᱤᱧ ᱦᱤᱲᱤᱧ ᱠᱮᱜᱼᱟ, ᱡᱮ ᱱᱤᱭᱟᱹ ᱤᱧᱟᱹᱜ ᱟᱨᱴᱤᱠᱮᱞ ᱤᱧ ᱚᱞ ᱠᱮᱜᱼᱟ, ᱱᱤᱭᱟᱹ ᱫᱚ ᱤᱧ ᱞᱚᱜᱤᱱ ᱠᱟᱛᱮ ᱤᱧ ᱚᱞ ᱠᱟᱜ ᱛᱟᱦᱮᱱ ᱛᱮ, ᱦᱚᱸ ᱚᱸᱰᱮ ᱵᱚᱱ ᱧᱮᱞ ᱫᱟᱲᱮᱭᱟᱜ ᱠᱟᱱᱟ ᱢᱩᱪᱟᱹᱫ ᱠᱚᱱᱟ ᱨᱮ, ᱱᱚᱰᱮ ᱤᱧᱟᱹᱜ ᱵᱮᱵᱷᱟᱨᱤᱭᱟᱹ ᱧᱩᱛᱩᱢ ᱤᱧ ᱩᱫᱩᱜ ᱮᱜᱼᱟ, ᱥᱟᱹᱜᱩᱱ ᱮᱭᱟᱭ᱾ ᱮᱱᱠᱷᱟᱱ ᱤᱧ ᱱᱤᱭᱟᱹ ᱫᱚ ᱞᱚᱜᱤᱱ ᱠᱟᱛᱮ ᱤᱧ ᱚᱞ ᱠᱟᱜ ᱛᱮ ᱞᱟᱛᱟᱨ ᱨᱮ ᱵᱚᱱ ᱧᱮᱞ ᱫᱟᱲᱮᱭᱟᱜ ᱠᱟᱱᱟ, ᱞᱟᱥᱴ ᱮᱰᱤᱴᱮᱰ ᱵᱟᱭ, ᱱᱩᱭᱮ ᱮᱰᱤᱴ ᱠᱟᱜᱼᱟ᱾ ᱢᱮᱱᱫᱚ ᱱᱤᱭᱟᱹ ᱠᱚ ᱡᱟᱦᱟᱸ ᱛᱤᱱᱟᱹᱜ ᱤᱧ ᱚᱞ ᱠᱮᱫᱟ, ᱡᱷᱚᱛᱚ ᱨᱮᱭᱟᱜ ᱨᱮᱠᱚᱨᱰ ᱣᱤᱠᱤᱯᱤᱰᱤᱭᱟ ᱨᱮ ᱛᱟᱦᱮᱱ ᱠᱟᱱᱟ, ᱡᱮ ᱱᱤᱭᱟᱹ ᱟᱨᱴᱤᱠᱮᱞ ᱚᱠᱚᱭᱮ ᱚᱞ ᱠᱮᱫᱟ, ᱟᱨ ᱱᱤᱭᱟᱹ ᱨᱮ ᱚᱠᱚᱭ ᱠᱚᱠᱚ ᱥᱩᱫᱷᱨᱟᱹᱣ ᱠᱮᱫᱟ, ᱚᱱᱟ ᱠᱚ ᱡᱷᱚᱛᱚ ᱚᱞ ᱛᱟᱦᱮᱱᱟ᱾ ᱢᱮᱱᱫᱚ ᱟᱵᱚ ᱡᱮ ᱠᱚᱱᱴᱨᱤᱵᱤᱭᱩᱥᱚᱱ ᱵᱚ ᱮᱢ ᱮᱫᱟ, ᱚᱱᱟ ᱫᱚ ᱢᱤᱪᱷᱟᱹ ᱫᱚ ᱵᱟᱝ ᱪᱟᱞᱟᱜᱼᱟ, ᱥᱮ ᱢᱤᱫᱴᱮᱱ ᱨᱮᱠᱚᱨᱰ ᱛᱟᱦᱮᱱ ᱠᱟᱱᱟ ᱡᱮ ᱱᱩᱭ ᱱᱩᱱᱟᱹᱜ ᱠᱚᱱᱴᱨᱤᱵᱤᱭᱩᱥᱚᱱ ᱮ ᱮᱢ ᱠᱟᱫᱟ᱾ ᱚᱱᱟ ᱱᱤᱭᱟᱹ ᱠᱚᱫᱚ ᱩᱱ ᱡᱚᱠᱷᱚᱱ ᱜᱮ ᱩᱫᱩᱜᱟ, ᱡᱚᱠᱷᱚᱱ ᱟᱵᱚ ᱞᱚᱜᱤᱱ ᱠᱟᱛᱮ ᱵᱚ ᱮᱰᱤᱴᱤᱝᱟ᱾ ᱞᱚᱜᱤᱱ ᱫᱚ ᱟᱹᱰᱤ ᱜᱮᱭᱟ, ᱯᱮᱡᱽ ᱨᱤᱧ ᱪᱟᱞᱟᱜ ᱠᱟᱱᱟ᱾ ᱡᱟᱦᱟᱸ ᱞᱮᱠᱟ ᱟᱵᱚ ᱯᱷᱮᱥᱵᱩᱠ, ᱤᱭᱩᱴᱤᱭᱩᱵ ᱠᱚᱨᱮ ᱮᱠᱟᱣᱩᱱᱴ ᱵᱚ ᱡᱷᱤᱡᱟ, ᱚᱱᱠᱟ ᱜᱮ ᱞᱚᱜᱤᱱ ᱜᱟᱱᱚᱜᱼᱟ᱾ ᱡᱟᱦᱟᱸ ᱞᱮᱠᱟ ᱦᱚᱸ ᱚᱸᱰᱮ ᱵᱚᱱ ᱧᱮᱞ ᱫᱟᱲᱮᱭᱟᱜ ᱠᱟᱱᱟ, ᱢᱮᱱ ᱯᱮᱡᱽ ᱨᱮᱭᱟᱜ ᱱᱟᱣᱟ ᱮᱠᱟᱣᱩᱱᱴ ᱛᱮᱭᱟᱨ, ᱤᱱᱟᱹ ᱨᱮ ᱪᱟᱞᱟᱣ ᱠᱟᱛᱮ ᱟᱵᱚ ᱱᱚᱨᱢᱟᱞ ᱡᱟᱦᱟᱸ ᱞᱮᱠᱟ ᱢᱮᱱᱟᱜ ᱠᱟᱫᱟ, ᱤᱧ ᱚᱞᱨᱮᱰᱤ ᱞᱟᱦᱟ ᱠᱷᱚᱱ ᱢᱮᱱᱟᱜ ᱛᱤᱧᱟᱹ, ᱡᱟᱦᱟᱸ ᱠᱚ ᱵᱟᱝ ᱛᱟᱦᱮᱱᱟ, ᱮᱱᱠᱷᱟᱱ ᱱᱚᱸᱰᱮ ᱠᱷᱚᱱ ᱟᱵᱚ ᱵᱚ ᱵᱮᱱᱟᱣ ᱫᱟᱲᱮᱭᱟᱜᱼᱟ᱾ ᱡᱮ ᱱᱚᱸᱰᱮ ᱢᱮᱱᱟᱜ ᱠᱟᱫᱟ ᱮᱠᱟᱣᱩᱱᱴ, ᱮᱴᱟᱜ ᱮᱠᱟᱣᱩᱱᱴ ᱛᱮᱭᱟᱨ, ᱥᱮ ᱡᱟᱦᱟᱸᱭ ᱠᱚᱣᱟᱜ ᱵᱟᱝ ᱛᱟᱦᱮᱱ ᱠᱷᱟᱱ ᱩᱱᱠᱩ ᱫᱚ ᱱᱟᱣᱟ ᱠᱷᱚᱱ ᱯᱮ ᱛᱮᱭᱟᱨ ᱠᱮᱫ ᱜᱮ ᱱᱚᱸᱰᱮ ᱠᱷᱚᱱ᱾ ᱚᱱᱟ ᱫᱚ ᱵᱟᱹᱧ ᱩᱫᱩᱜ ᱮᱫ ᱠᱟᱱᱟ, ᱮᱴᱟᱜ ᱯᱞᱟᱴᱯᱷᱚᱨᱢ ᱞᱮᱠᱟᱜᱮ, ᱯᱷᱮᱥᱵᱩᱠ, ᱦᱳᱣᱟᱴᱥᱮᱯ ᱞᱮᱠᱟᱜᱮ ᱥᱤᱢᱯᱤᱞ ᱜᱮᱭᱟ᱾ ᱟᱨ ᱢᱤᱫᱴᱮᱱ ᱢᱩᱪᱟᱹᱫ ᱞᱟᱦᱟᱨᱮ ᱟᱨ ᱢᱤᱫᱴᱮᱱ ᱤᱱᱴᱟᱨᱮᱥᱴᱤᱝ ᱡᱤᱱᱤᱥ ᱥᱮᱭᱟᱨ ᱥᱟᱱᱟ ᱠᱟᱫᱤᱧᱟ, ᱡᱟᱦᱟᱸ ᱫᱚ ᱟᱹᱰᱤ ᱟᱞᱜᱟ ᱛᱮᱜᱮ ᱟᱵᱚ ᱡᱮ ᱩᱱᱟᱹᱜ ᱠᱷᱟᱴᱟᱣ ᱵᱟᱝ ᱦᱩᱭᱩᱜ ᱛᱟᱵᱚᱱᱟ, ᱟᱹᱰᱤ ᱟᱞᱜᱟ ᱛᱮᱜᱮ ᱟᱵᱚ ᱡᱟᱦᱟᱸ ᱜᱮ ᱟᱨᱴᱤᱠᱮᱞ ᱵᱚ ᱚᱞ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱱᱤᱭᱟᱹ ᱦᱟᱹᱞᱤ ᱜᱮ ᱟᱵᱚ ᱢᱮᱥᱤᱱ ᱴᱨᱟᱱᱥᱞᱮᱥᱚᱱ ᱥᱟᱱᱛᱟᱞᱤ ᱨᱮᱦᱚᱸ ᱪᱟᱹᱞᱩ ᱟᱠᱟᱱᱟ᱾ ᱟᱨ ᱚᱱᱟ ᱴᱨᱟᱱᱥᱞᱮᱥᱚᱱ ᱪᱟᱹᱞᱩ ᱟᱠᱟᱱᱟ, ᱢᱮᱥᱤᱱ ᱴᱨᱟᱱᱥᱞᱮᱥᱚᱱ᱾ ᱤᱱᱟᱹ ᱦᱚᱸ ᱣᱤᱠᱤᱯᱤᱰᱤᱭᱟ ᱨᱮᱭᱟᱜ ᱜᱚᱲᱚ ᱛᱮ ᱥᱮ ᱮᱴᱟᱜ ᱮᱴᱟᱜ ᱟᱨᱦᱚᱸ ᱜᱚᱱᱚᱴᱷᱚᱱ ᱥᱚᱝᱥᱛᱷᱟᱱ ᱠᱚᱣᱟᱜ ᱜᱚᱲᱚ ᱛᱮ ᱚᱱᱟ ᱢᱮᱥᱤᱱ ᱴᱨᱟᱱᱥᱞᱮᱥᱚᱱ ᱫᱚᱠᱚ ᱪᱟᱹᱞᱩ ᱟᱠᱟᱫᱟ᱾ ᱟᱨ ᱱᱤᱛᱚᱝ ᱚᱱᱟ ᱣᱤᱠᱤᱯᱤᱰᱤᱭᱟ ᱥᱟᱶ ᱚᱱᱟ ᱢᱮᱥᱤᱱ ᱴᱨᱟᱱᱥᱞᱮᱥᱚᱱ ᱦᱚᱸ ᱠᱟᱹᱢᱤ ᱠᱟᱱᱟᱭ᱾ ᱮᱱᱠᱷᱟᱱ ᱮᱴᱟᱜ ᱡᱟᱦᱟᱸ ᱣᱤᱠᱤᱯᱤᱰᱤᱭᱟ ᱨᱮᱭᱟᱜ, ᱡᱟᱦᱟᱸ ᱞᱮᱠᱟ ᱤᱝᱞᱤᱥ ᱣᱤᱠᱤᱯᱤᱰᱤᱭᱟ ᱨᱮᱱᱟᱜ ᱟᱨᱴᱤᱠᱮᱞ ᱥᱮ ᱦᱤᱱᱫᱤ ᱥᱮ ᱵᱟᱝᱞᱟ ᱣᱤᱠᱤᱯᱤᱰᱤᱭᱟ ᱨᱮᱭᱟᱜ ᱟᱨᱴᱤᱠᱮᱞ ᱠᱚ ᱟᱵᱚ ᱥᱚᱡᱷᱮ ᱥᱟᱱᱛᱟᱞᱤ ᱨᱮ ᱵᱚ ᱛᱚᱨᱡᱚᱢᱟ ᱫᱟᱲᱮᱭᱟᱜᱼᱟ᱾ ᱪᱮᱫᱟᱜ ᱥᱮ ᱟᱵᱚ ᱥᱟᱱᱛᱟᱞᱤ ᱨᱮ ᱟᱹᱰᱤ ᱜᱟᱱ ᱯᱩᱛᱷᱤ ᱠᱚ ᱩᱱᱟᱹᱜ ᱵᱟᱹᱱᱩᱜ ᱠᱟᱫᱟ ᱡᱮ ᱟᱵᱚ ᱰᱟᱭᱨᱮᱠᱴ ᱵᱚ ᱚᱸᱰᱮ ᱠᱷᱚᱱ ᱯᱟᱲᱦᱟᱣ ᱠᱟᱛᱮ ᱵᱚ ᱵᱮᱱᱟᱣᱟ ᱥᱮ ᱵᱚ ᱟᱨᱴᱤᱠᱮᱞ ᱵᱚ ᱚᱞᱟ᱾ ᱚᱱᱟᱛᱮ ᱟᱹᱰᱤ ᱜᱟᱱ ᱟᱨᱴᱤᱠᱮᱞ ᱢᱮᱱᱟᱜ ᱠᱟᱫᱟ, ᱚᱱᱟ ᱰᱟᱭᱨᱮᱠᱴᱞᱤ ᱟᱵᱚ ᱤᱝᱞᱤᱥ ᱠᱷᱚᱱ ᱛᱚᱨᱡᱚᱢᱟ ᱠᱟᱛᱮ ᱵᱚ ᱠᱚᱱᱴᱨᱤᱵᱤᱭᱩᱥᱚᱱ ᱦᱚᱸᱵᱚ ᱮᱢ ᱫᱟᱲᱮᱭᱟᱜᱼᱟ ᱱᱟᱣᱟ ᱟᱨᱴᱤᱠᱮᱞ ᱨᱮᱭᱟᱜ᱾ ᱚᱱᱠᱟᱜᱮ ᱢᱤᱫᱴᱮᱱ ᱫᱮᱠᱷᱟᱣ ᱟᱵᱚᱱ ᱠᱟᱱᱟ᱾ ᱚᱱᱟ ᱫᱮᱠᱷᱟᱣ ᱢᱟᱲᱟᱝ ᱨᱮ ᱤᱧ ᱠᱟᱹᱴᱤᱡ ᱤᱝᱞᱤᱥ ᱣᱤᱠᱤᱯᱤᱰᱤᱭᱟ ᱨᱤᱧ ᱪᱟᱞᱟᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱤᱧ ᱟᱞᱮ ᱵᱤᱨᱵᱷᱩᱢ ᱰᱤᱥᱴᱨᱤᱠᱴ ᱨᱮᱭᱟᱜ ᱜᱮ ᱱᱤᱭᱟᱹ ᱞᱳᱠᱯᱩᱨ ᱵᱟᱵᱚᱫ ᱛᱮ ᱢᱤᱫᱴᱮᱱ ᱟᱨᱴᱤᱠᱮᱞ ᱤᱝᱞᱤᱥ ᱣᱤᱠᱤᱯᱤᱰᱤᱭᱟ ᱨᱮ ᱢᱮᱱᱟᱜ ᱠᱟᱫᱟ᱾ ᱱᱤᱭᱟᱹ ᱫᱚ ᱤᱝᱞᱤᱥ ᱣᱤᱠᱤᱯᱤᱰᱤᱭᱟ ᱠᱟᱱᱟ᱾ ᱡᱤᱭᱳᱜᱨᱟᱯᱷᱤ ᱥᱟᱶᱛᱮ ᱴᱨᱟᱱᱥᱯᱳᱨᱴᱮᱥᱚᱱ, ᱰᱮᱢᱳᱜᱨᱟᱯᱷᱤ, ᱚᱱᱟ ᱠᱚ ᱥᱟᱱᱟᱢ ᱚᱞ ᱢᱮᱱᱟᱜᱼᱟ᱾ ᱛᱚ ᱱᱤᱭᱟᱹ ᱜᱮ ᱤᱧ ᱥᱟᱱᱛᱟᱞᱤ ᱛᱮ ᱛᱚᱨᱡᱚᱢᱟ ᱠᱟᱛᱮᱧ ᱩᱫᱩᱜ ᱟᱵᱚᱱᱟ, ᱚᱱᱟ ᱦᱚᱸ ᱢᱮᱥᱤᱱ ᱛᱮ ᱛᱚᱨᱡᱚᱢᱟ ᱠᱟᱛᱮ, ᱟᱡ ᱟᱡ ᱛᱮᱜᱮ ᱛᱚᱨᱡᱚᱢᱟᱭ᱾ ᱩᱱᱟᱹᱜ ᱴᱟᱭᱯᱤᱝ ᱦᱚᱸ ᱵᱟᱝ ᱦᱩᱭᱩᱜ ᱛᱟᱵᱚᱱᱟ᱾ ᱟᱹᱰᱤ ᱟᱞᱜᱟ ᱛᱮᱜᱮ ᱵᱚ ᱛᱮᱭᱟᱨ ᱫᱟᱲᱮᱭᱟᱜᱼᱟ᱾ ᱴᱷᱤᱠ ᱜᱮᱭᱟ, ᱱᱤᱭᱟᱹ ᱧᱩᱛᱩᱢ ᱤᱧ ᱧᱮᱞ ᱠᱮᱜᱼᱟ, ᱱᱤᱭᱟᱹᱴᱟᱜ ᱥᱟᱱᱛᱟᱞᱤ ᱨᱮ ᱛᱚᱨᱡᱚᱢᱟ ᱥᱟᱱᱟᱭᱮᱫᱤᱧ ᱠᱟᱱᱟ᱾ ᱮᱱᱠᱷᱟᱱ ᱥᱟᱱᱛᱟᱞᱤ ᱣᱤᱠᱤᱯᱤᱰᱤᱭᱟ ᱨᱮ ᱢᱮᱱ ᱯᱮᱡᱽ ᱨᱤᱧ ᱪᱟᱞᱟᱣ ᱮᱱᱟ᱾ ᱚᱱᱟ ᱛᱚᱨᱡᱚᱢᱟ ᱥᱟᱦᱴᱟ ᱨᱮ ᱪᱟᱞᱟᱣ ᱞᱟᱹᱜᱤᱫ ᱪᱮᱛᱟᱱ ᱨᱮ ᱡᱟᱦᱟᱸ ᱯᱮᱭᱟ ᱜᱟᱲ ᱢᱮᱱᱟᱜ ᱠᱟᱫᱟ, ᱚᱱᱟ ᱯᱮᱭᱟ ᱜᱟᱲ ᱨᱮ ᱚᱛᱟᱭ ᱛᱟᱭᱚᱢ ᱱᱚᱰᱮ ᱵᱚᱱ ᱧᱮᱞ ᱫᱟᱲᱮᱭᱟᱜ ᱠᱟᱱᱟ, ᱚᱞ ᱢᱮᱱᱟᱜᱼᱟ ᱵᱤᱥᱮᱥ ᱥᱟᱦᱴᱟ ᱠᱚ᱾ ᱚᱱᱟ ᱵᱤᱥᱮᱥ ᱥᱟᱦᱴᱟ ᱨᱮ ᱵᱚᱞᱚᱱ ᱛᱟᱭᱚᱢ ᱱᱚᱝᱠᱟ ᱟᱹᱰᱤ ᱜᱟᱱ ᱞᱤᱝᱠ ᱦᱤᱡᱩᱜᱼᱟ᱾ ᱮᱠᱫᱚᱢ ᱞᱟᱛᱟᱨ ᱨᱮ ᱪᱟᱞᱟᱣ ᱦᱩᱭᱩᱜ ᱛᱟᱵᱚᱱᱟ᱾ ᱞᱟᱛᱟᱨ ᱨᱮ ᱪᱟᱞᱟᱣ ᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱛᱚᱨᱡᱚᱢᱟ ᱥᱟᱦᱴᱟ᱾ ᱟᱨ ᱫᱚᱦᱲᱟᱧ ᱞᱟᱹᱭ ᱛᱚᱨᱟᱭᱮᱫᱟ, ᱱᱤᱭᱟᱹ ᱫᱚ ᱤᱧ ᱢᱳᱵᱟᱭᱤᱞ ᱵᱷᱟᱨᱥᱤᱭᱚᱱ ᱛᱤᱧ ᱩᱫᱩᱜ ᱮᱫ ᱠᱟᱱᱟ᱾ ᱡᱟᱦᱟᱸᱭ ᱠᱚ ᱡᱩᱫᱤ ᱞᱮᱯᱴᱚᱯ ᱛᱮ ᱥᱮ ᱠᱚᱢᱯᱤᱭᱩᱴᱟᱨ ᱛᱮ ᱮᱰᱤᱴ ᱥᱟᱱᱟ ᱵᱚᱱᱟ, ᱮᱱᱠᱷᱟᱱ ᱩᱱᱠᱩ ᱞᱟᱛᱟᱨ ᱨᱮ ᱚᱞ ᱢᱮᱱᱟᱜᱼᱟ ᱰᱮᱥᱠᱴᱚᱯ ᱵᱷᱟᱨᱥᱚᱱ ᱨᱮ ᱪᱟᱞᱟᱣ, ᱚᱱᱟ ᱨᱮ ᱞᱤᱝᱠ ᱠᱟᱛᱮ ᱵᱚᱱ ᱠᱚᱨᱟᱣ ᱫᱟᱲᱮᱭᱟᱜᱼᱟ᱾ ᱡᱮᱦᱮᱛᱩ ᱟᱵᱚ ᱡᱟᱹᱥᱛᱤ ᱜᱟᱱ ᱦᱚᱲ ᱜᱮ ᱢᱳᱵᱟᱭᱤᱞ ᱵᱚ ᱤᱭᱩᱡᱟ, ᱮᱱᱠᱷᱟᱱ ᱢᱳᱵᱟᱭᱤᱞ ᱛᱮᱧ ᱩᱫᱩᱜ ᱮᱫᱟ᱾ ᱴᱷᱤᱠ ᱜᱮᱭᱟ, ᱤᱧ ᱛᱚᱨᱡᱚᱢᱟ ᱥᱟᱦᱴᱟ ᱨᱤᱧ ᱵᱚᱞᱚᱜ ᱠᱟᱱᱟ᱾ ᱛᱚᱨᱡᱚᱢᱟ ᱥᱟᱦᱴᱟ ᱨᱤᱧ ᱵᱚᱞᱚ ᱞᱮᱱᱠᱷᱟᱱ ᱜᱮ ᱱᱚᱝᱠᱟ ᱢᱤᱫᱴᱮᱱ ᱤᱱᱴᱟᱨᱯᱷᱮᱥ ᱦᱤᱡᱩᱜᱼᱟ᱾ ᱱᱚᱰᱮ ᱚᱯᱥᱮᱱ ᱢᱮᱱᱟᱜᱼᱟ ᱱᱟᱣᱟ ᱛᱚᱨᱡᱚᱢᱟ, ᱡᱟᱦᱟᱸ ᱱᱟᱣᱟ ᱛᱚᱨᱡᱚᱢᱟ ᱥᱟᱱᱟ ᱵᱚᱱ ᱠᱷᱟᱱ ᱚᱱᱟ ᱵᱚ ᱛᱚᱨᱡᱚᱢᱟ ᱫᱟᱲᱮᱭᱟᱜᱼᱟ᱾ ᱵᱟᱝᱠᱷᱟᱱ ᱱᱚᱝᱠᱟ ᱟᱹᱰᱤ ᱜᱟᱱ ᱞᱟᱛᱟᱨ ᱨᱮ ᱚᱴᱳᱢᱮᱴᱤᱠ ᱥᱟᱡᱮᱥᱚᱱ ᱦᱤᱡᱩᱜᱼᱟ, ᱡᱟᱦᱟᱸ ᱫᱚ ᱥᱟᱱᱛᱟᱲᱤ ᱣᱤᱠᱤᱯᱤᱰᱤᱭᱟ ᱨᱮ ᱚᱞ ᱵᱟᱹᱱᱩᱜᱼᱟ᱾ ᱡᱟᱦᱟᱸ ᱞᱮᱠᱟ ᱱᱚᱰᱮ ᱥᱤᱢᱞᱤᱯᱟᱞ ᱵᱟᱵᱚᱫ ᱛᱮ ᱥᱟᱱᱛᱟᱲᱤ ᱣᱤᱠᱤᱯᱤᱰᱤᱭᱟ ᱨᱮ ᱚᱞ ᱵᱟᱹᱱᱩᱜᱼᱟ, ᱥᱮ ᱱᱚᱣᱟ ᱢᱩᱨᱟᱨᱟᱭ, ᱚᱱᱠᱟ ᱜᱮ ᱟᱹᱰᱤ ᱜᱟᱱ᱾ ᱱᱤᱭᱟᱹ ᱠᱚᱦᱚᱸ ᱟᱵᱚ ᱰᱟᱭᱨᱮᱠᱴ ᱵᱚ ᱴᱨᱟᱱᱥᱞᱮᱴ ᱫᱟᱲᱮᱭᱟᱜᱼᱟ᱾ ᱢᱮᱱᱠᱷᱟᱱ ᱤᱧ ᱡᱮᱦᱮᱛᱩ ᱮᱱᱟᱱᱤᱧ ᱧᱮᱞ ᱫᱚᱦᱚ ᱠᱟᱫᱟ, ᱚᱱᱟᱴᱟᱜ ᱜᱤᱧ ᱛᱚᱨᱡᱚᱢᱟ ᱠᱟᱜ ᱜᱮ᱾ ᱱᱤᱭᱟᱹ ᱛᱚᱨᱡᱚᱢᱟ ᱞᱟᱹᱜᱤᱫ ᱱᱟᱣᱟ ᱛᱚᱨᱡᱚᱢᱟ ᱨᱤᱧ ᱞᱤᱝᱠ ᱠᱮᱜᱼᱟ᱾ ᱞᱤᱝᱠ ᱛᱟᱭᱚᱢ ᱚᱱᱟᱴᱟᱜ ᱤᱧ ᱚᱞᱮᱜᱼᱟ ᱧᱩᱛᱩᱢ᱾ ᱚᱱᱟ ᱞᱳᱠᱯᱩᱨᱤ ᱥᱟᱨᱪ ᱠᱮᱜᱼᱟ, ᱱᱚᱰᱮ ᱚᱱᱟ ᱟᱨᱴᱤᱠᱮᱞ ᱦᱮᱡ ᱮᱱᱟ, ᱵᱷᱤᱞᱮᱡᱽ ᱤᱱ ᱳᱭᱮᱥᱴ ᱵᱮᱝᱜᱚᱞ᱾ ᱚᱱᱟᱧ ᱞᱤᱝᱠ ᱠᱮᱫ ᱠᱷᱟᱡ, ᱡᱮᱦᱮᱛᱩ ᱱᱤᱭᱟᱹ ᱫᱚ ᱤᱝᱞᱤᱥ ᱠᱟᱱᱟ, ᱚᱱᱟᱛᱮ ᱤᱝᱞᱤᱥ ᱛᱤᱧ ᱥᱟᱨᱪ ᱠᱮᱜᱼᱟ, ᱚᱱᱟ ᱦᱤᱱᱫᱤ ᱵᱟᱝᱞᱟ ᱦᱚᱸ ᱜᱟᱱᱚᱜ ᱜᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱨ ᱞᱳᱠᱯᱩᱨ ᱚᱴᱳᱢᱮᱴᱤᱠᱞᱤ ᱚᱱᱟ ᱴᱨᱟᱱᱥᱞᱮᱴ ᱮᱱᱟ, ᱡᱟᱦᱟᱸ ᱛᱟᱦᱮᱸ ᱠᱟᱱᱟ ᱚᱱᱟ ᱚᱴᱳᱢᱮᱴᱤᱠᱞᱤ ᱴᱨᱟᱱᱥᱞᱮᱴ ᱮᱱᱟ᱾ ᱴᱨᱟᱱᱥᱞᱮᱴ ᱮᱱᱠᱷᱟᱱ ᱞᱟᱛᱟᱨ ᱨᱮ ᱚᱱᱟ ᱥᱯᱮᱞᱤᱝ ᱠᱟᱹᱴᱤᱡ ᱪᱮᱠ ᱧᱚᱜ ᱦᱩᱭᱩᱜ ᱛᱟᱵᱚᱱᱟ, ᱴᱷᱤᱠ ᱜᱮᱭᱟ ᱥᱮ ᱵᱟᱝ ᱴᱷᱤᱠᱟ᱾ ᱮᱱᱠᱷᱟᱱ ᱴᱷᱤᱠ ᱜᱮᱭᱟ, ᱵᱚᱱ ᱧᱮᱞ ᱫᱟᱲᱮᱭᱟᱜ ᱠᱟᱱᱟ ᱞᱳᱠᱯᱩᱨ᱾ ᱮᱱᱠᱷᱟᱱ ᱤᱧ ᱮᱯᱞᱟᱭ ᱠᱟᱫᱟ᱾ ᱠᱟᱹᱴᱤᱡ, ᱥᱚᱨᱤ, ᱱᱤᱭᱟᱹ ᱫᱚ ᱞᱟᱦᱟ ᱠᱷᱚᱱ ᱴᱨᱟᱱᱥᱞᱮᱴ ᱛᱟᱦᱮᱸ ᱠᱟᱱᱟ᱾ ᱤᱧ ᱮᱴᱟᱜ ᱤᱧ ᱴᱨᱟᱭ ᱞᱮᱜᱟᱭᱟ᱾ ᱱᱤᱭᱟᱹ ᱡᱟᱦᱟᱸ ᱦᱤᱡᱩᱜ ᱠᱟᱱᱟ ᱥᱩᱯᱩᱨ ᱵᱤᱨᱵᱷᱩᱢ ᱜᱤᱧ ᱴᱨᱟᱱᱥᱞᱮᱴ ᱞᱮᱜᱟᱭᱟ᱾ ᱮᱠᱪᱩᱭᱮᱞᱤ ᱱᱤᱭᱟᱹ ᱦᱚᱸ ᱞᱟᱦᱟ ᱠᱷᱚᱱ ᱛᱚᱨᱡᱚᱢᱟ ᱟᱠᱟᱱᱟ, ᱟᱫᱚ ᱵᱟᱹᱧ ᱯᱟᱵᱽᱞᱤᱥ ᱠᱟᱜᱼᱟ, ᱛᱚᱨᱡᱚᱢᱟ ᱫᱚᱦᱚ ᱠᱟᱜ ᱛᱤᱧᱟᱹ᱾ ᱴᱷᱤᱠ ᱜᱮᱭᱟ, ᱤᱧ ᱮᱴᱟᱜ ᱤᱧ ᱧᱮᱞᱮᱫ ᱠᱟᱱᱟ᱾ ᱮᱴᱟᱜ ᱡᱟᱦᱟᱱ ᱜᱮ ᱟᱨᱴᱤᱠᱮᱞ ᱤᱧ ᱢᱤᱫᱴᱮᱱ ᱧᱮᱞ ᱠᱟᱜ ᱜᱮ᱾ ᱱᱤᱭᱟᱹ ᱫᱚ ᱤᱝᱞᱤᱥ ᱣᱤᱠᱤᱯᱤᱰᱤᱭᱟ ᱨᱮᱭᱟᱜ ᱠᱟᱱᱟ᱾ ᱠᱟᱹᱴᱤᱡ ᱟᱞᱜᱟ ᱫᱷᱟᱨᱟ ᱧᱚᱜ᱾ ᱚᱸᱰᱮ ᱱᱤᱭᱟᱹᱴᱟᱜ ᱤᱧ ᱛᱚᱨᱡᱚᱢᱟ ᱠᱟᱜ ᱜᱮ, ᱞᱳᱦᱟᱱᱯᱩᱨ᱾ ᱱᱤᱭᱟᱹ ᱧᱩᱛᱩᱢᱤᱧ ᱠᱚᱯᱤ ᱠᱮᱜᱼᱟ, ᱚᱱᱟ ᱛᱚᱨᱡᱚᱢᱟ ᱥᱮᱱᱴᱟᱨ ᱤᱧ ᱪᱟᱞᱟᱣ ᱮᱱᱟ᱾ ᱚᱱᱟᱨᱮ ᱚᱱᱟ ᱧᱩᱛᱩᱢᱤᱧ ᱠᱟᱹᱴᱤᱡ ᱞᱮᱠᱚᱜ ᱠᱟᱱ ᱛᱤᱧᱟᱹ᱾ ᱴᱷᱤᱠ ᱜᱮᱭᱟ, ᱚᱱᱟ ᱛᱚᱨᱡᱚᱢᱟ ᱥᱮᱱᱴᱟᱨ ᱤᱧ ᱪᱟᱞᱟᱣ ᱮᱱᱟ᱾ ᱪᱟᱞᱟᱣ ᱠᱟᱛᱮ ᱚᱱᱟ ᱧᱩᱛᱩᱢ ᱱᱚᱰᱮᱧ ᱥᱟᱨᱪ ᱠᱮᱫᱟ᱾ ᱱᱚᱰᱮ ᱚᱱᱟ ᱟᱨᱴᱤᱠᱮᱞ ᱦᱮᱡ ᱮᱱ ᱠᱷᱟᱱ ᱚᱱᱟᱨᱮᱧ ᱞᱤᱝᱠ ᱠᱮᱫᱟ᱾ ᱞᱤᱝᱠ ᱛᱟᱭᱚᱢ ᱱᱚᱝᱠᱟ ᱦᱤᱡᱩᱜ ᱠᱟᱱᱟ ᱡᱮ ᱞᱳᱠᱯᱩᱨ ᱵᱟᱵᱚᱫ ᱛᱮ ᱤᱝᱞᱤᱥ ᱠᱷᱚᱱ ᱥᱟᱱᱛᱟᱞᱤ ᱨᱮ ᱛᱚᱨᱡᱚᱢᱟ ᱦᱩᱭᱩᱜ ᱠᱟᱱᱟ, ᱛᱚᱨᱡᱚᱢᱟ ᱦᱩᱭᱩᱜ ᱞᱟᱹᱜᱤᱫᱚᱜ ᱠᱟᱱᱟ᱾ ᱚᱱᱟ ᱛᱚᱨᱡᱚᱢᱟ ᱮᱦᱚᱵ ᱞᱟᱛᱟᱨ ᱨᱮ ᱚᱞ ᱢᱮᱱᱟᱜᱼᱟ, ᱚᱱᱟᱨᱤᱧ ᱞᱤᱝᱠ ᱠᱮᱫᱟ᱾ ᱞᱤᱝᱠ ᱛᱟᱭᱚᱢ ᱠᱟᱹᱴᱤᱡ ᱞᱮᱠᱚᱜ ᱠᱟᱱ ᱛᱤᱧᱟᱹ᱾ ᱱᱚᱝᱠᱟ ᱦᱤᱡᱩᱜᱼᱟ, ᱞᱟᱦᱟ ᱪᱟᱞᱟᱜ ᱦᱩᱭᱩᱜᱼᱟ᱾ ᱞᱟᱦᱟ ᱠᱟᱛᱮ ᱞᱟᱛᱟᱨ ᱨᱮ ᱧᱮᱞᱚᱜ ᱠᱟᱱᱟ ᱥᱴᱟᱨᱴ ᱴᱨᱟᱱᱥᱞᱮᱴᱤᱝ, ᱤᱱᱟᱹᱨᱮ ᱞᱤᱝᱠ ᱦᱩᱭᱩᱜᱼᱟ᱾ ᱞᱤᱝᱠ ᱞᱮᱠᱷᱟᱡ ᱜᱮ ᱱᱚᱰᱮ ᱠᱟᱹᱴᱤᱡ ᱥᱚᱢᱚᱭ ᱦᱟᱛᱟᱣᱟ᱾ ᱡᱟᱦᱟᱸ ᱛᱚᱨᱡᱚᱢᱟ ᱥᱟᱱᱟ ᱵᱚᱱᱟ ᱚᱱᱟ ᱨᱮᱵᱚ ᱞᱤᱝᱠᱟ᱾ ᱡᱟᱦᱟᱸ ᱞᱮᱠᱟ ᱤᱧ ᱱᱚᱰᱮ ᱧᱩᱛᱩᱢ ᱛᱚᱨᱡᱚᱢᱟ ᱥᱟᱱᱟᱭᱤᱫᱤᱧ ᱠᱟᱱᱟ, ᱧᱩᱛᱩᱢ ᱨᱤᱧ ᱞᱤᱝᱠ ᱠᱮᱫ ᱠᱷᱟᱱ ᱞᱟᱛᱟᱨ ᱨᱮ ᱵᱚᱱ ᱧᱮᱞ ᱫᱟᱲᱮᱭᱟᱜ ᱠᱟᱱᱟ ᱥᱟᱡᱮᱥᱴᱮᱰ ᱴᱨᱟᱱᱥᱞᱮᱥᱚᱱ ᱯᱷᱨᱚᱢ ᱢᱤᱱᱴ᱾ ᱢᱤᱱᱴ ᱫᱚ ᱦᱩᱭᱩᱜ ᱠᱟᱱᱟ ᱴᱨᱟᱱᱥᱞᱮᱥᱚᱱ ᱚᱱᱟ ᱢᱮᱥᱤᱱ, ᱚᱱᱟ ᱞᱳᱦᱟᱯᱩᱨ, ᱞᱳᱦᱚᱯᱩᱨ ᱢᱮᱱᱟᱜ ᱟᱠᱟᱫᱟ᱾ ᱴᱷᱤᱠ ᱜᱮᱭᱟ, ᱚᱸᱰᱮ ᱠᱟᱹᱴᱤᱡ ᱦᱮᱡ ᱠᱟᱱᱟ, ᱚᱱᱟᱛᱮ ᱤᱧ ᱞᱤᱝᱠ ᱠᱮᱫ᱾ ᱱᱚᱝᱠᱟ ᱦᱮᱡ ᱮᱱᱟ᱾ ᱡᱮᱦᱮᱛᱩ ᱟᱵᱚ ᱵᱚᱱ ᱧᱮᱞ ᱠᱮᱜᱼᱟ ᱡᱮ ᱱᱚᱰᱮ ᱛᱷᱚᱲᱟ ᱵᱷᱮᱜᱟᱨ ᱧᱚᱜ ᱦᱮᱡ ᱟᱠᱟᱱᱟ ᱴᱨᱟᱱᱥᱞᱮᱥᱚᱱ, ᱮᱱᱠᱷᱟᱱ ᱚᱱᱟᱧ ᱮᱰᱤᱴ ᱧᱚᱜᱟ᱾ ᱮᱰᱤᱴ ᱞᱟᱹᱜᱤᱫ ᱞᱟᱛᱟᱨ ᱨᱮ ᱢᱮᱱᱟᱜ ᱠᱟᱫᱟ ᱮᱰᱤᱴ ᱴᱨᱟᱱᱥᱞᱮᱥᱚᱱ, ᱚᱱᱟ ᱨᱮ ᱞᱤᱝᱠ ᱞᱮᱠᱷᱟᱱ ᱜᱮ ᱚᱱᱟ ᱮᱰᱤᱴ ᱨᱮᱭᱟᱜ ᱚᱯᱥᱮᱱ ᱦᱤᱡᱩᱜᱼᱟ, ᱚᱱᱟ ᱞᱮᱠᱟ ᱜᱮ᱾ ᱟᱨ ᱱᱚᱰᱮ ᱠᱷᱚᱱ ᱚᱱᱟ ᱮᱰᱤᱴ ᱧᱚᱜ ᱠᱟᱱᱟ, ᱞᱳᱦᱟᱯᱩᱨ, ᱚᱱᱟ ᱯᱷᱩᱞ ᱥᱴᱚᱯ ᱫᱚ ᱵᱟᱝ ᱦᱩᱭᱩᱜᱼᱟ, ᱡᱮᱦᱮᱛᱩ ᱱᱤᱭᱟᱹ ᱫᱚ ᱦᱮᱰᱤᱝ ᱠᱟᱱᱟ, ᱚᱱᱟᱛᱮ ᱚᱱᱟᱧ ᱚᱪᱚᱜ ᱠᱟᱱᱟ᱾ ᱟᱨ ᱤᱧ ᱯᱟᱵᱽᱞᱤᱥ ᱠᱮᱜᱼᱟ, ᱚᱱᱟ ᱱᱤᱞ ᱜᱮ ᱧᱮᱞᱚᱜ ᱠᱟᱱᱟ ᱚᱸᱰᱮ ᱠᱷᱚᱱ᱾ ᱚᱱᱟ ᱴᱨᱟᱱᱥᱞᱮᱴ ᱮᱱᱟ, ᱥᱮ ᱡᱟᱦᱟᱸ ᱴᱨᱟᱱᱥᱞᱮᱴ ᱛᱷᱚᱲᱟ ᱜᱟᱱ ᱵᱷᱩᱞ ᱛᱟᱦᱮᱸ ᱠᱟᱱᱟ, ᱡᱮᱦᱮᱛᱩ ᱱᱤᱛᱚᱝ ᱱᱟᱣᱟ ᱜᱮ ᱪᱟᱹᱞᱩ ᱠᱟᱱᱟ ᱴᱨᱟᱱᱥᱞᱮᱥᱚᱱ, ᱚᱱᱟᱛᱮ ᱡᱷᱚᱛᱚ ᱫᱚ ᱯᱩᱨᱟᱹᱯᱩᱨᱤ ᱫᱚ ᱵᱟᱭ ᱮᱢᱟᱜᱼᱟ, ᱡᱟᱜᱮ ᱫᱚ ᱠᱟᱨᱮᱠᱥᱚᱱ ᱦᱩᱭᱩᱜᱼᱟ᱾ ᱟᱨ ᱱᱤᱭᱟᱹ ᱫᱚ ᱦᱩᱭᱩᱜ ᱠᱟᱱᱟ ᱤᱱᱯᱷᱳ ᱵᱟᱠᱥᱟ᱾ ᱤᱱᱯᱷᱳ ᱵᱟᱠᱥᱟ ᱫᱚ ᱠᱟᱹᱴᱤᱡ ᱴᱨᱟᱱᱥᱞᱮᱥᱚᱱ ᱵᱟᱝ ᱦᱩᱭᱩᱜᱼᱟ ᱱᱤᱛᱚᱝ ᱫᱚ, ᱟᱨ ᱴᱮᱠᱱᱤᱠᱮᱞ ᱫᱷᱟᱨᱟ ᱜᱮᱭᱟ, ᱚᱱᱟᱛᱮ ᱟᱵᱚ ᱞᱟᱛᱟᱨ ᱨᱮᱵᱚ ᱥᱠᱤᱯ ᱦᱚᱸᱵᱚ ᱥᱠᱤᱯ ᱫᱟᱲᱮᱭᱟᱜᱼᱟ ᱱᱚᱸᱰᱮ ᱞᱟᱛᱟᱨ ᱨᱮ, ᱵᱟᱠᱷᱟᱱ ᱡᱩᱫᱤ ᱵᱚ ᱢᱮᱱᱟ ᱮᱯᱞᱟᱭ, ᱤᱝᱞᱤᱥ ᱛᱮᱜᱮ ᱵᱚ ᱮᱯᱞᱟᱭ ᱫᱟᱲᱮᱭᱟᱜᱼᱟ᱾ ᱤᱧ ᱮᱯᱞᱟᱭ ᱠᱟᱫᱟ ᱤᱝᱞᱤᱥ ᱛᱮᱜᱮ᱾ ᱤᱱᱟᱹ ᱛᱟᱭᱚᱢ ᱚᱴᱳᱢᱮᱴᱤᱠᱞᱤ ᱱᱤᱭᱟᱹ ᱤᱝᱞᱤᱥ ᱛᱮ ᱡᱟᱦᱟᱸ ᱚᱞ ᱛᱟᱦᱮᱸ ᱠᱟᱱᱟ ᱚᱱᱟ ᱥᱤᱞᱮᱠᱴ ᱮᱱᱟ᱾ ᱚᱱᱟ ᱚᱞ ᱥᱤᱞᱮᱠᱴ ᱮᱱ ᱠᱷᱟᱱ ᱞᱟᱛᱟᱨ ᱨᱮ ᱧᱮᱞ ᱫᱟᱵᱚ ᱚᱴᱳᱢᱮᱴᱤᱠᱞᱤ ᱚᱱᱟ ᱴᱨᱟᱱᱥᱞᱮᱴ ᱮᱱᱟ᱾ ᱡᱟᱦᱟᱸ ᱞᱮᱠᱟ ᱤᱧ ᱮᱱᱟᱱ ᱱᱤᱭᱟᱹ ᱨᱤᱧ ᱥᱤᱞᱮᱠᱴ ᱠᱟᱜ ᱛᱟᱦᱮᱱᱟ, ᱚᱱᱟ ᱛᱚᱨᱡᱚᱢᱟᱭᱮᱱᱟ᱾ ᱚᱱᱠᱟᱜᱮ ᱱᱤᱭᱟᱹ ᱚᱞ ᱨᱤᱧ ᱞᱤᱱ ᱞᱮᱠᱷᱟᱱ ᱜᱮ ᱚᱴᱳᱢᱮᱴᱤᱠᱞᱤ ᱚᱱᱟ ᱴᱨᱟᱱᱥᱞᱮᱴ ᱮᱱᱟ᱾ ᱟᱨ ᱚᱞ ᱢᱮᱱᱟᱜᱼᱟ ᱡᱮ suggested from, sorry, suggested translation from me, ᱢᱮᱱᱫᱚ ᱢᱤᱱᱴ ᱚᱱᱟᱭ ᱛᱚᱨᱡᱚᱢᱟ ᱠᱮᱫᱟ᱾ ᱚᱱᱟ ᱴᱷᱤᱠ ᱜᱮᱭᱟ ᱥᱮ ᱵᱟᱝ? ᱡᱩᱫᱤ ᱵᱟᱝ ᱴᱷᱤᱠᱟ, ᱮᱱᱠᱷᱟᱱ ᱮᱰᱤᱴ ᱧᱚᱜ ᱦᱩᱭᱩᱜ ᱛᱤᱧᱟᱹ᱾ ᱮᱰᱤᱴ ᱚᱯᱥᱮᱱ ᱨᱤᱧ ᱪᱟᱞᱟᱣ ᱮᱱᱟ᱾ ᱱᱚᱰᱮ ᱦᱚᱸ ᱚᱱᱠᱟ ᱜᱮ ᱦᱮᱡ ᱟᱠᱟᱱᱟ, ᱡᱮᱦᱮᱛᱩ ᱮᱱᱟᱱ ᱦᱮᱡ ᱞᱮᱱᱟ, ᱢᱮᱥᱤᱱ ᱢᱤᱫ ᱫᱷᱟᱨᱟ ᱞᱮ ᱵᱩᱡᱷᱟᱹᱣᱮᱫᱼᱟ᱾ ᱚᱱᱟ ᱞᱳᱦᱟᱯᱩᱨ ᱤᱧ ᱚᱞ ᱠᱮᱜᱼᱟ, ᱞᱳᱦᱟᱯᱩᱨ ᱵᱷᱟᱨᱚᱛ ᱨᱮᱭᱟᱜ ᱯᱚᱪᱷᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱦᱚᱱᱚᱛ ᱨᱮᱭᱟᱜ ᱨᱟᱢᱯᱩᱨᱦᱟᱴ ᱛᱷᱚᱱᱚᱛ᱾ ᱮᱠᱪᱩᱭᱮᱞᱤ ᱱᱚᱰᱮ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ, ᱚᱱᱟ ᱤᱝᱞᱤᱥ ᱚᱞ ᱢᱮᱱᱟᱜ ᱠᱟᱫᱟ, ᱚᱱᱟᱜᱮ ᱴᱨᱟᱱᱥᱞᱮᱴ ᱠᱟᱱᱟ᱾ ᱡᱮᱦᱮᱛᱩ ᱱᱚᱰᱮ ᱨᱟᱢᱯᱩᱨᱦᱟᱴ ᱥᱟᱵ ᱰᱤᱵᱷᱤᱥᱚᱱ, ᱮᱠᱪᱩᱭᱮᱞᱤ ᱨᱟᱢᱯᱩᱨᱦᱟᱴ ᱥᱟᱵ ᱰᱤᱵᱷᱤᱥᱚᱱ ᱫᱚ ᱥᱟᱱᱛᱟᱲᱤ ᱛᱮᱫᱚ ᱥᱟᱵ ᱰᱤᱵᱷᱤᱥᱚᱱ ᱫᱚ ᱵᱟᱝ ᱦᱩᱭᱩᱜᱼᱟ᱾ ᱚᱱᱟ ᱡᱟᱦᱟᱸ ᱱᱤᱞ ᱜᱮ ᱢᱮᱱᱟᱜ ᱠᱟᱫᱟ, ᱚᱱᱟ ᱫᱚ ᱦᱩᱭᱩᱜ ᱠᱟᱱᱟ, ᱢᱮᱱᱫᱚ ᱞᱟᱦᱟ ᱠᱷᱚᱱ ᱟᱨᱴᱤᱠᱮᱞ ᱚᱞ ᱢᱮᱱᱟᱜ ᱠᱟᱫᱟ, ᱚᱱᱟ ᱱᱤᱞ ᱜᱮ, ᱚᱱᱟ ᱨᱤᱧ ᱞᱤᱱ ᱠᱮᱫ ᱠᱷᱟᱱ ᱚᱸᱰᱮ ᱵᱚᱱ ᱧᱮᱞ ᱫᱟᱲᱮᱭᱟᱜ ᱠᱟᱱᱟ, ᱚᱱᱟ ᱵᱟᱵᱚᱫ ᱛᱮ ᱚᱞ ᱢᱮᱱᱟᱜ ᱠᱟᱫᱟ᱾ ᱢᱮᱱᱠᱷᱟᱱ ᱟᱨᱴᱤᱠᱮᱞ ᱫᱚ ᱡᱟᱦᱟᱸ ᱥᱟᱱᱛᱟᱲᱤ ᱣᱤᱠᱤᱯᱤᱰᱤᱭᱟ ᱞᱟᱦᱟ ᱠᱷᱚᱱ ᱢᱮᱱᱟᱜᱼᱟ, ᱚᱱᱟ ᱫᱚ ᱨᱟᱢᱯᱩᱨᱦᱟᱴ ᱪᱟᱜᱟᱜ ᱠᱷᱚᱸᱰ, ᱨᱟᱢᱯᱩᱨᱦᱟᱴ ᱥᱟᱵ ᱰᱤᱵᱷᱤᱥᱚᱱ᱾ ᱚᱱᱟ ᱞᱮᱠᱷᱟᱱ ᱚᱱᱟ ᱮᱰᱤᱴ ᱜᱟᱱᱚᱜᱼᱟ᱾ ᱡᱮᱦᱮᱛᱩ ᱱᱤᱭᱟᱹ ᱫᱚ ᱞᱤᱝᱠ ᱠᱟᱱᱟ, ᱛᱚ ᱱᱤᱭᱟᱹ ᱚᱪᱚᱜ ᱠᱮᱫᱟ᱾ ᱱᱤᱭᱟᱹ ᱚᱪᱚᱜ ᱞᱮᱠᱷᱟᱱ ᱦᱚᱸ ᱚᱴᱳᱢᱮᱴᱤᱠ ᱟᱡ ᱛᱮᱜᱮ ᱥᱟᱵᱟ, ᱵᱟᱠᱷᱟᱱ ᱤᱧ ᱴᱟᱭᱤᱯ ᱠᱟᱛᱮ ᱦᱚᱸᱧ ᱚᱞ ᱫᱟᱲᱮᱭᱟᱜᱼᱟ ᱡᱮ ᱨᱟᱢᱯᱩᱨᱦᱟᱴ, ᱨᱟᱢᱯᱩᱨᱦᱟᱴ ᱪᱟᱸᱜᱟ ᱠᱷᱚᱸᱰ᱾ ᱚᱞ ᱠᱮᱫ ᱠᱷᱟᱱᱤᱧ ᱚᱱᱟ ᱞᱟᱛᱟᱨ ᱨᱮ ᱚᱱᱟ, ᱥᱚᱨᱤ, ᱪᱮᱛᱟᱱ ᱨᱮ ᱚᱱᱟ ᱨᱟᱭᱤᱴ ᱚᱯᱥᱮᱱ ᱨᱮ ᱞᱤᱝᱠ ᱠᱮᱫ ᱠᱷᱟᱱ ᱚᱱᱟ ᱱᱤᱭᱟᱹ ᱮᱰᱤᱴ ᱦᱩᱭᱮᱱᱟ᱾ ᱚᱱᱠᱟ ᱜᱮ ᱛᱟᱭᱚᱢ ᱛᱮ ᱧᱮᱞ ᱠᱟᱜ ᱜᱮ ᱴᱷᱤᱠ ᱜᱮᱭᱟ ᱥᱮ ᱵᱟᱝ᱾ ᱨᱟᱢᱯᱩᱨᱦᱟᱴ ᱪᱟᱸᱜᱟ ᱠᱷᱚᱸᱰ ᱨᱮ ᱱᱚᱞᱦᱟᱴᱤ ᱫᱚᱥᱟᱨ CD block ᱨᱮ ᱢᱮᱱᱟᱜ ᱢᱤᱫᱴᱟᱝ ᱟᱹᱛᱩ ᱠᱟᱱᱟ᱾ ᱤᱝᱞᱤᱥ ᱛᱮ ᱪᱮᱫ ᱢᱮᱱᱟᱜᱼᱟ? Lohapur is a village in Nalhati 2 CD block. ᱱᱚᱰᱮ ᱴᱷᱤᱠ ᱜᱮ ᱦᱮᱡ ᱠᱟᱱᱟ, ᱢᱮᱱᱠᱷᱟᱱ ᱱᱚᱞᱦᱟᱴᱤ ᱫᱚ ᱵᱟᱝ ᱞᱤᱝᱠ ᱟᱠᱟᱱᱟ᱾ ᱱᱤᱭᱟᱹ ᱫᱚ ᱚᱴᱳᱢᱮᱴᱤᱠᱞᱤ ᱚᱱᱟ ᱱᱚᱞᱦᱟᱴᱤ ᱵᱟᱫ ᱠᱟᱛᱮ ᱚᱱᱟ ᱫᱚᱥᱟᱨ ᱮᱥᱠᱟᱨ ᱜᱮ ᱞᱤᱝᱠ ᱟᱠᱟᱱᱟ᱾ ᱮᱱᱠᱷᱟᱱ ᱱᱤᱭᱟᱹ ᱦᱚᱸᱧ ᱮᱰᱤᱴ ᱧᱚᱜ ᱠᱟᱜ ᱠᱟᱱᱟ᱾ ᱚᱱᱠᱟᱜᱮ ᱫᱚᱥᱟᱨ ᱚᱪᱚᱜ ᱠᱟᱛᱮ ᱱᱚᱞᱦᱟᱴᱤ 2 ᱥᱟᱱᱛᱟᱲ, 2 ᱵᱞᱚᱠ ᱚᱱᱟᱧ ᱚᱞ ᱠᱮᱜᱼᱟ᱾ ᱚᱱᱟ ᱚᱪᱚᱜ ᱠᱟᱛᱮ ᱚᱴᱳᱢᱮᱴᱤᱠ ᱚᱞ ᱥᱟᱵ ᱠᱮᱫ ᱠᱷᱟᱱᱤᱧ ᱯᱟᱵᱽᱞᱤᱥ ᱠᱮᱫᱟ᱾ ᱟᱨ ᱡᱮᱦᱮᱛᱩ ᱱᱤᱭᱟᱹᱴᱟᱜ ᱞᱤᱝᱠ ᱮᱱᱟ, ᱮᱱᱠᱷᱟᱱ ᱱᱤᱭᱟᱹᱴᱟᱜ ᱤᱧ ᱚᱪᱚᱜ ᱠᱟᱫᱟ᱾ ᱱᱚᱝᱠᱟ ᱠᱟᱹᱴᱤᱡ ᱮᱰᱤᱴ ᱧᱚᱜ ᱦᱩᱭᱩᱜᱼᱟ, ᱚᱴᱳᱢᱮᱴᱤᱠ ᱴᱨᱟᱱᱥᱞᱮᱴᱚᱜ ᱨᱮᱦᱚᱸ ᱯᱩᱨᱟᱹᱯᱩᱨᱤ ᱫᱚ ᱟᱵᱚ ᱚᱴᱳᱢᱮᱴᱤᱠ ᱴᱨᱟᱱᱥᱞᱮᱴ ᱠᱟᱛᱮ ᱫᱚ ᱵᱟᱵᱚ ᱯᱟᱨᱥᱟᱞ ᱢᱟ, ᱵᱟᱠᱷᱟᱱ ᱛᱟᱭᱚᱢ ᱛᱮ ᱮᱴᱠᱮᱴᱚᱬᱮ ᱦᱩᱭᱩᱜᱼᱟ᱾ ᱟᱨ ᱯᱩᱨᱟᱹᱯᱩᱨᱤ ᱡᱩᱫᱤ ᱟᱵᱚ 100% ᱢᱮᱥᱤᱱ ᱴᱨᱟᱱᱥᱞᱮᱴ ᱠᱟᱛᱮ ᱵᱚ ᱡᱩᱫᱤ ᱵᱚ ᱯᱟᱵᱽᱞᱤᱥᱟ, ᱮᱱᱠᱷᱟᱱ ᱚᱱᱟ ᱯᱟᱵᱽᱞᱤᱥ ᱦᱚᱸ ᱵᱟᱭ ᱦᱟᱛᱟᱣᱟ᱾ ᱠᱟᱹᱴᱤᱡ ᱟᱵᱚ ᱛᱤᱱᱟᱹᱜ 85% ᱥᱮ 75% ᱜᱮ ᱢᱮᱥᱤᱱ ᱛᱮ ᱛᱚᱨᱡᱚᱢᱟ ᱜᱟᱱᱚᱜᱼᱟ, ᱵᱟᱹᱠᱤ ᱫᱚ ᱟᱵᱚ ᱮᱰᱤᱴ ᱧᱚᱜ ᱦᱩᱭᱩᱜ ᱛᱟᱵᱚᱱᱟ, ᱛᱚᱵᱮ ᱜᱮ ᱯᱟᱵᱽᱞᱤᱥ ᱜᱟᱱᱚᱜᱼᱟ᱾ ᱴᱷᱤᱠ ᱜᱮᱭᱟ, ᱱᱤᱭᱟᱹᱧ ᱮᱰᱤᱴ ᱠᱮᱜᱼᱟ, ᱱᱤᱛᱚᱝ ᱚᱱᱟ ᱯᱟᱵᱽᱞᱤᱥ ᱠᱮᱫᱟ᱾ ᱱᱚᱰᱮ ᱧᱮᱞ ᱦᱩᱭᱩᱜ ᱠᱟᱱᱟ 25% ᱤᱧ ᱮᱰᱤᱴ ᱠᱮᱫᱟ᱾ ᱤᱱᱟᱹ ᱛᱟᱭᱚᱢ ᱱᱤᱭᱟᱹ ᱡᱚᱛᱚ ᱛᱚᱨᱡᱚᱢᱟ ᱦᱩᱭᱱᱟ᱾ ᱛᱚᱨᱡᱚᱢᱟ ᱠᱟᱛᱮ ᱪᱮᱛᱟᱱ ᱨᱮ ᱰᱟᱱ ᱚᱞ ᱢᱮᱱᱟᱜᱼᱟ, ᱚᱱᱟ ᱰᱟᱱ ᱨᱮ ᱞᱤᱱ ᱞᱮᱠᱷᱟᱱ ᱜᱮ ᱚᱱᱟ ᱦᱩᱭᱩᱜᱼᱟ᱾ ᱰᱟᱱ ᱠᱮᱜᱼᱟᱹᱧ, ᱱᱚᱰᱮ ᱵᱚ ᱧᱮᱞ ᱫᱟᱲᱮᱭᱟᱜᱼᱟ, ᱣᱟᱨᱱᱤᱝ ᱠᱚ ᱮᱢ ᱠᱟᱱᱟ ᱡᱮ ᱟᱢ ᱡᱟᱦᱟᱸᱢ ᱛᱚᱨᱡᱚᱢᱟ ᱟᱠᱟᱫᱼᱟ, ᱚᱱᱟ 94% ᱜᱮ ᱢᱮᱥᱤᱱ ᱛᱮ ᱛᱚᱨᱡᱚᱢᱟ ᱟᱠᱟᱱᱟ, ᱟᱢ ᱫᱚ ᱠᱷᱟᱹᱞᱤ 6% ᱜᱮᱢ ᱴᱨᱟᱱᱥᱞᱮᱴ ᱠᱟᱜᱼᱟ᱾ ᱮᱱᱠᱷᱟᱱ ᱴᱷᱤᱠ ᱜᱮᱭᱟ, ᱮᱱᱛᱮ ᱨᱮᱦᱚᱸ ᱯᱟᱵᱽᱞᱤᱥ ᱜᱟᱱᱚᱜ ᱠᱟᱱᱟ, ᱮᱱᱠᱷᱟᱱ ᱤᱧ ᱯᱟᱵᱽᱞᱤᱥ ᱠᱟᱜ ᱠᱟᱱᱟ᱾ ᱡᱩᱫᱤ 100% ᱡᱩᱫᱤ ᱢᱮᱥᱤᱱ ᱛᱮ ᱛᱚᱨᱡᱚᱢᱟ ᱠᱟᱛᱮ ᱤᱧ ᱞᱟᱦᱟ ᱪᱟᱞᱟᱣ ᱠᱚᱜᱼᱟ, ᱮᱱᱠᱷᱟᱱ ᱫᱚ ᱯᱟᱵᱽᱞᱤᱥ ᱨᱮᱭᱟᱜ ᱚᱯᱥᱮᱱ ᱵᱟᱭ ᱫᱮᱠᱷᱟᱣ ᱠᱮᱭᱟ ᱪᱮᱛᱟᱱ ᱨᱮ, ᱡᱟᱦᱟᱸ ᱱᱤᱞ ᱜᱮ ᱧᱮᱞᱚᱜ ᱠᱟᱱᱟ ᱚᱱᱟᱨᱮ᱾ ᱡᱟᱭᱦᱳᱠ, ᱛᱚᱨᱡᱚᱢᱟ ᱨᱮᱭᱟᱜ, ᱯᱟᱵᱽᱞᱤᱥ ᱨᱮᱭᱟᱜ ᱚᱯᱥᱮᱱ ᱮ ᱩᱫᱩᱜ ᱟᱹᱫᱤᱧᱟ, ᱤᱧ ᱯᱟᱵᱽᱞᱤᱥ ᱠᱟᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱛᱚᱨᱡᱚᱢᱟ ᱯᱟᱨᱥᱟᱞ ᱧᱮᱞᱚᱜ ᱠᱟᱱᱟ, ᱯᱟᱵᱽᱞᱤᱥ ᱮᱱᱟ ᱚᱱᱟ᱾ ᱯᱟᱵᱽᱞᱤᱥ ᱠᱟᱛᱮ ᱮᱠᱫᱚᱢ ᱡᱟᱦᱟᱸ ᱱᱟᱣᱟ ᱯᱮᱡᱽ ᱵᱮᱱᱟᱣ ᱮᱱᱟ, ᱚᱱᱟ ᱨᱮᱜᱮ ᱥᱚᱡᱷᱮ ᱪᱟᱞᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱮᱱᱟᱱ ᱡᱟᱦᱟᱸ ᱞᱮᱠᱟ ᱡᱩᱜᱽ ᱡᱟᱨᱯᱟ ᱚᱱᱟ ᱩᱱᱟᱹᱜ ᱜᱟᱱ ᱴᱟᱭᱤᱯ ᱠᱟᱛᱮ, ᱩᱱᱟᱹᱜ ᱠᱚᱥᱴᱚ ᱠᱟᱛᱮ ᱚᱞ ᱦᱩᱭᱮᱱ ᱛᱤᱧᱟᱹ, ᱱᱤᱭᱟᱹ ᱠᱷᱟᱹᱞᱤ ᱤᱝᱞᱤᱥ ᱟᱨᱴᱤᱠᱮᱞ ᱨᱮ ᱡᱟᱦᱟᱸ ᱛᱟᱦᱮᱸ ᱠᱟᱱᱟ, ᱚᱱᱟᱜᱤᱧ ᱛᱚᱨᱡᱚᱢᱟ ᱠᱟᱛᱮ ᱰᱟᱭᱨᱮᱠᱴ ᱦᱩᱭᱱᱟ᱾ ᱱᱚᱰᱮ ᱨᱤᱯᱷᱨᱮᱥ ᱧᱚᱜ ᱠᱟᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱤᱱᱴᱨᱳᱰᱟᱠᱥᱚᱱ ᱛᱚᱨᱡᱚᱢᱟ ᱠᱟᱱᱟ, ᱥᱟᱶᱛᱮ ᱤᱱᱯᱷᱳ ᱵᱟᱠᱥᱟ ᱦᱮᱡ ᱮᱱᱟ᱾ ᱢᱮᱱᱠᱷᱟᱱ ᱤᱝᱞᱤᱥ ᱨᱮᱢᱟ ᱟᱨᱦᱚᱸ ᱵᱟᱹᱲᱛᱤᱭᱟᱜ ᱢᱮᱱᱟᱜ ᱠᱟᱫᱟ, ᱡᱟᱦᱟᱸ ᱞᱮᱠᱟ ᱤᱝᱞᱤᱥ ᱤᱧ ᱩᱫᱩᱜ ᱟᱯᱮ ᱠᱟᱱᱟ᱾ ᱡᱟᱦᱟᱸ ᱞᱮᱠᱟ ᱱᱚᱰᱮ ᱦᱤᱥᱴᱨᱤ ᱢᱮᱱᱟᱜᱼᱟ, ᱡᱤᱭᱳᱜᱨᱟᱯᱷᱤ, ᱰᱮᱢᱳᱜᱨᱟᱯᱷᱤ, ᱚᱱᱟ ᱠᱚ ᱪᱮᱠᱟ ᱵᱚ ᱛᱚᱨᱡᱚᱢᱟᱭᱟ ᱱᱤᱛᱚᱝ? ᱚᱱᱟ ᱠᱚ ᱛᱚᱨᱡᱚᱢᱟ ᱞᱟᱹᱜᱤᱫ ᱦᱚᱸ ᱚᱱᱟ ᱡᱟᱦᱟᱸ ᱛᱚᱨᱡᱚᱢᱟᱭᱮᱱᱟ, ᱚᱱᱟ ᱨᱮᱜᱮᱧ ᱪᱟᱞᱟᱣ ᱮᱱᱟ᱾ ᱚᱱᱟ ᱨᱮ ᱪᱟᱞᱟᱣ ᱠᱟᱛᱮ ᱪᱮᱛᱟᱱ ᱨᱮᱜᱮ ᱚᱞ ᱦᱤᱡᱩᱜ ᱠᱟᱱᱟ, "This page was recently translated." ᱚᱱᱟ ᱨᱮᱧ ᱞᱤᱱ ᱞᱮᱠᱷᱟᱱ ᱠᱟᱹᱴᱤᱡ ᱥᱚᱢᱚᱭ ᱦᱤᱡᱩᱜᱼᱟ, ᱥᱚᱢᱚᱭ ᱞᱟᱜᱟᱜᱼᱟ᱾ ᱚᱸᱰᱮ ᱜᱮ ᱚᱱᱟ ᱚᱯᱥᱮᱱ ᱦᱤᱡᱩᱜᱼᱟ, ᱟᱨᱦᱚᱸ ᱡᱟᱦᱟᱸ ᱠᱚ ᱮᱴᱟᱜ ᱯᱮᱨᱟᱜᱨᱟᱯᱷ ᱠᱚ ᱢᱮᱱᱟᱜ ᱠᱟᱫᱟ, ᱚᱱᱟ ᱠᱚ ᱛᱚᱨᱡᱚᱢᱟ ᱞᱟᱹᱜᱤᱫ᱾ ᱨᱤᱯᱷᱨᱮᱥ ᱮᱫᱟ, ᱵᱟᱝ ᱦᱤᱡᱩᱜ ᱠᱷᱟᱱ ᱵᱚ ᱨᱤᱯᱷᱨᱮᱥ ᱧᱚᱜᱟ᱾ ᱟᱨ ᱚᱸᱰᱮ ᱞᱤᱧ ᱠᱮᱫ᱾ ᱴᱷᱤᱠ, ᱡᱩᱫᱤ ᱵᱟᱝ ᱦᱤᱡᱩᱜ ᱠᱷᱟᱱ, ᱮᱱᱠᱷᱟᱱ ᱱᱤᱭᱟᱹ ᱨᱮᱜᱮ ᱞᱤᱧ ᱞᱟᱹᱭᱟ᱾ ᱥᱚᱨᱤ᱾ ᱱᱤᱭᱟᱹ ᱫᱚ ᱮᱰᱤᱴ ᱮᱫ ᱠᱟᱱᱟ᱾ ᱦᱟᱯᱮ, ᱱᱚᱰᱮ ᱜᱮ ᱦᱤᱡᱩᱜᱼᱟ᱾ ᱞᱟᱜᱮ ᱫᱷᱟᱨᱟ ᱫᱚ ᱵᱟᱭ ᱦᱤᱡᱩᱜ ᱠᱟᱱᱟ, ᱢᱮᱱᱠᱷᱟᱱ ᱢᱳᱵᱟᱭᱤᱞ ᱟᱹᱰᱤ ᱫᱤᱱ ᱦᱩᱭ ᱠᱟᱱᱟ᱾ ᱴᱷᱤᱠ ᱜᱮᱭᱟ, ᱮᱨ ᱢᱚᱫᱽᱫᱷᱮ ᱫᱚᱦᱲᱟᱧ ᱧᱮᱞᱮᱜᱼᱟ᱾ ᱴᱷᱤᱠ ᱜᱮᱭᱟ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ ᱱᱚᱰᱮ, ᱢᱤᱫ ᱜᱷᱟᱹᱲᱤᱡ ᱣᱮᱴ ᱠᱮᱜᱼᱟ, ᱚᱱᱟ ᱵᱷᱤᱭᱩ ᱠᱚᱱᱴᱮᱱᱴ, ᱚᱱᱟ ᱥᱟᱭᱤᱰ ᱨᱮᱜᱮ ᱮᱰ ᱱᱤᱭᱩ ᱥᱮᱠᱥᱚᱱ, ᱚᱱᱟ ᱚᱯᱥᱮᱱ ᱦᱮᱡ ᱮᱱᱟ᱾ ᱱᱤᱛᱚᱜ ᱚᱱᱟ ᱚᱯᱥᱮᱱ ᱨᱮᱧ ᱞᱤᱝᱠ ᱞᱮᱠᱷᱟᱱ ᱟᱨ ᱡᱟᱦᱟᱸ ᱠᱚ ᱚᱸᱰᱮ ᱧᱮᱞᱚᱜ ᱠᱟᱱᱟ, translate, history, geography and more, ᱡᱟᱦᱟᱸ ᱠᱚ ᱮᱴᱟᱜ ᱯᱮᱨᱟᱜᱨᱟᱯᱷ ᱠᱚ ᱢᱮᱱᱟᱜ ᱠᱟᱫᱟ, ᱚᱱᱟ ᱠᱚ ᱦᱚᱸ ᱛᱚᱨᱡᱚᱢᱟ ᱫᱟᱲᱮᱭᱟᱜᱼᱟ ᱵᱚᱱ᱾ ᱴᱷᱤᱠ ᱜᱮᱭᱟ, ᱚᱱᱟ ᱦᱚᱸᱧ ᱩᱫᱩᱜ ᱟᱯᱮ ᱠᱟᱱᱟ᱾ ᱴᱨᱟᱱᱥᱞᱮᱴ ᱱᱤᱭᱩ ᱥᱮᱠᱥᱚᱱ ᱨᱮᱧ ᱞᱤᱝᱠ ᱠᱮᱜᱼᱟ᱾ ᱞᱤᱝᱠ ᱛᱟᱭᱚᱢ ᱚᱱᱠᱟ ᱜᱮ ᱛᱚᱨᱡᱚᱢᱟ ᱥᱟᱦᱴᱟ ᱨᱮ ᱦᱮᱡ ᱮᱱᱟ᱾ ᱱᱤᱛᱚᱝ ᱢᱤᱫ ᱜᱷᱟᱹᱲᱤᱡ ᱣᱮᱴ ᱠᱟᱛᱮ ᱚᱴᱳᱢᱮᱴᱤᱠᱞᱤ ᱚᱱᱟ ᱯᱮᱡᱽ, ᱛᱚᱨᱡᱚᱢᱟ ᱯᱮᱡᱽ ᱦᱮᱡ ᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱮᱵᱮᱞᱮᱵᱮᱞ, ᱚᱱᱟ ᱯᱮᱡᱽ ᱤᱧ ᱛᱚᱨᱡᱚᱢᱟ ᱠᱟᱛᱮ ᱱᱚᱰᱮ ᱠᱚ ᱩᱫᱩᱜ ᱮᱫᱟ, ᱮᱵᱮᱞᱮᱵᱮᱞ ᱤᱱ ᱥᱟᱱᱛᱟᱲᱤ᱾ ᱟᱨ ᱮᱠᱥᱯᱮᱱᱰ ᱦᱤᱥᱴᱨᱤ ᱟᱨ ᱮᱴᱟᱜ ᱠᱚ, ᱚᱱᱟ ᱮᱠᱥᱯᱮᱱᱰ ᱞᱟᱹᱜᱤᱫ ᱥᱮ ᱦᱤᱥᱴᱨᱤ ᱠᱚ ᱛᱚᱨᱡᱚᱢᱟ ᱞᱟᱹᱜᱤᱫ ᱚᱱᱟ ᱨᱤᱧ ᱞᱤᱝᱠ ᱠᱮᱜᱼᱟ᱾ ᱤᱱᱟᱹ ᱛᱟᱭᱚᱢ ᱱᱚᱰᱮ ᱵᱚᱱ ᱧᱮᱞ ᱫᱟᱲᱮᱭᱟᱜ ᱠᱟᱱᱟ, ᱚᱱᱟ ᱠᱚ ᱚᱯᱥᱮᱱ ᱦᱤᱡᱩᱜ ᱠᱟᱱᱟ, ᱡᱟᱦᱟᱸᱴᱟᱜ ᱜᱮ ᱵᱚ ᱛᱚᱨᱡᱚᱢᱟ ᱫᱟᱲᱮᱭᱟᱜᱼᱟ᱾ ᱴᱷᱤᱠ ᱜᱮᱭᱟ, ᱤᱧ ᱱᱤᱭᱟᱹᱴᱟᱜ ᱰᱮᱢᱳᱜᱨᱟᱯᱷᱤ ᱞᱟᱦᱟ ᱜᱤᱧ ᱛᱚᱨᱡᱚᱢᱟᱭᱟ, ᱚᱱᱟ ᱛᱟᱭᱚᱢ ᱮᱴᱟᱜ ᱠᱚᱧ ᱛᱚᱨᱡᱚᱢᱟᱭᱟ᱾ ᱚᱱᱟᱛᱮ ᱰᱮᱢᱳᱜᱨᱟᱯᱷᱤ ᱨᱤᱧ ᱞᱤᱝᱠ ᱠᱮᱜᱼᱟ᱾ ᱞᱤᱝᱠ ᱛᱟᱭᱚᱢ ᱮᱱᱟᱱ ᱞᱮᱠᱟ ᱜᱮ ᱦᱤᱡᱩᱜᱼᱟ᱾ ᱦᱳᱭ, ᱱᱚᱣᱟ ᱛᱷᱚᱠ ᱛᱚᱨᱡᱚᱢᱟᱭ ᱢᱮ᱾ ᱟᱫᱚ ᱰᱮᱢᱳᱜᱨᱟᱯᱷᱤ ᱛᱚᱨᱡᱚᱢᱟᱜᱼᱟ᱾ ᱚᱱᱠᱟ ᱜᱤᱧ ᱞᱟᱦᱟ ᱪᱟᱞᱟᱣ ᱮᱱᱟ᱾ Start translating. ᱡᱮᱢᱚᱱ ᱥᱟᱱᱛᱟᱲᱤ ᱛᱮ ᱫᱚ ᱚᱱᱠᱟ ᱫᱷᱟᱨᱟ ᱜᱮ ᱱᱚᱰᱮ ᱦᱚᱲ ᱞᱮᱠᱷᱟ ᱜᱤᱧ ᱫᱚᱦᱚ ᱠᱟᱫᱟ, ᱟᱨ ᱚᱱᱟ ᱯᱷᱩᱞ ᱥᱴᱚᱯ ᱡᱟᱦᱟᱸ ᱛᱟᱦᱮᱸ ᱠᱟᱱᱟ, ᱚᱱᱟ ᱫᱚᱧ ᱚᱪᱚᱜ ᱠᱟᱫᱟ᱾ ᱡᱮᱦᱮᱛᱩ ᱱᱚᱰᱮ ᱯᱷᱩᱞ ᱥᱴᱚᱯ ᱵᱟᱹᱱᱩᱜᱼᱟ ᱪᱮᱛᱟᱱ ᱨᱮ ᱤᱝᱞᱤᱥ ᱨᱮ, ᱮᱱᱠᱷᱟᱱ ᱯᱟᱵᱽᱞᱤᱥ ᱠᱮᱫᱟ᱾ ᱯᱟᱵᱽᱞᱤᱥ ᱛᱟᱭᱚᱢ ᱱᱚᱰᱮ ᱵᱚᱱ ᱧᱮᱞ ᱫᱟᱲᱮᱭᱟᱜᱼᱟ, ᱚᱴᱳᱢᱮᱴᱤᱠ ᱜᱮ ᱛᱟᱭᱚᱢ ᱛᱮᱱᱟᱜ ᱡᱟᱦᱟᱸ ᱞᱟᱭᱤᱱ ᱠᱚ ᱢᱮᱱᱟᱜ ᱠᱟᱫᱟ, ᱚᱱᱟ ᱠᱚ ᱥᱤᱞᱮᱠᱴ ᱮᱱᱟ ᱟᱨ ᱥᱟᱱᱛᱟᱲᱤ ᱛᱮ ᱛᱚᱨᱡᱚᱢᱟᱭᱮᱱᱟ᱾ ᱟᱵᱚ ᱤᱱᱟᱹ ᱞᱮᱠᱟ ᱧᱮᱞ ᱵᱤᱰᱟᱹᱣ ᱦᱩᱭᱩᱜ ᱛᱟᱵᱚᱱᱟ ᱡᱮ ᱴᱷᱤᱠ ᱴᱷᱟᱠ ᱛᱚᱨᱡᱚᱢᱟ ᱦᱮᱡ ᱠᱟᱱᱟ ᱥᱮ ᱵᱟᱝ᱾ ᱡᱮᱦᱮᱛᱩ ᱢᱮᱥᱤᱱ ᱮ ᱛᱚᱨᱡᱚᱢᱟᱭᱮᱫ ᱠᱟᱱᱟ ᱱᱟᱣᱟ ᱫᱷᱟᱨᱟ ᱜᱮ, ᱤᱧ ᱚᱱᱟ ᱮᱰᱤᱴ ᱚᱯᱥᱮᱱ ᱤᱧ ᱪᱟᱞᱟᱣ ᱮᱱᱟ, ᱠᱟᱹᱴᱤᱡ ᱯᱟᱲᱦᱟᱣ ᱠᱟᱛᱮᱧ ᱧᱮᱞᱟ ᱤᱝᱞᱤᱥ ᱛᱮᱱᱟᱜ, ᱟᱨ ᱚᱱᱠᱟ ᱫᱷᱟᱨᱟᱛᱮ, ᱚᱱᱠᱟ ᱞᱮᱠᱟᱛᱮ ᱥᱟᱱᱛᱟᱲᱤ ᱨᱮᱭᱟᱜ ᱦᱚᱸᱧ ᱮᱰᱤᱴ ᱧᱚᱜ ᱠᱮᱫ ᱜᱮ᱾ ᱡᱮ ᱵᱷᱟᱨᱚᱛ ᱨᱮᱭᱟᱜ 211 ᱥᱟᱹᱦᱤᱛ ᱨᱮᱭᱟᱜ ᱦᱚᱲ ᱞᱮᱠᱷᱟ ᱞᱮᱠᱟᱛᱮ ᱞᱳᱠ, ᱚᱸᱰᱮ ᱡᱟᱦᱟᱸ ᱞᱮᱠᱟ ᱮᱱᱟᱱ ᱡᱟᱦᱟᱸ ᱵᱷᱩᱞ ᱛᱟᱦᱮᱸ ᱠᱟᱱᱟ, ᱚᱱᱟ ᱜᱮ ᱦᱤᱡᱩᱜ ᱠᱟᱱᱟ᱾ ᱞᱳᱦᱟᱯᱩᱨ ᱨᱮᱭᱟᱜ ᱜᱩᱴ ᱦᱚᱲ ᱞᱮᱠᱷᱟ ᱤᱝᱞᱤᱥ ᱛᱮ ᱦᱮᱡ ᱠᱟᱱᱟ, ᱤᱧ ᱥᱟᱱᱛᱟᱲᱤ ᱛᱮᱧ ᱮᱞᱠᱷᱟ ᱠᱚᱧ ᱥᱟᱱᱛᱟᱲᱤ ᱠᱟᱜ ᱠᱟᱱᱟ᱾ ᱦᱚᱲ, ᱦᱚᱲ ᱞᱮᱠᱷᱟ ᱫᱚ ᱱᱩᱱᱟᱹᱜ ᱦᱚᱲ, ᱴᱷᱤᱠ ᱜᱮᱭᱟ᱾ ᱡᱟᱦᱟᱸ ᱢᱩᱫᱽ ᱨᱮ 2, 1, 5, 2, ᱤᱱᱟᱹᱜᱮ ᱥᱮ ᱢᱮᱱᱟᱜᱼᱟ᱾ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱤᱝᱞᱤᱥ ᱛᱮ ᱧᱮᱞᱮᱫᱼᱟ, ᱚᱱᱟᱧ ᱴᱷᱤᱠ ᱨᱩᱣᱟᱹᱲ ᱠᱟᱜ ᱠᱟᱱᱟ᱾ ᱥᱮ ᱡᱟᱦᱟᱸᱭ ᱴᱷᱤᱠ ᱫᱚ ᱤᱝᱞᱤᱥ ᱛᱮ ᱦᱮᱡ ᱠᱟᱱ ᱜᱮᱭᱟ, ᱢᱮᱱᱠᱷᱟᱱ ᱡᱮᱦᱮᱛᱩ ᱥᱟᱱᱛᱟᱲᱤ ᱣᱤᱠᱤᱯᱤᱰᱤᱭᱟ ᱨᱮ, ᱚᱱᱟᱛᱮ ᱥᱟᱱᱛᱟᱲᱤ ᱛᱮᱧ ᱩᱪᱟᱹᱲ ᱠᱟᱜ ᱠᱟᱱᱟ᱾ 9, 8, 1᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱤᱝᱞᱤᱥ ᱨᱮ ᱚᱱᱟ 48% ᱚᱱᱟ ᱫᱚ ᱵᱟᱝ ᱛᱚᱨᱡᱚᱢᱟ ᱠᱟᱱᱟ, ᱮᱱᱠᱷᱟᱱ ᱱᱚᱰᱮ ᱤᱧ ᱨᱮᱱᱰᱚᱢᱞᱤ ᱴᱟᱭᱤᱯ ᱠᱟᱛᱮ ᱚᱱᱟᱧ ᱟᱫᱮᱨ ᱫᱟᱲᱮᱭᱟᱜᱼᱟ ᱡᱮ 48%᱾ ᱟᱨ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱱᱤᱭᱟᱹ ᱨᱮ ᱫᱚ ᱦᱩᱭᱩᱜ ᱠᱟᱱᱟ 52%᱾ ᱦᱚᱲ, ᱱᱚᱰᱮ ᱫᱚ ᱱᱩᱱᱟᱹᱜ 20000 ᱠᱷᱚᱱ ᱦᱚᱸ ᱰᱷᱮᱨ ᱦᱚᱲ ᱫᱚ ᱠᱟᱱᱟ ᱠᱚ ᱠᱚᱲᱟ, ᱟᱨ ᱱᱩᱱᱟᱹᱜ ᱦᱚᱲ ᱫᱚᱠᱚ ᱦᱩᱭᱩᱜ ᱠᱟᱱᱟ ᱛᱤᱨᱞᱟᱹ᱾ ᱴᱷᱤᱠ ᱜᱮᱭᱟ, ᱤᱧ ᱵᱟᱹᱠᱤ ᱠᱚᱫᱚ ᱥᱟᱱᱟᱢ ᱴᱷᱤᱠ ᱜᱮᱭᱟ᱾ ᱠᱟᱹᱴᱤᱡ ᱱᱤᱭᱟᱹ ᱦᱚᱸᱧ ᱮᱰᱤᱴ ᱠᱟᱜ ᱜᱮ ᱡᱚᱠᱷᱚᱱᱤᱧ ᱮᱰᱤᱴ ᱮᱫᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱱᱟ ᱵᱷᱟᱨᱚᱛ ᱨᱮᱭᱟᱜ ᱥᱮᱱᱥᱟᱥ ᱵᱟᱵᱚᱫ ᱛᱮ ᱥᱟᱱᱛᱟᱲᱤ ᱣᱤᱠᱤᱯᱤᱰᱤᱭᱟ ᱨᱮ ᱟᱨᱴᱤᱠᱮᱞ ᱵᱟᱹᱱᱩᱜ ᱠᱟᱛᱮ ᱱᱚᱰᱮ ᱵᱟᱝ ᱦᱤᱡᱩᱜ ᱠᱟᱱᱟ᱾ ᱮᱱᱠᱷᱟᱱ ᱤᱧ ᱚᱪᱚᱜ ᱠᱟᱫᱟ᱾ ᱠᱷᱟᱹᱞᱤ ᱱᱚᱰᱮ ᱜᱮ ᱚᱞ ᱠᱮᱫᱟ ᱡᱮ ᱞᱤᱝᱠ ᱠᱟᱱᱟ, ᱚᱱᱟᱛᱮ ᱞᱟᱛᱟᱨ ᱨᱮᱭᱟᱜ ᱜᱮ, ᱪᱮᱛᱟᱱ ᱨᱮᱫᱚ ᱵᱟᱝ ᱚᱞ ᱞᱮᱠᱷᱟᱱ ᱦᱩᱭᱩᱜ ᱜᱮᱭᱟ, ᱞᱟᱛᱟᱨ ᱨᱮ ᱚᱞ ᱞᱮᱠᱷᱟᱱ ᱪᱮᱛᱟᱱ ᱨᱮᱭᱟᱜ ᱫᱚ ᱚᱴᱳᱢᱮᱴᱤᱠ ᱮ ᱥᱟᱵᱟ᱾ ᱡᱟᱦᱟᱸ ᱞᱮᱠᱟ ᱞᱟᱛᱟᱨ ᱨᱮᱭᱟᱜ ᱚᱱᱟᱧ ᱚᱞ ᱠᱮᱜᱼᱟ, ᱪᱮᱛᱟᱱ ᱨᱮᱧ ᱧᱮᱞ ᱠᱮᱫᱟ ᱚᱱᱟ ᱚᱴᱳᱢᱮᱴᱤᱠ ᱮ ᱥᱟᱵ ᱠᱮᱫᱟ᱾ ᱴᱷᱤᱠ ᱜᱮᱭᱟ, ᱢᱤᱫᱴᱮᱱ ᱚᱞ ᱜᱮ ᱵᱟᱨᱮ ᱵᱟᱨ ᱦᱮᱡ ᱮᱱᱟ᱾ ᱱᱤᱭᱟᱹ ᱫᱚ ᱠᱟᱹᱴᱤᱡ ᱧᱮᱞ ᱦᱩᱭᱩᱜ ᱛᱟᱵᱚᱱᱟ, ᱡᱮᱦᱮᱛᱩ ᱢᱮᱥᱤᱱ ᱮ ᱛᱚᱨᱡᱚᱢᱟᱭᱮᱫᱼᱟ, ᱡᱷᱚᱛᱚ ᱫᱚ ᱴᱷᱤᱠ ᱫᱚ ᱵᱟᱝ ᱦᱤᱡᱩᱜᱼᱟ, ᱟᱨ ᱡᱷᱚᱛᱚ ᱴᱷᱤᱠ ᱦᱤᱡᱩᱜ ᱨᱮᱦᱚᱸ ᱡᱩᱫᱤ ᱵᱚ ᱯᱟᱵᱽᱞᱤᱥᱟ, ᱮᱱᱠᱷᱟᱱ ᱵᱟᱝ ᱯᱟᱵᱽᱞᱤᱥ ᱜᱟᱱᱚᱜᱼᱟ᱾ ᱠᱟᱹᱴᱤᱡ ᱫᱚ ᱮᱰᱤᱴ ᱧᱚᱜ ᱦᱩᱭᱩᱜ ᱛᱟᱵᱚᱱ ᱜᱮᱭᱟ᱾ ᱴᱷᱤᱠ ᱜᱮᱭᱟ, ᱤᱧ ᱮᱰᱤᱴ ᱠᱮᱜᱼᱟᱹᱧ, ᱯᱟᱵᱽᱞᱤᱥ ᱠᱟᱜ ᱠᱟᱱᱟ᱾ ᱯᱟᱵᱽᱞᱤᱥ ᱠᱮᱜᱼᱟᱹᱧ, ᱚᱱᱟ ᱯᱚᱨᱮ ᱨᱮᱭᱟᱜ ᱞᱟᱭᱤᱱ ᱚᱴᱳᱢᱮᱴᱤᱠ ᱮ ᱥᱟᱵ ᱜᱮᱭᱟ᱾ Population below 6 year was ᱱᱩᱱᱟᱹᱜ, 6 ᱥᱮᱨᱢᱟ ᱞᱟᱛᱟᱨ ᱦᱚᱲ ᱞᱮᱠᱷᱟ ᱛᱟᱦᱮᱸ ᱠᱟᱱᱟ ᱱᱩᱱᱟᱹᱜ ᱦᱚᱲ᱾ ᱴᱷᱤᱠ ᱜᱮ ᱠᱟᱱᱟ, ᱠᱷᱟᱹᱞᱤ ᱞᱮᱠᱷᱟ ᱠᱚᱜᱮ ᱠᱟᱹᱴᱤᱡ ᱤᱝᱞᱤᱥ ᱛᱮ ᱦᱤᱡᱩᱜ ᱠᱟᱱᱟ, ᱚᱱᱟ ᱠᱚᱧ ᱥᱟᱱᱛᱟᱲᱤ ᱠᱟᱜ ᱠᱟᱱᱟ᱾ 5, 6, 8 ᱦᱚᱲ ᱯᱟᱵᱽᱞᱤᱥ ᱠᱤᱫᱟᱹᱧ᱾ ᱚᱱᱠᱟ ᱜᱮ ᱢᱩᱪᱟᱹᱫ ᱨᱮᱭᱟᱜ ᱞᱟᱭᱤᱱ ᱨᱮ ᱚᱴᱳᱢᱮᱴᱤᱠ ᱮ ᱥᱟᱵ ᱠᱮᱜᱼᱟ ᱟᱨ ᱛᱚᱨᱡᱚᱢᱟ ᱛᱮᱜᱮ ᱦᱩᱭᱱᱟ᱾ ᱚᱱᱟ ᱦᱚᱸ ᱛᱷᱚᱲᱟᱧ ᱮᱰᱤᱴ ᱧᱚᱜ ᱟᱭ ᱠᱟᱱᱟ, ᱠᱟᱨᱚᱱ ᱵᱟᱹᱧ ᱮᱰᱤᱴ ᱞᱮᱠᱷᱟᱱ ᱦᱟᱸᱰᱮ ᱯᱩᱨᱟᱹᱯᱩᱨᱤ ᱵᱟᱹᱧ ᱯᱟᱵᱽᱞᱤᱥ ᱫᱟᱲᱮᱭᱟᱜᱼᱟ, ᱠᱟᱨᱚᱱ 100% ᱡᱩᱫᱤ ᱢᱮᱥᱤᱱ ᱛᱮᱜᱮᱧ ᱛᱚᱨᱡᱚᱢᱟ ᱦᱚᱪᱚᱭᱟ, ᱮᱱᱠᱷᱟᱱ ᱵᱟᱭ ᱯᱟᱵᱽᱞᱤᱥ ᱦᱚᱪᱚᱣᱟᱹᱧᱟ᱾ ᱚᱱᱟᱛᱮ ᱠᱟᱹᱴᱤᱡ ᱤᱧ ᱮᱰᱤᱴ ᱧᱚᱜ ᱠᱟᱜ ᱠᱟᱱᱟ᱾ 67 2 2 6, ᱱᱚᱰᱮ 6 ᱥᱮᱨᱢᱟ, ᱵᱟᱹᱠᱤ ᱠᱚᱫᱚ ᱥᱟᱱᱟᱢ ᱴᱷᱤᱠ ᱜᱮ ᱞᱮᱠᱟᱧ ᱵᱩᱡᱷᱟᱹᱣᱮᱫᱼᱟ᱾ ᱞᱳᱦᱟᱯᱩᱨ ᱨᱮ ᱜᱳᱴ ᱥᱮᱪᱮᱫ ᱟᱱ, ᱴᱷᱤᱠ ᱜᱮᱭᱟ, ᱞᱤᱴᱟᱨᱮᱴ ᱨᱮᱭᱟᱜ ᱦᱩᱭ ᱫᱟᱲᱮᱭᱟᱜᱼᱟ, ᱯᱟᱥᱮᱡ ᱥᱮᱪᱮᱛᱟᱱ ᱦᱚᱸ ᱦᱩᱭᱩᱜ ᱜᱮᱭᱟ᱾ ᱠᱚ ᱨᱮᱭᱟᱜ ᱮᱞ ᱛᱟᱦᱮᱸ ᱠᱟᱱᱟ ᱱᱩᱱᱟᱹᱜ, ᱴᱷᱤᱠ ᱜᱮᱭᱟ, ᱴᱷᱤᱠ ᱜᱤᱧ ᱢᱚᱱᱮ ᱠᱮᱜᱼᱟ, ᱚᱱᱟᱛᱮᱧ ᱯᱟᱵᱽᱞᱤᱥ ᱠᱮᱫᱟ᱾ ᱱᱚᱣᱟ ᱵᱚᱱ ᱧᱮᱞ ᱫᱟᱲᱮᱭᱟᱜ ᱠᱟᱱᱟ, ᱡᱟᱦᱟᱸ ᱰᱮᱢᱳᱜᱨᱟᱯᱷᱤ ᱥᱮ ᱦᱚᱲ ᱞᱮᱠᱟ ᱛᱟᱦᱮᱸ ᱠᱟᱱᱟ, ᱚᱱᱟ ᱛᱚᱨᱡᱚᱢᱟᱭᱮᱱᱟ, ᱥᱮ ᱛᱷᱚᱲᱟ ᱢᱮᱥᱤᱱ ᱮ ᱛᱚᱨᱡᱚᱢᱟ ᱠᱮᱜᱼᱟ, ᱛᱷᱚᱲᱟ ᱤᱧ ᱛᱚᱨᱡᱚᱢᱟ ᱠᱮᱜᱼᱟ, ᱮᱱᱠᱷᱟᱱ ᱵᱟᱱᱟ ᱦᱚᱲᱟᱜ ᱜᱚᱲᱚ ᱛᱮ ᱩᱥᱟᱹᱨᱟ ᱫᱷᱟᱨᱟ ᱦᱩᱭᱱᱟ᱾ ᱤᱧ ᱪᱮᱛᱟᱱ ᱨᱮ ᱰᱟᱱ ᱯᱟᱵᱽᱞᱤᱥ ᱠᱮᱫᱟ᱾ ᱯᱟᱵᱽᱞᱤᱥ ᱞᱮᱠᱷᱟᱱᱤᱧ, ᱡᱮᱦᱮᱛᱩ ᱱᱤᱭᱟᱹ ᱫᱚ ᱢᱤᱫᱴᱮᱱ ᱯᱮᱨᱟᱜᱨᱟᱯᱷ ᱠᱟᱱᱟ, ᱚᱸᱰᱮ ᱠᱷᱚᱱ ᱜᱤᱧ ᱥᱤᱞᱮᱠᱴ ᱠᱟᱫᱟ ᱚᱱᱟ ᱡᱟᱦᱟᱸᱧ ᱛᱚᱨᱡᱚᱢᱟ ᱟᱠᱟᱫ᱾ ᱤᱱᱟᱹᱛᱮ ᱱᱚᱰᱮ ᱞᱟᱛᱟᱨ ᱵᱚᱱ ᱧᱮᱞ ᱫᱟᱲᱮᱭᱟᱜ ᱠᱟᱱᱟ, ᱚᱱᱟ ᱯᱮᱨᱟᱜᱨᱟᱯᱷ ᱛᱚᱨᱡᱚᱢᱟ ᱠᱟᱛᱮ ᱦᱮᱡ ᱮᱱᱟ᱾ ᱠᱟᱹᱴᱤᱡ ᱮᱴᱟᱜ ᱨᱮ ᱞᱤᱧ ᱡᱚᱥᱱᱟ᱾ ᱟᱨ ᱵᱚᱱ ᱧᱮᱞ ᱫᱟᱲᱮᱭᱟᱜ ᱠᱟᱱᱟ ᱞᱟᱛᱟᱨ ᱨᱮ ᱚᱱᱟ ᱯᱮᱨᱟᱜᱨᱟᱯᱷ ᱛᱚᱨᱡᱚᱢᱟᱭᱮᱱᱟ ᱦᱚᱲ ᱞᱮᱠᱷᱟ ᱵᱟᱵᱚᱫ ᱛᱮ᱾ ᱢᱤᱫ ᱫᱷᱟᱣ ᱨᱤᱯᱷᱨᱮᱥ ᱫᱟ᱾ ᱨᱤᱯᱷᱨᱮᱥ ᱠᱟᱛᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱱᱟᱣᱟ ᱜᱮ ᱛᱚᱨᱡᱚᱢᱟ ᱠᱟᱛᱮ ᱱᱚᱝᱠᱟ ᱩᱫᱩᱜ ᱮᱫ ᱠᱟᱱᱟ ᱡᱮ ᱱᱟᱣᱟ ᱜᱮᱭᱟ᱾ ᱚᱱᱠᱟᱜᱮ ᱮᱴᱟᱜ ᱡᱟᱦᱟᱸ ᱯᱮᱨᱟᱜᱨᱟᱯᱷ ᱠᱚ ᱢᱮᱱᱟᱜ ᱠᱟᱫᱟ, ᱡᱟᱦᱟᱸ ᱞᱮᱠᱟ ᱟᱨ ᱢᱤᱫ ᱫᱷᱟᱣ ᱞᱤᱧ ᱪᱟᱞᱟᱜ ᱠᱟᱱᱟ, ᱚᱸᱰᱮ ᱠᱷᱚᱱ ᱜᱮ ᱮᱴᱟᱜ ᱥᱮᱠᱥᱚᱱ ᱠᱚ ᱥᱮ ᱮᱴᱟᱜ ᱯᱮᱨᱟᱜᱨᱟᱯᱷ ᱠᱚ ᱛᱚᱨᱡᱚᱢᱟ ᱞᱟᱹᱜᱤᱫ᱾ ᱱᱤᱛᱚᱝ ᱵᱟᱹᱠᱤ ᱢᱮᱱᱟᱜ ᱠᱟᱫᱟ ᱦᱤᱥᱴᱨᱤ ᱥᱮ ᱮᱴᱟᱜ ᱠᱚ᱾ ᱡᱟᱦᱟᱸ ᱞᱮᱠᱟ ᱡᱩᱫᱤ ᱦᱤᱥᱴᱨᱤ ᱫᱚᱧ ᱛᱟᱭᱚᱢ ᱦᱟᱛᱟᱲ ᱠᱟᱫᱟ, ᱴᱨᱟᱱᱥᱯᱳᱨᱴ ᱜᱤᱧ ᱞᱟᱦᱟᱭᱮ ᱠᱟᱱᱟ᱾ ᱡᱮᱦᱮᱛᱩ ᱱᱤᱭᱟᱹ ᱨᱮᱫᱚ ᱟᱹᱰᱤ ᱜᱟᱱ ᱢᱮᱱᱟᱜ ᱟᱠᱟᱫᱟ᱾ ᱟᱪᱪᱷᱟ, ᱱᱩᱠᱩ ᱜᱚᱫᱤ, ᱵᱷᱟᱥᱟ ᱠᱚᱫᱚ, ᱦᱳᱭ, ᱫᱟᱫᱟ ᱞᱟᱹᱭ ᱢᱮ᱾ ᱟᱪᱪᱷᱟ, ᱤᱧᱟᱹᱜ ᱢᱮᱱ ᱫᱚ ᱯᱷᱩᱞ ᱰᱮᱢᱚᱱᱥᱴᱨᱮᱥᱚᱱ ᱵᱟᱝ ᱠᱟᱛᱮ ᱠᱤ, ᱦᱳᱭ, ᱢᱟᱱᱮ ᱢᱚᱴᱟᱢᱩᱴᱤ ᱟᱠᱚᱣᱟᱜ ᱟᱭᱰᱤᱭᱟ ᱦᱮᱡ ᱮᱱᱟ ᱡᱮ ᱠᱤ ᱚᱠᱟ ᱞᱮᱠᱟ ᱠᱚ ᱦᱚᱸ, ᱱᱤᱭᱟᱹ ᱫᱚ ᱵᱟᱝ ᱫᱮᱠᱷᱟᱣ ᱞᱮᱠᱷᱟᱱ ᱦᱚᱸ ᱠᱟᱹᱴᱤᱡ ᱦᱩᱭ ᱠᱚᱜ ᱜᱮᱭᱟ, ᱴᱷᱤᱠ ᱜᱮᱭᱟ᱾ ᱦᱮᱸ, ᱟᱫᱚ ᱛᱚ ᱵᱩᱡᱷᱟᱹᱣ ᱫᱚᱯᱮ ᱵᱩᱡᱷᱟᱹᱣ ᱠᱮᱫ ᱜᱮᱭᱟ ᱡᱮ ᱚᱠᱟ ᱞᱮᱠᱟᱛᱮ ᱢᱮᱥᱤᱱ ᱛᱮᱦᱚᱸ ᱛᱚᱨᱡᱚᱢᱟ ᱜᱟᱱᱚᱜ ᱠᱟᱱᱟ᱾ ᱤᱧ ᱠᱟᱹᱴᱤᱡ ᱤᱧ ᱢᱚᱱᱮ ᱠᱮᱫᱟ ᱯᱟᱥᱮᱡ ᱤᱧ ᱮᱥᱠᱟᱨ ᱜᱤᱧ ᱠᱚᱭᱮᱜ ᱠᱟᱱᱟ, ᱚᱱᱟᱛᱮᱧ ᱡᱟᱹᱥᱛᱤ ᱯᱩᱨᱟᱹ ᱴᱨᱟᱱᱥᱞᱮᱥᱚᱱ ᱠᱟᱹᱫᱤᱧᱟ᱾ ᱴᱷᱤᱠ ᱜᱮᱭᱟ, ᱱᱚᱝᱠᱟ ᱠᱟᱛᱮ ᱟᱵᱚ ᱢᱮᱥᱤᱱ ᱛᱮᱦᱚᱸ ᱵᱚ ᱛᱚᱨᱡᱚᱢᱟ ᱫᱟᱲᱮᱭᱟᱜᱼᱟ᱾ ᱟᱨ ᱤᱧᱟᱹᱜ ᱡᱟᱦᱟᱸ ᱩᱫᱩᱜ ᱨᱮᱭᱟᱜ ᱫᱚ ᱥᱟᱹᱛ ᱠᱮᱜᱼᱟ᱾ ᱟᱨ ᱤᱧ ᱨᱩᱣᱟᱹᱲ ᱪᱟᱞᱟᱜ ᱠᱟᱱᱟ᱾ ᱱᱤᱛᱚᱜ ᱱᱚᱰᱮ ᱵᱚᱱ ᱧᱮᱞ ᱫᱟᱲᱮᱭᱟᱜ ᱠᱟᱱᱟ, ᱤᱝᱞᱤᱥ ᱨᱮ ᱦᱚᱸ, ᱤᱝᱞᱤᱥ ᱠᱷᱚᱱ ᱦᱚᱸ ᱰᱟᱭᱨᱮᱠᱴ ᱦᱟᱱᱟ ᱥᱟᱱᱛᱟᱲᱤ ᱵᱚᱱ ᱪᱟᱞᱟᱣ ᱫᱟᱲᱮᱭᱟᱜᱼᱟ᱾ ᱚᱱᱟ ᱞᱮᱝᱜᱩᱭᱮᱡᱽ ᱪᱮᱧᱡᱽ ᱞᱟᱹᱜᱤᱫ ᱱᱚᱰᱮ ᱠᱟᱹᱴᱤᱡ, ᱱᱚᱰᱮ ᱤᱝᱞᱤᱥ ᱛᱮ A ᱞᱮᱠᱟ ᱧᱮᱞᱚᱜ ᱠᱟᱱ, ᱚᱱᱟ ᱨᱮ ᱧᱩᱛᱩᱢ ᱵᱚᱱ ᱞᱤᱱ ᱞᱮᱠᱷᱟᱱ ᱱᱚᱜᱼᱚᱭ ᱥᱟᱱᱛᱟᱲᱤ ᱛᱮ ᱦᱮᱡ ᱮᱱᱟ, ᱞᱟᱦᱟ ᱫᱚ ᱵᱟᱝ ᱛᱟᱦᱮᱸ ᱠᱟᱱᱟ᱾ ᱮᱱᱠᱷᱟᱱ ᱱᱚᱰᱮ ᱤᱧ ᱞᱤᱱ ᱞᱮᱠᱷᱟᱱ ᱰᱟᱭᱨᱮᱠᱴᱞᱤ ᱥᱟᱱᱛᱟᱲᱤ ᱚᱱᱟ ᱟᱨᱴᱤᱠᱮᱞ ᱨᱤᱧ ᱥᱮᱱ ᱫᱟᱲᱮᱭᱟᱜᱼᱟ᱾ ᱱᱤᱭᱟᱹ ᱱᱤᱛᱜᱮ ᱢᱮᱥᱤᱱ ᱛᱤᱧ ᱛᱚᱨᱡᱚᱢᱟ ᱠᱮᱜᱼᱟ, ᱢᱮᱥᱤᱱᱟᱜ ᱜᱚᱲᱚ ᱛᱮ ᱚᱱᱟ ᱛᱚᱨᱡᱚᱢᱟᱭᱮᱱᱟ᱾ ᱚᱱᱠᱟᱜᱮ ᱮᱴᱟᱜ ᱯᱮᱨᱟᱜᱨᱟᱯᱷ ᱠᱚ ᱡᱩᱫᱤ ᱡᱟᱦᱟᱸᱭ ᱴᱟᱭᱤᱢ ᱯᱮ ᱧᱟᱢᱟ, ᱩᱱᱠᱩ ᱯᱮ ᱛᱚᱨᱡᱚᱢᱟ ᱫᱟᱲᱮᱭᱟᱜᱼᱟ, ᱵᱟᱝᱠᱷᱟᱱ ᱟᱯᱮ ᱦᱚᱸ ᱱᱟᱣᱟ ᱟᱨᱴᱤᱠᱮᱞ ᱯᱩᱨᱟᱹ ᱯᱮ ᱛᱚᱨᱡᱚᱢᱟ ᱫᱟᱲᱮᱭᱟᱜᱼᱟ᱾ ᱱᱚᱝᱠᱟ ᱠᱟᱛᱮ ᱦᱚᱸ ᱱᱟᱣᱟ ᱟᱨᱴᱤᱠᱮᱞ ᱥᱮ ᱣᱤᱠᱤᱯᱤᱰᱤᱭᱟ ᱨᱮ ᱠᱚᱱᱴᱨᱤᱵᱤᱭᱩᱥᱚᱱ ᱯᱮ ᱮᱢ ᱫᱟᱲᱮᱭᱟᱜᱼᱟ᱾ ᱟᱨ ᱡᱮᱦᱮᱛᱩ ᱟᱵᱚ ᱫᱚ ᱮᱴᱟᱜ ᱥᱟᱛᱟᱢ ᱠᱚᱨᱮ ᱦᱚᱸ ᱩᱱᱟᱹᱜ ᱡᱚᱛᱚ ᱦᱚᱲ ᱵᱟᱵᱚ ᱵᱟᱲᱟᱭᱟ, ᱮᱱᱠᱷᱟᱱ ᱱᱤᱭᱟᱹ ᱫᱚ ᱡᱟᱦᱟᱸ ᱞᱮᱠᱟ ᱤᱧᱟᱹᱜ ᱰᱤᱥᱴᱨᱤᱠᱴ ᱨᱮᱭᱟᱜ, ᱤᱧᱟᱹᱜ ᱵᱤᱨᱵᱷᱩᱢ ᱰᱤᱥᱴᱨᱤᱠᱴ ᱨᱮᱭᱟᱜ ᱢᱤᱫᱴᱮᱡ ᱟᱹᱛᱩ ᱠᱟᱱᱟ, ᱚᱱᱟ ᱵᱟᱵᱚᱛ ᱛᱮ ᱚᱞ ᱥᱟᱱᱟ ᱠᱤᱫᱤᱧᱟ, ᱤᱧ ᱛᱚᱨᱡᱚᱢᱟ ᱠᱮᱜᱼᱟ ᱩᱥᱟᱹᱨᱟ ᱫᱷᱟᱨᱟ ᱛᱮ᱾ ᱚᱱᱠᱟᱜᱮ ᱱᱚᱝᱠᱟ ᱡᱩᱫᱤ ᱵᱚ ᱛᱚᱨᱡᱚᱢᱟ ᱠᱟᱛᱮ ᱦᱚᱸᱵᱚ ᱚᱞᱟ, ᱮᱱᱠᱷᱟᱱ ᱩᱥᱟᱹᱨᱟ ᱫᱷᱟᱨᱟ ᱟᱹᱰᱤ ᱜᱟᱱ ᱠᱚᱱᱴᱨᱤᱵᱤᱭᱩᱥᱚᱱ ᱵᱚ ᱮᱢ ᱫᱟᱲᱮᱭᱟᱜᱼᱟ᱾ ᱟᱨ ᱟᱥᱚᱜ ᱟᱹᱧ ᱱᱚᱝᱠᱟ ᱠᱟᱛᱮ ᱜᱮ ᱟᱵᱚ ᱥᱟᱱᱛᱟᱲᱤ ᱣᱤᱠᱤᱯᱤᱰᱤᱭᱟ ᱦᱚᱸ ᱩᱥᱟᱹᱨᱟ ᱞᱟᱦᱟ ᱪᱟᱞᱟᱜᱼᱟ᱾ ᱟᱨ ᱡᱟᱦᱟᱸ ᱡᱚᱥ ᱮᱢ ᱟᱠᱟᱱᱟ ᱡᱮ 10,000 ᱠᱷᱚᱱ ᱦᱚᱸ, ᱢᱮᱱᱫᱚ 10,000 ᱠᱷᱚᱱ ᱦᱚᱸ ᱰᱷᱮᱨ ᱟᱨᱴᱤᱠᱮᱞ ᱚᱞ ᱨᱮᱭᱟᱜ, ᱤᱱᱟᱹ ᱦᱚᱸᱵᱚ ᱯᱩᱨᱟᱹᱣᱟ, ᱥᱮ ᱤᱱᱟᱹ ᱠᱷᱚᱱ ᱦᱚᱸ ᱟᱨᱚ ᱰᱷᱮᱨ ᱵᱚ ᱚᱞ ᱫᱟᱲᱮᱭᱟᱜᱼᱟ᱾ ᱱᱤᱛ ᱦᱟᱹᱵᱤᱡ ᱫᱚ ᱱᱩᱱᱟᱹᱜ ᱜᱟᱱ ᱟᱨᱴᱤᱠᱮᱞ ᱢᱮᱱᱟᱜ ᱟᱠᱟᱫᱟ᱾ ᱢᱟ ᱛᱚᱵᱮ ᱴᱷᱤᱠ ᱜᱮᱭᱟ, ᱤᱧᱟᱹᱜ ᱯᱨᱮᱡᱮᱱᱴᱮᱥᱚᱱ ᱤᱧ ᱪᱟᱵᱟᱭᱮᱫ ᱠᱟᱱᱟ᱾ ᱥᱚᱠᱩᱱᱛᱚᱞᱟ ᱫᱤ, ᱢᱤᱭᱩᱴ ᱜᱮ ᱛᱟᱢᱟ ᱠᱟᱹᱴᱤᱡ᱾ ᱟᱹᱰᱤ ᱟᱹᱰᱤ ᱥᱟᱨᱦᱟᱣ ᱵᱳᱫᱤ ᱵᱟᱹᱵᱩ, ᱟᱹᱰᱤ ᱱᱟᱯᱟᱭ ᱛᱮ ᱰᱮᱢᱚᱱᱥᱴᱨᱮᱥᱚᱱ ᱵᱤᱱ ᱮᱢ ᱠᱮᱜᱼᱟ᱾ ᱟᱨ ᱱᱚᱣᱟ ᱟᱹᱵᱤᱱᱟᱜ ᱡᱟᱦᱟᱸ ᱰᱮᱢᱚᱱᱥᱴᱨᱮᱥᱚᱱ ᱠᱷᱚᱱ ᱜᱮ ᱵᱟᱲᱟᱭᱮᱱᱟ ᱡᱮ ᱟᱹᱵᱤᱱ ᱢᱟᱱᱮ ᱛᱤᱱᱟᱹᱜ ᱤᱱᱵᱷᱚᱞᱵᱷ ᱢᱮᱱᱟᱜ ᱵᱤᱱᱟ ᱱᱚᱣᱟ ᱣᱤᱠᱤᱯᱤᱰᱤᱭᱟ ᱨᱮ᱾ ᱛᱚ ᱡᱚᱛᱚ ᱪᱮᱛᱟᱱ ᱨᱮ ᱟᱹᱰᱤ ᱜᱟᱱ ᱠᱞᱟᱨᱤᱴᱤ᱾ ᱟᱨ ᱵᱚᱭᱦᱟ ᱠᱚ, ᱠᱩᱲᱤ ᱵᱚᱭᱦᱟ ᱠᱚ ᱡᱟᱦᱟᱸᱭ ᱠᱚ ᱱᱟᱦᱟᱜ ᱵᱚᱱ ᱥᱮᱞᱮᱫ ᱟᱠᱟᱱᱟ ᱱᱟᱣᱟ ᱜᱮ, ᱛᱚ ᱛᱟᱭᱚᱢ ᱛᱮ ᱨᱟᱢᱡᱤᱛ ᱵᱟᱹᱵᱩ ᱟᱨ ᱵᱳᱫᱤ ᱵᱟᱹᱵᱩ ᱥᱟᱞᱟᱜ ᱵᱚᱱ ᱡᱳᱜᱟᱡᱳᱜᱽ ᱢᱟ, ᱡᱟᱦᱟᱸ ᱠᱚᱨᱮ ᱮᱴᱠᱮᱴᱚᱬᱮ ᱵᱚᱱ ᱵᱩᱡᱷᱟᱹᱣᱟ᱾ ᱟᱨ ᱵᱟᱠᱷᱟᱱ ᱚᱥᱣᱤᱱ ᱜᱚᱢᱠᱮ ᱛᱤᱠᱤᱱ, ᱢᱟᱱᱤᱠ ᱜᱚᱢᱠᱮ ᱛᱤᱠᱤᱱ, ᱩᱱᱠᱩ ᱠᱚᱦᱚᱸ ᱱᱟᱜ ᱢᱮᱱᱟᱜ ᱠᱚᱜᱮᱭᱟ, ᱩᱱᱠᱩ ᱥᱟᱞᱟᱜ ᱠᱚ ᱡᱳᱜᱟᱡᱳᱜᱽ ᱱᱟᱦᱟᱜ ᱵᱚᱱ ᱫᱚᱦᱚᱭᱟ᱾ ᱟᱜᱟᱢ ᱫᱤᱱ ᱨᱮ ᱡᱩᱫᱤ ᱟᱵᱚ ᱮᱠᱟᱣᱩᱱᱴ ᱵᱚᱱ ᱠᱷᱩᱞᱟᱹᱣᱮᱜᱼᱟ ᱟᱨ ᱮᱱᱮᱢ ᱵᱚᱱ ᱮᱢᱮᱜᱼᱟ᱾ ᱛᱚ ᱡᱟᱦᱟᱸ ᱞᱮᱠᱟ ᱱᱟᱦᱟᱜ ᱱᱮᱯᱟᱞ ᱠᱷᱚᱱ ᱥᱤᱵᱚ ᱢᱩᱨᱢᱩ ᱜᱚᱢᱠᱮ ᱛᱤᱠᱤᱱ ᱠᱤᱱ ᱡᱩᱲᱟᱹᱣ ᱟᱠᱟᱱᱟ, ᱚᱱᱠᱟᱜᱮ ᱵᱟᱝᱞᱟᱫᱮᱥ ᱠᱷᱚᱱ ᱢᱟᱱᱤᱠ ᱥᱚᱨᱮᱱ ᱜᱚᱢᱠᱮ ᱟᱨ ᱥᱚᱦᱟᱜᱤᱱᱤ ᱦᱟᱸᱥᱫᱟᱜ ᱢᱮᱰᱟᱢ ᱛᱤᱠᱤᱱ ᱠᱤᱱ ᱡᱩᱲᱟᱹᱣ ᱞᱮᱱᱟ᱾ ᱤᱠᱷᱟᱹᱡ ᱯᱟᱞᱮ ᱥᱚᱢᱚᱭ ᱵᱮᱥᱛᱚᱛᱟ ᱵᱷᱤᱛᱨᱤ ᱨᱮ ᱵᱟᱹᱠᱤᱱ ᱛᱟᱦᱮᱸ ᱫᱟᱲᱮᱭᱟᱫᱼᱟ, ᱞᱤᱵᱷ ᱠᱮᱜᱼᱟ ᱠᱤᱱ᱾ ᱟᱫᱚ ᱢᱮᱥᱮᱡᱽ ᱨᱮ ᱠᱤᱱ ᱚᱞ ᱦᱚᱴᱚ ᱟᱠᱟᱫᱼᱟ, ᱡᱚᱛᱚ ᱦᱚᱲ ᱠᱚᱜᱮ, ᱡᱟᱦᱟᱸᱭ ᱠᱚᱜᱮ ᱱᱚᱣᱟ ᱢᱤᱴᱤᱝ ᱨᱮᱵᱚᱱ ᱥᱮᱞᱮᱫ ᱟᱠᱟᱱᱟ, ᱟᱹᱰᱤ ᱟᱹᱰᱤ ᱥᱟᱨᱦᱟᱣ ᱢᱮᱱᱛᱮ᱾ ᱛᱚ ᱤᱧ ᱯᱟᱦᱴᱟ ᱠᱷᱚᱱᱤᱧ ᱢᱮᱱᱟ, ᱱᱚᱜᱼᱚᱭ ᱠᱩᱲᱤ ᱵᱚᱭᱦᱟ ᱠᱚᱵᱚᱱ ᱦᱤᱡᱩᱜ ᱠᱟᱱ ᱜᱮᱭᱟ ᱟᱨ ᱟᱭᱢᱟ ᱢᱮᱢᱵᱟᱨᱥ ᱢᱮᱱᱟᱜ ᱠᱚᱣᱟ ᱣᱤᱠᱤᱯᱤᱰᱤᱭᱟ ᱨᱮ᱾ बहुत सारे जो विमेन पार्टिसिपेंट्स हैं, जो कंट्रीब्यूट कर रहे हैं विकिपीडिया में, तो आगे भी हम कंट्रीब्यूट करेंगे और ज़्यादा करेंगे। हमारे जो सोशल इश्यूज हैं या तो हम कोई भी चीज़ में लिखने के लिए इंटरेस्टेड हैं, वो लिखें। और मैं पर्सनली भी लिखूंगी, कोशिश करूंगी कि और ज़्यादा कंट्रीब्यूशन हो। और ये मुहिम को, ऑल चिकी को स्प्रेड करना, हमारे भाषा जो संताली है उसको स्प्रेड करने में विकिपीडिया का बहुत अच्छा कंट्रीब्यूशन है, क्योंकि संताली सिर्फ भारत में नहीं, बांग्लादेश में है, नेपाल में है, भूटान में है, तो सबको एक तरीके से जोड़ रहा है ये विकिपीडिया। तो इसके लिए हम विकिपीडिया से भी आभार रहेंगे। नितेश जी, आपके जैसे जो मेंबर्स हैं विकिपीडिया के, वो भी हमें मोटिवेट कर रही है इसमें और कंट्रीब्यूशन देने के लिए। तो आज के लिए तो मैं इतना ही बोलूंगी। तो आगे जो भी हमारा प्रोग्राम रहेगा, अश्विनी जी उसको टेक ओवर करेंगे। अश्विनी जी, ᱢᱟ ᱛᱚᱵᱮ᱾ ᱟᱭᱢᱟ ᱥᱟᱨᱦᱟᱣ, ᱱᱟᱯᱟᱭ ᱠᱟᱹᱢᱤ ᱦᱚᱨᱟ ᱠᱚᱨᱟᱣ ᱜᱮ᱾ ᱟᱨ ᱟᱹᱰᱤ ᱨᱟᱹᱥᱠᱟᱹ ᱵᱩᱡᱷᱟᱹᱣ᱾ ᱟᱨ ᱢᱤᱫᱴᱮᱱ ᱡᱤᱱᱤᱥ ᱢᱮᱱᱟ ᱠᱤ ᱣᱤᱠᱤᱯᱤᱰᱤᱭᱟ ᱪᱮᱫᱚᱜ ᱨᱮ ᱟᱨ ᱚᱱᱟ ᱵᱟᱲᱟᱭ ᱨᱮ ᱟᱹᱰᱤ ᱢᱩᱥᱠᱤᱞ ᱜᱮᱭᱟ, ᱢᱩᱥᱠᱤᱞ ᱟᱞᱜᱟ ᱜᱮ᱾ ᱮᱱᱛᱮ ᱪᱮᱫᱚᱜ ᱠᱟᱹᱴᱤᱡ ᱵᱳᱨᱤᱝ ᱵᱳᱨᱤᱝ ᱵᱩᱡᱷᱟᱹᱜᱼᱟ᱾ ᱱᱚᱣᱟ ᱫᱚ ᱠᱷᱟᱱ ᱫᱚ ᱢᱟᱱᱮ ᱟᱹᱰᱤ ᱢᱮᱱᱟᱜᱼᱟ, ᱩᱱᱟᱹᱜ ᱨᱟᱹᱥᱠᱟᱹ ᱢᱮᱱᱟᱜᱼᱟ ᱵᱟᱝ ᱞᱟᱹᱭ᱾ ᱟᱨ ᱛᱮᱦᱮᱧ ᱡᱟᱦᱟᱸ ᱢᱟᱱᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱮᱦᱮᱧ ᱫᱚ ᱢᱩᱪᱟᱹᱫ ᱢᱟᱦᱟ ᱠᱟᱱᱟ, ᱯᱮ ᱢᱟᱦᱟ ᱞᱮ ᱫᱚᱦᱚ ᱞᱮᱜᱼᱟ᱾ ᱮᱦᱚᱵ ᱛᱟᱦᱮᱸ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ ᱟᱥᱚᱜ ᱠᱤ ᱟᱵᱚ ᱥᱟᱱᱛᱟᱲᱤ ᱣᱤᱠᱤᱯᱤᱰᱤᱭᱟ ᱨᱮᱦᱚᱸ ᱢᱟᱱᱮ ᱛᱤᱨᱞᱟᱹ ᱦᱚᱯᱚᱱ ᱮᱴᱟᱜ ᱠᱚᱢᱤᱭᱩᱱᱤᱴᱤ ᱨᱮ ᱡᱟᱦᱟᱸ ᱞᱮᱠᱟ ᱦᱩᱭᱩᱜ ᱠᱟᱱᱟ, ᱚᱱᱠᱟ ᱢᱤᱫᱴᱟᱝ ᱤᱭᱟᱹ ᱚᱱᱟ ᱤᱭᱟᱹ᱾ ᱛᱚ ᱱᱤᱛᱚᱜ ᱦᱩᱭᱩᱜ ᱠᱟᱱᱟ ᱠᱟᱛᱷᱟ ᱱᱚᱣᱟ ᱠᱟᱱᱟ, ᱤᱧᱟᱹᱜ ᱢᱤᱫᱴᱟᱝ ᱱᱮᱦᱚᱨ ᱠᱟᱱᱟ ᱠᱤ ᱤᱱᱰᱤᱭᱟ, ᱵᱟᱝᱞᱟᱫᱮᱥ, ᱱᱮᱯᱟᱞ, ᱱᱚᱣᱟ ᱯᱮᱭᱟ ᱨᱮᱜᱮ ᱪᱮᱫ ᱞᱮᱠᱟ ᱵᱟᱹᱲᱛᱤ ᱠᱷᱚᱱ ᱵᱟᱹᱲᱛᱤ ᱟᱭᱳ ᱦᱚᱲ ᱛᱮᱠᱚ ᱱᱚᱣᱟ ᱣᱤᱠᱤᱯᱤᱰᱤᱭᱟ ᱥᱟᱞᱟᱜ ᱠᱚ ᱥᱮᱞᱮᱫ ᱫᱟᱲᱮᱭᱟᱜᱼᱟ, ᱚᱱᱟ ᱨᱮᱱᱟᱜ ᱠᱩᱨᱩᱢᱩᱴᱩ ᱵᱚᱱ ᱫᱚᱦᱚᱭᱟ᱾ ᱥᱤᱵᱩ ᱵᱚᱭᱦᱟ ᱢᱮᱱᱟᱭ ᱜᱮᱭᱟ᱾ ᱥᱤᱵᱩ ᱟᱹᱰᱤ ᱥᱟᱨᱦᱟᱣ ᱤᱧ ᱮᱢᱟᱭᱟ᱾ ᱟᱨ ᱪᱮᱫᱟᱜ ᱥᱮ connections, connect. Network connectivity ᱠᱟᱴᱟᱣ ᱞᱮᱱ ᱛᱤᱧᱟ᱾ ᱟᱨ ᱱᱤᱛᱚᱜ ᱟᱸᱡᱚᱢᱚᱜ ᱠᱟᱱᱟ ᱯᱟᱞᱮ? ᱛᱚ, ᱦᱳᱭ, ᱱᱟᱥᱮ ᱱᱟᱥᱮ ᱰᱤᱥᱴᱟᱨᱵᱮᱱᱥ ᱢᱮᱱᱟᱜ ᱜᱮᱭᱟ᱾ ᱦᱮᱸ, ᱰᱤᱥᱴᱟᱨᱵᱮᱱᱥ ᱢᱮᱱᱟᱜ ᱜᱮᱭᱟ᱾ ᱦᱳᱭ᱾ ᱠᱤ ᱚᱸᱰᱮ ᱦᱚᱸ ᱢᱤᱫᱴᱮᱱ ᱱᱮᱯᱟᱞ ᱦᱚᱸ ᱢᱤᱫᱴᱟᱝ ᱜᱨᱩᱯ ᱮ ᱵᱮᱱᱟᱣ ᱢᱟ, ᱱᱮᱯᱟᱞ ᱨᱮᱱ ᱟᱭᱳ ᱦᱚᱲ ᱛᱮᱠᱚ ᱩᱱᱠᱩ ᱪᱮᱫ ᱞᱮᱠᱟ ᱣᱤᱠᱤᱯᱤᱰᱤᱭᱟ ᱵᱟᱨᱮ ᱠᱚ ᱪᱮᱫ ᱫᱟᱲᱮᱭᱟᱜᱼᱟ᱾ ᱵᱟᱝᱞᱟᱫᱮᱥ ᱢᱤᱫ ᱠᱚᱢᱤᱭᱩᱱᱤᱴᱤ ᱵᱮᱱᱟᱣ ᱢᱟ, ᱚᱸᱰᱮ ᱢᱟᱱᱤᱠ ᱥᱚᱨᱮᱱ ᱛᱟᱦᱮᱸ ᱠᱚᱜ ᱠᱷᱟᱱ ᱦᱩᱱᱟᱹᱝ ᱵᱷᱟᱹᱜᱤ ᱠᱚᱜᱼᱟ᱾ ᱟᱨ ᱟᱵᱚ ᱤᱧ ᱦᱚᱸ ᱢᱤᱫᱴᱟᱝ ᱪᱟᱞᱟᱣ ᱚᱸᱰᱮ ᱢᱤᱫᱴᱟᱝ ᱦᱚᱸ, ᱱᱮᱴᱣᱟᱨᱠ ᱨᱮᱱᱟᱜ ᱤᱥᱩ ᱛᱟᱦᱮᱱ ᱠᱟᱱᱟ᱾ ᱟᱫᱚ ᱡᱟᱹᱥᱛᱤ ᱵᱟᱝ ᱵᱤᱞᱚᱢ ᱠᱟᱛᱮ ᱠᱟᱛᱷᱟ ᱜᱤᱧ ᱢᱩᱪᱟᱹᱫᱮᱜᱼᱟ᱾ ᱠᱟᱛᱷᱟ ᱫᱚ ᱱᱚᱣᱟ ᱠᱟᱱᱟ, ᱱᱟᱥᱮᱱᱟᱜ ᱛᱟᱦᱮᱸ ᱧᱚᱜᱚᱜ ᱯᱮ ᱱᱟᱦᱟᱜ᱾ ᱞᱟᱥᱴ ᱨᱮ ᱢᱤᱫᱴᱟᱝ ᱜᱨᱩᱯ ᱯᱷᱳᱴᱳ ᱵᱚᱱ ᱤᱫᱤᱭᱟ᱾ ᱢᱤᱫᱴᱟᱝ ᱫᱚ ᱡᱟᱦᱟᱸ ᱛᱤᱱᱟᱹᱜ ᱟᱭᱳ ᱦᱚᱲ ᱛᱮᱦᱮᱧ ᱢᱮᱱᱟᱜ ᱠᱚᱣᱟ, ᱛᱤᱨᱞᱟᱹ ᱦᱚᱯᱚᱱ ᱢᱮᱱᱟᱜ ᱠᱚᱣᱟ, ᱩᱱᱠᱩᱣᱟᱜ ᱢᱤᱫᱴᱟᱝ ᱯᱳᱭᱞᱳ ᱢᱤᱫᱴᱟᱝ ᱜᱨᱩᱯ ᱯᱷᱳᱴᱳ ᱤᱫᱤ ᱦᱩᱭᱩᱜᱼᱟ᱾ ᱟᱨ ᱥᱮᱠᱮᱱᱰ ᱦᱩᱭᱩᱜ ᱠᱟᱱᱟ ᱟᱞᱮᱨᱮᱱ ᱡᱟᱦᱟᱸᱭ ᱣᱤᱠᱤᱯᱤᱰᱤᱭᱟᱱ, ᱢᱩᱪᱟᱹᱫ ᱢᱩᱪᱟᱹᱫ ᱨᱮ 3 ᱢᱟᱦᱟ ᱟᱞᱮ ᱥᱟᱞᱟᱜ ᱡᱟᱦᱟᱸ ᱛᱤᱱᱟᱹᱜ ᱜᱮ ᱦᱩᱭᱩᱜ ᱠᱟᱱᱟ, 3 ᱢᱟᱦᱟ ᱡᱟᱦᱟᱸᱭ ᱡᱟᱦᱟᱸᱭ ᱠᱚ ᱡᱚᱲᱟᱣ ᱟᱠᱟᱱᱟ, ᱡᱚᱛᱚ ᱦᱚᱲ ᱤᱧ ᱚᱱᱛᱚᱨ ᱡᱤᱣᱤ ᱠᱷᱚᱱᱤᱧ ᱥᱟᱨᱦᱟᱣᱮᱫ ᱠᱚᱣᱟ᱾ ᱟᱨ ᱟᱞᱮ ᱣᱤᱠᱤᱯᱤᱰᱤᱭᱟ ᱴᱤᱢ ᱠᱷᱚᱱ ᱡᱟᱦᱟᱸ ᱛᱤᱱᱟᱹᱜ ᱢᱮᱱᱟᱜ ᱠᱚᱣᱟ, ᱨᱟᱢᱡᱤᱛ ᱴᱩᱰᱩ, ᱯᱨᱚᱥᱟᱱᱛᱚ ᱦᱮᱢᱵᱨᱚᱢ, ᱯᱷᱟᱹᱜᱩ ᱵᱟᱥᱠᱮ, ᱯᱨᱮᱢᱪᱟᱸᱫᱽ ᱢᱩᱨᱢᱩ, ᱵᱤᱡᱮᱱᱫᱨᱚ ᱦᱟᱸᱥᱫᱟ, ᱵᱳᱫᱤ ᱵᱟᱥᱠᱮ, ᱵᱟᱝᱞᱟᱫᱮᱥ ᱫᱤᱥᱚᱢ ᱠᱷᱚᱱ ᱥᱩᱵᱷᱟᱥ ᱢᱩᱨᱢᱩ, ᱢᱟᱱᱤᱠ ᱥᱚᱨᱮᱱ, ᱡᱚᱛᱚ ᱦᱚᱲ ᱜᱮ ᱱᱤᱭᱟᱹ 3 ᱢᱟᱦᱟ ᱟᱹᱰᱤ ᱡᱳᱨ ᱞᱮ ᱠᱟᱹᱴᱤᱡ ᱞᱮ ᱯᱚᱨᱤᱥᱨᱚᱢ ᱟᱠᱟᱫᱼᱟ ᱡᱚᱛᱚ ᱞᱟᱹᱜᱤᱫ ᱥᱟᱯᱲᱟᱣ ᱞᱟᱹᱜᱤᱫ᱾ ᱩᱱᱠᱩ ᱡᱚᱛᱚ ᱠᱚ ᱦᱚᱸ ᱯᱟᱨᱥᱚᱱᱟᱞᱤ ᱤᱧ ᱯᱟᱦᱴᱟ ᱠᱷᱚᱱ ᱦᱚᱸ ᱟᱭᱢᱟ ᱟᱭᱢᱟ ᱥᱟᱨᱦᱟᱣ᱾ ᱟᱯᱮ ᱠᱚᱣᱟᱜ ᱜᱚᱲᱚ ᱥᱚᱦᱚᱫ ᱛᱮ ᱵᱟᱝ ᱦᱩᱭ ᱠᱚᱜᱼᱟ᱾ ᱡᱟᱦᱟᱸ ᱛᱤᱱᱟᱹᱜ ᱯᱟᱨᱴᱤᱥᱤᱯᱮᱱᱴ, ᱡᱟᱦᱟᱸ ᱛᱤᱱᱟᱹᱜ ᱵᱷᱤᱭᱩᱣᱟᱨᱥ ᱥᱳᱥᱟᱞ ᱢᱤᱰᱤᱭᱟ ᱨᱮ, ᱯᱷᱮᱥᱵᱩᱠ ᱛᱩᱞᱩᱡ ᱛᱮ, ᱴᱩᱭᱴᱟᱨ ᱛᱩᱞᱩᱡ ᱛᱮ, ᱡᱟᱦᱟᱸᱭ ᱡᱟᱦᱟᱸᱭ ᱠᱚ ᱟᱞᱮ ᱞᱟᱭᱤᱠ ᱯᱮ ᱮᱢᱟ ᱟᱠᱟᱫ ᱞᱮᱭᱟ, ᱠᱚᱢᱮᱱᱴ ᱛᱩᱞᱩᱡ ᱛᱮᱯᱮ ᱥᱟᱨᱦᱟᱣ ᱟᱠᱟᱫ ᱞᱮᱭᱟ, ᱩᱱᱠᱩ ᱡᱚᱛᱚ ᱠᱷᱚᱱ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱥᱯᱮᱥᱟᱞᱤ ᱛᱮᱦᱮᱧ ᱱᱮᱯᱟᱞ ᱠᱷᱚᱱ ᱥᱤᱵᱩ ᱵᱚᱭᱦᱟ ᱥᱟᱞᱟᱜ ᱛᱮ ᱠᱟᱢᱱᱟ ᱦᱮᱢᱵᱨᱚᱢ, ᱥᱳᱱᱟᱢᱚᱬᱤ ᱦᱟᱸᱥᱫᱟ, ᱥᱩᱵᱷᱚᱫᱨᱟ ᱠᱤᱥᱠᱩ, ᱥᱚᱨᱮᱱ, ᱥᱚᱧᱡᱚᱭ ᱴᱩᱰᱩ, ᱟᱯᱮ ᱠᱚ ᱟᱹᱰᱤ ᱟᱭᱢᱟ ᱥᱟᱨᱦᱟᱣ᱾ ᱢᱤᱫᱴᱟᱝ ᱡᱟᱦᱟᱸ ᱠᱚ ᱢᱤᱫᱴᱟᱝ ᱯᱷᱳᱴᱳ ᱟᱯᱮᱭᱟᱜ ᱠᱮᱢᱮᱨᱟ ᱚᱱ ᱛᱟᱵᱚᱱ ᱯᱮ, ᱟᱨ ᱟᱞᱮᱨᱮᱱ ᱵᱷᱚᱞᱮᱱᱴᱤᱭᱟᱨ ᱢᱮᱱᱟᱜ ᱠᱚᱣᱟ, ᱱᱮᱦᱚᱨ ᱠᱚᱣᱟ ᱢᱤᱫᱴᱟᱝ ᱟᱠᱚ ᱜᱨᱩᱯ ᱯᱷᱳᱴᱳ ᱠᱚᱨᱮ᱾ ᱯᱳᱭᱞᱳ ᱫᱚ ᱦᱩᱭᱩᱜ ᱠᱟᱱᱟ ᱟᱭᱳ ᱦᱚᱲ, ᱡᱟᱦᱟᱸ ᱛᱤᱱᱟᱹᱜ ᱢᱮᱱᱟᱜ ᱯᱮᱭᱟ ᱟᱭᱳ ᱦᱚᱲ, ᱛᱤᱨᱞᱟᱹ ᱦᱚᱯᱚᱱ ᱡᱟᱦᱟᱸᱭ ᱵᱚᱱ ᱢᱮᱱᱮᱭᱟ, ᱡᱚᱛᱚ ᱢᱤᱫᱴᱟᱝ ᱯᱷᱳᱴᱳ ᱠᱚ ᱨᱟᱠᱟᱵᱟ᱾ नितेश जी, मैं ये बोल रहा था कि लास्ट में एक ग्रुप फोटो हो, पहले जितने सारे वोमेन्स हैं यहाँ पे, वो सब अपना एक फोटो दे, मतलब कैमरा को ऑन करें, जिनको है कि मतलब कोई झंझट नहीं है कि तो अपने शेयर होना, वो अपना कैमरा ऑन करे और एक फोटो, हम फोटो लेंगे। जरूर अश्विनी जी, मैं जरूर अपनी फोटो में। ᱟᱨ ᱚᱠᱚᱭ ᱠᱚ ᱠᱮᱢᱮᱨᱟ ᱚᱱ ᱥᱟᱱᱟᱭᱮᱫ ᱠᱚ ᱠᱷᱟᱱ? ᱠᱚᱵᱤᱛᱟ ᱢᱩᱨᱢᱩ, ᱞᱚᱛᱤᱠᱟ, ᱢᱤᱱᱚᱛᱤ ᱵᱟᱥᱠᱮ, ᱱᱤᱨᱡᱚᱞᱟ, ᱥᱚᱨᱳᱡᱤᱱᱤ ᱵᱮᱥᱨᱟ ᱢᱮᱰᱟᱢ, ᱡᱚᱥᱳᱫᱟ ᱢᱮᱰᱟᱢ, ᱟᱯᱮ ᱥᱟᱱᱟᱢ ᱠᱚᱣᱟᱜ ᱠᱮᱢᱮᱨᱟ ᱚᱱ ᱛᱟᱵᱚᱱ ᱯᱮ᱾ ᱢᱤᱫᱴᱟᱝ ᱞᱟᱥᱴ ᱢᱳᱢᱮᱱᱴ ᱢᱤᱫᱴᱟᱝ ᱡᱩᱫᱤ ᱯᱷᱳᱴᱳ ᱵᱚᱱ ᱤᱫᱤ ᱫᱟᱲᱮᱭᱟᱜ ᱠᱷᱟᱱ, ᱜᱨᱩᱯ ᱯᱷᱳᱴᱳ ᱵᱚᱱ ᱤᱫᱤ ᱫᱟᱲᱮᱭᱟᱜ ᱠᱷᱟᱱ, ᱟᱹᱰᱤ ᱨᱟᱹᱥᱠᱟᱹ ᱵᱩᱡᱷᱟᱹᱜᱼᱟ᱾ ᱢᱤᱫᱴᱟᱝ ᱢᱩᱪᱟᱹᱫ ᱢᱟᱦᱟ ᱨᱮ, ᱢᱩᱪᱟᱹᱫ ᱵᱮᱲᱟ ᱨᱮ ᱢᱤᱫᱴᱟᱝ ᱜᱨᱩᱯ ᱯᱷᱳᱴᱳ᱾ ᱯᱨᱚᱥᱟᱱᱛ ᱟᱨ ᱵᱟᱝᱠᱷᱟᱱ ᱨᱟᱢᱡᱤᱛ, ᱢᱤᱫᱴᱟᱝ ᱯᱷᱳᱴᱳ ᱚᱠᱚᱭ ᱯᱮ ᱠᱞᱤᱠᱟ? ᱤᱧᱟᱹᱜ ᱠᱟᱹᱴᱤᱡ ᱱᱚᱣᱟ ᱨᱮ ᱠᱟᱹᱴᱤᱡ ᱯᱨᱚᱵᱞᱮᱢ ᱢᱮᱱᱟᱜᱼᱟ᱾ शायद सबको कैमरा के सामने आने में थोड़ा झिझक है। ओके, अब जितने भी सारे विकिपीडियन हैं हमारे, उनको गुजारिश है कि वो अपना कैमरा ऑन करें कम से कम, तो लास्ट का एक फोटो होना चाहिए। कनेक्टिविटी का थोड़ा इशू है, मेरा यहाँ पे भी इशू है। शिबू भैया। ᱤᱧᱟᱹᱜ ᱫᱚ ᱠᱮᱢᱮᱨᱟ ᱜᱮ ᱥᱚᱢᱚᱥᱥᱟ ᱢᱮᱱᱟᱜᱼᱟ, ᱵᱟᱝ ᱚᱱᱚᱜ ᱠᱟᱱᱟ ᱚᱱ ᱜᱮ᱾ ᱳᱠᱮ᱾ ᱴᱷᱤᱠ᱾ ᱵᱩᱫᱷᱤ? ᱭᱮᱥ, ᱚᱱ ᱠᱟᱹᱫᱟᱹᱧ᱾ ᱟᱨ ᱨᱮᱥᱴ? ᱯᱨᱚᱥᱟᱱᱛ, ᱨᱟᱢᱡᱤᱛ? ᱦᱳᱭ, ᱤᱧᱟᱹᱜ ᱫᱚ ᱱᱟᱦᱟᱜ ᱚᱱ ᱜᱮ ᱛᱤᱧᱟᱹ᱾ Last second. ᱚᱠᱚᱭ ᱠᱮᱢᱮᱨᱟ ᱯᱮ ᱨᱟᱠᱟᱵᱮᱭᱟ? ᱤᱧ ᱴᱷᱮᱱ ᱵᱟᱝ ᱜᱟᱱᱚᱜ ᱠᱟᱱᱟ ᱱᱟᱦᱟᱜ᱾ ᱳᱠᱮ, ᱜᱨᱮᱴ᱾ ᱞᱟᱛᱟᱨ ᱥᱮᱫ ᱮᱢ ᱠᱚᱭᱚᱜ ᱟᱠᱟᱫ ᱯᱟᱞᱮ? ᱳᱠᱮ᱾ ᱜᱟᱱ ᱮᱱᱟ ᱥᱮ? रमजीत, आप बोल रहे हो? ᱯᱷᱳᱴᱳᱧ ᱩᱴᱷᱟᱹᱣ ᱠᱮᱜᱼᱟ᱾ नितेश जी, आप इसका स्क्रीनशॉट ले सकते हैं क्या? मेरे में थोड़ा दिक्कत चल रहा है। सब लोग तो स्क्रीन पर नहीं आएंगे ना, मतलब कुछ लोग ही आएंगे, मीन्स जिनका कैमरा ऑन है। मे बी अश्विनी जी, आपने ऑन नहीं किया कैमरा। अश्विनी जी? हाँ जी। हाँ, ठीक है। तो मे बी जिनका कैमरा ऑन है सिर्फ उन्हीं की फोटो आ रही है। मेरे पास पूरा तो नहीं खुल रहा, जितना का आ रहा है मैं एक बार मेरी तरफ से ले लेती हूँ। Okay, ready? Thank you. Okay, मेरी तरफ से हो गए, तीन चार मैंने स्क्रीनशॉट ले लिए। ठीक है, thank you. अभी मतलब जो 3 दिन का मकाम था जो, वो फिनिश हुआ ऑफिशियली। अगेन बहुत बहुत शुक्रिया नितेश जी। और मैं सोचता हूँ कि अभी से शुरुआत होगी। अभी मतलब आज जो फिनिश हो रहा है जो वर्कशॉप, इससे शुरू होगी और कोशिश करेंगे कि अगले 1 साल में, 1.5 साल में एक सेटअप लें, टारगेट लें और उस लेवल तक पहुँचें जो टारगेट हम सेटअप करेंगे। Thank you to all and have a good night. ᱟᱭᱢᱟ ᱥᱟᱨᱦᱟᱣ ᱥᱟᱱᱟᱢ ᱠᱚᱜᱮ᱾ Thank you, Ashwini ji. Thank you, everyone. ᱥᱟᱨᱦᱟᱣ᱾ ᱦᱳᱭ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱭᱢᱟ ᱥᱟᱨᱦᱟᱣ᱾ ᱡᱚᱦᱟᱨ᱾